ᱢᱚᱫᱚᱱ ᱫᱟ, ᱟᱠᱷᱲᱟ ᱵᱚᱱ ᱮᱦᱚᱵ ᱤᱫᱤᱭᱟ᱾ ᱚᱠᱛᱚ ᱮᱦᱚᱵ ᱡᱟᱣᱨᱟᱭᱟᱵᱚᱱ᱾ 8:11 ᱦᱩᱭᱮᱱᱟ᱾ 1.5 ᱜᱷᱚᱱᱴᱟ ᱨᱮᱭᱟᱜ ᱯᱨᱳᱜᱨᱟᱢ ᱠᱟᱱᱟ ᱦᱟᱸᱜ᱾ ᱦᱳᱭ, ᱦᱳᱭ, ᱦᱳᱭ᱾ ᱦᱮᱸ᱾ ᱟᱪᱪᱷᱟ᱾ ᱛᱮᱦᱮᱧᱟᱜ ᱱᱚᱣᱟ ᱥᱤᱸᱜᱟᱹᱲ ᱵᱮᱲᱟ ᱡᱟᱦᱟᱸ ᱜᱩᱜᱩᱞ ᱢᱤᱴ ᱵᱚᱱ ᱥᱟᱹᱦᱤ ᱡᱩᱦᱤ ᱠᱟᱜᱼᱟ, ᱱᱚᱣᱟ ᱟᱠᱷᱲᱟ ᱨᱮ ᱛᱮᱦᱮᱧ ᱱᱚᱣᱟ All India Santali Writers Association ᱨᱮᱱ ᱟᱹᱭᱩᱨᱤᱡ, ᱢᱮᱱᱢᱟ ᱱᱚᱣᱟ ᱯᱳᱭᱞᱳ ᱥᱟᱹᱦᱤ ᱡᱩᱦᱤ ᱛᱮᱭᱟᱨ ᱨᱟᱠᱟᱵ ᱥᱟᱶᱛᱮ ᱯᱳᱭᱞᱳ ᱚᱱᱟᱛᱮ ᱥᱩᱛᱨᱮᱛ ᱡᱚᱫᱩᱢᱚᱱᱤ ᱵᱮᱥᱨᱟ ᱡᱟᱱᱟᱢ ᱢᱟᱦᱟ ᱨᱮ ᱩᱱᱤᱭᱟᱜ ᱠᱟᱛᱷᱟ ᱠᱚ ᱫᱤᱥᱟᱹ ᱞᱟᱹᱜᱤᱫ ᱛᱮ, ᱩᱱᱤ ᱩᱱᱩᱭᱦᱟᱹᱨ ᱞᱟᱹᱜᱤᱫ ᱛᱮ ᱛᱮᱦᱮᱧ ᱢᱤᱫᱴᱮᱱ ᱟᱠᱷᱲᱟ ᱵᱚᱱ ᱥᱟᱹᱦᱤ ᱡᱩᱦᱤ ᱠᱟᱜᱼᱟ᱾ ᱡᱚᱫᱩᱢᱚᱱᱤ ᱵᱮᱥᱨᱟ ᱩᱱᱩᱭᱦᱟᱹᱨ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱟᱨ ᱡᱚᱫᱩᱢᱚᱱᱤ ᱵᱮᱥᱨᱟ ᱜᱚᱢᱠᱮ ᱫᱚ ᱚᱱᱛᱚᱨ ᱜᱟᱹᱦᱤᱨ ᱜᱚᱰ ᱤᱧ ᱪᱟᱞᱟᱭ ᱠᱟᱱᱟ᱾ ᱢᱮᱱᱠᱷᱟᱱ ᱛᱮᱦᱮᱧᱟᱜ ᱟᱠᱷᱲᱟ ᱵᱚᱱ ᱮᱛᱚᱦᱚᱵᱮᱜᱼᱟ᱾ ᱮᱛᱚᱦᱚᱵ ᱨᱮᱜᱮᱧ ᱫᱟᱨᱟᱭ ᱠᱟᱱᱟ ᱠᱳᱚᱨᱰᱤᱱᱮᱴ ᱞᱟᱹᱜᱤᱫ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱟᱨ ᱚᱱᱟ ᱥᱟᱶ ᱥᱟᱶᱛᱮ ᱱᱚᱰᱮ ᱦᱟᱸᱜ ᱠᱷᱟᱱ ᱛᱮᱦᱮᱧᱟᱜ ᱳᱭᱮᱞᱠᱟᱢ ᱢᱟᱱᱮ ᱥᱯᱤᱪ ᱮᱢ ᱛᱟᱵᱚᱱᱟᱭ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ᱾ ᱯᱳᱭᱞᱳ ᱨᱮ ᱢᱤᱫ ᱵᱟᱨ ᱠᱟᱛᱷᱟᱧ ᱫᱮᱞᱟᱭ ᱠᱟᱱᱟ ᱨᱚᱵᱤᱱᱫᱨᱚᱱᱟᱛᱷ ᱢᱩᱨᱢᱩ ᱜᱚᱢᱠᱮ, ᱟᱭᱥᱟ ᱨᱮᱱ ᱢᱟᱨᱛᱮ ᱥᱩᱛᱨᱮᱛ, ᱛᱮᱦᱮᱧᱟᱜ ᱯᱨᱳᱜᱨᱟᱢ ᱮ ᱠᱳᱚᱨᱰᱤᱱᱮᱴ ᱛᱟᱵᱚᱱᱟ᱾ ᱮᱠᱮᱵᱟᱨᱮ ᱠᱷᱟᱴᱚ ᱛᱮ ᱢᱤᱫ ᱵᱟᱨ ᱠᱟᱛᱷᱟ ᱥᱟᱶ ᱥᱟᱶᱛᱮ ᱛᱟᱨᱯᱚᱨᱮ ᱳᱭᱮᱞᱠᱟᱢ ᱥᱯᱤᱪ ᱮᱛᱚᱦᱚᱵᱚᱜᱼᱟ᱾ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱟᱸᱡᱚᱢᱚᱜ ᱠᱟᱱᱟ ᱨᱚᱲ? ᱦᱮᱞᱳ, ᱢᱚᱫᱚᱱ ᱫᱟ, ᱨᱚᱲ ᱟᱸᱡᱚᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱚᱸ, ᱟᱸᱡᱚᱢᱚᱜ ᱠᱟᱱᱟ᱾ ᱤᱧᱟᱹᱜ ᱢᱟᱭᱤᱠ ᱛᱟᱦᱮᱸ ᱵᱚᱱᱫᱚ ᱛᱟᱦᱮᱸ ᱠᱟᱱᱟ, ᱚᱱᱟ ᱞᱟᱹᱜᱤᱫ ᱯᱟᱞᱮ ᱱᱟᱜ ᱵᱟᱭ ᱟᱸᱡᱚᱢᱚᱜ ᱠᱟᱱᱟ ᱛᱟᱦᱮᱸᱫ᱾ ᱦᱳᱭ᱾ ᱦᱳᱭ, ᱚᱱᱟ ᱱᱟᱜ ᱯᱨᱚᱵᱞᱮᱢ ᱦᱩᱭᱱᱟ᱾ ᱥᱟᱱᱟᱢ ᱠᱚ ᱫᱚᱦᱲᱟ ᱛᱮ ᱡᱚᱦᱟᱨ ᱜᱮ᱾ ᱛᱮᱦᱮᱧ ᱟᱵᱚ ᱱᱚᱣᱟ ᱥᱤᱸᱜᱟᱹᱲ ᱚᱠᱛᱚ ᱱᱚᱣᱟ ᱜᱩᱜᱚᱞ ᱢᱤᱴ ᱦᱚᱛᱮ ᱛᱮᱵᱚᱱ ᱡᱟᱣᱨᱟ ᱟᱠᱟᱱ ᱥᱟᱱᱟᱢ ᱠᱚ ᱥᱟᱹᱜᱩᱱ ᱫᱟᱨᱟᱢ ᱫᱟᱜ᱾ ᱛᱮᱦᱮᱧ ᱫᱚ ᱠᱟᱱᱟ ᱢᱩᱜᱮᱨ ᱟᱜ ᱡᱟᱱᱟᱢ ᱢᱟᱦᱟ, ᱵᱚᱸᱜᱟᱭᱮᱱ ᱡᱟᱫᱩᱢᱩᱱᱤ ᱵᱮᱥᱨᱟ ᱦᱟᱜ ᱟᱭᱥᱣᱟ All India Writers Association, Bharat ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱ ᱢᱩᱬᱩᱫ ᱢᱟᱬᱛᱮ ᱥᱩᱛᱨᱮᱛ ᱞᱮᱠᱟᱛᱮ ᱛᱟᱦᱮᱸ ᱠᱟᱱᱟᱭ᱾ ᱟᱨ ᱟᱡᱟᱜ ᱡᱟᱦᱟᱸ ᱮᱱᱮᱢ ᱛᱟᱦᱮᱸ ᱠᱟᱱᱟ, ᱚᱱᱟ ᱫᱚ ᱞᱮᱠᱷᱟ ᱛᱮᱦᱚᱸ ᱵᱟᱝ ᱞᱮᱠᱷᱟᱜᱼᱟ᱾ ᱟᱫᱚ ᱱᱚᱣᱟ ᱠᱚ ᱤᱫᱤ ᱠᱟᱛᱮᱫ ᱟᱵᱚᱨᱤᱱ ᱯᱮᱲᱟ ᱠᱚ, ᱜᱟᱞᱚᱪᱤᱭᱟᱹ ᱠᱚ ᱢᱮᱱᱟᱜ ᱠᱚᱣᱟ᱾ ᱱᱚᱣᱟ ᱤᱫᱤ ᱠᱟᱛᱮᱫ ᱚᱲᱮ ᱚᱲᱯᱟᱛ ᱠᱚ ᱜᱟᱞᱢᱟᱨᱟᱣᱟ᱾ ᱟᱫᱚ ᱱᱤᱛᱚᱜ ᱡᱟᱦᱟᱸᱭ ᱯᱮᱲᱟ ᱠᱚ ᱱᱮᱣᱛᱟ ᱟᱠᱟᱱᱟ, ᱚᱱᱟ ᱠᱚ ᱢᱩᱫᱽᱨᱮ ᱥᱟᱱᱟᱢ ᱯᱮᱲᱟ ᱠᱚ ᱠᱷᱟᱹᱞᱤ ᱧᱩᱛᱩᱢᱤᱧ ᱢᱮᱱᱮᱜᱼᱟ᱾ ᱢᱟᱱᱚᱛᱟᱱ ᱤᱭᱩ ᱮᱱ ᱢᱟᱹᱡᱷᱤ, ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱡᱟᱦᱟᱸᱭ ᱫᱚ ᱵᱟᱱᱟ ᱦᱚᱲ ᱜᱮ ᱮᱰᱵᱟᱭᱡᱟᱨ ᱠᱟᱱᱟ ᱠᱤᱱ, ᱯᱚᱫᱽᱢᱚᱥᱨᱤ ᱢᱟᱱᱚᱛᱟᱱ ᱠᱟᱞᱤᱯᱚᱫᱚ ᱥᱚᱨᱮᱱ, ᱢᱟᱱᱚᱛᱟᱱ ᱥᱤ ᱯᱤ ᱢᱟᱹᱡᱷᱤ, ᱠᱚᱱᱵᱷᱮᱱᱟᱨ ᱥᱟᱦᱤᱛᱭᱚ ᱮᱠᱟᱰᱮᱢᱤ, ᱥᱟᱶᱛᱮ ᱱᱤᱨᱚᱧᱡᱚᱱ ᱦᱟᱸᱥᱫᱟ, ᱡᱟᱦᱟᱸᱭ ᱫᱚ ᱮᱠᱥ ᱯᱨᱮᱥᱤᱰᱮᱱᱴ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱟᱱᱟᱭ, ᱚᱱᱟ ᱥᱟᱶᱛᱮ ᱰᱚᱠᱴᱚᱨ ᱥᱚᱪᱤᱱ ᱢᱟᱱᱰᱤ, ᱡᱟᱦᱟᱸᱭ ᱫᱚ ᱢᱟᱬᱛᱮ ᱥᱩᱛᱨᱮᱛ ᱯᱟᱹᱦᱤᱞᱤᱡ ᱮ ᱛᱟᱦᱮᱸ ᱠᱟᱱᱟ, ᱟᱫᱤᱛᱭᱚ ᱠᱩᱢᱟᱨ ᱢᱟᱱᱰᱤ, ᱱᱩᱭ ᱦᱚᱸ ᱢᱟᱬᱛᱮ ᱥᱩᱛᱨᱮᱛ ᱞᱟᱦᱟ ᱨᱤᱱᱤᱡ ᱮ ᱛᱟᱦᱮᱸ ᱠᱟᱱᱟ᱾ ᱟᱫᱚ ᱛᱮᱦᱮᱧᱟᱜ ᱱᱚᱣᱟ ᱟᱠᱷᱲᱟ ᱡᱟᱦᱟᱸ ᱡᱟᱫᱩᱢᱩᱱᱤ ᱵᱮᱥᱨᱟ ᱧᱩᱛᱩᱢ ᱛᱮ ᱩᱱᱤᱭᱟᱜ ᱩᱱᱩᱭᱦᱟᱹᱨ ᱨᱮ ᱡᱟᱦᱟᱸ ᱥᱟᱯᱲᱟᱣ ᱟᱠᱟᱱᱟ, ᱱᱚᱣᱟ ᱨᱮᱱᱟᱜ ᱠᱟᱹᱢᱤ ᱦᱚᱨᱟ ᱠᱚᱵᱚᱱ ᱞᱟᱦᱟ ᱥᱮᱫ ᱵᱚᱱ ᱤᱫᱤᱭᱟ᱾ ᱟᱫᱚ ᱡᱟᱦᱟᱸ ᱞᱮᱠᱟ ᱯᱟᱨᱥᱮᱛ ᱜᱚᱢᱠᱮ ᱞᱟᱹᱭ ᱟᱠᱟᱫᱟᱭ, ᱚᱱᱟ ᱦᱤᱥᱟᱹᱵ ᱛᱮ ᱮᱦᱚᱵ ᱨᱮᱧ ᱱᱮᱣᱛᱟᱭᱟ ᱢᱚᱫᱚᱱ ᱢᱳᱦᱚᱱ ᱥᱚᱨᱮᱱ ᱜᱚᱢᱠᱮ, ᱛᱮᱦᱮᱧᱟᱜ ᱱᱚᱣᱟ ᱟᱠᱷᱲᱟ ᱨᱮ ᱫᱟᱨᱟᱢ ᱫᱟᱜ ᱠᱟᱛᱷᱟ ᱫᱚᱦᱚᱭᱟᱭ, ᱟᱛᱟᱝ ᱫᱟᱨᱟᱢ ᱠᱟᱛᱷᱟᱭ ᱫᱚᱦᱚᱭᱟ᱾ ᱟᱹᱰᱤ ᱟᱹᱰᱤ ᱥᱟᱨᱦᱟᱣ ᱨᱚᱵᱤᱱᱫᱨᱚᱱᱟᱛᱷ ᱢᱩᱨᱢᱩ ᱜᱚᱢᱠᱮ, ᱡᱮᱱᱟᱨᱮᱞ ᱥᱮᱠᱨᱮᱴᱟᱨᱤ ᱟᱭᱥᱣᱟ, ᱥᱟᱶᱛᱮ ᱱᱚᱣᱟ ᱟᱠᱷᱲᱟ ᱨᱤᱱᱤᱡ ᱪᱮᱭᱟᱨ ᱯᱟᱨᱥᱮᱛ ᱢᱟᱱᱚᱛᱟᱱ ᱞᱚᱠᱷᱢᱚᱬ ᱠᱤᱥᱠᱩ, ᱯᱟᱨᱥᱮᱛ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱟᱨ ᱱᱤᱛᱟᱜ ᱠᱟᱹᱢᱤ ᱦᱚᱨᱟ ᱞᱮᱠᱟᱛᱮ ᱜᱟᱞᱢᱟᱨᱟᱣ ᱤᱧ ᱫᱚᱦᱚᱭᱮᱫ ᱛᱟᱵᱚᱣᱟ, ᱟᱛᱟᱝ ᱫᱟᱨᱟᱢ ᱜᱟᱞᱚᱪ᱾ ᱛᱚ ᱞᱟᱦᱟᱨᱮ ᱡᱚᱫᱩᱢᱩᱱᱤ ᱵᱮᱥᱨᱟᱜ ᱡᱟᱱᱟᱢ ᱢᱟᱦᱟ ᱛᱮᱦᱮᱧ ᱵᱚᱱ ᱢᱟᱱᱟᱣᱮᱫᱼᱟ, 59 ᱟᱱᱟᱜ ᱡᱟᱱᱟᱢ ᱢᱟᱦᱟ, 59th birth anniversary ᱠᱟᱱᱟ᱾ ᱟᱨ ᱚᱱᱟ ᱫᱤᱥᱟᱹ ᱠᱟᱛᱮ ᱮᱛᱚᱦᱚᱵ ᱨᱮ ᱡᱚᱫᱩᱢᱩᱱᱤ ᱵᱮᱥᱨᱟ ᱩᱭᱦᱟᱹᱨ ᱠᱟᱛᱮ ᱤᱧᱟᱹᱜ ᱟᱹᱰᱤ ᱜᱟᱹᱦᱤᱨ ᱢᱟᱹᱱᱤᱧ ᱥᱚᱫᱚᱨᱮᱜᱼᱟ᱾ ᱟᱨ ᱚᱱᱟ ᱥᱟᱶᱛᱮ ᱟᱯᱮ ᱡᱟᱦᱟᱸᱭ ᱠᱚᱯᱮ ᱡᱚᱭᱮᱱ ᱟᱠᱟᱫ ᱛᱟᱵᱚᱣᱟ ᱱᱚᱣᱟ ᱥᱤᱸᱜᱟᱹᱲ ᱟᱠᱷᱲᱟ ᱨᱮ, ᱟᱭᱥᱣᱟ ᱦᱚᱛᱮᱛᱮ ᱥᱟᱯᱲᱟᱣ ᱟᱠᱟᱱ ᱡᱚᱫᱩᱢᱩᱱᱤ ᱵᱮᱥᱨᱟ ᱡᱟᱱᱟᱢ ᱢᱟᱦᱟ ᱫᱤᱥᱟᱹ ᱠᱟᱛᱮ, ᱩᱱᱤᱭᱟᱜ ᱩᱱᱩᱭᱦᱟᱹᱨ ᱫᱤᱥᱟᱹ ᱠᱟᱛᱮ, ᱩᱱᱤᱭᱟᱜ ᱡᱟᱱᱟᱢ ᱢᱟᱦᱟ ᱢᱟᱱᱟᱣ ᱫᱤᱥᱟᱹ ᱠᱟᱛᱮ, ᱱᱚᱣᱟ ᱟᱠᱷᱲᱟ ᱨᱮ ᱡᱟᱦᱟᱸ ᱱᱤᱛ ᱯᱮ ᱡᱚᱲᱟᱣ ᱟᱠᱟᱱ ᱛᱟᱵᱚᱣᱟ, ᱥᱟᱱᱟᱢ ᱠᱚᱜᱮ ᱟᱛᱟᱝ ᱫᱟᱨᱟᱢᱮᱫ ᱯᱮ ᱛᱟᱵᱚᱣᱟ᱾ ᱟᱹᱰᱤ ᱜᱟᱱ ᱦᱚᱲ ᱱᱚᱰᱮ ᱢᱟ ᱤᱧ ᱢᱟ ᱦᱟᱸᱜ ᱵᱟᱹᱧ ᱧᱮᱞ ᱫᱟᱲᱮᱭᱟᱯᱮ ᱠᱟᱱ ᱛᱟᱵᱚᱣᱟ ᱦᱟᱸᱜ, ᱡᱟᱦᱳ ᱥᱟᱢᱟᱝ ᱠᱚᱨᱮ ᱡᱟᱦᱟᱸᱧ ᱧᱮᱞᱮᱫ ᱯᱮ ᱛᱟᱵᱚᱣᱟ, ᱟᱵᱚᱨᱮᱱ ᱯᱮᱲᱟ ᱠᱚ ᱡᱚᱛᱚ ᱠᱚ ᱡᱚᱭᱮᱱ ᱟᱠᱟᱫᱼᱟ ᱥᱮ ᱵᱟᱝᱟ? ᱡᱟᱦᱳ ᱯᱩᱭᱞᱩ ᱨᱮ ᱟᱵᱚᱨᱮᱱ ᱯᱮᱲᱟ ᱠᱚᱧ ᱟᱛᱟᱝ ᱫᱟᱨᱟᱢᱮᱫ ᱠᱚᱣᱟ, ᱡᱟᱦᱳ ᱥᱟᱢᱟᱝ ᱨᱮᱢᱟ ᱟᱵᱚ ᱟᱹᱰᱤ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ ᱧᱮᱞᱮ ᱠᱟᱱᱟ, ᱮᱰᱵᱷᱟᱭᱡᱟᱨ ᱟᱭᱥᱣᱟ, ᱟᱨ ᱯᱮᱲᱟ ᱞᱮᱠᱟᱛᱮ ᱛᱮᱦᱮᱧ ᱢᱮᱱᱟᱜ ᱠᱚ ᱛᱟᱵᱚᱣᱟ ᱟᱹᱰᱤ ᱢᱟᱱᱚᱛᱟᱱᱤ ᱰᱚᱠᱴᱚᱨ ᱫᱚᱢᱚᱭᱚᱱᱛᱤ ᱵᱮᱥᱨᱟ ᱟᱨ ᱟᱹᱰᱤ ᱢᱟᱱᱚᱛᱟᱱ ᱠᱷᱮᱨᱣᱟᱲ ᱥᱚᱨᱮᱱ, ᱢᱟᱱᱚᱛᱟᱱ ᱪᱚᱭᱛᱚᱱᱭᱚ ᱯᱨᱚᱥᱟᱫᱽ ᱢᱟᱹᱡᱷᱤ, ᱱᱤᱛᱤᱡ ᱠᱚᱱᱵᱷᱮᱱᱚᱨ, ᱟᱨ ᱚᱱᱟ ᱥᱟᱶᱛᱮ ᱩᱫᱚᱭᱱᱟᱛᱷ ᱢᱟᱹᱡᱷᱤ, ᱰᱚᱠᱴᱚᱨ ᱥᱚᱪᱤᱱ ᱢᱟᱨᱰᱤ, ᱟᱨ ᱱᱤᱛᱭᱟᱱᱚᱱᱫᱚ, ᱤᱠᱟᱹ ᱠᱤᱧ ᱛᱟᱵᱚ ᱯᱮ, ᱱᱤᱨᱚᱧᱡᱚᱱ ᱦᱟᱸᱥᱫᱟ ᱜᱚᱢᱠᱮ᱾ ᱦᱳᱭ, ᱢᱟᱨᱮ ᱯᱟᱨᱥᱮᱛ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱢᱟᱱᱚᱛᱟᱱ ᱟᱫᱤᱛᱭᱚ ᱢᱟᱨᱰᱤ, ᱢᱟᱨᱮ ᱢᱟᱬᱛᱮ ᱥᱩᱛᱨᱮᱛ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱟᱨ ᱥᱟᱢᱟᱝ ᱨᱤᱧ ᱧᱮᱞᱮ ᱠᱟᱱᱟ ᱵᱷᱤᱢᱪᱚᱨᱚᱱ ᱥᱚᱨᱮᱱ ᱜᱚᱢᱠᱮ ᱛᱟᱵᱚ, ᱟᱨ ᱡᱟᱦᱟᱸᱭ ᱜᱮ ᱦᱟᱸᱜ ᱚᱠᱚᱭ ᱠᱚ ᱵᱟᱹᱧ ᱧᱮᱞ ᱧᱟᱢᱮᱫ ᱯᱮ ᱛᱟᱵᱚᱣᱟ, ᱥᱟᱱᱟᱢ ᱠᱚᱜᱮᱧ ᱟᱛᱟᱝ ᱫᱟᱨᱟᱢᱮᱫ ᱯᱮ ᱛᱟᱵᱚᱣᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱ ᱥᱟᱱᱟᱢ ᱥᱚᱦᱮᱫ ᱠᱚ, ᱮᱠᱡᱤᱠᱤᱭᱩᱴᱤᱵᱷ ᱵᱚᱰᱤ ᱨᱤᱱ ᱥᱟᱱᱟᱢ ᱢᱮᱢᱵᱟᱨ ᱠᱚ, ᱟᱨ ᱥᱟᱱᱟᱢ ᱫᱤᱥᱩᱣᱟᱹ ᱦᱚᱲ ᱠᱚ, ᱡᱟᱦᱟᱸᱭ ᱜᱮ ᱯᱟᱹᱨᱥᱤ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ, ᱪᱤᱠᱤ ᱫᱩᱞᱟᱹᱲᱤᱭᱟᱹ, ᱥᱟᱶᱦᱮᱫ ᱫᱩᱞᱟᱹᱲᱤᱭᱟᱹ, ᱞᱟᱠᱪᱟᱨ ᱫᱩᱞᱟᱹᱲᱤᱭᱟᱹ, ᱡᱟᱦᱟᱸᱭ ᱜᱮᱯᱮ ᱡᱚᱭᱮᱱ ᱟᱠᱟᱫ ᱛᱟᱵᱚᱣᱟ, ᱡᱟᱦᱟᱸᱭ ᱜᱮ ᱱᱚᱣᱟ ᱯᱨᱳᱜᱨᱟᱢ ᱯᱮ ᱧᱮᱞᱮᱫ ᱛᱟᱵᱚᱣᱟ, ᱥᱟᱱᱟᱢ ᱠᱚᱜᱮ ᱤᱧ ᱟᱛᱟᱝ ᱫᱟᱨᱟᱢᱮᱫ ᱯᱮ ᱛᱟᱵᱚᱣᱟ᱾ ᱤᱧᱟᱹᱜ ᱜᱚᱰ ᱟᱨ ᱡᱚᱦᱟᱨᱤᱧ ᱵᱟᱰᱟᱭ ᱦᱚᱪᱚᱭᱮᱫ ᱯᱮ ᱛᱟᱵᱚᱣᱟ᱾ ᱟᱹᱰᱤ ᱜᱚᱨᱚᱡᱽ ᱥᱟᱛᱨᱟᱜ ᱤᱧᱟᱹᱜ ᱜᱚᱰ ᱟᱨ ᱡᱚᱦᱟᱨ᱾ ᱟᱨ ᱜᱤᱫᱽᱨᱟᱹ ᱠᱚ ᱡᱩᱫᱤ ᱠᱚ ᱡᱚᱭᱮᱱ ᱟᱠᱟᱫ ᱠᱷᱟᱱ, ᱤᱧᱟᱹᱜ ᱩᱱᱠᱩᱣᱟᱜ ᱫᱩᱞᱟᱹᱲ ᱤᱧ ᱵᱟᱹᱲᱛᱤᱭᱟᱠᱚ ᱠᱟᱱᱟ᱾ ᱟᱨ ᱡᱟᱹᱥᱛᱤ ᱵᱟᱹᱧ ᱨᱚᱲᱟ, ᱠᱷᱟᱹᱞᱤ ᱛᱤᱱᱟᱹᱜ ᱜᱟᱱ ᱠᱟᱛᱷᱟᱧ ᱨᱚᱲᱮᱫᱼᱟ᱾ ᱪᱮᱫ ᱪᱚᱝ ᱡᱚᱫᱩᱢᱟᱹᱱᱤ ᱵᱮᱥᱨᱟ ᱤᱫᱤ ᱠᱟᱛᱮ ᱢᱟ ᱱᱤᱛ ᱱᱚᱣᱟ ᱢᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱷᱚᱱ ᱱᱚᱣᱟ ᱫᱚ ᱟᱡᱟᱜ ᱡᱟᱱᱟᱢ ᱢᱟᱦᱟ ᱞᱮᱠᱟ ᱛᱮᱫᱚ ᱯᱩᱭᱞᱩ ᱩᱛᱟᱹᱨ ᱱᱮᱥ ᱥᱟᱯᱲᱟᱜ ᱠᱟᱱᱟ᱾ 23/6 ᱡᱩᱱ ᱪᱟᱸᱫᱚ ᱨᱮᱭᱟᱜ, ᱪᱟᱞᱟᱣᱮᱱ ᱥᱮᱨᱢᱟ ᱡᱩᱱ ᱪᱟᱸᱫᱚ ᱨᱮᱭᱟᱜ 23 ᱡᱩᱱ ᱨᱮ ᱩᱱᱤ ᱟᱵᱚ ᱠᱚ ᱛᱟᱞᱟ ᱠᱷᱚᱱ ᱵᱟᱹᱱᱩᱜ ᱟᱠᱟᱫᱮᱭᱟ, ᱟᱵᱚᱭ ᱵᱟᱹᱜᱤ ᱟᱠᱟᱫ ᱵᱚᱱᱟ᱾ ᱟᱵᱚ ᱞᱟᱹᱜᱤᱫ ᱛᱮ ᱢᱤᱫᱴᱟᱝ ᱟᱹᱰᱤ ᱢᱟᱨᱟᱝ ᱵᱟᱝ ᱴᱷᱤᱠ ᱫᱤᱱ ᱛᱟᱦᱮᱸ ᱠᱟᱱᱟ 23 ᱡᱩᱱ ᱫᱚ᱾ ᱟᱵᱚ ᱵᱟᱹᱜᱤ ᱠᱟᱛᱮ ᱵᱚᱸᱜᱟ ᱫᱤᱥᱚᱢ ᱟᱠᱟᱱᱟᱭ ᱡᱚᱫᱩᱢᱟᱹᱱᱤ ᱵᱮᱥᱨᱟ᱾ ᱟᱨ ᱛᱮᱦᱮᱧ ᱯᱩᱭᱞᱩ ᱞᱮᱠᱟᱛᱮ ᱟᱡᱟᱜ ᱡᱟᱱᱟᱢ ᱢᱟᱦᱟ ᱵᱚᱱ ᱢᱟᱱᱟᱣᱮᱫᱼᱟ᱾ ᱱᱚᱝᱠᱟ ᱡᱟᱱᱟᱢ ᱢᱟᱦᱟ ᱞᱮᱠᱟᱛᱮ ᱢᱟ 59th ᱦᱩᱭᱩᱜ ᱠᱟᱱ ᱛᱟᱭᱟ, 59 ᱟᱱᱟᱜ ᱡᱟᱱᱟᱢ ᱢᱟᱦᱟ ᱠᱟᱱ ᱛᱟᱭᱟ᱾ ᱛᱚᱵᱮ ᱡᱟᱦᱟᱸ ᱟᱠᱟᱱ ᱜᱮ ᱚᱱᱟ ᱠᱟᱛᱷᱟ ᱫᱚ, ᱡᱚᱫᱩᱢᱟᱹᱱᱤ ᱵᱮᱥᱨᱟ ᱤᱫᱤ ᱠᱟᱛᱮ ᱩᱱᱤᱭᱟᱜ ᱚᱲᱮ ᱚᱲᱯᱟᱛ ᱠᱟᱛᱷᱟ ᱵᱟᱝ, ᱩᱱᱤ ᱥᱟᱞᱟᱜ ᱢᱤᱫᱴᱟᱝ ᱥᱟᱹᱜᱟᱹᱭ ᱦᱩᱭᱩᱜ, ᱩᱱᱤᱭᱟᱜ ᱮᱱᱮᱢ ᱦᱩᱭᱩᱜ, ᱜᱟᱶᱛᱟ ᱦᱩᱭᱩᱜ, ᱥᱟᱦᱤᱛᱛᱚ ᱮᱠᱟᱰᱮᱢᱤ ᱥᱟᱞᱟᱜ ᱦᱩᱭᱩᱜ, ᱵᱟᱝ ᱥᱟᱱᱟᱢ ᱫᱤᱥᱩᱣᱟᱹ ᱦᱚᱲ ᱥᱟᱶ ᱦᱩᱭᱩᱜ, ᱥᱟᱶᱦᱮᱫ ᱫᱩᱞᱟᱹᱲᱤᱭᱟᱹ ᱦᱚᱲ ᱥᱟᱶ ᱦᱩᱭᱩᱜ, ᱚᱱᱚᱞᱤᱭᱟᱹ ᱠᱚ ᱥᱟᱶ ᱦᱩᱭᱩᱜ, ᱚᱱᱟ ᱠᱚ ᱠᱟᱛᱷᱟ ᱤᱧ ᱩᱭᱦᱟᱹᱨᱮᱜᱼᱟ ᱪᱚᱝ ᱟᱹᱰᱤ ᱜᱟᱱ ᱱᱚᱝᱠᱟᱱᱟᱜ ᱯᱞᱟᱴᱯᱷᱚᱨᱢ ᱨᱮ, ᱟᱹᱰᱤ ᱜᱟᱱ ᱢᱮᱞᱟᱝᱠᱤ ᱪᱮᱛᱟᱱ ᱨᱮ, ᱟᱹᱰᱤ ᱜᱟᱱ ᱚᱠᱟᱨᱮ ᱯᱮᱲᱟ ᱞᱮᱠᱟᱛᱮ ᱦᱩᱭᱩᱜ, ᱚᱠᱟᱨᱮ ᱜᱟᱞᱚᱪᱤᱭᱟᱹ ᱞᱮᱠᱟᱛᱮ ᱦᱩᱭᱩᱜ, ᱟᱹᱰᱤ ᱜᱟᱱ ᱡᱟᱭᱜᱟ ᱨᱮ ᱤᱧ ᱴᱷᱟᱶ ᱨᱮ ᱤᱧᱤᱧ ᱢᱮᱱ ᱟᱠᱟᱫ ᱜᱮᱭᱟ᱾ ᱟᱹᱰᱤ ᱜᱟᱱ ᱩᱭᱦᱟᱹᱨᱮᱜᱼᱟᱹᱧ ᱱᱤᱭᱟᱹ ᱢᱟᱦᱟ ᱨᱮ ᱱᱚᱣᱟ ᱵᱷᱟᱨᱚᱛ ᱡᱟᱠᱟᱛ ᱱᱩᱠᱩ ᱯᱟᱹᱴᱷᱩᱣᱟᱹ ᱜᱟᱶᱛᱟ ᱠᱚᱣᱟᱜ ᱢᱤᱫᱴᱟᱝ ᱟᱠᱷᱲᱟ ᱛᱟᱦᱮᱸ ᱠᱟᱱᱟ, ᱥᱤᱞᱵᱷᱟᱨ ᱡᱩᱵᱽᱞᱤ ᱢᱟᱱᱟᱣ ᱛᱟᱠ ᱨᱮ᱾ ᱚᱸᱰᱮ ᱦᱚᱸ ᱚᱱᱟ ᱱᱩᱭᱟᱜ ᱪᱮᱛᱟᱱ ᱨᱮ ᱢᱤᱫᱴᱟᱝ ᱟᱠᱷᱲᱟ ᱥᱟᱯᱲᱟᱣ ᱞᱮᱱᱟ, ᱚᱸᱰᱮ ᱦᱚᱸ ᱟᱹᱰᱤ ᱜᱟᱱ ᱠᱟᱛᱷᱟᱧ ᱢᱮᱱ ᱟᱠᱟᱫᱼᱟ᱾ ᱥᱟᱦᱤᱛᱛᱚ ᱮᱠᱟᱰᱮᱢᱤ ᱦᱚᱸ ᱱᱚᱝᱠᱟᱱᱟᱜ ᱢᱤᱫᱴᱟᱝ ᱩᱱᱤᱭᱟᱜ ᱦᱚᱢᱚᱨ ᱦᱟᱞᱟᱝ ᱫᱤᱥᱟᱹ ᱠᱟᱛᱮ ᱢᱤᱫᱴᱟᱝ ᱟᱠᱷᱲᱟᱭ ᱥᱟᱯᱲᱟᱣ ᱞᱮᱫᱼᱟ, ᱚᱸᱰᱮ ᱦᱚᱸ ᱨᱚᱲ ᱟᱠᱟᱱᱟ᱾ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱦᱚᱸ ᱩᱱᱤᱭᱟᱜ ᱦᱚᱢᱚᱨ ᱦᱟᱞᱟᱝ ᱫᱤᱥᱟᱹ ᱠᱟᱛᱮ ᱩᱱᱤᱭᱟᱜ ᱦᱚᱸ ᱱᱚᱝᱠᱟᱱᱟᱜ ᱥᱟᱯᱲᱟᱣ ᱞᱮᱱᱟ ᱚᱱᱟ ᱟᱠᱷᱲᱟ, ᱚᱸᱰᱮ ᱦᱚᱸᱧ ᱨᱚᱲ ᱟᱠᱟᱫᱼᱟ᱾ ᱛᱚᱵᱮ ᱟᱹᱰᱤ ᱜᱟᱱ ᱠᱟᱛᱷᱟ ᱨᱚᱲ ᱢᱟ ᱨᱚᱲ ᱟᱠᱟᱱ ᱜᱮᱭᱟ, ᱦᱳᱭᱛᱳ ᱚᱠᱟ ᱠᱟᱛᱷᱟ ᱠᱚᱪᱚ ᱪᱮᱫ ᱪᱚᱝ ᱤᱧ ᱯᱩᱪᱩᱡ ᱟᱠᱟᱫ ᱜᱮᱭᱟ, ᱟᱹᱰᱤ ᱜᱟᱱ ᱠᱟᱛᱷᱟᱧ ᱨᱚᱲ ᱟᱠᱟᱫ ᱜᱮᱭᱟ᱾ ᱟᱨ ᱤᱧ ᱦᱚᱸ ᱵᱟᱹᱧ ᱴᱷᱤᱠᱟᱹᱭᱟ ᱚᱠᱟ ᱠᱟᱛᱷᱟ ᱚᱠᱟ ᱠᱚᱧ ᱢᱮᱱ ᱟᱠᱟᱫ ᱜᱮᱭᱟ᱾ ᱛᱚᱵᱮ ᱡᱚᱫᱩᱢᱟᱹᱱᱤ ᱵᱮᱥᱨᱟ ᱥᱟᱞᱟᱜ ᱥᱟᱹᱜᱟᱹᱭ ᱦᱩᱭᱩᱜ, ᱢᱤᱫᱴᱟᱝ ᱠᱚᱱᱵᱷᱮᱱᱚᱨ ᱞᱮᱠᱟᱛᱮ ᱦᱩᱭᱩᱜ, ᱚᱱᱚᱞᱤᱭᱟᱹ ᱞᱮᱠᱟᱛᱮ ᱦᱩᱭᱩᱜ, ᱟᱨ ᱥᱩᱨ ᱦᱚᱲ ᱞᱮᱠᱟᱛᱮ ᱦᱩᱭᱩᱜ, ᱪᱮᱫ ᱪᱚᱝ ᱮᱱᱦᱚᱸ ᱡᱟᱦᱟᱸ ᱛᱤᱱᱟᱹᱜ ᱜᱮ ᱨᱚᱲ, ᱦᱩᱭᱛᱚ ᱛᱮᱦᱮᱧ ᱚᱠᱟ ᱠᱟᱛᱷᱟᱧ ᱨᱚᱲᱮᱜᱼᱟ, ᱦᱩᱭᱛᱚ ᱚᱠᱟ ᱢᱟᱲᱟᱝ ᱨᱮ ᱢᱤᱫ ᱫᱷᱟᱣ ᱤᱧ ᱢᱮᱱ ᱠᱟᱜ ᱜᱮᱪᱚᱝ, ᱵᱟᱝᱠᱷᱟᱱ ᱦᱩᱭᱛᱚ ᱵᱟᱹᱧ ᱢᱮᱱ ᱟᱠᱟᱫ ᱜᱮᱪᱚᱝ, ᱚᱱᱠᱟ ᱵᱟᱝ ᱩᱭᱦᱟᱹᱨᱚᱜ ᱠᱟᱱ ᱜᱮᱭᱟ᱾ ᱮᱱᱦᱚᱸ ᱛᱮᱦᱮᱧ ᱢᱤᱫᱴᱟᱝ ᱛᱤᱱᱟᱹᱜ ᱜᱟᱱ ᱠᱟᱛᱷᱟ ᱟᱹᱰᱤ ᱠᱷᱟᱴᱚ ᱛᱤᱧ ᱨᱚᱲ ᱧᱚᱜᱮᱫ ᱛᱟᱵᱚᱣᱟ᱾ ᱛᱮᱦᱮᱧ ᱤᱧ ᱢᱤᱫᱴᱟᱝ ᱢᱟᱨᱮ ᱠᱚᱱᱵᱷᱮᱱᱚᱨ ᱞᱮᱠᱟᱛᱮ, ᱟᱡ ᱦᱚᱸ ᱢᱤᱫᱴᱟᱝ ᱠᱚᱱᱵᱷᱮᱱᱚᱨ ᱮ ᱛᱟᱦᱮᱸ ᱠᱟᱱᱟ, ᱚᱱᱟ ᱤᱫᱤ ᱠᱟᱛᱮ ᱢᱤᱫᱴᱟᱝ ᱟᱹᱞᱤᱧᱟᱜ ᱥᱩᱯᱩᱨ ᱥᱟᱹᱜᱟᱹᱭ ᱨᱮᱭᱟᱜ ᱢᱤᱫᱴᱟᱝ ᱛᱤᱱᱟᱹᱜ ᱜᱟᱱ ᱠᱟᱛᱷᱟᱧ ᱨᱚᱲᱮᱫᱼᱟ᱾ ᱩᱱᱤ ᱢᱤᱫᱴᱟᱝ ᱱᱚᱝᱠᱟᱱ ᱠᱟᱛᱷᱟᱭ ᱢᱮᱱ ᱞᱮᱫ ᱛᱟᱦᱮᱸᱫ, ᱛᱤᱱ ᱡᱚᱠᱷᱚᱱ ᱠᱚᱱᱵᱷᱮᱱᱚᱨ ᱤᱧ ᱦᱩᱭᱮᱱᱟ, ᱟᱡ ᱦᱚᱸ ᱤᱧ ᱠᱚᱱᱵᱷᱮᱱᱚᱨ ᱮ ᱛᱟᱦᱮᱸ ᱠᱟᱱ ᱜᱮᱭᱟ, ᱤᱧ ᱢᱟᱲᱟᱝ ᱨᱮ ᱥᱮᱠᱮᱱᱰ ᱠᱚᱱᱵᱷᱮᱱᱚᱨ ᱮ ᱛᱟᱦᱮᱸ ᱠᱟᱱ ᱜᱮᱭᱟ᱾ ᱛᱚ ᱢᱤᱫᱴᱟᱝ ᱠᱟᱛᱷᱟ ᱩᱱᱤ ᱢᱮᱱᱮᱫ ᱛᱟᱦᱮᱸᱫ, ᱡᱷᱚᱛᱚ ᱠᱷᱚᱱ ᱤᱢᱯᱚᱨᱴᱮᱱᱴ ᱠᱟᱛᱷᱟ ᱩᱱᱤ ᱢᱮᱱ ᱞᱮᱫᱼᱟ, ᱯᱩᱱᱭᱟᱹ ᱠᱟᱛᱷᱟ ᱤᱧᱮ ᱢᱮᱛᱟᱫᱤᱧ ᱛᱟᱦᱮᱸᱫ᱾ ᱢᱟᱱᱮ ᱠᱚᱱᱵᱷᱮᱱᱚᱨ ᱞᱮᱠᱟᱛᱮ ᱟᱢᱟᱜ ᱯᱩᱭᱞᱩ ᱠᱟᱹᱢᱤ ᱦᱩᱭᱩᱜ ᱠᱟᱱᱟ ᱥᱟᱦᱤᱛᱭᱚ ᱮᱠᱟᱰᱮᱢᱤ ᱥᱟᱞᱟᱜ ᱢᱤᱫᱴᱟᱝ ᱢᱟᱨᱟᱝ ᱥᱟᱹᱜᱟᱹᱭ, ᱥᱟᱶᱦᱮᱫ ᱨᱮᱭᱟᱜ ᱢᱤᱫᱴᱟᱝ ᱞᱟᱲᱟᱣᱱᱟ᱾ ᱚᱸᱰᱮ ᱪᱮᱫ ᱞᱮᱠᱟᱛᱮ ᱟᱢ ᱥᱟᱶᱦᱮᱫ ᱢᱤᱫᱴᱟᱝ ᱡᱟᱹᱥᱛᱤᱢ ᱪᱟᱨᱦᱮ ᱦᱚᱪᱚᱭᱟ, ᱪᱮᱫ ᱞᱮᱠᱟᱨᱮ ᱯᱨᱳᱜᱨᱟᱢ ᱮᱢ ᱠᱚᱨᱟᱣᱟ, ᱡᱟᱹᱥᱛᱤ ᱠᱷᱚᱱ ᱡᱟᱹᱥᱛᱤ ᱯᱨᱳᱜᱨᱟᱢ ᱮᱢ ᱠᱚᱨᱟᱣᱟ, ᱚᱱᱟ ᱟᱢᱟᱜ ᱢᱤᱫᱴᱟᱝ ᱠᱨᱮᱰᱤᱴ ᱛᱟᱦᱮᱱᱟ᱾ ᱚᱱᱟ ᱢᱤᱫᱴᱟᱝ ᱠᱟᱛᱷᱟᱭ ᱢᱮᱱ ᱞᱮᱜᱼᱟ᱾ ᱟᱨ ᱫᱚᱥᱟᱨ ᱠᱟᱛᱷᱟᱭ ᱢᱮᱛᱟᱫᱤᱧ ᱛᱟᱦᱮᱸᱫ, ᱡᱟᱦᱟᱸ ᱜᱮ ᱮᱴᱠᱮᱴᱚᱬᱮ ᱢᱮᱱᱟᱜ ᱟᱵᱚᱣᱟᱜ ᱪᱤᱠᱤ ᱤᱫᱤ ᱠᱟᱛᱮ, ᱯᱟᱹᱨᱥᱤ ᱤᱫᱤ ᱠᱟᱛᱮ, ᱥᱟᱶᱦᱮᱫ ᱤᱫᱤ ᱠᱟᱛᱮ, ᱱᱚᱣᱟ ᱟᱢ ᱥᱚᱨᱠᱟᱨ ᱴᱷᱮᱱ ᱯᱩᱭᱞᱩ ᱩᱛᱟᱹᱨ ᱛᱮ ᱚᱱᱟ ᱰᱤᱢᱟᱱᱰ ᱫᱚ ᱟᱢ ᱫᱚᱦᱚᱭ ᱢᱮ ᱠᱚᱱᱵᱷᱮᱱᱚᱨ ᱞᱮᱠᱟᱛᱮ᱾ ᱪᱤᱠᱟᱹᱛᱮ ᱠᱚᱱᱵᱷᱮᱱᱚᱨ ᱫᱚ ᱱᱚᱝᱠᱟᱱᱟᱜ ᱢᱤᱫᱴᱟᱝ ᱯᱳᱥᱴ ᱠᱟᱱᱟ, ᱚᱠᱟ ᱫᱚ ᱦᱩᱭᱩᱜ ᱠᱟᱱᱟ ᱜᱚᱵᱷᱢᱮᱱᱴ ᱯᱳᱥᱴ ᱠᱟᱱᱟ᱾ ᱢᱤᱱᱤᱥᱴᱨᱤ ᱚᱯᱷ ᱠᱟᱞᱪᱟᱨ ᱟᱱᱰᱟᱨ ᱨᱮ ᱥᱟᱦᱤᱛᱭᱚ ᱮᱠᱟᱰᱮᱢᱤ ᱢᱮᱱᱟᱜᱼᱟ, ᱢᱤᱫᱴᱟᱝ ᱱᱚᱣᱟ ᱫᱚ ᱤᱱᱰᱤᱯᱮᱱᱰᱮᱱᱴ ᱚᱨᱜᱟᱱᱟᱭᱡᱮᱥᱚᱱ ᱠᱟᱱᱟ, ᱚᱴᱳᱱᱚᱢᱟᱥ ᱵᱚᱰᱤ ᱠᱟᱱᱟ᱾ ᱟᱨ ᱚᱸᱰᱮ ᱢᱤᱫᱴᱟᱝ ᱢᱤᱱᱤᱥᱴᱨᱤ ᱚᱯᱷ ᱠᱟᱞᱪᱟᱨ ᱟᱱᱰᱟᱨ ᱨᱮ ᱱᱚᱣᱟ ᱢᱤᱫᱴᱟᱝ ᱯᱳᱥᱴ ᱛᱟᱦᱮᱱ ᱠᱟᱱᱟ, ᱢᱟᱱᱮ ᱜᱚᱵᱷᱢᱮᱱᱴ ᱥᱟᱞᱟᱜ ᱢᱤᱫᱴᱟᱝ ᱞᱤᱭᱟᱥᱚᱱ ᱛᱟᱦᱮᱱ ᱠᱟᱱᱟ, ᱢᱤᱫᱴᱟᱝ ᱚᱱᱟ ᱯᱳᱥᱴ ᱮᱢ ᱦᱚᱲ ᱞᱮᱫ ᱞᱮᱠᱟᱛᱮ ᱤᱧ ᱦᱚᱸ ᱚᱱᱟ ᱯᱳᱥᱴ ᱤᱧ ᱦᱚᱲ ᱞᱮᱠᱟᱜᱼᱟ᱾ ᱛᱚᱵᱮ ᱢᱤᱫᱴᱟᱝ ᱟᱢ ᱠᱟᱹᱢᱤ ᱢᱮ, ᱡᱟᱦᱟᱸ ᱛᱤᱱᱟᱹᱜ ᱜᱮ ᱢᱤᱫᱴᱟᱝ ᱥᱟᱱᱛᱟᱲᱤ ᱥᱟᱶᱦᱮᱫ ᱤᱫᱤ ᱠᱟᱛᱮ ᱦᱩᱭᱩᱜ, ᱯᱟᱹᱨᱥᱤ ᱤᱫᱤ ᱠᱟᱛᱮ ᱦᱩᱭᱩᱜ, ᱪᱤᱠᱤ ᱤᱫᱤ ᱠᱟᱛᱮ ᱦᱩᱭᱩᱜ, ᱯᱩᱭᱞᱩ ᱩᱛᱟᱹᱨ ᱛᱮ ᱟᱢ ᱢᱟᱲᱟᱝ ᱜᱚᱵᱷᱢᱮᱱᱴ ᱴᱷᱮᱱ ᱚᱱᱟ ᱰᱤᱢᱟᱱᱰ ᱫᱚᱦᱚᱭ ᱢᱮ᱾ ᱚᱠᱚᱭ ᱥᱟᱫᱷᱟᱨᱚᱱ ᱯᱟᱹᱴᱷᱩᱣᱟᱹ ᱢᱮᱱᱟᱜ ᱠᱚᱣᱟ, ᱟᱹᱰᱤ ᱜᱟᱱ ᱦᱚᱲ ᱢᱮᱱᱟᱜ ᱠᱚᱣᱟ, ᱩᱱᱠᱩ ᱦᱚᱭᱛᱳ ᱩᱱᱠᱩᱣᱟᱜ ᱵᱚᱦᱚᱜ ᱨᱮ ᱵᱚᱞᱚᱱᱟ ᱵᱟᱝ ᱵᱚᱞᱚᱱᱟ, ᱢᱮᱱᱠᱷᱟᱱ ᱟᱢ ᱢᱟ ᱚᱱᱟ ᱨᱮᱭᱟᱜ ᱯᱩᱭᱞᱩ ᱩᱛᱟᱹᱨ ᱦᱚᱲ ᱠᱟᱱᱟᱢ᱾ ᱚᱱᱟ ᱢᱤᱫᱴᱟᱝ ᱟᱹᱰᱤ ᱛᱮᱫ ᱨᱮᱥᱯᱚᱱᱥᱤᱵᱤᱞᱤᱴᱤ ᱫᱚ ᱟᱢ ᱴᱷᱮᱱ ᱜᱮ ᱛᱟᱦᱮᱱᱟ, ᱠᱚᱱᱵᱷᱮᱱᱚᱨ ᱴᱷᱮᱱ ᱜᱮ ᱛᱟᱦᱮᱱᱟ᱾ ᱚᱱᱟ ᱞᱮᱠᱟᱛᱮ ᱱᱚᱜᱼᱚ ᱱᱚᱣᱟ ᱫᱚ ᱟᱢ ᱢᱤᱫᱴᱟᱝ ᱯᱩᱭᱞᱩ ᱩᱛᱟᱹᱨ ᱛᱮ ᱱᱚᱣᱟ ᱫᱚ ᱮᱢ ᱛᱟᱵᱚ ᱢᱮ᱾ ᱚᱱᱟ ᱢᱤᱫᱴᱟᱝ ᱢᱮᱱ ᱞᱮᱜᱼᱟ᱾ ᱚᱱᱟ ᱞᱮᱠᱟᱛᱮ ᱤᱧ ᱵᱟᱨᱚᱢᱵᱟᱨ ᱪᱮᱫ ᱪᱚᱝ ᱯᱮ ᱧᱮᱞ ᱟᱠᱟᱫ ᱜᱮᱭᱟ, ᱟᱹᱰᱤ ᱜᱟᱱ ᱥᱳᱥᱟᱞ ᱢᱤᱰᱤᱭᱟ ᱨᱮ ᱢᱮᱠᱥᱤᱢᱟᱢ ᱪᱮᱫ ᱪᱚᱝ 5 ᱥᱮᱨᱢᱟ ᱡᱟᱦᱟᱸᱧ ᱛᱟᱦᱮᱸᱭᱮᱱᱟ, ᱟᱹᱰᱤ ᱜᱟᱱᱤᱧ ᱮᱢ ᱟᱠᱟᱫ ᱜᱮᱭᱟ᱾ ᱟᱨ ᱯᱩᱭᱞᱩ ᱩᱛᱟᱹᱨ ᱫᱚ ᱤᱧ ᱡᱟᱦᱟᱸ ᱢᱤᱫᱴᱟᱝ ᱵᱷᱮᱡᱟᱭᱟ, ᱡᱟᱦᱟᱸ ᱜᱮ ᱦᱩᱭᱩᱜ, ᱢᱮᱢᱳᱨᱮᱱᱰᱟᱢ ᱦᱩᱭᱩᱜ, ᱜᱚᱵᱷᱢᱮᱱᱴ ᱴᱷᱮᱱ ᱦᱩᱭᱩᱜ, ᱡᱟᱦᱟᱸ ᱴᱷᱮᱱ ᱜᱮ ᱦᱩᱭᱩᱜ, ᱢᱟᱲᱟᱝ ᱟᱡ ᱴᱷᱮᱱᱤᱧ ᱵᱷᱮᱡᱟᱭᱟ᱾ ᱚᱱᱟ ᱪᱮᱛᱟᱱ ᱨᱮ ᱩᱱᱤ ᱟᱡᱟᱜ ᱢᱤᱫᱴᱟᱝ ᱠᱚᱢᱮᱱᱴ ᱮ ᱮᱢᱟ, ᱯᱟᱨᱥᱚᱱᱟᱞ ᱠᱟᱛᱷᱟᱭ ᱨᱚᱯᱚᱲᱟ, ᱚᱱᱮ ᱚᱱᱠᱟ ᱠᱟᱛᱷᱟ᱾ ᱟᱨ ᱢᱤᱫᱴᱟᱝ ᱠᱟᱛᱷᱟᱭ ᱢᱮᱱ ᱞᱮᱜᱼᱟ ᱡᱮ ᱥᱟᱨᱟ ᱵᱷᱟᱨᱚᱛ ᱨᱮ ᱢᱤᱫᱴᱟᱝ ᱤᱭᱟᱹ ᱠᱟᱱᱟ, ᱡᱟᱦᱟᱸ ᱜᱮ ᱥᱟᱱᱛᱟᱲᱤ ᱥᱟᱶᱦᱮᱫ ᱨᱮᱱ ᱚᱱᱚᱞᱤᱭᱟᱹ ᱠᱚ ᱡᱟᱦᱟᱸ ᱢᱮᱱᱟᱜ ᱠᱚᱣᱟ, ᱩᱱᱠᱩ ᱤᱫᱤ ᱠᱟᱛᱮ ᱡᱟᱦᱟᱸᱢ ᱪᱤᱠᱟᱹᱭᱟ, ᱠᱟᱹᱢᱤᱭᱟᱢ, ᱵᱟ ᱵᱟ ᱚᱠᱟᱨᱮ ᱩᱱᱠᱩᱣᱟᱜ ᱡᱟᱦᱟᱸ ᱮᱴᱠᱮᱴᱚᱬᱮ ᱦᱩᱭᱩᱜᱼᱟ, ᱡᱟᱦᱟᱸᱭ ᱜᱚᱡ ᱮᱱᱟ, ᱤᱭᱟᱹᱭᱮᱱᱟ, ᱟᱢ ᱞᱮᱠᱟᱛᱮ ᱚᱸᱰᱮ ᱟᱢᱟᱜ ᱢᱤᱫᱴᱮᱱ ᱠᱚᱢᱮᱱᱴ ᱮᱢ ᱢᱮ, ᱟᱢᱟᱜ ᱢᱤᱫᱴᱮᱱ ᱨᱤᱭᱮᱠᱥᱚᱱ ᱮᱢ ᱢᱮ᱾ ᱚᱱᱮ ᱚᱱᱠᱟᱱ ᱠᱟᱛᱷᱟᱭ ᱢᱮᱛᱟᱫᱤᱧ ᱛᱟᱦᱮᱸᱫ᱾ ᱡᱟᱣ ᱛᱤᱱᱟᱹᱜ ᱜᱟᱱ ᱠᱟᱛᱷᱟ ᱱᱚᱜᱼᱚ ᱱᱚᱝᱠᱟᱧ ᱢᱮᱱᱮᱜᱼᱟ, ᱢᱮᱱᱛᱮ ᱢᱟ ᱟᱹᱰᱤ ᱜᱟᱱ ᱠᱟᱛᱷᱟ ᱢᱮᱱᱚᱜᱼᱟ ᱦᱟᱸᱜ, ᱟᱯᱮ ᱦᱚᱸ ᱟᱹᱰᱤ ᱜᱟᱱ ᱢᱮᱱᱟᱜ ᱯᱮ ᱛᱟᱵᱚᱣᱟ ᱦᱟᱸᱜ᱾ ᱚᱱᱮ ᱚᱱᱠᱟ ᱠᱟᱛᱷᱟ ᱟᱹᱰᱤ ᱜᱟᱱ ᱢᱮᱱᱚᱜᱚᱜᱼᱟ᱾ ᱢᱤᱫᱴᱮᱱ ᱚᱨᱜᱟᱱᱟᱭᱡᱮᱥᱚᱱ ᱤᱫᱤ ᱠᱟᱛᱮ ᱢᱤᱫᱴᱟᱝ ᱠᱟᱛᱷᱟ ᱢᱤᱫᱴᱟᱝ ᱮ ᱢᱮᱱ ᱞᱮᱫ ᱛᱟᱦᱮᱸᱫ, ᱚᱱᱟ ᱢᱤᱫᱴᱟᱝ ᱟᱹᱰᱤ ᱠᱷᱟᱴᱚ ᱛᱤᱧ ᱢᱮᱱᱮᱜᱼᱟ, ᱢᱤᱫᱴᱟᱝ ᱴᱨᱟᱱᱥᱯᱟᱨᱮᱱᱥᱤ ᱠᱟᱛᱷᱟᱭ ᱢᱮᱱᱮᱜᱼᱟ᱾ ᱠᱟᱨᱚᱱ ᱡᱚᱫᱩᱢᱚᱬᱤ ᱵᱮᱥᱨᱟ ᱩᱱᱤ ᱵᱚᱱ ᱧᱮᱞᱮ ᱠᱟᱱ ᱜᱮᱭᱟ, 34 ᱤᱭᱟᱨᱥ ᱮ ᱛᱟᱦᱮᱸ ᱠᱟᱱᱟ᱾ ᱩᱱᱤ ᱡᱮᱱᱟᱨᱮᱞ ᱥᱮᱠᱨᱮᱴᱟᱨᱤ ᱛᱟᱦᱮᱸ ᱠᱟᱱᱟᱭ ᱟᱹᱰᱤ ᱥᱮᱨᱢᱟ᱾ ᱱᱚᱰᱮ ᱨᱩᱯᱪᱟᱸᱫᱽ ᱦᱟᱸᱥᱫᱟ ᱜᱚᱢᱠᱮ ᱢᱮᱱᱟᱭ ᱜᱮᱭᱟ ᱱᱤᱛ ᱮᱰᱵᱷᱟᱭᱡᱟᱨ, ᱩᱱᱤ ᱟᱹᱰᱤ ᱥᱮᱨᱢᱟ ᱯᱨᱮᱥᱤᱰᱮᱱᱴ ᱛᱟᱦᱮᱸᱭᱟ᱾ ᱱᱩᱠᱤᱱ ᱟᱹᱰᱤ ᱫᱤᱱ ᱠᱤᱱ ᱛᱟᱦᱮᱸᱭᱟ᱾ ᱛᱟᱭᱚᱢ ᱵᱤᱫᱟᱹᱞ ᱨᱮ ᱡᱚᱫᱩᱢᱚᱬᱤ ᱵᱮᱥᱨᱟ ᱦᱚᱸ ᱛᱤᱱᱟᱹᱝ ᱥᱮᱨᱢᱟ ᱞᱟᱹᱜᱤᱫ ᱪᱚ, ᱛᱤᱱᱟᱹᱝ ᱫᱤᱱ ᱞᱟᱹᱜᱤᱫ ᱪᱚ ᱯᱨᱮᱥᱤᱰᱮᱱᱴ ᱦᱚᱸᱭ ᱛᱟᱦᱮᱸᱭᱟ, ᱮᱰᱵᱷᱟᱭᱡᱟᱨ ᱞᱮᱠᱟ ᱦᱚᱸᱭ ᱛᱟᱦᱮᱸᱭᱟ ᱢᱩᱪᱟᱹᱫ ᱵᱮᱲᱟ ᱨᱮ᱾ ᱚᱱᱟ ᱞᱮᱠᱟᱛᱮ ᱩᱱᱤ ᱢᱤᱫᱴᱟᱝ ᱵᱟᱨᱚᱢᱵᱟᱨ ᱠᱟᱛᱷᱟᱭ ᱮᱢᱮᱫ ᱛᱟᱦᱮᱸᱫ, ᱢᱤᱫᱴᱟᱝ ᱴᱨᱟᱱᱥᱯᱟᱨᱮᱱᱥᱤ ᱨᱮᱭᱟᱜ ᱠᱟᱛᱷᱟ ᱦᱩᱭᱩᱜ ᱠᱟᱱᱟ, ᱥᱚᱪᱪᱷᱚᱛᱟ ᱨᱮᱭᱟᱜ ᱠᱟᱛᱷᱟ᱾ ᱛᱤᱱ ᱵᱷᱳᱨ ᱢᱤᱫᱴᱟᱝ ᱥᱚᱪᱪᱷᱚᱛᱟ ᱢᱤᱫᱴᱟᱝ ᱜᱟᱶᱛᱟ ᱨᱮ ᱵᱟᱝ ᱛᱟᱦᱮᱱᱟ, ᱚᱱᱟ ᱜᱟᱶᱛᱟ ᱫᱚ ᱟᱹᱰᱤ ᱫᱤᱱ ᱫᱚ ᱵᱟᱝ ᱛᱟᱦᱮᱱᱟ, ᱵᱟᱭ ᱵᱟᱧᱪᱟᱜᱼᱟ᱾ ᱚᱱᱟ ᱢᱤᱫᱴᱟᱝ ᱪᱮᱛᱟᱱ ᱨᱮ ᱡᱟᱹᱥᱛᱤ ᱡᱳᱨ ᱮᱢᱟᱜ ᱢᱮ᱾ ᱚᱱᱠᱟᱱ ᱠᱟᱛᱷᱟ ᱛᱤᱱᱟᱹᱜ ᱜᱟᱱᱮ ᱢᱮᱱ ᱞᱮᱫ ᱛᱟᱦᱮᱸᱫ᱾ ᱚᱱᱠᱟ ᱢᱮᱱ ᱢᱟ ᱟᱹᱰᱤ ᱜᱟᱱ ᱠᱟᱛᱷᱟ ᱱᱩᱭ ᱢᱮᱱ ᱟᱠᱟᱫ, ᱟᱹᱰᱤ ᱜᱚᱱᱚᱝ ᱟᱱᱟᱜ ᱠᱟᱛᱷᱟ᱾ ᱛᱚᱵᱮ ᱚᱱᱟ ᱠᱟᱛᱷᱟ ᱢᱟ ᱛᱟᱭᱚᱢ ᱵᱤᱫᱟᱹᱞ ᱨᱮ ᱚᱠᱛᱚ ᱧᱟᱢᱚᱜ ᱠᱟᱱ ᱫᱚ ᱤᱧ ᱜᱟᱞᱢᱟᱨᱟᱣ ᱛᱟᱵᱚ, ᱠᱷᱟᱹᱞᱤ ᱠᱷᱟᱴᱚ ᱛᱮ ᱤᱧᱟᱹᱜ ᱜᱟᱞᱚᱪ ᱢᱟ ᱟᱯᱮ ᱟᱛᱟᱝ ᱫᱟᱨᱟᱢ ᱜᱮ ᱦᱟᱸᱜ ᱛᱤᱱᱟᱹᱜ ᱠᱟᱹᱢᱤ ᱢᱟ᱾ ᱛᱚᱵᱮ ᱟᱨ ᱢᱤᱫ ᱫᱷᱟᱣ ᱟᱯᱮᱧ ᱟᱛᱟᱝ ᱫᱟᱨᱟᱢᱮᱫ ᱯᱮ ᱛᱟᱵᱚᱣᱟ᱾ ᱥᱟᱱᱟᱢ ᱠᱚᱜᱮ ᱱᱚᱣᱟ ᱟᱠᱷᱲᱟ ᱱᱟᱯᱟᱭ ᱛᱮ ᱟᱯᱮ ᱧᱮᱞ ᱛᱟᱵᱚ ᱯᱮ ᱟᱨ ᱱᱚᱣᱟ ᱥᱮᱭᱟᱨ ᱞᱟᱹᱜᱤᱫ ᱛᱮ ᱪᱮᱥᱴᱟᱭ ᱛᱟᱵᱚ ᱯᱮ᱾ ᱚᱠᱚᱭ ᱠᱚᱯᱮ ᱡᱚᱭᱮᱱ ᱮᱫ ᱛᱟᱵᱚᱣᱟ, ᱱᱤᱛ ᱢᱟ ᱛᱤᱱᱟᱹᱝ 100 ᱞᱩᱠ ᱜᱟᱱ ᱦᱟᱸᱜ ᱱᱚᱣᱟ ᱨᱮ ᱦᱟᱸᱜ ᱤᱭᱟᱹ ᱨᱮ ᱦᱟᱸᱜ ᱵᱚᱱ ᱡᱚᱭᱮᱱ ᱫᱟᱲᱮᱭᱟᱜᱼᱟ ᱦᱟᱸᱜ᱾ ᱚᱠᱚᱭ ᱠᱚ ᱦᱟᱸᱜ ᱱᱚᱣᱟ ᱨᱮ ᱫᱟᱣ ᱵᱟᱯᱮ ᱧᱟᱢ ᱛᱟᱵᱚᱣᱟ, ᱟᱯᱮ ᱫᱚ ᱤᱭᱩᱴᱤᱭᱩᱵ ᱨᱮ ᱡᱚᱭᱮᱱ ᱠᱟᱛᱮ ᱱᱚᱣᱟ ᱟᱠᱷᱲᱟ ᱧᱮᱞ ᱛᱟᱵᱚ ᱯᱮ᱾ ᱪᱤᱠᱟᱹᱛᱮ ᱡᱚᱫᱩᱢᱚᱬᱤ ᱵᱮᱥᱨᱟ ᱢᱤᱫᱴᱟᱝ ᱱᱚᱣᱟ ᱢᱮᱥᱮᱡᱽ, ᱩᱱᱤ ᱪᱮᱛᱟᱱ ᱨᱮ ᱡᱟᱦᱟᱸ ᱜᱟᱞᱚᱪ, ᱩᱱᱤ ᱪᱮᱛᱟᱱ ᱨᱮ ᱡᱟᱦᱟᱸ ᱥᱟᱹᱜᱟᱹᱭ, ᱚᱱᱟ ᱤᱫᱤ ᱠᱟᱛᱮ ᱟᱯᱮ ᱟᱹᱰᱤ ᱜᱟᱱ ᱠᱟᱛᱷᱟ ᱯᱮ ᱵᱟᱲᱟᱭ ᱛᱟᱵᱚᱣᱟ᱾ ᱟᱜᱟᱢ ᱞᱟᱹᱜᱤᱫ ᱛᱮ ᱱᱚᱣᱟ ᱢᱤᱫᱴᱟᱝ ᱟᱹᱰᱤ ᱢᱟᱨᱟᱝ ᱟᱵᱚ ᱠᱚ ᱞᱟᱹᱜᱤᱫ ᱛᱮ ᱦᱚᱨᱮ ᱩᱫᱩᱜ ᱟᱵᱚᱣᱟ᱾ ᱡᱟᱹᱥᱛᱤ ᱵᱟᱹᱧ ᱢᱮᱱᱮᱜᱼᱟ, ᱱᱤᱱᱟᱹᱝ ᱨᱚᱲ ᱠᱟᱛᱮ ᱜᱮ ᱱᱤᱛ ᱤᱧ ᱦᱟᱹᱯᱤᱫ ᱤᱧ ᱛᱟᱦᱮᱱ ᱠᱟᱱ ᱛᱟᱵᱚᱣᱟ᱾ ᱥᱟᱱᱟᱢ ᱠᱚᱜᱮ ᱟᱨᱦᱚᱸ ᱥᱟᱨᱦᱟᱣᱮᱫ ᱯᱮ ᱛᱟᱵᱚᱣᱟ, ᱟᱯᱮ ᱱᱚᱣᱟ ᱨᱮᱯᱮ ᱡᱚᱲᱟᱣ ᱟᱠᱟᱱ ᱠᱷᱟᱹᱛᱤᱨ᱾ ᱟᱨ ᱱᱤᱱᱟᱹᱝ ᱨᱚᱲ ᱠᱟᱛᱮ ᱤᱧ ᱛᱷᱩᱠᱟᱹᱢᱮᱜᱼᱟ᱾ ᱥᱟᱱᱟᱢ ᱠᱚᱜᱮ ᱡᱚᱦᱟᱨ ᱟᱨ ᱥᱟᱨᱦᱟᱣ᱾ ᱟᱹᱰᱤ ᱟᱹᱰᱤ ᱥᱟᱨᱦᱟᱣ, ᱢᱚᱫᱚᱱ ᱢᱳᱦᱚᱱ ᱥᱚᱨᱮᱱ ᱜᱚᱢᱠᱮ᱾ ᱛᱮᱦᱮᱧ ᱜᱮ ᱫᱤᱞᱞᱤ ᱠᱷᱚᱱ ᱮ ᱦᱤᱡᱩᱜ ᱠᱟᱱᱟ, ᱡᱟᱦᱟᱸ ᱫᱚ ᱥᱟᱦᱤᱛᱭᱚ ᱮᱠᱟᱰᱮᱢᱤᱭᱟᱜ ᱯᱨᱳᱜᱨᱟᱢ ᱛᱟᱦᱮᱸ ᱠᱟᱱᱟ᱾ ᱱᱩᱱᱟᱹᱜ ᱥᱟᱺᱜᱤᱧ ᱠᱷᱚᱱᱟᱜ ᱯᱟᱞᱮ ᱱᱤᱛ ᱫᱷᱟᱨᱟ ᱜᱮ ᱥᱮᱴᱮᱨᱚᱜ ᱠᱟᱱᱟᱭ, ᱚᱱᱟᱛᱮ ᱟᱨ ᱱᱚᱰᱮ ᱥᱮᱞᱮᱫ ᱮᱱᱟᱭ ᱟᱨ ᱟᱡᱟᱜ ᱠᱟᱛᱷᱟᱭ ᱫᱚᱦᱚ ᱠᱮᱜᱼᱟ᱾ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱮᱱ ᱠᱷᱚᱱ ᱟᱨ ᱤᱧ ᱯᱟᱦᱴᱟ ᱥᱮᱫ ᱠᱷᱚᱱ᱾ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱮᱠᱪᱩᱭᱮᱞ ᱨᱮ ᱩᱱᱟᱹᱜ ᱞᱚᱜᱚᱱ ᱞᱚᱜᱚᱱ ᱠᱚ ᱡᱚᱭᱮᱱ ᱮᱜᱼᱟ, ᱮᱱᱠᱷᱟᱱ ᱦᱟᱱᱛᱮ ᱱᱟᱛᱮ ᱱᱟᱜ ᱠᱟᱹᱡ ᱯᱨᱚᱵᱞᱮᱢ ᱦᱩᱭ ᱜᱚᱫᱚᱜ ᱠᱟᱱᱟ ᱛᱟᱦᱮᱸᱫ᱾ ᱟᱫᱚ ᱱᱤᱛᱚᱜ ᱫᱷᱟᱹᱵᱤᱡ ᱱᱟᱜ 80 ᱜᱟᱱ ᱠᱚ ᱡᱚᱭᱮᱱ ᱠᱮᱜᱼᱟ, ᱟᱨ ᱤᱭᱩᱴᱤᱭᱩᱵ ᱨᱮᱫᱚ ᱱᱤᱛᱚᱜ ᱪᱷᱚ ᱥᱟᱛ ᱴᱤ ᱱᱟᱜ ᱠᱚ ᱡᱚᱭᱮᱱ ᱟᱠᱟᱜᱼᱟ᱾ ᱟᱫᱚ ᱡᱟᱦᱟᱸ ᱞᱮᱠᱟ ᱵᱩᱡᱷᱟᱹᱜ ᱠᱟᱱᱟ ᱱᱟᱜ, ᱱᱚᱰᱮ ᱫᱚ ᱱᱟᱜ ᱯᱷᱩᱞᱚᱜ ᱞᱟᱹᱜᱤᱫ ᱱᱟᱜ᱾ ᱤᱱᱟᱹ ᱛᱟᱭᱱᱚᱢ ᱫᱚ ᱤᱭᱩᱴᱤᱭᱩᱵ ᱨᱮᱠᱚ ᱡᱚᱭᱮᱱ ᱢᱟ, ᱡᱟᱦᱟᱸᱭ ᱠᱚ ᱡᱩᱫᱤ ᱵᱟᱝ ᱠᱚ ᱡᱚᱭᱮᱱ ᱫᱟᱲᱮᱭᱟᱜᱼᱟ᱾ ᱟᱫᱚ ᱱᱤᱛᱚᱜ ᱫᱩᱧ ᱱᱮᱣᱛᱟᱭᱟ ᱢᱟᱱᱚᱛᱟᱱ ᱨᱩᱯᱪᱟᱸᱫᱽ ᱦᱟᱸᱥᱫᱟ, ᱡᱟᱦᱟᱸᱭ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱮᱛᱚᱦᱚᱵ ᱵᱷᱟᱭᱤᱥ ᱯᱨᱮᱥᱤᱰᱮᱱᱴ ᱞᱮᱠᱟᱛᱮ ᱛᱟᱦᱮᱸ ᱠᱟᱱᱟᱭ᱾ ᱚᱱᱟ ᱥᱟᱶᱛᱮ ᱱᱤᱛᱚᱜᱤᱡ ᱮᱰᱵᱷᱟᱭᱡᱟᱨ ᱞᱮᱠᱟᱛᱮ ᱦᱚᱸ ᱢᱮᱱᱟᱭᱟ᱾ ᱮᱛᱚᱦᱚᱵ ᱠᱷᱚᱡᱟᱜ ᱡᱟᱫᱩᱢᱚᱱᱤ ᱵᱮᱥᱨᱟ ᱜᱚᱢᱠᱮ ᱥᱟᱶ ᱩᱱᱠᱤᱱ ᱟᱹᱰᱤ ᱥᱩᱯᱩᱨ ᱥᱟᱹᱜᱟᱹᱭ ᱛᱮᱠᱤᱱ ᱛᱟᱦᱮᱸ ᱠᱟᱱᱟ᱾ ᱟᱹᱰᱤ ᱜᱟᱱ ᱠᱟᱛᱷᱟ ᱠᱚ, ᱟᱹᱰᱤ ᱜᱟᱱ ᱠᱟᱹᱢᱤ ᱠᱚ ᱢᱤᱫ ᱛᱮᱠᱤᱱ ᱠᱟᱹᱢᱤ ᱟᱠᱟᱫᱼᱟ᱾ ᱟᱨ ᱱᱤᱛ ᱦᱟᱹᱵᱤᱡ ᱡᱟᱦᱟᱸ ᱥᱟᱱᱛᱟᱲᱤ ᱯᱟᱹᱨᱥᱤ ᱡᱟᱦᱟᱸ ᱨᱮᱜᱮ ᱮᱠ ᱛᱚ ᱵᱮᱝᱜᱚᱞ ᱨᱮ ᱦᱩᱭᱮᱱ, ᱪᱮ ᱩᱲᱤᱥᱥᱟ ᱨᱮ ᱦᱩᱭᱮᱱ, ᱡᱟᱦᱟᱸ ᱞᱟᱯᱷᱟᱝ ᱱᱤᱛᱚᱜ ᱥᱮᱴᱮᱨ ᱟᱠᱟᱱᱟ, ᱚᱱᱟᱨᱮ ᱱᱩᱠᱤᱱᱟᱜ ᱟᱹᱰᱤ ᱛᱮᱫ ᱜᱮ ᱮᱱᱮᱢ ᱛᱟᱦᱮᱸ ᱠᱟᱱᱟ᱾ ᱟᱫᱚ ᱱᱤᱛᱚᱜ ᱫᱚ ᱤᱛᱟᱹ ᱜᱟᱞᱚᱪ ᱞᱮᱠᱟᱛᱮ, ᱤᱛᱟᱹ ᱜᱟᱞᱚᱪᱤᱭᱟᱹ ᱞᱮᱠᱟᱛᱮ ᱩᱱᱤ ᱱᱚᱰᱮ ᱛᱮᱦᱮᱧᱟᱜ ᱟᱠᱷᱲᱟ ᱨᱮᱫᱚ ᱥᱮᱞᱮᱫ ᱢᱮᱱᱟᱭᱟ᱾ ᱱᱮᱦᱚᱨᱤ ᱨᱩᱯᱪᱟᱸᱫᱽ ᱦᱟᱸᱥᱫᱟ᱾ ᱢᱟᱱᱚᱛᱟᱱ ᱟᱭᱥᱣᱟ ᱢᱟᱨᱛᱮ ᱥᱩᱛᱨᱮᱫ ᱨᱚᱵᱤᱱ ᱵᱟᱹᱵᱩ, ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ ᱛᱚ? ᱫᱟᱫᱟ, ᱯᱷᱳᱴᱳ ᱵᱟᱭ ᱫᱮᱠᱷᱟᱜ ᱠᱟᱱᱟ᱾ ᱟᱸᱡᱚᱢᱚᱜ ᱠᱟᱱᱟ, ᱟᱸᱡᱚᱢ ᱫᱚ᱾ ᱦᱮᱸ, ᱟᱸᱡᱚᱢᱚᱜ ᱠᱟᱱᱟ ᱛᱚ᱾ ᱵᱷᱤᱰᱤᱭᱳ ᱵᱟᱝ ᱦᱤᱡᱩᱜ ᱠᱟᱱᱟ, ᱯᱷᱳᱴᱳ ᱵᱟᱝ ᱦᱤᱡᱩᱜ ᱠᱟᱱᱟ, ᱯᱷᱳᱴᱳ᱾ ᱱᱤᱛᱚᱜ? ᱠᱮᱢᱮᱨᱟ ᱚᱱ᱾ ᱦᱮᱸ, ᱴᱷᱤᱠ᱾ ᱦᱮᱡ ᱮᱱᱟ ᱛᱚ? ᱵᱟᱝ, ᱚᱯᱷ ᱟᱠᱟᱱ ᱜᱮᱭᱟ᱾ ᱦᱮᱡ᱾ ᱱᱚᱰᱮ ᱦᱮᱡ ᱠᱟᱱᱟ᱾ ᱦᱮᱸ, ᱱᱤᱛᱚᱜ ᱴᱷᱤᱠ ᱜᱮᱭᱟ, ᱱᱤᱛᱚᱜ ᱴᱷᱤᱠ ᱜᱮᱭᱟ᱾ ᱴᱷᱤᱠ ᱜᱮᱭᱟ᱾ ᱢᱟᱱᱚᱛᱟᱱ ᱨᱚᱵᱤᱱ ᱵᱟᱹᱵᱩ, ᱪᱮᱭᱟᱨᱢᱮᱱ ᱞᱚᱠᱠᱷᱚᱱ ᱵᱟᱹᱵᱩ, ᱡᱚᱦᱟᱨ ᱜᱮ᱾ ᱟᱨ welcome ᱠᱮᱫ ᱵᱚᱱᱟᱭ ᱢᱚᱫᱚᱱ ᱵᱟᱹᱵᱩ, ᱩᱱᱤ ᱦᱚᱸ ᱟᱭᱢᱟ ᱥᱟᱨᱦᱟᱣ᱾ ᱥᱟᱶᱛᱮ ᱡᱟᱦᱟᱸᱭ ᱠᱚ ᱱᱚᱰᱮ ᱦᱟᱸᱜ ᱯᱮᱲᱟ ᱞᱮᱠᱟᱛᱮ ᱥᱮ ᱯᱟᱨᱴᱤᱥᱤᱯᱮᱱᱴ ᱞᱮᱠᱟᱛᱮ ᱡᱟᱦᱟᱸᱭ ᱠᱚ ᱦᱟᱸᱜ ᱠᱚ ᱥᱮᱞᱮᱫᱚᱜ ᱠᱟᱱᱟ, ᱢᱟᱱᱚᱛᱟᱱ ᱩᱫᱚᱭ ᱢᱟᱹᱡᱷᱤ, ᱫᱚᱢᱚᱭᱚᱱᱛᱤ ᱵᱮᱥᱨᱟ, ᱠᱷᱮᱨᱣᱟᱞ ᱥᱚᱨᱮᱱ, ᱪᱳᱭᱛᱚᱱ ᱯᱨᱚᱥᱟᱫᱽ ᱢᱟᱹᱡᱷᱤ, ᱱᱤᱨᱚᱧᱡᱚᱱ ᱦᱟᱸᱥᱫᱟ, ᱟᱫᱤᱛᱛᱚ ᱢᱟᱱᱰᱤ, ᱥᱟᱱᱟᱢ ᱠᱚᱜᱮ, ᱰᱚᱠᱴᱚᱨ ᱥᱚᱪᱤᱱ ᱢᱟᱱᱰᱤ ᱠᱚ, ᱥᱟᱱᱟᱢ ᱠᱚᱜᱮ ᱩᱱᱠᱩ ᱦᱚᱸᱧ ᱡᱚᱦᱟᱨ ᱟᱠᱚ ᱠᱟᱱᱟ, ᱥᱟᱨᱦᱟᱣᱮᱫ ᱠᱚᱣᱟᱹᱧ᱾ ᱟᱨ ᱡᱟᱦᱟᱸᱭ ᱠᱚ ᱱᱚᱰᱮ ᱯᱮ ᱥᱮᱞᱮᱫ ᱟᱠᱟᱱ ᱛᱟᱵᱚᱱᱟ, ᱟᱸᱡᱚᱢᱮᱫ ᱛᱟᱵᱚᱱᱟᱯᱮ ᱟᱠᱷᱲᱟ, ᱟᱭᱢᱟ ᱟᱭᱢᱟ welcome ᱟᱨ ᱥᱟᱨᱦᱟᱣ᱾ ᱛᱤᱦᱤᱧ ᱫᱚ 17 ᱢᱟᱨᱪ ᱫᱚ ᱱᱮᱥ ᱜᱮ ᱦᱟᱸᱜ ᱯᱳᱭᱞᱳ ᱵᱚᱱ ᱯᱟᱞᱚᱱᱮᱫᱼᱟ ᱟᱭᱥᱣᱟ ᱠᱷᱚᱱ᱾ ᱟᱫᱚ ᱪᱟᱞᱟᱣᱮᱱ ᱥᱮᱨᱢᱟ ᱜᱮ ᱟᱵᱚᱨᱮᱱ ᱮᱦᱚᱵ ᱠᱷᱚᱱ ᱛᱟᱦᱮᱸ ᱠᱟᱱ ᱢᱟᱬᱛᱮ ᱥᱩᱛᱨᱮᱛ ᱟᱭᱥᱣᱟ ᱨᱮᱱ ᱡᱚᱫᱩᱢᱩᱱᱤ ᱵᱮᱥᱨᱟ ᱪᱟᱞᱟᱣᱮᱱ ᱥᱮᱨᱢᱟ ᱜᱮ ᱵᱟᱹᱜᱤ ᱟᱠᱟᱫ ᱵᱚᱱᱟ᱾ ᱱᱚᱜᱼᱚᱭ ᱦᱟᱸᱜ ᱢᱤᱫ ᱥᱮᱨᱢᱟ ᱟᱹᱣᱨᱤ ᱯᱩᱨᱟᱹᱜᱼᱟ, 23 ᱡᱩᱱ 2022᱾ ᱟᱫᱚ ᱛᱮᱦᱮᱧᱟᱜ ᱫᱤᱱ ᱫᱚ ᱡᱟᱱᱟᱢ ᱢᱟᱦᱟ ᱠᱟᱱ ᱛᱟᱭᱟ᱾ ᱛᱮᱦᱮᱧᱟᱜ ᱫᱤᱱ ᱨᱮ, ᱢᱟᱱᱮ 17 ᱢᱟᱨᱪ 1964 ᱥᱟᱞ ᱨᱮᱭ ᱡᱟᱱᱟᱢ ᱞᱮᱱᱟ᱾ ᱟᱫᱚ ᱚᱱᱟ ᱞᱮᱠᱟᱛᱮ ᱛᱮᱦᱮᱧ ᱫᱚ ᱡᱟᱱᱟᱢ ᱫᱤᱱ ᱠᱟᱱᱛᱮ ᱚᱱᱟ ᱫᱤᱱ ᱨᱮ ᱠᱟᱹᱴᱤᱡ ᱵᱚᱱ ᱩᱭᱦᱟᱹᱨᱮᱭᱟ᱾ ᱡᱚᱫᱩᱢᱩᱱᱤ ᱵᱮᱥᱨᱟ ᱥᱟᱞᱟᱜ ᱥᱟᱹᱜᱟᱹᱭ ᱢᱮᱱ ᱞᱮᱠᱷᱟᱱ ᱫᱚ ᱟᱹᱰᱤ ᱡᱮᱞᱮᱧᱟ ᱤᱧᱟᱹᱜ ᱫᱚ᱾ ᱛᱚᱵᱮ ᱮᱦᱚᱵ ᱫᱚ ᱮᱦᱚᱵ ᱞᱮᱱᱟ ᱪᱟᱹᱠᱨᱤ ᱧᱟᱢ ᱠᱟᱛᱮ, ᱚᱱᱟ ᱫᱚ ᱛᱨᱤᱪᱤᱨᱟᱯᱚᱞᱞᱤ ᱥᱟᱫᱟᱨᱱ ᱨᱮᱞ ᱨᱮᱱᱟᱜ ᱛᱟᱢᱤᱞᱱᱟᱰᱩ ᱯᱚᱱᱚᱛ᱾ ᱤᱧ ᱡᱟᱦᱟᱸ ᱚᱯᱷᱤᱥ ᱨᱤᱧ ᱠᱟᱹᱢᱤ ᱠᱟᱱ ᱛᱟᱦᱮᱸᱫ, ᱚᱱᱟ ᱚᱯᱷᱤᱥ ᱨᱮᱜᱮ ᱩᱱᱤ ᱫᱚ ᱪᱟᱹᱠᱨᱤ ᱦᱟᱛᱟᱣ ᱠᱟᱛᱮ ᱮ ᱦᱮᱡ ᱞᱮᱱᱟ, ᱟᱨ ᱚᱱᱟ ᱰᱤᱯᱟᱨᱴᱢᱮᱱᱴ ᱨᱮᱜᱮ᱾ ᱟᱨ ᱩᱱ ᱠᱷᱚᱱ ᱯᱳᱭᱞᱳ ᱞᱤᱧ ᱩᱯᱨᱩᱢ ᱞᱮᱱᱟ, ᱟᱨ ᱚᱸᱰᱮ ᱜᱮ ᱢᱤᱫ ᱛᱮᱞᱤᱧ ᱛᱟᱦᱮᱸ ᱠᱟᱱᱟ᱾ ᱤᱧ ᱫᱚ ᱴᱨᱟᱱᱥᱯᱷᱟᱨ ᱠᱟᱛᱮ ᱞᱟᱦᱟᱛᱤᱧ ᱦᱮᱡ ᱞᱮᱱᱟ, ᱩᱱᱤ ᱦᱚᱸ ᱯᱚᱨᱮᱛᱮ ᱴᱨᱟᱱᱥᱯᱷᱟᱨ ᱠᱟᱛᱮ ᱠᱷᱚᱲᱚᱜᱽᱯᱩᱨ ᱮ ᱦᱮᱡ ᱞᱮᱱᱟ᱾ ᱟᱨ ᱱᱚᱰᱮ ᱦᱚᱸ ᱮᱠᱟᱞ ᱠᱷᱚᱲᱚᱜᱽᱯᱩᱨ ᱨᱮᱦᱚᱸ ᱡᱟᱦᱟᱸ ᱛᱤᱱᱟᱹᱜ ᱜᱟᱛᱮ ᱠᱚ ᱥᱟᱞᱟᱜ, ᱮᱠᱮᱞ ᱠᱷᱚᱲᱚᱜᱽᱯᱩᱨ ᱢᱚᱛᱚ ᱨᱮᱫᱚ ᱵᱟᱝ, ᱡᱟᱹᱱᱤᱡ ᱠᱷᱟᱱ ᱞᱟᱭᱤᱯᱷ ᱨᱮ ᱡᱟᱦᱟᱸᱭ ᱜᱟᱛᱮ ᱠᱚ ᱥᱟᱞᱟᱜ ᱡᱚᱛᱚ ᱠᱷᱚᱱ ᱰᱷᱮᱨ ᱴᱟᱭᱤᱢᱤᱧ ᱵᱤᱛᱟᱹᱣ ᱟᱠᱟᱫᱟ, ᱮᱢ ᱟᱠᱟᱫᱟᱹᱧ, ᱚᱱᱟ ᱵᱷᱤᱛᱨᱤ ᱨᱮ ᱡᱟᱹᱱᱤᱡ ᱢᱤᱫ ᱱᱟᱢᱵᱟᱨ ᱨᱮᱜᱮ ᱡᱚᱫᱩᱢᱚᱱᱤ ᱵᱮᱥᱨᱟ ᱜᱮ ᱦᱩᱭᱩᱜᱼᱟ᱾ ᱟᱫᱚ ᱟᱨ ᱠᱷᱚᱲᱚᱜᱽᱯᱩᱨ ᱨᱮ ᱢᱟ ᱦᱮᱸ ᱜᱮ, ᱟᱞᱮ ᱚᱲᱟᱜ ᱨᱮᱦᱚᱸ ᱩᱱᱤ ᱫᱚ ᱤᱧ ᱨᱮᱱ ᱢᱤᱫ ᱵᱚᱭᱦᱟ ᱞᱮᱠᱟ ᱛᱮᱜᱮᱭ ᱦᱩᱭ ᱞᱮᱱᱟ᱾ ᱤᱧᱟᱹᱜ ᱚᱲᱟᱜ ᱨᱮᱦᱚᱸ ᱤᱧ ᱵᱚᱭᱦᱟ ᱠᱚᱫᱚ ᱡᱚᱛᱚ ᱜᱮᱠᱚ ᱢᱟᱨᱟᱝᱟ, ᱫᱟᱫᱟ ᱠᱟᱱᱟ ᱠᱚ᱾ ᱟᱫᱚ ᱦᱩᱰᱤᱧ ᱵᱚᱭᱦᱟ ᱠᱚᱫᱚ ᱵᱟᱠᱚ ᱛᱟᱦᱮᱸ ᱠᱟᱱᱟ, ᱵᱟᱹᱱᱩᱜ ᱠᱚᱣᱟ᱾ ᱟᱫᱚ ᱱᱩᱭ ᱦᱚᱸ ᱩᱱᱟᱹᱜ ᱵᱟᱨ ᱦᱮᱡ ᱥᱮᱱ, ᱦᱮᱡ ᱥᱮᱱ ᱛᱮ, ᱟᱫᱚ ᱱᱩᱭ ᱦᱚᱸ ᱢᱤᱫ ᱦᱩᱰᱤᱧ ᱵᱚᱭᱦᱟ ᱞᱮᱠᱟ ᱛᱮᱜᱮ, ᱚᱱᱟ ᱦᱚᱛᱮᱡ ᱛᱮ ᱮᱴᱟᱜ ᱜᱤᱫᱽᱨᱟᱹ ᱯᱤᱫᱽᱨᱟᱹ ᱥᱮ ᱵᱷᱟᱭᱯᱳ ᱵᱷᱟᱭᱡᱤ ᱠᱚᱦᱚᱸ ᱱᱩᱭ ᱫᱚ ᱡᱚᱛᱚ ᱦᱚᱲ ᱜᱮ ᱦᱚᱯᱚᱱ ᱵᱟ ᱵᱟᱝᱠᱷᱟᱱ ᱠᱟᱠᱩ, ᱠᱟᱠᱩ ᱢᱮᱱ ᱛᱮᱜᱮ ᱠᱚ ᱟᱯᱱᱟᱨ ᱞᱮᱫᱮᱭᱟ᱾ ᱟᱨ ᱠᱷᱚᱲᱚᱜᱽᱯᱩᱨ ᱨᱮ ᱱᱩᱠᱩ ᱜᱤᱫᱽᱨᱟᱹ ᱠᱚᱦᱚᱸ ᱡᱚᱛᱚ ᱜᱮ ᱠᱟᱠᱩ ᱢᱮᱱ ᱞᱮᱠᱷᱟᱱ ᱫᱚ ᱩᱱᱤ ᱜᱮᱠᱚ ᱵᱩᱡᱟ, ᱡᱚᱫᱩᱢᱚᱱᱤ ᱜᱮᱠᱚ ᱵᱩᱡᱟ᱾ ᱟᱫᱚ ᱱᱚᱣᱟ ᱠᱟᱛᱷᱟ ᱢᱮᱱ ᱨᱮᱱᱟᱜ ᱫᱚ ᱱᱚᱣᱟ ᱡᱮ ᱥᱟᱹᱜᱟᱹᱭ ᱛᱮᱫ ᱫᱚ ᱱᱩᱱᱟᱹᱜ ᱥᱩᱨ ᱛᱟᱦᱮᱸ ᱠᱟᱱᱟ ᱟᱨ ᱟᱹᱰᱤ ᱫᱤᱱ ᱠᱷᱚᱱ, ᱢᱟᱱᱮ ᱜᱩᱡᱩᱜ ᱞᱟᱦᱟ ᱦᱟᱹᱵᱤᱡ᱾ ᱱᱟᱥᱮᱱᱟᱜ ᱤᱧ ᱞᱟᱹᱭᱟᱜ ᱜᱮ, ᱟᱭᱟᱜ ᱚᱲᱟᱜ ᱨᱮᱱᱟᱜ ᱡᱟᱦᱟᱸ ᱯᱳᱨᱥᱚᱱ, ᱱᱚᱛᱮ ᱟᱹᱰᱤ ᱦᱚᱲ ᱵᱚᱱ ᱵᱟᱰᱟᱭ ᱜᱮᱭᱟ ᱡᱟᱹᱱᱤᱡ᱾ ᱠᱤᱪᱷᱩ ᱫᱚᱵᱚᱱ ᱵᱟᱰᱟᱭᱟ, ᱟᱹᱰᱤ ᱦᱚᱲ ᱵᱟᱵᱚᱱ ᱵᱟᱰᱟᱭᱟ᱾ ᱟᱠᱚ ᱫᱤᱥᱚᱢ ᱚᱲᱟᱜ ᱱᱩᱱᱟᱹᱜ ᱪᱮᱦᱨᱟᱧ ᱵᱩᱡᱮᱫ ᱛᱟᱦᱮᱸᱫ ᱥᱮ, ᱟᱹᱰᱤ ᱵᱟᱨᱤᱧ ᱪᱟᱞᱟᱣ ᱮᱱᱟ᱾ ᱮᱠᱟᱞ ᱰᱷᱤᱝᱠᱤ ᱵᱩᱨᱩ ᱡᱟᱯᱟᱜ ᱨᱮ, ᱱᱚᱛᱮ ᱯᱤᱲᱟᱹ ᱠᱟᱴᱟ ᱵᱩᱨᱩ, ᱱᱚᱛᱮ ᱫᱩᱥᱨᱟᱹ ᱵᱩᱨᱩ, ᱟᱨ ᱚᱱᱟ ᱛᱟᱞᱟ ᱛᱟᱞᱟᱛᱮ ᱵᱟᱸᱠ ᱵᱮᱲ ᱜᱟᱰᱟ ᱟᱹᱰᱤ ᱪᱮᱦᱨᱟ ᱟᱹᱛᱩ ᱪᱟᱞᱟᱜ ᱠᱟᱱᱟ᱾ ᱟᱨ ᱱᱚᱣᱟ ᱫᱷᱟᱨᱮ ᱠᱷᱚᱱ, ᱱᱚᱛᱮ ᱠᱷᱚᱱ ᱴᱟᱴᱟ ᱠᱷᱚᱱ ᱟᱨ ᱦᱟᱱᱛᱮ ᱠᱷᱚᱱ ᱵᱟᱨᱤᱯᱟᱫᱟ ᱠᱷᱚᱱ, ᱢᱮᱱᱠᱷᱟᱱ ᱵᱤᱥᱳᱭ ᱟᱨ ᱨᱟᱭᱨᱚᱝᱯᱩᱨ ᱛᱟᱞᱟᱢᱟᱞᱟ ᱮᱠᱫᱚᱢ ᱵᱤᱡᱮᱛᱟᱞᱟ ᱢᱳᱲ ᱫᱚ, ᱚᱱᱮ ᱚᱱᱟ ᱢᱳᱲ ᱜᱮ ᱟᱠᱚᱣᱟᱜ ᱢᱳᱲ ᱦᱩᱭᱩᱜ ᱩᱪᱤᱛ, ᱠᱚᱨᱚᱧᱡᱚᱭ ᱢᱳᱲ ᱦᱩᱭᱩᱜ ᱩᱪᱤᱛ᱾ ᱪᱮᱫᱟᱜ ᱥᱮ ᱠᱚᱨᱚᱧᱡᱚᱭ, ᱟᱠᱚ ᱟᱹᱛᱩ ᱫᱚ ᱠᱚᱨᱚᱧᱡᱚᱭ, ᱠᱚᱨᱚᱧᱡᱚᱭ ᱨᱮᱱᱟᱜ ᱦᱟᱥᱟ ᱨᱮᱜᱮ ᱚᱱᱟ ᱢᱳᱲ ᱫᱚ ᱵᱮᱱᱟᱣ ᱟᱠᱟᱱᱟ᱾ ᱟᱫᱚ ᱢᱟᱨᱟᱝ ᱧᱚᱜ ᱟᱹᱛᱩ ᱥᱮ ᱵᱞᱚᱠ ᱚᱯᱷᱤᱥ ᱥᱮ ᱦᱟᱱᱟ ᱱᱟᱣᱟ ᱚᱯᱷᱤᱥ ᱠᱚ ᱢᱮᱱᱟᱜ ᱦᱚᱛᱮᱡ ᱛᱮ ᱚᱱᱟ ᱥᱩᱨ ᱨᱮ ᱚᱱᱟ ᱫᱚ ᱵᱤᱡᱮᱛᱟᱞᱟ, ᱚᱱᱟᱛᱮ ᱵᱤᱡᱮᱛᱟᱞᱟ ᱢᱳᱲ ᱠᱚ ᱢᱮᱛᱟᱜᱼᱟ ᱚᱱᱟᱴᱟᱜ᱾ ᱚᱱᱮ ᱚᱸᱰᱮ ᱠᱷᱚᱱ ᱱᱟᱥᱮᱱᱟᱜ ᱩᱛᱛᱚᱨ ᱱᱟᱠᱷᱟ ᱠᱚᱨᱚᱧᱡᱚᱭ ᱟᱹᱛᱩ ᱫᱚ᱾ ᱟᱫᱚ ᱩᱱᱟᱹᱜ ᱵᱩᱨᱩ ᱟᱧᱪᱟᱨ ᱨᱮ, ᱵᱩᱨᱩ ᱡᱟᱯᱟᱜ ᱨᱮ, ᱟᱨ ᱯᱳᱭᱞᱳ ᱪᱟᱞᱟᱣ ᱨᱮᱜᱮ ᱚᱱᱟ ᱵᱩᱨᱩ ᱠᱚ ᱵᱟᱨ ᱯᱮ ᱫᱷᱟᱣ ᱞᱤᱧ ᱫᱟᱬᱟ ᱠᱮᱫᱟ᱾ ᱟᱨ ᱚᱱᱟ ᱰᱷᱤᱝᱠᱤ ᱵᱩᱨᱩ ᱢᱮᱱ ᱞᱮᱠᱷᱟᱱ ᱪᱮᱫᱟᱜ ᱰᱷᱤᱝᱠᱤ ᱵᱩᱨᱩ ᱦᱩᱭᱱᱟ, ᱯᱤᱲᱟᱹ ᱠᱟᱴᱟ ᱫᱩᱥᱨᱟᱹ ᱪᱮᱫᱟᱜ ᱦᱩᱭᱱᱟ, ᱰᱷᱤᱝᱠᱤ ᱵᱩᱨᱩ ᱨᱮ ᱰᱷᱤᱝᱠᱤ ᱦᱚᱸᱞᱤᱧ ᱯᱟᱸᱡᱟ ᱩᱰᱩᱠ ᱠᱮᱫᱟ᱾ ᱟᱨ ᱚᱱᱟ ᱰᱷᱤᱝᱠᱤ ᱫᱚ ᱩᱱ ᱥᱚᱢᱚᱭ ᱫᱚ ᱛᱟᱦᱮᱸ ᱠᱟᱱ ᱜᱮᱭᱟ᱾ ᱪᱮᱫᱟᱜ ᱰᱷᱤᱝᱠᱤ ᱠᱚ ᱢᱮᱛᱟᱜᱼᱟ, ᱚᱱᱟ ᱨᱮᱱᱟᱜ ᱠᱟᱹᱦᱱᱤ ᱦᱚᱸ ᱟᱹᱛᱷᱟᱹᱱ ᱢᱮᱱᱟᱜᱼᱟ᱾ ᱚᱱᱟᱧ ᱞᱟᱹᱭ ᱞᱮᱠᱷᱟᱱ ᱦᱟᱸᱜ ᱢᱟᱨᱟᱝᱚᱜᱼᱟ, ᱱᱚᱰᱮ ᱫᱚ ᱟᱫᱚ ᱵᱟᱹᱧ ᱞᱟᱹᱭᱫᱟ᱾ ᱟᱫᱚ ᱚᱱᱟ ᱠᱟᱛᱮᱫ ᱟᱭᱢᱟ ᱫᱷᱟᱣ ᱪᱟᱞᱟᱣ ᱦᱩᱭ ᱠᱟᱱᱟ ᱚᱲᱟᱜ, ᱟᱨ ᱚᱱᱟ ᱟᱠᱚ ᱚᱲᱟᱜ ᱥᱩᱨ ᱥᱩᱯᱩᱨ, ᱟᱠᱚ ᱚᱲᱟᱜ ᱨᱮᱱ ᱦᱚᱲ ᱥᱟᱞᱟᱜ ᱦᱚᱸ ᱟᱹᱰᱤ ᱥᱩᱨ ᱜᱮ ᱥᱟᱹᱜᱟᱹᱭ ᱫᱚ ᱦᱩᱭ ᱞᱮᱱᱟ᱾ ᱡᱚᱫᱩᱢᱚᱱᱤ ᱫᱚ ᱥᱟᱶᱦᱮᱫ ᱠᱟᱹᱢᱤᱭᱟᱹ ᱞᱮᱠᱟᱛᱮᱭ ᱢᱟᱨᱟᱝᱟ᱾ ᱠᱚᱵᱤ ᱥᱮ ᱥᱟᱦᱤᱛᱛᱤᱠ ᱞᱮᱠᱟᱛᱮ ᱛᱤᱱᱟᱹᱜ ᱵᱟᱝ, ᱢᱮᱱᱠᱷᱟᱱ ᱜᱮᱭᱟᱱ ᱛᱟᱦᱮᱸ ᱠᱟᱱᱟ ᱟᱨ ᱥᱟᱶᱦᱮᱫ ᱠᱟᱹᱢᱤᱭᱟᱹ ᱞᱮᱠᱟᱛᱮᱭ ᱢᱟᱨᱟᱝᱟ᱾ ᱟᱫᱚ ᱯᱳᱭᱞᱳ ᱠᱷᱚᱱ ᱚᱱᱮ ᱡᱮᱞᱤᱧ ᱠᱟᱹᱢᱤ ᱞᱤᱧ ᱮᱦᱚᱵ ᱠᱮᱫ ᱫᱚ, ᱚᱱᱟ ᱞᱟᱦᱟ ᱦᱚᱸ ᱟᱡ ᱞᱮᱠᱟᱭ ᱠᱟᱹᱢᱤ ᱠᱟᱱ ᱛᱟᱦᱮᱸᱫ, ᱟᱭᱢᱟ ᱜᱮ ᱤᱧ ᱞᱮᱠᱟᱧ ᱠᱟᱹᱢᱤ ᱠᱟᱱ ᱛᱟᱦᱮᱸᱫ, ᱟᱭᱢᱟ ᱦᱚᱲ ᱟᱭᱢᱟ ᱞᱮᱠᱟ ᱠᱚ ᱠᱟᱹᱢᱤ ᱠᱟᱱ ᱛᱟᱦᱮᱸᱫ᱾ ᱟᱫᱚ ᱚᱱᱮ ᱚᱱᱟ ᱠᱚ ᱦᱟᱹᱨ ᱥᱟᱢᱴᱟᱣ ᱠᱟᱛᱮ ᱢᱤᱫ ᱴᱷᱮᱱ ᱟᱹᱜᱩ ᱠᱟᱛᱮ ᱢᱤᱫᱴᱮᱱ ᱢᱟᱨᱟᱝ ᱜᱟᱶᱛᱟ ᱵᱚᱱ ᱵᱮᱱᱟᱣᱟ᱾ ᱟᱨ ᱜᱟᱶᱛᱟ ᱵᱮᱱᱟᱣ ᱠᱟᱛᱮ ᱱᱚᱝᱠᱟᱱ ᱠᱟᱹᱢᱤ ᱦᱩᱭᱩᱜᱼᱟ ᱡᱟᱦᱟᱸ ᱫᱚ ᱢᱤᱫᱴᱮᱱ ᱢᱟᱨᱟᱝ ᱯᱷᱳᱨᱥ ᱮ ᱧᱟᱢᱟ᱾ ᱪᱮᱫᱟᱜ ᱥᱮ ᱟᱵᱚᱣᱟᱜ ᱯᱟᱹᱨᱥᱤ ᱫᱚ ᱱᱤᱛ ᱡᱟᱦᱟᱸ ᱞᱮᱠᱟ ᱵᱚᱱ ᱧᱮᱞ ᱮᱫᱟ, ᱚᱱᱟ ᱚᱠᱛᱚ ᱨᱮᱫᱚ ᱚᱱᱟ ᱞᱮᱠᱟ ᱵᱟᱝ ᱛᱟᱦᱮᱸ ᱠᱟᱱᱟ, ᱚᱱᱟ ᱞᱮᱠᱟ ᱢᱟᱹᱱ ᱵᱟᱝ ᱛᱟᱦᱮᱸ ᱠᱟᱱᱟ, ᱥᱤᱠᱨᱤᱛᱤ ᱵᱟᱝ ᱛᱟᱦᱮᱸ ᱠᱟᱱᱟ, ᱟᱭᱢᱟ ᱡᱟᱭᱜᱟ ᱨᱮᱜᱮ ᱪᱮᱫ ᱦᱚᱸ ᱵᱟᱝ ᱛᱟᱦᱮᱸ ᱠᱟᱱᱟ᱾ ᱡᱟᱦᱟᱸ ᱫᱚ ᱥᱠᱩᱞ ᱠᱚᱞᱮᱡᱽ ᱦᱟᱸᱰᱮ ᱱᱟᱰᱮ ᱡᱟᱦᱟᱸ ᱦᱩᱭᱩᱜ ᱫᱚᱨᱠᱟᱨ ᱠᱟᱱᱟ, ᱰᱤᱯᱟᱨᱴᱢᱮᱱᱴ ᱠᱚᱨᱮ ᱪᱮᱫ ᱦᱚᱸ ᱵᱟᱝ ᱛᱟᱦᱮᱸ ᱠᱟᱱᱟ, ᱢᱮᱱ ᱞᱮᱠᱷᱟᱱ ᱫᱚ ᱟᱹᱰᱤ ᱠᱚᱢ᱾ ᱱᱚᱣᱟ ᱠᱚ ᱢᱤᱢᱤᱫᱴᱟᱝ ᱠᱟᱛᱮ ᱠᱷᱩᱞᱟᱹᱣ ᱦᱩᱭᱩᱜᱼᱟ᱾ ᱟᱫᱚ ᱮᱱᱠᱷᱟᱱ ᱟᱸᱫᱳᱲ ᱦᱩᱭᱩᱜᱼᱟ, ᱮᱱᱠᱷᱟᱱ ᱠᱟᱹᱢᱤ ᱦᱩᱭᱩᱜᱼᱟ ᱟᱭᱢᱟ᱾ ᱠᱟᱹᱢᱤ ᱞᱮᱠᱷᱟᱱ ᱪᱮᱫ ᱠᱚ ᱠᱟᱹᱢᱤ ᱫᱚᱨᱠᱟᱨ, ᱟᱭᱢᱟ ᱫᱤᱱ ᱫᱤᱱ ᱛᱮᱞᱤᱧ ᱜᱟᱞᱢᱟᱨᱟᱣᱟ ᱱᱚᱰᱮ ᱠᱷᱚᱱ ᱦᱮᱡ ᱠᱟᱛᱮ᱾ ᱟᱫᱚ ᱠᱷᱚᱲᱚᱜᱽᱯᱩᱨ ᱦᱮᱡ ᱛᱟᱭᱱᱚᱢ ᱱᱚᱰᱮ ᱟᱭᱢᱟ ᱜᱟᱛᱮ ᱠᱚᱠᱚ ᱧᱟᱢ ᱮᱱᱟ᱾ ᱟᱫᱚ ᱟᱭᱟᱜ ᱡᱤᱭᱚᱱ ᱜᱷᱟᱱᱴᱟ ᱞᱮᱠᱷᱟᱱ ᱟᱡ ᱛᱮᱦᱚᱸᱭ ᱞᱟᱹᱭ ᱠᱟᱫᱟ, ᱡᱟᱦᱟᱸᱭ ᱠᱚᱠᱚ ᱛᱟᱦᱮᱸ ᱠᱟᱱᱟ ᱩᱱ ᱥᱚᱢᱚᱭ, ᱩᱱᱠᱩ ᱱᱚᱰᱮ ᱫᱚ ᱢᱟᱨᱟᱝ ᱫᱚ ᱮᱰᱵᱷᱟᱭᱤᱥ ᱫᱚᱞᱤᱧ ᱧᱟᱢᱮᱫ ᱛᱟᱦᱮᱸᱫ ᱢᱟᱱᱚᱛᱟᱱ ᱩᱫᱚᱭᱱᱟᱛᱷ ᱢᱟᱹᱡᱷᱤ ᱥᱩᱨ ᱨᱮ ᱢᱟᱱᱚᱛᱟᱱ ᱦᱚᱲ, ᱟᱨ ᱥᱟᱱᱟᱢ ᱥᱮᱱᱛᱮ ᱥᱟᱯᱳᱨᱴ ᱟᱨ ᱪᱮᱫ ᱱᱚᱣᱟ ᱠᱚ ᱱᱩᱠᱩᱣᱟᱜ ᱠᱚ ᱛᱟᱦᱮᱸ ᱠᱟᱱᱟ᱾ ᱤᱧ ᱦᱚᱸ ᱟᱭᱢᱟ ᱥᱮᱱ ᱛᱮ ᱱᱩᱠᱩᱣᱟᱜ ᱤᱧ ᱧᱟᱢ ᱟᱠᱟᱫᱟ, ᱪᱮᱫᱟᱜ ᱥᱮ ᱵᱟᱦᱨᱮ ᱵᱟᱦᱨᱮ ᱱᱚᱰᱮᱱᱟᱜ ᱚᱯᱷᱤᱥ ᱠᱚᱨᱮ ᱫᱚ ᱡᱚᱫᱩᱢᱚᱱᱤ ᱡᱮᱞᱮᱠᱟ ᱱᱚᱝᱠᱟ ᱦᱚᱸ ᱧᱮᱞ ᱟᱠᱟᱱᱟ ᱡᱮ ᱪᱟᱸᱫᱚ ᱨᱮᱱᱟᱜ 25 ᱫᱤᱱ, 28 ᱫᱤᱱ ᱦᱚᱸ ᱵᱟᱦᱨᱮ ᱨᱮ ᱢᱮᱱᱟᱭᱟ᱾ ᱤᱧ ᱦᱚᱸ ᱚᱱᱠᱟ ᱟᱹᱰᱤ ᱥᱚᱢᱚᱭ ᱛᱟᱦᱮᱱᱟ, 27 ᱫᱤᱱ ᱜᱮ ᱵᱟᱦᱨᱮ ᱨᱮ ᱯᱨᱳᱜᱨᱟᱢ ᱛᱤᱧ ᱢᱤᱫ ᱪᱟᱸᱫᱚ ᱨᱮ᱾ ᱟᱨ ᱤᱧ ᱨᱮᱱ ᱦᱚᱸᱛᱚ ᱜᱤᱫᱽᱨᱟᱹ ᱯᱤᱫᱽᱨᱟᱹ ᱢᱮᱱᱟᱜ ᱠᱚᱣᱟ, ᱯᱷᱮᱢᱤᱞᱤ ᱢᱮᱱᱟᱜᱼᱟ, ᱚᱲᱟᱜ ᱥᱚᱝᱥᱟᱨ ᱢᱮᱱᱟᱜᱼᱟ, ᱩᱱᱠᱩᱣᱟᱜ ᱚᱞ ᱯᱟᱲᱦᱟᱣ ᱢᱮᱱᱟᱜᱼᱟ, ᱚᱯᱷᱤᱥ ᱢᱮᱱᱟᱜᱼᱟ, ᱠᱟᱹᱢᱤ ᱦᱩᱭᱩᱜᱼᱟ, ᱚᱱᱟ ᱦᱚᱸ ᱪᱟᱞᱟᱣ ᱦᱩᱭᱩᱜᱼᱟ᱾ ᱟᱨ ᱡᱚᱛᱚ ᱜᱮ ᱪᱟᱞᱟᱜ ᱠᱟᱱᱟ᱾ ᱟᱨ ᱩᱱᱟᱹᱜ ᱫᱤᱱ ᱜᱮ ᱵᱟᱦᱨᱮ ᱨᱮ ᱢᱤᱱᱟᱹᱧᱟ᱾ ᱟᱨ ᱩᱱᱟᱹᱜ ᱠᱟᱹᱢᱤ ᱠᱟᱹᱢᱤ ᱛᱮᱜᱮ ᱱᱚᱜᱼᱚᱭ ᱦᱟᱸᱰᱮ ᱦᱚᱨ ᱨᱮ, ᱰᱟᱦᱟᱨ ᱨᱮ, ᱦᱟᱸᱰᱮ ᱱᱟᱰᱮ, ᱚᱸᱰᱮ ᱠᱷᱚᱱ ᱜᱮ ᱠᱚᱢᱯᱤᱭᱩᱴᱟᱨ ᱨᱮ ᱦᱟᱸᱰᱮ ᱟᱹᱰᱤ ᱧᱤᱫᱟᱹ ᱦᱟᱹᱵᱤᱡ ᱡᱚᱫᱩᱢᱚᱱᱤ ᱫᱩᱲᱩᱵ ᱠᱚᱜ ᱠᱟᱱ ᱛᱟᱦᱮᱸᱱ ᱚᱯᱷᱤᱥ ᱨᱮ, ᱚᱠᱟ ᱥᱚᱢᱚᱭ ᱛᱤᱠᱤᱱ ᱦᱚᱸ ᱟᱨ ᱧᱤᱫᱟᱹ ᱦᱟᱹᱵᱤᱡ ᱦᱚᱸ᱾ ᱟᱨ ᱚᱸᱰᱮ ᱪᱟᱞᱟᱣ ᱠᱟᱛᱮ ᱠᱚᱢᱯᱤᱭᱩᱴᱟᱨ, ᱚᱯᱷᱤᱥ ᱨᱮᱱᱟᱜ ᱠᱚᱢᱯᱤᱭᱩᱴᱟᱨ ᱞᱤᱧ ᱠᱟᱹᱢᱤᱭᱟ᱾ ᱪᱮᱫᱟᱜ ᱥᱮ ᱱᱩᱱᱟᱹᱜ ᱱᱩᱱᱟᱹᱜ ᱧᱮᱞ ᱞᱮᱠᱷᱟᱱ ᱫᱚ ᱦᱟᱸᱜ ᱱᱚᱣᱟ ᱠᱟᱹᱢᱤ ᱨᱮᱱᱟᱜ ᱵᱮᱯᱛᱤ ᱠᱟᱹᱢᱤ ᱫᱟᱲᱮᱭᱟᱜ ᱠᱷᱟᱱ ᱫᱚ ᱟᱹᱰᱤ ᱩᱛᱟᱹᱨ᱾ ᱢᱤᱫᱴᱮᱱ ᱢᱟᱨᱟᱝ ᱚᱨᱜᱟᱱᱟᱭᱡᱮᱥᱚᱱ ᱵᱮᱱᱟᱣ ᱠᱟᱛᱮᱫ ᱪᱟᱞᱟᱣ ᱟᱨ ᱵᱮᱱᱟᱣ ᱠᱟᱛᱮᱫ ᱦᱟᱨᱟ ᱵᱩᱨᱩ ᱤᱫᱤ ᱟᱨ ᱪᱟᱞᱟᱣ ᱤᱫᱤ ᱟᱨ ᱠᱟᱹᱢᱤ ᱤᱫᱤ ᱟᱨ ᱚᱱᱟ ᱨᱮᱱᱟᱜ, ᱚᱱᱟ ᱥᱟᱶᱛᱮ ᱚᱱᱟ ᱞᱮᱝᱜᱩᱭᱮᱡᱽ ᱨᱮᱱᱟᱜ ᱮᱥᱴᱟᱵᱞᱤᱥᱢᱮᱱᱴ, ᱰᱮᱵᱷᱞᱚᱯᱢᱮᱱᱴ, ᱱᱚᱣᱟ ᱱᱩᱱᱟᱹᱜ ᱥᱚᱠᱛᱚᱣᱟ, ᱱᱩᱱᱟᱹᱜ ᱦᱟᱨᱟ ᱤᱫᱤᱭᱟ᱾ ᱟᱫᱚᱢ ᱥᱚᱢᱚᱭ ᱤᱧ ᱦᱚᱧ ᱢᱮᱱᱮᱫ ᱜᱮᱭᱟ, ᱡᱚᱫᱩᱢᱚᱱᱤ ᱦᱚᱸᱭ ᱢᱮᱱᱮᱫ ᱛᱟᱦᱮᱸᱫ ᱡᱮ ᱱᱩᱱᱟᱹᱜ ᱠᱚᱥᱴᱚ ᱠᱟᱛᱮᱫ, ᱱᱩᱱᱟᱹᱜ ᱥᱟᱦᱟᱣ ᱠᱟᱛᱮᱫ ᱱᱚᱣᱟ ᱦᱚᱨ ᱞᱮ ᱵᱮᱱᱟᱣ ᱠᱟᱫᱟ ᱥᱮ, ᱱᱤᱛ ᱫᱚ ᱟᱯᱮ ᱫᱚ ᱜᱟᱹᱰᱤ ᱯᱮ ᱫᱟᱹᱲ ᱦᱚᱪᱚᱭᱟ ᱠᱷᱟᱹᱞᱤ᱾ ᱥᱚᱲᱚᱠ ᱪᱮᱛᱟᱱ ᱛᱮ ᱥᱚᱲᱚᱠ ᱵᱮᱱᱟᱣ ᱟᱠᱟᱱᱟ, ᱦᱩᱭ ᱫᱟᱲᱮᱭᱟᱜᱼᱟ ᱠᱟᱹᱴᱤᱡ ᱯᱤᱪ ᱯᱮ ᱫᱩᱞᱟᱜᱼᱟ ᱟᱨ ᱜᱟᱹᱰᱤ ᱯᱮ ᱞᱟᱜᱟᱭᱟ, ᱡᱳᱨ ᱛᱤᱱᱟᱹᱜ ᱪᱮᱦᱨᱟ ᱯᱮ ᱰᱨᱟᱭᱤᱵᱷ ᱫᱟᱲᱮᱭᱟᱜᱼᱟ ᱚᱱᱟ ᱪᱮᱛᱟᱱ ᱨᱮ ᱱᱤᱨᱵᱷᱚᱨᱟ᱾ ᱢᱮᱱᱠᱷᱟᱱ ᱵᱩᱨᱩ ᱢᱟᱜ ᱠᱟᱛᱮ, ᱠᱷᱮᱛ ᱢᱟᱜ ᱠᱟᱛᱮ, ᱫᱷᱤᱨᱤ ᱢᱟᱜ ᱠᱟᱛᱮ ᱡᱟᱦᱟᱸ ᱦᱚᱨ ᱵᱮᱱᱟᱜᱼᱟ, ᱚᱱᱟᱜᱮ ᱟᱹᱰᱤ ᱢᱟᱨᱟᱝ ᱠᱟᱛᱷᱟ ᱠᱟᱱᱟ᱾ ᱚᱱᱟ ᱫᱚ ᱵᱮᱱᱟᱣ ᱠᱟᱱᱟ, ᱚᱱᱟ ᱞᱟᱹᱜᱤᱫ ᱛᱮ ᱫᱤᱱ ᱠᱟᱱ, ᱧᱤᱫᱟᱹ ᱠᱟᱱ, ᱚᱠᱟᱨᱮ ᱛᱤᱸᱜᱩ ᱠᱟᱛᱮᱫ ᱦᱚᱸ, ᱥᱤᱧ ᱧᱤᱫᱟᱹ ᱛᱤᱸᱜᱩ ᱠᱟᱛᱮᱫ, ᱫᱤᱞᱞᱤ ᱪᱟᱞᱟᱜ ᱛᱤᱸᱜᱩ ᱠᱟᱛᱮᱫ, ᱵᱷᱩᱵᱚᱱᱮᱥᱥᱚᱨ, ᱵᱤᱥᱟᱠᱷᱟᱯᱚᱴᱱᱚᱢ, ᱨᱟᱸᱪᱤ, ᱚᱠᱟᱨᱮ ᱥᱟᱨᱟᱫᱤᱱ ᱫᱚ ᱵᱟᱝ ᱧᱟᱢ ᱜᱚᱫᱚᱜᱼᱟ, ᱨᱤᱡᱟᱨᱵᱷᱮᱥᱚᱱ ᱠᱚ ᱵᱟᱝ ᱧᱟᱢ ᱜᱚᱫᱚᱜᱼᱟ ᱥᱮ᱾ ᱥᱚᱢᱵᱚᱞᱯᱩᱨ, ᱱᱚᱜᱼᱚᱭ ᱱᱩᱭ ᱫᱚ ᱟᱭᱢᱟ ᱤᱭᱩᱱᱤᱵᱷᱟᱨᱥᱤᱴᱤ ᱨᱮᱦᱚᱸ ᱡᱮᱞᱮᱠᱟ ᱥᱤᱠᱨᱤᱛᱤ ᱧᱟᱢ ᱛᱟᱭᱱᱚᱢ, ᱚᱱᱟ ᱯᱚᱨᱮ ᱦᱚᱸ ᱫᱟᱭᱤᱛᱛᱚ ᱫᱚ ᱰᱷᱮᱨ ᱮᱱ ᱜᱮᱭᱟ᱾ ᱥᱤᱠᱨᱤᱛᱤ ᱧᱟᱢ ᱮᱱᱟ ᱢᱟᱱᱮ ᱟᱹᱰᱤ ᱦᱚᱲ ᱫᱚᱠᱚ ᱢᱮᱱ ᱠᱮᱫᱟ, "ᱱᱚᱜᱼᱚᱭ ᱛᱚᱵᱚᱱ ᱡᱤᱛᱠᱟᱹᱨ ᱮᱱᱟ, ᱟᱫᱚ ᱦᱩᱭᱮᱱ ᱛᱟᱵᱚᱱᱟ, ᱟᱹᱛᱷᱟᱹᱱᱟ, ᱟᱡ ᱛᱮᱜᱮ ᱵᱮᱱᱟᱜᱼᱟ᱾" ᱢᱮᱱᱠᱷᱟᱱ ᱚᱱᱟ ᱫᱚ ᱵᱟᱝ ᱠᱟᱱᱟ, ᱚᱱᱟ ᱠᱟᱛᱮ ᱟᱨᱦᱚᱸ ᱫᱟᱭᱤᱛᱛᱚ ᱫᱚ ᱰᱷᱮᱨ ᱮᱱᱟ᱾ ᱪᱮᱫᱟᱜ ᱥᱮ ᱱᱚᱣᱟ ᱠᱚ ᱡᱚᱛᱚ ᱚᱨ ᱩᱰᱩᱠ ᱦᱩᱭᱩᱜᱼᱟ ᱟᱨ ᱵᱮᱱᱟᱣ ᱦᱩᱭᱩᱜᱼᱟ᱾ ᱚᱠᱚᱭ ᱫᱚ ᱵᱮᱱᱟᱣ ᱟᱢᱟᱭ? ᱫᱤᱠᱩᱭ ᱵᱮᱱᱟᱣ ᱟᱢᱟ? ᱚᱠᱚᱭ ᱵᱮᱱᱟᱣ ᱟᱢᱟᱭ? ᱵᱮᱱᱟᱣ ᱛᱚ ᱟᱢᱜᱮ ᱦᱩᱭᱩᱜᱼᱟ᱾ ᱩᱱᱤ ᱫᱚ ᱦᱮᱸ ᱟᱢᱟ, ᱩᱱᱤ ᱫᱚ ᱦᱮᱸ ᱫᱟᱲᱮᱭᱟᱜᱼᱟ᱾ ᱵᱮᱱᱟᱣ ᱫᱚ ᱱᱤᱡᱮ ᱛᱮᱜᱮ ᱦᱩᱭᱩᱜᱼᱟ, ᱞᱟᱦᱟᱜ ᱦᱩᱭᱩᱜᱼᱟ ᱞᱟᱦᱟᱛᱮ᱾ ᱚᱱᱟᱜᱮ ᱢᱟᱨᱟᱝ ᱠᱟᱛᱷᱟ᱾ ᱚᱱᱟ ᱦᱚᱛᱮᱡ ᱛᱮ ᱡᱚᱛᱚ ᱴᱷᱮᱱ ᱜᱮ ᱟᱭᱥᱣᱟ ᱨᱮᱱᱟᱜ ᱠᱚᱞᱚᱢ ᱫᱚ, ᱟᱭᱥᱣᱟ ᱨᱮᱱᱟᱜ ᱠᱚᱞᱚᱢ ᱢᱟᱱᱮ ᱟᱭᱥᱣᱟ ᱨᱮᱱᱟᱜ ᱢᱮᱢᱳᱨᱮᱱᱰᱟᱢ ᱫᱚ ᱱᱚᱝᱠᱟᱱ ᱡᱟᱭᱜᱟ ᱡᱟᱹᱱᱤᱡ ᱵᱟᱹᱱᱩᱜᱼᱟ, ᱵᱤᱦᱟᱨ, ᱵᱮᱝᱜᱚᱞ, ᱩᱲᱤᱥᱥᱟ ᱨᱮᱱᱟᱜ, ᱢᱟᱱᱮ ᱯᱟᱹᱦᱤᱞ ᱫᱚ ᱵᱤᱦᱟᱨ, ᱱᱤᱛᱚᱜ ᱫᱚ ᱡᱷᱟᱲᱠᱷᱚᱸᱰ, ᱟᱨ ᱥᱮᱱᱴᱨᱟᱞ ᱜᱚᱵᱷᱚᱨᱱᱢᱮᱱᱴᱟᱜ ᱡᱟᱦᱟᱸ ᱡᱟᱦᱟᱸ ᱨᱮᱦᱚᱸ ᱡᱮ ᱞᱮᱝᱜᱩᱭᱮᱡᱽ ᱥᱟᱞᱟᱜ ᱱᱟᱥᱮ ᱦᱚᱸ ᱞᱤᱝᱠ ᱢᱮᱱᱟᱜᱼᱟ, ᱡᱚᱛᱚ ᱴᱷᱮᱱ ᱜᱮ ᱟᱭᱥᱣᱟ ᱨᱮᱱᱟᱜ ᱠᱚᱞᱚᱢ ᱫᱚ ᱥᱮᱴᱮᱨ ᱟᱠᱟᱱᱟ᱾ ᱟᱨ ᱚᱱᱟ ᱠᱚᱞᱚᱢ ᱫᱚ ᱡᱚᱫᱩᱢᱚᱱᱤ ᱵᱮᱥᱨᱟᱣᱟᱜ ᱠᱚᱞᱚᱢ ᱟᱨ ᱢᱤᱫ ᱫᱷᱟᱨᱮ ᱫᱚ ᱤᱧᱟᱹᱜ ᱠᱚᱞᱚᱢ᱾ ᱟᱫᱚ ᱡᱚᱛᱚ ᱴᱷᱮᱱ ᱜᱮ ᱚᱱᱟ ᱦᱚᱛᱮᱡ ᱛᱮ ᱤᱭᱩᱱᱤᱵᱷᱟᱨᱥᱤᱴᱤ ᱦᱩᱭᱩᱜ, ᱠᱟᱞᱪᱟᱨᱟᱞ ᱰᱤᱯᱟᱨᱴᱢᱮᱱᱴ ᱦᱩᱭᱩᱜ, ᱢᱤᱱᱤᱥᱴᱨᱤ ᱚᱯᱷ ᱴᱮᱠᱱᱤᱠᱮᱞ ᱦᱩᱭᱩᱜ, ᱢᱟᱱᱮ ᱥᱟᱭᱮᱱᱥ ᱦᱩᱭᱩᱜ, ᱦᱮᱸ, ᱯᱷᱟᱭᱱᱮᱱᱥ ᱦᱩᱭᱩᱜ, ᱡᱟᱦᱟᱸ ᱛᱤᱱᱟᱹᱜ ᱢᱤᱱᱤᱥᱴᱨᱤ ᱦᱩᱭᱩᱜ, ᱡᱮ ᱮᱰᱩᱠᱮᱥᱚᱱ ᱰᱤᱯᱟᱨᱴᱢᱮᱱᱴ ᱦᱩᱭᱩᱜ, ᱦᱮᱸ, ᱡᱟᱦᱟᱸ ᱡᱟᱦᱟᱸ ᱰᱤᱯᱟᱨᱴᱢᱮᱱᱴ ᱨᱮᱜᱮ, ᱵᱨᱚᱰᱠᱟᱥᱴᱤᱝ ᱦᱩᱭᱩᱜ, ᱛᱚᱛᱛᱷᱚ ᱤᱱᱯᱷᱚᱨᱢᱮᱥᱚᱱ, ᱡᱟᱦᱟᱸ ᱡᱟᱦᱟᱸ ᱨᱮᱜᱮ ᱡᱚᱛᱚ ᱴᱷᱮᱱ ᱜᱮ ᱦᱟᱸᱜ ᱢᱮᱱᱟᱜᱼᱟ᱾ ᱟᱨ ᱤᱭᱩᱱᱤᱵᱷᱟᱨᱥᱤᱴᱤ ᱠᱚᱨᱮ ᱦᱚᱸ ᱢᱮᱱᱟᱜᱼᱟ᱾ ᱟᱨ ᱱᱚᱜᱼᱚ ᱱᱚᱣᱟ ᱡᱟᱦᱟᱸ ᱛᱤᱱᱟᱹᱜ ᱞᱮᱝᱜᱩᱭᱮᱡᱽ ᱜᱟᱶᱛᱟ ᱠᱚ ᱢᱮᱱᱟᱜᱼᱟ, ᱥᱚᱨᱠᱟᱨᱤ ᱵᱮᱥᱚᱨᱠᱟᱨᱤ, ᱡᱚᱛᱚ ᱴᱷᱮᱱ᱾ ᱡᱚᱫᱩᱢᱚᱱᱤ ᱵᱮᱥᱨᱟ ᱥᱟᱹᱜᱟᱹᱭ ᱫᱚ ᱛᱟᱦᱮᱸ ᱠᱟᱱᱟ, ᱚᱱᱟ ᱦᱚᱛᱮᱡ ᱛᱮ ᱡᱚᱛᱚ ᱥᱟᱞᱟᱜ ᱜᱮ, ᱟᱨ ᱟᱵᱚᱨᱮᱱ ᱨᱟᱭᱴᱟᱨ ᱠᱚ, ᱠᱚᱵᱤ ᱠᱚ ᱥᱟᱞᱟᱜ ᱦᱚᱸ, ᱚᱱᱟ ᱦᱚᱛᱮᱡ ᱛᱮ ᱡᱮ ᱢᱤᱫ ᱴᱷᱮᱱ ᱠᱷᱚᱱ, ᱢᱟᱱᱮ ᱡᱟᱦᱟᱸ ᱫᱚ ᱠᱚᱱᱵᱷᱮᱱᱟᱨ ᱞᱮᱠᱟᱱ ᱯᱳᱥᱴ ᱠᱚ, ᱡᱟᱦᱟᱸᱭ ᱥᱟᱦᱤᱛᱛᱚ ᱮᱠᱟᱰᱮᱢᱤ ᱠᱚᱱᱵᱷᱮᱱᱟᱨ ᱛᱟᱦᱮᱸ ᱠᱟᱱ ᱥᱮ All India Santali Writers Association ᱞᱮᱠᱟᱱ ᱚᱨᱜᱟᱱᱟᱭᱡᱮᱥᱚᱱ ᱨᱮᱱ ᱢᱟᱬᱛᱮ ᱥᱩᱛᱨᱮᱛ, ᱠᱟᱛᱷᱟ ᱫᱚ ᱛᱟᱦᱮᱸ ᱞᱮᱱᱠᱷᱟᱱ ᱜᱮᱛᱚ ᱢᱤᱫ ᱜᱷᱟᱹᱲᱤᱡ ᱫᱚ ᱵᱟᱝ ᱦᱩᱭᱩᱜᱼᱟ᱾ ᱡᱚᱛᱚ ᱴᱷᱮᱱ ᱠᱷᱚᱱ ᱥᱩᱛᱟᱹᱢ ᱛᱮ, ᱢᱟᱱᱮ ᱥᱩᱛᱟᱹᱢ ᱛᱮ ᱩᱱᱤ ᱥᱟᱞᱟᱜ ᱥᱩᱛᱟᱹᱢ ᱫᱚ ᱛᱚᱞ ᱜᱮᱭᱟ᱾ ᱢᱟᱱᱮ ᱱᱟᱹᱲᱤ, ᱡᱟᱦᱟᱸ ᱱᱟᱹᱲᱤ ᱫᱚ ᱦᱚᱲᱢᱚ ᱨᱮᱱᱟᱜ ᱫᱷᱚᱢᱚᱱᱤ ᱡᱩᱫᱤ ᱫᱟᱹᱲᱟᱜ ᱠᱟᱱ ᱠᱷᱟᱱ, ᱚᱱᱟ ᱫᱚ ᱮᱢᱚᱱ ᱢᱤᱫᱴᱮᱱ ᱡᱟᱭᱜᱟ ᱠᱟᱱᱟ, ᱚᱱᱟ ᱥᱟᱞᱟᱜ ᱫᱚ ᱡᱚᱛᱚᱣᱟᱜ ᱥᱟᱹᱜᱟᱹᱭ ᱢᱮᱱᱟᱜ ᱜᱮᱭᱟ᱾ ᱟᱫᱚ ᱚᱱᱟ ᱦᱚᱛᱮᱡ ᱛᱮ ᱢᱤᱫ ᱴᱷᱮᱱ ᱠᱷᱚᱱ ᱜᱮ, ᱱᱚᱰᱮ ᱠᱷᱚᱱ ᱢᱟᱱᱮ ᱱᱩᱱᱟᱹᱜ ᱥᱴᱮᱴ ᱨᱮᱱ ᱠᱚ ᱥᱮᱱᱴᱨᱟᱞ ᱦᱟᱹᱵᱤᱡ ᱥᱟᱱᱛᱟᱲᱤ ᱞᱮᱝᱜᱩᱭᱮᱡᱽ ᱨᱮᱱ ᱚᱠᱚᱭ ᱚᱠᱟ ᱴᱷᱮᱱ ᱠᱚ ᱫᱚᱨᱠᱟᱨᱚᱜ ᱠᱟᱱ ᱠᱷᱟᱱ ᱫᱚ ᱡᱚᱛᱚ ᱨᱮᱱᱟᱜ ᱴᱷᱤᱠᱟᱹᱱᱟ ᱟᱨ ᱡᱚᱛᱚ ᱱᱚᱰᱮ ᱠᱷᱚᱱ ᱫᱚ ᱡᱳᱜᱟᱡᱳᱜᱽ ᱠᱚ ᱜᱟᱱᱚᱜ ᱠᱟᱱ ᱛᱟᱦᱮᱸᱫ᱾ ᱠᱷᱚᱲᱚᱜᱽᱯᱩᱨ ᱡᱟᱭᱜᱟ ᱦᱚᱸ ᱚᱱᱠᱟᱱ ᱧᱚᱜᱼᱟ, ᱢᱮᱱᱠᱷᱟᱱ ᱱᱮᱛᱟᱨ ᱢᱟ ᱚᱱᱞᱟᱭᱤᱱ ᱜᱮ ᱰᱷᱮᱨ ᱫᱚ ᱦᱩᱭᱩᱜ ᱠᱟᱱ, ᱠᱚᱢᱯᱤᱭᱩᱴᱟᱨ ᱚᱱᱟ ᱠᱚᱜᱮ ᱱᱮᱴ ᱠᱚᱛᱮ ᱜᱮ ᱰᱷᱮᱨ ᱫᱚ ᱦᱩᱭᱩᱜ ᱠᱟᱱ᱾ ᱮᱱᱠᱷᱟᱱ ᱱᱚᱣᱟ ᱠᱚ ᱨᱮᱱᱟᱜ ᱟᱭᱰᱤᱭᱟ ᱦᱚᱸ ᱛᱟᱦᱮᱱ ᱫᱚᱨᱠᱟᱨ᱾ ᱟᱨ ᱧᱮᱞᱚᱜ ᱠᱟᱱᱟ, ᱧᱤᱫᱟᱹ ᱦᱚᱸ ᱧᱤᱫᱟᱹ ᱚᱯᱷᱤᱥ ᱨᱮᱦᱚᱸ ᱡᱮ ᱠᱷᱟᱹᱞᱤ ᱢᱮᱢᱳᱨᱮᱱᱰᱟᱢ ᱞᱤᱧ ᱰᱨᱟᱯᱷᱴ ᱮᱫᱟ, ᱩᱱ ᱦᱚᱸ ᱪᱤᱴᱷᱤ ᱞᱤᱧ ᱰᱨᱟᱯᱷᱴ ᱮᱫᱟ, ᱪᱤᱴᱷᱤ ᱯᱚᱨ ᱪᱤᱴᱷᱤ, ᱪᱤᱴᱷᱤ ᱛᱟᱭᱱᱚᱢ ᱪᱤᱴᱷᱤ᱾ ᱯᱟᱹᱦᱤᱞ ᱥᱮᱱ ᱫᱚ ᱩᱱᱟᱹᱜ ᱠᱚᱢᱯᱤᱭᱩᱴᱟᱨ ᱥᱮ ᱱᱮᱴ ᱨᱮᱱᱟᱜ ᱩᱱᱟᱹᱜ ᱰᱮᱵᱷᱞᱚᱯ ᱵᱟᱝ ᱛᱟᱦᱮᱸ ᱠᱟᱱᱟ, ᱮᱱᱠᱷᱟᱱ ᱥᱟᱭᱠᱞᱳᱥᱴᱟᱭᱤᱞ ᱮᱢᱟᱱ ᱦᱟᱱᱟ ᱱᱟᱣᱟ ᱠᱟᱛᱮ ᱪᱟᱞᱟᱣ ᱦᱩᱭᱩᱜ ᱠᱟᱱ ᱛᱟᱦᱮᱸᱫ᱾ ᱛᱚ ᱩᱱᱟᱹᱜ ᱞᱤᱧ ᱰᱨᱟᱯᱷᱴ ᱮᱫᱟ, ᱩᱱᱟᱹᱜ ᱨᱚᱠᱚᱢ ᱰᱨᱟᱯᱷᱴ ᱜᱮᱭᱟ᱾ ᱚᱸᱰᱮ ᱠᱷᱚᱱ ᱱᱩᱱᱟᱹᱜ ᱥᱮᱱ ᱪᱟᱞᱟᱣ ᱠᱟᱱᱟ, ᱱᱩᱱᱟᱹᱜ ᱨᱚᱠᱚᱢ ᱰᱨᱟᱯᱷᱴ ᱛᱟᱦᱮᱸ ᱠᱟᱱᱟ, ᱚᱱᱟ ᱠᱚ ᱦᱟᱹᱨ ᱥᱟᱢᱴᱟᱣ ᱠᱟᱛᱮ ᱦᱚᱸ ᱟᱹᱰᱤ ᱢᱟᱨᱟᱝ, ᱚᱱᱟ ᱠᱚᱦᱚᱸ ᱡᱮ ᱧᱮᱞ ᱞᱮᱠᱷᱟᱱ ᱵᱚᱱ ᱦᱚᱨᱮ ᱩᱫᱩᱜ ᱫᱟᱲᱮᱭᱟᱵᱚᱱᱟ᱾ ᱛᱚ ᱚᱱᱟ ᱠᱟᱛᱮ ᱦᱩᱭ ᱫᱟᱲᱮᱭᱟᱜᱼᱟ, ᱟᱨᱚ ᱠᱟᱹᱢᱤ ᱦᱩᱭ ᱫᱟᱲᱮᱭᱟᱜ ᱠᱚᱣᱟ, ᱟᱨᱚ ᱟᱹᱛᱷᱟᱹᱱ ᱠᱟᱹᱢᱤ ᱦᱩᱭ ᱫᱟᱲᱮᱭᱟᱜ ᱠᱚᱣᱟ, ᱢᱮᱱᱠᱷᱟᱱ ᱱᱚᱜᱼᱚᱭ ᱡᱮ ᱚᱨᱜᱟᱱᱟᱭᱤᱡᱽ ᱦᱩᱭ ᱠᱟᱱᱟ, ᱚᱱᱟ ᱢᱤᱫᱴᱮᱱ ᱢᱟᱨᱟᱝ ᱠᱟᱛᱷᱟ᱾ ᱱᱩᱭᱟᱜ ᱫᱚ ᱯᱳᱭᱞᱳ ᱥᱮᱨᱢᱟ ᱨᱮᱜᱮ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱞᱮᱫᱟ᱾ ᱩᱱᱦᱚᱸ ᱢᱟᱬᱛᱮ ᱥᱩᱛᱨᱮᱛ ᱮ ᱛᱟᱦᱮᱸ ᱠᱟᱱ ᱜᱮᱭᱟ᱾ ᱚᱱᱟ ᱤᱫᱤ ᱠᱟᱛᱮ ᱦᱚᱸ ᱠᱤᱪᱷᱩ ᱦᱚᱲᱟᱜ ᱫᱚ ᱢᱚᱛᱟᱱᱛᱚᱨ ᱢᱮᱱᱟᱜ ᱜᱮᱭᱟ᱾ ᱢᱮᱱᱠᱷᱟᱱ ᱱᱚᱜᱼᱚ ᱱᱚᱣᱟ ᱠᱚ ᱵᱮᱱᱟᱣ ᱠᱟᱛᱮ, ᱨᱩᱞ ᱠᱚ ᱵᱮᱱᱟᱣ ᱠᱟᱛᱮ, ᱚᱱᱟ ᱥᱚᱨᱠᱟᱨᱟᱜ ᱨᱩᱞ ᱥᱟᱞᱟᱜ ᱥᱟᱢᱚᱧᱡᱚᱥᱥᱚ ᱛᱟᱦᱮᱸ ᱠᱟᱛᱮ, ᱱᱚᱜᱼᱚᱭ ᱡᱟᱦᱟᱸ ᱟᱵᱚᱣᱟᱜ ᱮᱢ ᱚᱵᱡᱮᱠᱴᱤᱵᱷ ᱠᱟᱱᱟ, ᱯᱟᱨᱢᱟᱱᱮᱱᱴ ᱥᱟᱺᱦᱤᱡ ᱵᱮᱱᱟᱣ ᱠᱟᱛᱮ, ᱚᱱᱟ ᱪᱟᱞᱟᱣ ᱤᱫᱤ, ᱚᱱᱟ ᱨᱮᱱᱟᱜ ᱥᱟᱢᱚᱧᱡᱚᱥᱥᱚ ᱫᱚᱦᱚ ᱠᱟᱛᱮ ᱱᱚᱣᱟ ᱠᱚ ᱰᱤᱥᱤᱥᱮᱱ ᱢᱤᱢᱤᱫᱴᱟᱝ, ᱛᱚ ᱩᱱᱤ ᱧᱟᱢ ᱠᱟᱜ ᱠᱷᱟᱱ ᱫᱚ ᱩᱱᱤᱭᱟᱜ ᱫᱟᱭᱤᱛᱛᱚ ᱥᱮ ᱩᱱᱤᱭᱟᱜ ᱰᱤᱥᱠᱨᱮᱰᱤᱴ ᱥᱮ ᱩᱱᱤᱭᱟᱜ ᱫᱳᱥ ᱫᱚ ᱵᱟᱝ ᱠᱟᱱᱟ᱾ ᱟᱫᱚ ᱵᱟᱪᱷᱟᱣ ᱦᱩᱭ ᱠᱟᱱᱟ, ᱪᱮᱫᱟᱜ ᱥᱮ ᱡᱟᱦᱟᱸ ᱞᱮᱠᱟ ᱴᱟᱨᱢᱥ ᱮᱱᱰ ᱠᱚᱱᱰᱤᱥᱚᱱ ᱥᱚᱨᱠᱟᱨᱟᱜ ᱢᱮᱱᱟᱜᱼᱟ, ᱚᱱᱟ ᱞᱮᱠᱟ ᱥᱟᱢᱚᱧᱡᱚᱥᱥᱚ ᱫᱚ, ᱚᱱᱟ ᱛᱚ ᱡᱚᱛᱚ ᱦᱚᱲᱟᱜ ᱠᱟᱱᱟ ᱛᱚ, ᱚᱱᱟ ᱴᱟᱨᱢᱥ ᱠᱚᱱᱰᱤᱥᱚᱱ ᱫᱚ ᱡᱚᱛᱚ ᱦᱚᱲᱟᱜ ᱠᱟᱱᱟ᱾ ᱟᱵᱚ ᱥᱟᱱᱛᱟᱲᱤ ᱢᱚᱛᱚ ᱞᱟᱹᱜᱤᱫ ᱫᱚ ᱥᱟᱦᱤᱛᱛᱚ ᱮᱠᱟᱰᱮᱢᱤ ᱫᱚ ᱵᱟᱝ ᱠᱟᱱᱟ, ᱨᱩᱞ ᱦᱚᱸ ᱥᱟᱱᱛᱟᱲᱤ ᱢᱚᱛᱚ ᱞᱟᱹᱜᱤᱫ ᱫᱚ ᱵᱟᱝ ᱠᱟᱱᱟ, ᱡᱚᱛᱚ ᱦᱚᱲ ᱞᱟᱹᱜᱤᱫ ᱠᱟᱱᱟ᱾ ᱡᱚᱛᱚ ᱦᱚᱲ ᱞᱮᱠᱟ ᱛᱮᱜᱮ ᱪᱟᱞᱟᱜ ᱦᱩᱭᱩᱜ ᱛᱟᱵᱚᱱᱟ᱾ ᱟᱨ ᱥᱟᱦᱤᱛᱛᱚ ᱮᱠᱟᱰᱮᱢᱤ ᱫᱚ ᱱᱤᱛ ᱫᱚ ᱵᱟᱝ ᱵᱮᱱᱟᱜ ᱠᱟᱱᱟ, ᱦᱟᱱᱮ 52 ᱠᱷᱚᱱ, 51 ᱠᱷᱚᱱ ᱪᱟᱞᱟᱜ ᱠᱟᱱᱟ, 1951 ᱠᱷᱚᱱ᱾ ᱟᱫᱚ ᱱᱤᱛ ᱜᱮ ᱤᱧᱤᱧ ᱢᱮᱱ ᱜᱚᱫ ᱞᱮᱠᱷᱟᱱ ᱜᱮ ᱢᱤᱫ ᱨᱚᱠᱚᱢ, ᱚᱱᱠᱟ ᱫᱚ ᱵᱟᱝ ᱜᱮ ᱦᱩᱭ ᱜᱚᱫᱚᱜᱼᱟ᱾ ᱛᱚ ᱚᱱᱟ ᱤᱫᱤ ᱠᱟᱛᱮᱫ ᱦᱚᱸ ᱟᱭᱢᱟ ᱦᱚᱲᱟᱜ ᱠᱟᱛᱷᱟ, ᱵᱟᱝ ᱡᱩᱛ ᱧᱚᱜᱟᱜ ᱠᱟᱛᱷᱟ ᱠᱚᱦᱚᱸ ᱟᱸᱡᱚᱢ ᱦᱩᱭ ᱠᱟᱱᱟ᱾ ᱢᱟᱱᱮ ᱩᱱᱤ ᱫᱚᱭ ᱟᱸᱡᱚᱢ ᱟᱠᱟᱫᱟ ᱰᱷᱮᱨ ᱧᱚᱜ, ᱤᱧ ᱦᱚᱭᱛᱚ ᱠᱚᱢ ᱧᱚᱜ᱾ ᱢᱮᱱᱠᱷᱟᱱ ᱱᱚᱣᱟ ᱠᱚ ᱠᱟᱛᱷᱟ ᱠᱟᱱᱟ, ᱥᱟᱨᱟᱫᱤᱱ ᱫᱚ ᱵᱟᱝ ᱞᱟᱹᱭᱚᱜᱼᱟ, ᱞᱟᱹᱭ ᱦᱚᱸ ᱡᱚᱛᱚ ᱥᱚᱢᱚᱭ ᱫᱚ ᱵᱟᱝ ᱴᱷᱤᱠᱟ᱾ ᱩᱱᱤᱭᱟᱜ ᱵᱷᱟᱵᱽᱱᱟ ᱚᱱᱚᱬᱦᱮ ᱩᱱᱤ ᱫᱚ ᱩᱱ ᱥᱚᱢᱚᱭᱮ ᱚᱞ ᱞᱮᱫᱟ, ᱚᱞᱪᱤᱠᱤ᱾ ᱟᱨ ᱚᱱᱟ ᱞᱮᱠᱟᱛᱮ ᱚᱱᱟᱭ ᱧᱟᱢ ᱞᱮᱫᱟ᱾ ᱩᱱᱤ ᱥᱟᱞᱟᱜ ᱢᱤᱫ ᱛᱮᱞᱤᱧ ᱵᱮᱱᱟᱣ ᱠᱟᱫᱟ ᱚᱱᱚᱬᱦᱮ ᱢᱟᱞᱟ, ᱚᱱᱚᱬᱦᱮ ᱢᱚᱦᱚᱠ, ᱦᱮᱸ, ᱚᱱᱚᱞ ᱢᱟᱞᱟ, ᱵᱟᱭᱳᱜᱨᱟᱯᱷᱤ ᱚᱯᱷ ᱥᱟᱱᱛᱟᱞᱤ ᱨᱟᱭᱴᱟᱨᱥ, ᱱᱚᱣᱟ ᱠᱚ ᱩᱰᱩᱠ ᱠᱟᱱᱟ᱾ ᱟᱹᱰᱤ ᱩᱛᱟᱹᱨ ᱯᱩᱛᱷᱤ ᱜᱮ, ᱡᱟᱦᱟᱸ ᱫᱚ ᱚᱱᱚᱬᱦᱮ ᱛᱩᱢᱟᱹᱞ ᱥᱟᱦᱤᱛᱛᱚ ᱮᱠᱟᱰᱮᱢᱤ ᱨᱮᱱᱟᱜ ᱦᱚᱸ ᱟᱡ ᱦᱚᱸᱭ ᱵᱮᱱᱟᱣ ᱠᱟᱫᱟ, ᱟᱡ ᱛᱮᱦᱚᱸ ᱮᱴᱟᱜ ᱯᱩᱛᱷᱤ ᱠᱚᱦᱚᱸᱭ ᱥᱟᱯᱲᱟᱣ ᱠᱟᱫᱟ, ᱯᱚᱛᱨᱤᱠᱟ ᱥᱟᱯᱲᱟᱣ ᱦᱚᱸᱭ ᱛᱟᱦᱮᱸ ᱠᱟᱱᱟ, ᱤᱧ ᱥᱟᱞᱟᱜ ᱢᱟᱱᱛᱟᱨ ᱨᱮᱱ ᱦᱚᱸᱭ ᱛᱟᱦᱮᱸ ᱠᱟᱱᱟ᱾ ᱛᱚ ᱮᱱᱦᱚᱸ ᱚᱠᱟ ᱥᱚᱢᱚᱭ ᱟᱡ ᱮ ᱫᱩᱲᱩᱵ ᱠᱟᱱ ᱠᱷᱟᱱ ᱫᱚ ᱟᱡ ᱮ ᱠᱟᱹᱢᱤ ᱠᱟᱱᱟ, ᱤᱧ ᱦᱟᱸᱜ ᱛᱤᱨᱤᱧ ᱦᱤᱡᱩᱜᱼᱟ ᱚᱱᱠᱟ ᱫᱚ ᱵᱟᱝ, ᱥᱮ ᱤᱧᱤᱧ ᱫᱩᱲᱩᱵ ᱠᱟᱱ ᱠᱷᱟᱱ ᱤᱧ ᱠᱟᱹᱢᱤ ᱠᱟᱱᱟ, ᱟᱡ ᱛᱤᱨᱮ ᱦᱤᱡᱩᱜᱼᱟ ᱚᱱᱠᱟ ᱫᱚ ᱵᱟᱝ, ᱠᱟᱹᱢᱤ ᱤᱫᱤ ᱟᱨ ᱪᱚᱞᱚ ᱠᱟᱹᱴᱤᱡ ᱧᱮᱞᱟᱜ ᱢᱟ ᱟᱨ ᱡᱚᱛᱚ ᱟᱲᱟᱜ ᱢᱟ ᱟᱨ ᱪᱮᱫ, ᱱᱚᱝᱠᱟ ᱠᱟᱛᱮᱫ ᱠᱟᱹᱢᱤ ᱠᱟᱱᱟ ᱟᱹᱛᱷᱟᱹᱱ᱾ ᱟᱫᱚ ᱩᱱᱤᱭᱟᱜ ᱥᱨᱤᱛᱤ ᱱᱩᱱᱟᱹᱜ ᱜᱟᱹᱦᱤᱨᱟ, ᱱᱩᱱᱟᱹᱜ ᱵᱷᱤᱛᱨᱤᱭᱟ, ᱟᱨ ᱪᱮᱫ ᱠᱚᱧ ᱞᱟᱹᱭᱟ, ᱛᱤᱱᱟᱹᱜ ᱫᱚ ᱵᱟᱝ, ᱤᱧ ᱫᱚ ᱠᱟᱹᱴᱤᱡ ᱤᱧ ᱨᱟᱲᱟ ᱠᱮᱫ ᱛᱟᱵᱚᱱᱟ᱾ ᱟᱨ ᱪᱮᱫ ᱠᱚ ᱠᱟᱹᱢᱤ, ᱛᱤᱱᱟᱹᱜ ᱠᱟᱹᱢᱤ ᱞᱟᱦᱟ ᱟᱠᱟᱱᱟ ᱟᱨ ᱛᱤᱱᱟᱹᱜ ᱜᱟᱹᱦᱤᱨ ᱨᱮ ᱠᱟᱹᱢᱤ ᱠᱟᱫᱟ ᱟᱨ ᱪᱮᱫ ᱠᱚ ᱟᱵᱚᱣᱟᱜ ᱦᱚᱸ ᱟᱨ ᱛᱤᱱᱟᱹᱜ ᱞᱟᱦᱟᱜ ᱥᱮ ᱪᱮᱫ ᱠᱚ ᱚᱠᱚᱭᱟᱜ ᱚᱠᱟ ᱞᱮᱠᱟᱱ ᱢᱮᱢᱳᱨᱤ, ᱥᱟᱱᱟᱢ ᱠᱚ ᱱᱩᱠᱩ ᱡᱟᱦᱟᱸᱭ ᱢᱟᱱᱚᱛᱟᱱ ᱠᱚ ᱦᱟᱸᱜ ᱠᱚ ᱦᱮᱡ ᱟᱠᱟᱱ, ᱩᱱᱠᱩ ᱦᱚᱸᱠᱚ ᱥᱮᱭᱟᱨ ᱛᱟᱵᱚᱱᱟ᱾ ᱠᱟᱹᱢᱤ ᱧᱮᱞ ᱛᱮᱜᱮ ᱡᱟᱹᱱᱤᱡ ᱩᱱ ᱥᱚᱢᱚᱭᱟᱜ ᱡᱟᱦᱟᱸᱭ ᱫᱚ ᱟᱹᱰᱤ ᱥᱤᱱᱤᱭᱟᱨ ᱥᱤᱱᱤᱭᱟᱨ ᱦᱚᱲ ᱠᱚ ᱚᱱᱟᱛᱮ ᱮᱰᱵᱷᱟᱭᱥᱟᱨ ᱠᱚ ᱫᱚᱦᱚ ᱞᱮᱱᱟ᱾ ᱟᱨ ᱩᱱᱠᱩ ᱠᱚᱦᱚᱸ ᱟᱹᱞᱤᱧ ᱢᱟ ᱟᱹᱰᱤ ᱦᱩᱰᱤᱧ ᱩᱢᱮᱨ ᱠᱷᱚᱱ ᱜᱮᱞᱤᱧ ᱵᱚᱞᱚ ᱞᱮᱱᱟ, ᱵᱟᱱᱟ ᱦᱚᱲ ᱜᱮ ᱵᱟᱹᱞᱤᱧ ᱵᱟᱯᱞᱟ ᱟᱠᱟᱱ ᱛᱟᱦᱮᱸᱫ ᱩᱱ ᱥᱚᱢᱚᱭ, ᱩᱱ ᱠᱷᱚᱱ ᱜᱮ ᱱᱚᱣᱟ ᱮᱥᱳᱥᱤᱭᱮᱥᱚᱱ ᱞᱤᱧ ᱛᱩᱞ ᱨᱟᱠᱟᱵ ᱟᱠᱟᱫᱟ᱾ ᱢᱮᱱᱠᱷᱟᱱ ᱩᱱᱟᱹᱜ ᱥᱤᱱᱤᱭᱟᱨ ᱥᱤᱱᱤᱭᱟᱨ ᱦᱚᱲ ᱠᱚ, ᱩᱱᱟᱹᱜ ᱦᱟᱲᱟᱢ ᱦᱚᱲ ᱠᱚᱦᱚᱸ ᱩᱱ ᱠᱷᱚᱱ ᱟᱹᱞᱤᱧ ᱪᱮᱛᱟᱱ ᱟᱭᱢᱟ ᱯᱷᱮᱛ ᱠᱚ ᱫᱚᱦᱚ ᱟᱠᱟᱫᱟ᱾ ᱟᱨ ᱟᱹᱞᱤᱧ ᱢᱚᱛᱚ ᱫᱚ ᱵᱟᱝ, ᱟᱹᱞᱤᱧ ᱥᱟᱞᱟᱜ ᱟᱨᱦᱚᱸ ᱡᱟᱦᱟᱸᱭ ᱠᱚᱠᱚ ᱛᱟᱦᱮᱸ ᱠᱟᱱᱟ ᱠᱚ, ᱜᱟᱛᱮ ᱠᱚ, ᱢᱤᱫ ᱛᱮᱞᱮ ᱠᱟᱹᱢᱤ ᱠᱟᱫᱟ᱾ ᱮᱴᱟᱜ ᱯᱚᱛᱨᱤᱠᱟ ᱠᱚ, ᱡᱮᱢᱚᱱ 11ᱴᱤ ᱯᱚᱛᱨᱤᱠᱟ ᱛᱚᱨᱚᱯ ᱠᱷᱚᱱ ᱱᱚᱣᱟ ᱠᱚᱱᱯᱷᱟᱨᱮᱱᱥ ᱚᱨᱜᱟᱱᱟᱭᱡᱮᱥᱚᱱ ᱵᱮᱱᱟᱣ ᱵᱟᱠᱷᱨᱟ ᱦᱚᱸ ᱟᱨ ᱱᱚᱣᱟ ᱠᱚ ᱤᱫᱤ ᱠᱟᱛᱮ ᱜᱟᱞᱢᱟᱨᱟᱣ ᱦᱚᱸᱞᱮ ᱫᱚᱦᱚ ᱞᱮᱫᱟ ᱯᱨᱚᱛᱷᱚᱢ ᱱᱚᱣᱟ ᱠᱷᱚᱲᱚᱜᱽᱯᱩᱨ ᱨᱮᱜᱮ᱾ 11ᱴᱤ, ᱢᱟᱱᱮ ᱟᱥᱟᱢ ᱦᱟᱹᱵᱤᱡ ᱨᱮᱱ 11ᱴᱤ ᱯᱚᱛᱨᱤᱠᱟ ᱛᱚᱨᱚᱯ ᱠᱷᱚᱱ ᱜᱮᱞᱮ ᱫᱚᱦᱚ ᱞᱮᱫᱟ᱾ ᱟᱫᱚ ᱚᱱᱟ ᱠᱟᱛᱮ ᱡᱚᱛᱚ ᱦᱚᱲ ᱫᱚ ᱥᱚᱢᱟᱱ ᱵᱷᱟᱵᱽᱛᱮ ᱵᱟᱝᱠᱚ ᱠᱟᱹᱢᱤ ᱫᱟᱲᱮ ᱠᱟᱫᱟ ᱥᱮ ᱵᱟᱠᱚ ᱥᱮᱞᱮᱫ ᱫᱟᱲᱮ ᱠᱟᱫᱟ᱾ ᱢᱮᱱᱠᱷᱟᱱ ᱟᱭᱢᱟ ᱜᱮ ᱜᱚᱲᱚ ᱧᱟᱢ ᱟᱠᱟᱱᱟ, ᱟᱭᱢᱟ ᱠᱚ ᱩᱱᱠᱩ ᱦᱚᱸᱠᱚ ᱠᱟᱹᱢᱤ ᱠᱟᱱᱟ᱾ ᱟᱨ ᱮᱴᱟᱜ ᱚᱨᱜᱟᱱᱟᱭᱡᱮᱥᱚᱱ ᱠᱚᱦᱚᱸ ᱜᱚᱲᱚ ᱨᱮᱫᱚ ᱠᱚ ᱛᱟᱦᱮᱸ ᱠᱟᱱ ᱜᱮᱭᱟ᱾ ᱟᱨ ᱡᱚᱫᱩᱢᱚᱱᱤ ᱢᱟ ᱱᱚᱣᱟ ᱮᱣᱟᱨᱰ ᱢᱟᱛᱚ ᱟᱹᱰᱤ ᱩᱛᱟᱹᱨ ᱜᱮᱭ ᱧᱟᱢ ᱠᱟᱜ, ᱮᱠᱟᱰᱮᱢᱤ ᱪᱷᱟᱲᱟ ᱦᱚᱸ ᱱᱚᱜᱼᱚᱭ All India Santali Film Association Jamshedpur, ᱢᱮᱱᱠᱷᱟᱱ ᱵᱷᱟᱨᱚᱛᱤᱭᱚ ᱫᱚᱞᱤᱛ ᱥᱟᱦᱤᱛᱛᱚ ᱮᱠᱟᱰᱮᱢᱤ, ᱢᱮᱱᱠᱷᱟᱱ ᱚᱞ ᱤᱱᱰᱤᱭᱟ ᱥᱟᱱᱛᱟᱲᱤ ᱵᱷᱟᱥᱟ ᱢᱳᱨᱪᱟ, ᱮᱥᱮᱠᱟ ᱨᱟᱩᱨᱠᱮᱞᱟ ᱮᱢᱟᱱ ᱠᱚ ᱱᱚᱝᱠᱟᱱᱟᱜ ᱧᱩᱢ ᱧᱟᱢᱚᱜ ᱜᱟᱶᱛᱟ ᱠᱚ ᱢᱮᱱᱟᱜᱼᱟ᱾ ᱟᱨᱚ ᱠᱟᱹᱴᱤᱡ ᱢᱟᱨᱟᱝ ᱟᱜ ᱫᱚ ᱟᱨᱚ ᱢᱮᱱᱟᱜ ᱜᱮᱭᱟ, ᱠᱟᱹᱴᱤᱡ ᱢᱟᱹᱴᱤᱭᱟᱜ ᱫᱚ ᱮᱴᱟᱜ ᱮᱴᱟᱜ ᱠᱚ ᱢᱮᱱᱟᱜ ᱜᱮᱭᱟ᱾ ᱛᱚ ᱩᱱᱟᱹᱜ ᱠᱟᱛᱮᱫ ᱦᱚᱸ, ᱛᱚ ᱢᱟᱨᱟᱝ ᱠᱟᱛᱷᱟ ᱫᱚ ᱦᱩᱭᱩᱜ ᱠᱟᱱᱟ, ᱮᱣᱟᱨᱰ ᱠᱷᱚᱱ ᱦᱚᱸ ᱱᱚᱜᱼᱚᱭ ᱡᱮ ᱠᱟᱹᱢᱤ, ᱱᱚᱜᱼᱚᱭ ᱡᱮ ᱠᱟᱹᱢᱤ, ᱚᱱᱟ ᱠᱟᱹᱢᱤ ᱫᱚ ᱡᱤᱣᱮᱫ ᱛᱟᱦᱮᱱᱟ᱾ ᱦᱚᱲᱟᱜ, ᱢᱟᱹᱱᱢᱤᱭᱟᱜ ᱢᱚᱱᱮ ᱡᱤᱣᱤ ᱨᱮ ᱡᱮ ᱜᱟᱛᱷᱟᱣ ᱩᱛᱟᱹᱨ ᱟᱠᱟᱱᱟ, ᱡᱤᱣᱮᱫ ᱢᱮᱱᱟᱭᱟ ᱟᱨ ᱡᱤᱣᱮᱫ ᱜᱮ ᱛᱟᱦᱮᱱᱟ, ᱱᱚᱣᱟ ᱜᱮ ᱢᱟᱨᱟᱝ ᱠᱟᱛᱷᱟ ᱫᱚ᱾ ᱢᱟ ᱥᱟᱱᱟᱢ ᱠᱚ ᱟᱨ ᱢᱤᱫ ᱫᱷᱟᱣ ᱥᱟᱨᱦᱟᱣ, ᱟᱨ ᱠᱟᱹᱢᱤ ᱫᱚ ᱦᱟᱸᱜ ᱞᱟᱦᱟᱭ ᱛᱟᱵᱚᱱ ᱯᱮ᱾ ᱡᱟᱦᱟᱸᱭ ᱠᱚ ᱟᱨ ᱯᱟᱨᱴᱤᱥᱤᱯᱮᱱᱴ ᱠᱚ ᱢᱮᱱᱟᱜ ᱠᱚᱣᱟ, ᱡᱟᱦᱟᱸᱭ ᱯᱮᱲᱟ ᱠᱚ ᱢᱮᱱᱟᱜ ᱠᱚᱣᱟ, ᱟᱨᱦᱚᱸ ᱩᱱᱤᱭᱟᱜ ᱢᱮᱢᱳᱨᱤ ᱛᱮ ᱩᱱᱠᱩ ᱠᱚ ᱠᱟᱛᱷᱟ ᱠᱚ ᱫᱚᱦᱚᱭ ᱛᱟᱵᱚᱱᱟ᱾ ᱢᱟ ᱡᱚᱦᱟᱨ ᱜᱮ᱾ ᱟᱹᱰᱤ ᱟᱹᱰᱤ ᱥᱟᱨᱦᱟᱣ ᱨᱩᱯᱪᱟᱸᱫᱽ ᱫᱟ᱾ ᱟᱢ ᱡᱟᱦᱟᱸ ᱠᱟᱛᱷᱟ ᱠᱚᱢ ᱞᱟᱹᱭ ᱠᱮᱜᱼᱟ, ᱡᱟᱦᱟᱸ ᱟᱹᱵᱤᱱ ᱥᱟᱶᱛᱮ ᱵᱤᱱ ᱠᱟᱹᱢᱤ ᱟᱠᱟᱜᱼᱟ, ᱥᱟᱹᱨᱤᱜᱮ ᱡᱟᱦᱟᱸ ᱰᱟᱦᱟᱨ ᱵᱤᱱ ᱛᱮᱭᱟᱨ ᱟᱠᱟᱜᱼᱟ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱡᱟᱦᱟᱸ ᱛᱤᱱᱟᱹᱜ ᱜᱮ ᱥᱚᱦᱤᱫᱤᱭᱟᱹ ᱠᱚ ᱢᱮᱱᱟᱜ ᱠᱚᱣᱟ, ᱥᱮ ᱥᱟᱱᱛᱟᱲ ᱯᱟᱹᱨᱥᱤ ᱨᱮᱱ ᱡᱟᱦᱟᱸ ᱛᱤᱱᱟᱹᱜ ᱜᱮ ᱥᱟᱶᱦᱮᱫᱤᱭᱟᱹ ᱠᱚ ᱢᱮᱱᱟᱜ ᱠᱚᱣᱟ, ᱥᱟᱱᱟᱢ ᱠᱚᱜᱮ ᱟᱹᱵᱤᱱᱟᱜ ᱠᱟᱹᱢᱤ ᱨᱮ ᱞᱟᱹᱜᱤᱫ ᱫᱚ ᱨᱤᱱᱤ ᱠᱚ ᱛᱟᱦᱮᱱᱟ᱾ ᱟᱨ ᱱᱚᱣᱟ ᱫᱚ ᱡᱟᱦᱟᱸ ᱛᱤᱱᱟᱹᱜ ᱜᱮ ᱢᱮᱱᱚᱜᱚᱜ ᱨᱮᱦᱚᱸ, ᱚᱱᱟ ᱫᱚ ᱠᱚᱢ ᱜᱮ᱾ ᱟᱹᱰᱤᱜᱟᱱ ᱠᱟᱛᱷᱟ ᱠᱚ ᱚᱱᱠᱟᱱᱟᱜ ᱵᱚᱱ ᱵᱟᱰᱟᱭ ᱠᱮᱜᱼᱟ, ᱡᱟᱦᱟᱸ ᱫᱚ ᱟᱵᱚ ᱩᱱᱟᱹᱜ ᱦᱩᱭ ᱫᱟᱲᱮᱭᱟᱜᱼᱟ ᱜᱟᱹᱦᱤᱨ ᱫᱷᱟᱹᱵᱤᱡ ᱫᱚ ᱵᱟᱝᱵᱚᱱ ᱵᱟᱰᱟᱭᱟ ᱛᱟᱦᱮᱸᱫ᱾ ᱚᱱᱟ ᱞᱟᱹᱜᱤᱫ ᱡᱟᱦᱟᱸ ᱠᱟᱛᱷᱟ ᱠᱚᱢ ᱫᱚᱦᱚ ᱠᱮᱜᱼᱟ, ᱟᱢᱟᱜ ᱡᱟᱦᱟᱸ ᱟᱹᱵᱤᱱᱟᱜ ᱥᱟᱹᱜᱟᱹᱭ, ᱟᱹᱵᱤᱱ ᱛᱟᱞᱟᱨᱮ ᱡᱟᱦᱟᱸ ᱡᱚᱯᱲᱟᱣ ᱛᱟᱦᱮᱸ ᱠᱟᱱᱟ, ᱡᱟᱦᱟᱸ ᱠᱟᱹᱢᱤ ᱛᱟᱦᱮᱸ ᱠᱟᱱᱟ, ᱚᱱᱟ ᱠᱚ ᱟᱹᱰᱤ ᱯᱩᱥᱴᱟᱹᱣ ᱥᱟᱺᱦᱤᱡ ᱮᱢ ᱞᱟᱹᱭ ᱠᱮᱜᱼᱟ᱾ ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱥᱟᱹᱨᱤᱜᱮ ᱱᱚᱝᱠᱟ ᱜᱮ ᱱᱤᱛᱚᱜ ᱟᱵᱚᱣᱟᱜ ᱢᱚᱱᱮ ᱡᱤᱣᱤ ᱨᱮ ᱪᱮ ᱟᱵᱚᱣᱟᱜ ᱚᱱᱛᱚᱨ ᱢᱚᱱᱮ ᱨᱮᱫᱚ ᱱᱤᱛᱚᱜ ᱦᱚᱸ ᱡᱚᱫᱩᱢᱚᱱᱤ ᱵᱮᱥᱨᱟ ᱫᱚ ᱡᱤᱣᱤᱫ ᱜᱮ ᱢᱮᱱᱟᱭᱟ ᱟᱨ ᱡᱟᱭᱡᱩᱜᱽ ᱞᱟᱹᱜᱤᱫ ᱡᱤᱣᱤᱫ ᱜᱮ ᱛᱟᱦᱮᱱᱟᱭ᱾ ᱡᱟᱦᱟᱸ ᱠᱟᱛᱷᱟᱢ ᱢᱮᱱ ᱟᱠᱟᱫᱼᱟ, ᱚᱱᱟ ᱫᱚ ᱟᱹᱰᱤ ᱜᱮ ᱥᱟᱹᱨᱤᱭᱟ᱾ ᱟᱨ ᱡᱟᱦᱟᱸ ᱵᱤᱱ ᱠᱟᱹᱢᱤ ᱟᱠᱟᱫ, ᱢᱟᱱᱮ ᱫᱤᱱᱟᱹᱢ ᱜᱮ ᱚᱱᱟ ᱫᱚ ᱩᱭᱦᱟᱹᱨ ᱫᱚ ᱩᱭᱦᱟᱹᱨᱚᱜ ᱜᱮᱭᱟ᱾ ᱟᱨ ᱟᱹᱰᱤ ᱜᱟᱱ ᱠᱟᱹᱢᱤ ᱡᱟᱦᱟᱸ ᱟᱞᱮ ᱱᱤᱛᱚᱜ ᱞᱮ ᱠᱟᱹᱢᱤᱭᱮᱫᱼᱟ, ᱮᱱᱠᱷᱟᱱ ᱟᱹᱵᱤᱱᱟᱜ ᱡᱟᱦᱟᱸ ᱩᱭᱦᱟᱹᱨ, ᱚᱱᱟ ᱠᱚᱜᱮ, ᱚᱱᱟ ᱠᱩᱠᱢᱩ ᱠᱚ, ᱟᱯᱮᱭᱟᱜ ᱡᱟᱦᱟᱸ ᱠᱩᱠᱢᱩ ᱛᱟᱦᱮᱸ ᱠᱟᱱᱟ, ᱮᱛᱚᱦᱚᱵ ᱠᱩᱠᱢᱩ, ᱚᱱᱟᱜᱮ ᱥᱟᱹᱨᱤ ᱨᱮᱱᱟᱜ ᱞᱮ ᱪᱮᱥᱴᱟᱭᱮᱫᱼᱟ᱾ ᱟᱨ ᱡᱟᱦᱟᱱᱟᱜ ᱠᱟᱹᱢᱤ ᱠᱚᱨᱮ ᱡᱩᱫᱤ ᱡᱟᱦᱟᱱᱟᱜ ᱞᱮ ᱵᱟᱝᱞᱮ ᱜᱟᱱᱟ, ᱮᱱᱠᱷᱟᱱ ᱩᱱ ᱡᱚᱦᱚᱜ ᱫᱚ ᱨᱳᱦᱤᱛ ᱦᱚᱸᱯᱮ ᱨᱳᱦᱤᱛ ᱫᱟᱲᱮᱭᱟᱞᱮᱭᱟ ᱥᱮ ᱢᱮᱱ ᱦᱚᱸᱯᱮ ᱢᱮᱱ ᱫᱟᱲᱮᱭᱟᱞᱮᱭᱟ᱾ ᱚᱱᱟ ᱦᱚᱸ ᱟᱯᱮᱭᱟᱜ ᱫᱚ ᱟᱞᱮ ᱫᱚ ᱟᱥᱤᱨᱵᱟᱫᱽ ᱜᱮᱞᱮ ᱢᱚᱱᱮᱭᱟ᱾ ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱱᱤᱛᱚᱜ ᱫᱚᱧ ᱱᱮᱣᱛᱟᱭᱟ ᱱᱤᱨᱚᱧᱡᱚᱱ ᱦᱟᱸᱥᱫᱟ᱾ ᱚᱸᱰᱮ ᱱᱟᱜ ᱵᱟᱹᱧ ᱴᱷᱤᱠᱟᱹᱭᱮᱫᱼᱟ ᱚᱠᱚᱭ ᱠᱚᱠᱚ ᱡᱚᱭᱮᱱ ᱟᱠᱟᱫᱼᱟ, ᱮᱱᱦᱚᱸ ᱡᱟᱦᱟᱸ ᱞᱮᱠᱟ ᱛᱟᱵᱚᱱ ᱥᱤᱠᱩᱭᱮᱱᱥ ᱢᱮᱱᱟᱜᱼᱟ ᱚᱱᱟ ᱦᱤᱥᱟᱹᱵ ᱛᱮᱜᱮ ᱱᱤᱨᱚᱧᱡᱚᱱ ᱦᱟᱸᱥᱫᱟ, ᱡᱟᱦᱟᱸᱭ ᱫᱚ ᱮᱛᱚᱦᱚᱵ ᱨᱤᱱᱤᱡ ᱥᱚᱦᱮᱫᱤᱭᱟᱹ ᱢᱟᱭ ᱠᱟᱱᱟ ᱠᱟᱱ ᱜᱮᱭᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮ, ᱚᱱᱟ ᱥᱟᱶᱛᱮ ᱡᱚᱫᱩᱢᱚᱱᱤ ᱵᱮᱥᱨᱟ ᱥᱟᱶ ᱟᱹᱰᱤ ᱜᱟᱱ ᱚᱠᱛᱚ ᱥᱟᱶᱛᱮ ᱠᱟᱹᱢᱤ ᱨᱮ, ᱟᱨ ᱮᱦᱚᱵ ᱠᱷᱚᱡᱟᱜ ᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱᱟᱝ ᱫᱚ ᱦᱮᱰ ᱚᱯᱷᱤᱥ ᱟᱡᱟᱜ ᱚᱲᱟᱜ ᱨᱮᱜᱮ ᱛᱟᱦᱮᱸ ᱠᱟᱱᱟ᱾ ᱚᱱᱟ ᱦᱤᱥᱟᱹᱵ ᱛᱮ ᱪᱮᱫ ᱠᱚ ᱠᱟᱹᱢᱤ, ᱟᱹᱰᱤ ᱜᱟᱱ ᱠᱟᱹᱢᱤ ᱩᱱᱤ ᱵᱟᱰᱟᱭᱟ᱾ ᱟᱫᱚ ᱱᱤᱨᱚᱧᱡᱚᱱ ᱦᱟᱸᱥᱫᱟ ᱴᱷᱮᱱᱤᱧ ᱱᱮᱦᱚᱨᱟ, ᱢᱟ ᱛᱚᱵᱮ ᱟᱢᱟᱜ ᱠᱟᱛᱷᱟᱢ ᱫᱚᱦᱚᱭᱟ᱾ ᱢᱟᱨᱮ ᱯᱟᱨᱥᱮᱛ, former president, All India Santali Writers Association. ᱩᱱᱤ ᱵᱟᱭ ᱡᱚᱭᱮᱱ ᱫᱟᱲᱮ ᱠᱟᱣᱫᱟ, ᱩᱱᱤ ᱮᱠᱷᱚᱱ ᱛᱮᱦᱮᱧ ᱪᱮᱠᱟᱯ ᱢᱮᱱᱟᱜ ᱛᱟᱭᱟ, ᱠᱳᱞᱠᱟᱛᱟ ᱪᱟᱞᱟᱣ ᱠᱟᱱᱟ᱾ ᱟᱪᱪᱷᱟ᱾ ᱟᱫᱤᱛᱭᱚ ᱠᱩᱢᱟᱨ ᱢᱟᱱᱰᱤ ᱢᱮᱱᱟᱭᱟ? ᱦᱮᱸ, ᱢᱮᱱᱟᱭᱟ᱾ ᱩᱱᱤ ᱵᱟᱹᱧ ᱧᱮᱞᱮ ᱠᱟᱱᱟ ᱛᱟᱦᱮᱸᱫ᱾ ᱵᱟ, ᱩᱱᱤ ᱫᱚ ᱮᱠᱷᱚᱱ ᱰᱤᱭᱩᱴᱤ ᱨᱮ ᱢᱮᱱᱟᱭᱟ, ᱰᱤᱭᱩᱴᱤ ᱨᱮ᱾ ᱩᱱᱤ ᱢᱩᱪᱟᱹᱫ ᱥᱮᱫ ᱡᱚᱭᱮᱱ ᱠᱟᱛᱮ ᱩᱰᱩᱠ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱜᱮᱥᱴ ᱟᱨ ᱫᱚ ᱚᱠᱚᱭ ᱢᱮᱱᱟᱜ ᱠᱚᱣᱟ? ᱢᱮᱱᱟᱜ ᱠᱚᱣᱟ ᱱᱟᱜ, ᱥᱤᱵᱩ ᱢᱟᱹᱡᱷᱤ ᱢᱮᱱᱟᱭᱟ᱾ ᱱᱤᱛᱚᱜ ᱫᱚᱧ ᱱᱮᱣᱛᱟᱭᱟ ᱩᱫᱚᱭᱱᱟᱛᱷ ᱢᱟᱹᱡᱷᱤ ᱢᱮᱱᱟᱭᱟ᱾ ᱥᱚᱪᱤᱱ ᱢᱟᱱᱰᱤ, ᱰᱚᱠᱴᱚᱨ ᱥᱚᱪᱤᱱ ᱢᱟᱱᱰᱤ᱾ ᱦᱳᱭ, ᱥᱚᱪᱤᱱ ᱢᱟᱱᱰᱤ᱾ ᱱᱮᱣᱛᱟᱭᱟ, ᱡᱟᱦᱟᱸᱭ ᱫᱚ ᱯᱷᱚᱨᱢᱟᱨ ᱡᱮᱱᱟᱨᱮᱞ ᱥᱮᱠᱨᱮᱴᱟᱨᱤ ᱦᱚᱸ ᱛᱟᱦᱮᱸ ᱠᱟᱱᱟᱭ, ᱥᱟᱶᱛᱮ ᱡᱚᱭᱮᱱᱴ ᱥᱮᱠᱨᱮᱴᱟᱨᱤ ᱮᱛᱚᱦᱚᱵ ᱡᱟᱦᱟᱸ ᱨᱮᱡᱤᱥᱴᱨᱮᱥᱚᱱ ᱤᱭᱟᱹ ᱛᱮᱵᱚᱱ ᱛᱟᱦᱮᱸ ᱠᱟᱱᱟ, ᱚᱸᱰᱮ ᱦᱚᱸᱭ ᱛᱟᱦᱮᱸ ᱠᱟᱱᱟ᱾ ᱟᱫᱚ ᱢᱟᱱᱮ ᱯᱷᱟᱣᱩᱱᱰᱟᱨ ᱢᱮᱢᱵᱟᱨ, ᱡᱟᱦᱟᱸ ᱨᱮᱡᱤᱥᱴᱨᱮᱥᱚᱱ ᱤᱭᱟᱹ ᱨᱮ ᱛᱟᱦᱮᱸ ᱠᱟᱱᱟ, ᱟᱡ ᱦᱚᱸᱭ ᱛᱟᱦᱮᱸ ᱠᱟᱱᱟ᱾ ᱟᱫᱚ ᱮᱱᱟᱝ ᱮ ᱡᱚᱭᱮᱱ ᱞᱮᱫ ᱛᱟᱦᱮᱸᱫ, ᱱᱤᱛᱚᱜ ᱦᱚᱸ ᱯᱟᱞᱮ ᱢᱮᱱᱟᱭ ᱜᱮᱭᱟ᱾ ᱥᱚᱪᱤᱱ ᱢᱟᱱᱰᱤ ᱜᱚᱝᱠᱮ ᱢᱮᱱᱟᱭᱟ? ᱡᱚᱭᱮᱱ ᱫᱚ ᱡᱚᱭᱮᱱ ᱞᱮᱫ ᱛᱟᱦᱮᱸᱫ, ᱵᱟᱹᱱᱩᱜ ᱭᱟ ᱯᱟᱞᱮ᱾ ᱡᱚᱭᱮᱱ ᱞᱮᱫᱟ, ᱱᱤᱛᱚᱜ ᱵᱟᱹᱱᱩᱜ ᱜᱮᱭᱟ᱾ ᱟᱫᱚ ᱩᱫᱚᱭᱱᱟᱛᱷ ᱢᱟᱹᱡᱷᱤ ᱜᱮ ᱦᱚᱦᱚᱭ ᱢᱟ᱾ ᱴᱷᱤᱠ ᱜᱮᱭᱟ, ᱴᱷᱤᱠ ᱜᱮᱭᱟ᱾ ᱟᱫᱚ ᱱᱤᱛᱚᱜ ᱫᱚᱧ ᱱᱮᱣᱛᱟᱭᱟ ᱢᱟᱱᱚᱛᱟᱱ ᱪᱳᱭᱛᱚᱱᱭᱚ ᱯᱨᱚᱥᱟᱫᱽ ᱢᱟᱹᱡᱷᱤ, ᱡᱟᱦᱟᱸᱭ ᱫᱚ ᱱᱤᱛᱚᱜᱤᱡ ᱠᱚᱱᱵᱷᱮᱱᱟᱨ ᱠᱟᱱᱟᱭ ᱟᱨ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱫᱚ ᱯᱷᱟᱣᱩᱱᱰᱟᱨ ᱢᱮᱢᱵᱟᱨ ᱦᱚᱸ ᱠᱟᱱᱟᱭ, ᱛᱟᱦᱮᱸ ᱠᱟᱱᱟᱭ᱾ ᱡᱟᱫᱩᱢᱚᱱᱤ ᱵᱮᱥᱨᱟ ᱥᱟᱶ ᱦᱚᱸ ᱟᱹᱰᱤ ᱥᱩᱯᱩᱨ ᱥᱟᱹᱜᱟᱹᱭ ᱛᱟᱹᱠᱤᱱ ᱛᱟᱦᱮᱸ ᱠᱟᱱᱟ, ᱢᱤᱫ ᱛᱮᱠᱚ ᱠᱟᱹᱢᱤ ᱟᱠᱟᱫᱼᱟ᱾ ᱟᱫᱚ ᱵᱟᱨ ᱠᱟᱛᱷᱟ ᱫᱚᱦᱚ ᱞᱟᱹᱜᱤᱫ ᱤᱧ ᱱᱮᱣᱛᱟᱭᱟ ᱪᱳᱭᱛᱚᱱᱭᱚ ᱯᱨᱚᱥᱟᱫᱽ ᱢᱟᱹᱡᱷᱤ᱾ ᱟᱫᱚ ᱚᱱᱟ ᱠᱷᱚᱡ ᱞᱟᱦᱟᱨᱮ ᱟᱹᱰᱤ ᱟᱹᱰᱤ ᱥᱟᱨᱦᱟᱣ ᱪᱟᱞ ᱥᱟᱱᱟᱧᱟ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱥᱴᱟ ᱥᱮᱱ ᱠᱷᱚᱱ, ᱡᱮ ᱱᱟᱣᱟ ᱟᱸᱜᱤᱵᱷᱟᱨ ᱡᱟᱦᱟᱸ ᱠᱚᱱᱵᱷᱮᱱᱟᱨ ᱨᱮᱱᱟᱜ ᱮ ᱦᱟᱛᱟᱣ ᱟᱠᱟᱫᱼᱟ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ, ᱟᱹᱰᱤ ᱟᱹᱰᱤ ᱠᱚᱝᱜᱨᱮᱪᱩᱞᱮᱥᱚᱱ᱾ ᱢᱟ ᱛᱚᱵᱮ ᱠᱷᱟᱱ ᱠᱟᱛᱷᱟᱢ ᱫᱚᱦᱚᱭᱟ ᱪᱳᱭᱛᱚᱱᱭᱚ ᱯᱨᱚᱥᱟᱫᱽ ᱢᱟᱹᱡᱷᱤ, ᱠᱚᱱᱵᱷᱮᱱᱟᱨ, ᱥᱟᱦᱤᱛᱭᱚ ᱮᱠᱟᱰᱮᱢᱤ, ᱱᱟᱣᱟ ᱫᱤᱞᱞᱤ, ᱥᱟᱱᱛᱟᱲᱤ ᱨᱮ᱾ ᱟᱹᱰᱤ ᱟᱹᱰᱤ ᱥᱟᱨᱦᱟᱣ ᱢᱟᱱᱚᱛᱟᱱ ᱨᱚᱵᱤᱱᱫᱨᱚᱱᱟᱛᱷ ᱢᱩᱨᱢᱩ ᱜᱚᱢᱠᱮ᱾ ᱢᱟᱱ ᱡᱚᱫᱩᱢᱚᱱᱤ ᱵᱮᱥᱨᱟ ᱟᱜ ᱩᱱᱩᱭᱦᱟᱹᱨ ᱛᱮ ᱥᱟᱯᱲᱟᱣ ᱟᱠᱟᱱ ᱱᱚᱣᱟ ᱢᱤᱫ ᱵᱟᱨ ᱠᱟᱛᱷᱟ ᱜᱟᱞᱢᱟᱨᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱢᱟᱱᱚᱛᱟᱱ ᱠᱚ ᱴᱷᱮᱱ ᱤᱧᱟᱹᱜ ᱥᱟᱦᱲᱟ ᱥᱮᱞᱮᱫ ᱡᱚᱦᱟᱨᱤᱧ ᱪᱟᱞ ᱠᱮᱫᱟ᱾ ᱟᱨ ᱡᱟᱦᱟᱸ ᱜᱮᱵᱚ ᱥᱮᱞᱮᱫ ᱟᱠᱟᱱᱟ, ᱡᱚᱛᱚ ᱜᱮ ᱟᱹᱰᱤ ᱮᱱᱟᱝ ᱠᱷᱚᱱ ᱡᱚᱲᱟᱣ ᱠᱟᱛᱮ ᱠᱟᱹᱢᱤ ᱦᱩᱭ ᱟᱠᱟᱱᱟ ᱟᱨ ᱠᱟᱹᱢᱤ ᱠᱟᱱ ᱜᱮᱭᱟᱵᱚᱱ ᱱᱤᱛ ᱫᱷᱟᱹᱨᱤᱡ ᱦᱚᱸ᱾ ᱟᱨ ᱡᱟᱦᱟᱸ ᱜᱮ ᱧᱮᱧᱮᱞᱤᱭᱟᱹ ᱠᱚ ᱢᱮᱱᱟᱜ ᱠᱚᱣᱟ, ᱩᱱᱠᱩ ᱠᱚᱦᱚᱸ ᱥᱟᱱᱟᱢ ᱠᱚᱜᱮ ᱤᱧᱟᱹᱜ ᱢᱟᱱᱚᱛᱟᱱ ᱡᱚᱦᱟᱨᱤᱧ ᱪᱟᱞ ᱠᱮᱫᱟ᱾ ᱡᱚᱫᱩᱢᱩᱱᱤ ᱵᱮᱥᱨᱟ ᱤᱫᱤ ᱠᱟᱛᱮ ᱫᱚ ᱮᱛᱚᱦᱚᱵ ᱨᱮᱫᱚ ᱱᱚᱣᱟᱧ ᱢᱮᱱᱟ, ᱩᱱᱤ ᱚᱠᱟ ᱥᱮᱨᱢᱟᱭ ᱡᱟᱱᱟᱢ ᱮᱱᱟ ᱱᱚᱣᱟ ᱫᱷᱟᱹᱨᱛᱤ ᱯᱩᱨᱤ ᱨᱮ, ᱤᱱᱟᱹ ᱥᱮᱨᱢᱟ ᱫᱚ ᱤᱧ ᱪᱚᱛᱩᱨᱛᱷᱚ ᱥᱨᱮᱬᱤ ᱨᱤᱧ ᱚᱞᱚᱜ ᱠᱟᱱ ᱛᱟᱦᱮᱸᱫ᱾ ᱟᱫᱚ ᱚᱱᱟ ᱞᱮᱠᱟᱛᱮ ᱩᱱᱤ ᱫᱚ ᱤᱧ ᱠᱷᱚᱱ ᱫᱚ ᱦᱩᱰᱤᱧ ᱜᱮᱭᱟ ᱵᱚᱭᱚᱥ ᱨᱮ᱾ ᱨᱩᱯᱪᱟᱸᱫᱽ ᱡᱟᱦᱟᱸ ᱠᱤᱱ ᱢᱮᱱ ᱠᱮᱜᱼᱟ, ᱩᱱᱤ ᱫᱚᱭ ᱵᱚᱠᱚᱧ ᱠᱮᱫᱮᱭᱟ, ᱟᱡ ᱫᱚ ᱫᱟᱫᱟᱭᱮᱱᱟ᱾ ᱟᱫᱚ ᱡᱟᱦᱟᱸ ᱛᱤᱥ ᱞᱤᱧ ᱧᱟᱯᱟᱢᱟ, ᱧᱟᱯᱟᱢ ᱮᱱᱟ ᱮᱦᱚᱵ ᱠᱷᱚᱱ, ᱩᱱᱤ ᱫᱚ ᱟᱫᱚ ᱪᱳᱭᱛᱚᱱ ᱫᱟ ᱢᱮᱱᱛᱮ ᱧᱩᱛᱩᱢ ᱮ ᱤᱧ ᱫᱚ ᱦᱚᱦᱚᱣᱟᱫᱤᱧᱟ᱾ ᱤᱧ ᱫᱚ ᱢᱟᱨᱟᱝ ᱫᱟᱫᱟ ᱞᱮᱠᱟ ᱛᱮᱜᱮ ᱢᱟᱱᱟᱣ ᱠᱤᱫᱤᱧᱟ᱾ ᱮᱛᱚᱦᱚᱵ ᱫᱚ 1988 ᱥᱟᱞ ᱨᱮᱱᱟᱝ ᱠᱟᱛᱷᱟ ᱠᱟᱱᱟ᱾ ᱩᱱᱨᱮ ᱡᱚᱫᱩ ᱥᱟᱞᱟᱜ ᱧᱟᱯᱟᱢ ᱦᱩᱭᱮᱱᱟ ᱡᱟᱢᱥᱮᱫᱽᱯᱩᱨ ᱨᱮ᱾ ᱵᱷᱚᱜᱽᱞᱟ ᱥᱚᱨᱮᱱ ᱮᱢᱟᱱ ᱠᱚ ᱟᱨ ᱜᱳᱨᱟᱪᱟᱸᱫᱽ ᱢᱩᱨᱢᱩ ᱠᱚ ᱮᱢᱟᱱ ᱠᱚ ᱥᱟᱞᱟᱜ ᱞᱮ ᱧᱟᱯᱟᱢ ᱮᱱᱟ᱾ ᱤᱧ ᱫᱚ ᱩᱱ ᱵᱮᱲᱟ ᱨᱮᱫᱚ ᱵᱚᱰᱵᱤᱞ ᱨᱮ ᱤᱧ ᱠᱟᱹᱢᱤ ᱠᱟᱱ ᱛᱟᱦᱮᱸᱜᱼᱟ᱾ ᱚᱸᱰᱮ ᱠᱷᱚᱱ ᱡᱟᱢᱥᱮᱫᱽᱯᱩᱨ ᱤᱧ ᱦᱮᱡ ᱮᱱᱟ, ᱧᱟᱯᱟᱢ ᱮᱱᱟᱞᱮ ᱟᱨ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱵᱮᱨᱮᱫ ᱨᱮᱭᱟᱜ ᱠᱟᱛᱷᱟ ᱠᱚ ᱟᱹᱰᱤᱜᱟᱱ ᱞᱮ ᱜᱟᱯᱟᱞᱢᱟᱨᱟᱣ ᱮᱱᱟ ᱟᱨ ᱱᱚᱣᱟ ᱤᱫᱤ ᱠᱟᱛᱮ ᱡᱚᱛᱚ ᱜᱮ ᱚᱱᱟ ᱜᱟᱶᱛᱟ ᱵᱮᱨᱮᱫ ᱢᱚᱦᱰᱟ ᱨᱮ ᱜᱚᱲᱚ ᱜᱚᱯᱚᱲᱚ ᱥᱚᱦᱚᱫ ᱥᱚᱯᱚᱦᱚᱫ ᱞᱮ ᱮᱢᱚᱜᱼᱟ ᱢᱮᱱᱛᱮ ᱞᱮ ᱜᱟᱞᱢᱟᱨᱟᱣ ᱜᱚᱴᱟ ᱠᱮᱜᱼᱟ᱾ ᱟᱨ ᱚᱱᱠᱟᱛᱮ ᱱᱚᱜᱼᱚᱭ ᱵᱮᱨᱮᱫ ᱮᱱᱟ᱾ ᱤᱧ ᱦᱚᱸ ᱢᱤᱫᱴᱟᱝ ᱡᱚᱠᱷᱚᱱ ᱵᱩᱱᱤᱭᱟᱹᱫ ᱢᱮᱢᱵᱟᱨ ᱞᱮᱠᱟ ᱛᱮᱜᱮᱧ ᱛᱟᱦᱮᱸᱭᱮᱱᱟ 1988 ᱥᱟᱞ ᱠᱚᱨᱮ ᱠᱷᱚᱱ᱾ ᱟᱨ ᱱᱚᱣᱟ ᱜᱟᱶᱛᱟ ᱫᱚ ᱮᱛᱚᱦᱚᱵ ᱨᱮ ᱢᱟᱱᱚᱛᱟᱱ ᱜᱩᱨᱩ ᱛᱤᱧ ᱩᱱᱤ ᱩᱫᱚᱭᱱᱟᱛᱷ ᱢᱟᱹᱡᱷᱤ, ᱩᱱ ᱡᱚᱠᱷᱟ ᱫᱚ ᱨᱮᱞ ᱨᱤᱱᱤᱡ ᱢᱟᱨᱟᱝ ᱚᱯᱷᱤᱥᱚᱨ ᱮ ᱛᱟᱦᱮᱸ ᱠᱟᱱᱟ ᱠᱷᱚᱲᱚᱜᱽᱯᱩᱨ ᱨᱮ᱾ ᱟᱡᱟᱜ ᱚᱲᱟᱜ ᱨᱮᱜᱮ ᱱᱚᱣᱟ ᱫᱚ ᱤᱛᱟᱹ ᱫᱚ ᱮᱨ ᱮᱱᱟ ᱟᱨ ᱚᱸᱰᱮ ᱠᱷᱚᱱ ᱜᱮ ᱮᱦᱚᱵ ᱮᱱᱟ ᱟᱨ ᱚᱢᱚᱱ ᱦᱚᱸ ᱚᱢᱚᱱ ᱮᱱᱟ ᱟᱨ ᱫᱟᱨᱮ ᱦᱚᱸ ᱫᱟᱨᱮ ᱮᱱᱟ᱾ ᱟᱨ ᱞᱟᱦᱟᱛᱮ ᱡᱟᱦᱟᱸ ᱮᱱᱩᱭᱮᱞ ᱠᱚᱱᱯᱷᱟᱨᱮᱱᱥ ᱦᱩᱭᱮᱱᱟ, ᱚᱱᱟ ᱦᱚᱸ ᱠᱷᱚᱲᱚᱜᱽᱯᱩᱨ ᱨᱮᱜᱮ ᱦᱩᱭᱮᱱᱟ᱾ ᱚᱱᱟ ᱫᱚ ᱩᱛᱠᱚᱲ ᱵᱤᱫᱽᱭᱟᱯᱤᱴᱷᱚ ᱠᱚᱱᱯᱷᱟᱨᱮᱱᱥ ᱦᱚᱞ ᱨᱮ ᱦᱩᱭ ᱞᱮᱱᱟ᱾ ᱟᱨ ᱯᱟᱪᱮᱫ ᱤᱧ ᱩᱭᱦᱟᱹᱨ ᱛᱮᱵᱟᱜᱮᱜᱼᱟ, ᱚᱱᱟ ᱫᱚ ᱛᱟᱦᱮᱸ ᱠᱟᱱᱟ 1988 ᱥᱟᱞ ᱨᱮᱱᱟᱜ ᱚᱠᱴᱳᱵᱚᱨ ᱵᱚᱸᱜᱟ ᱨᱮᱜᱮ ᱦᱩᱭ ᱞᱮᱱᱟ ᱚᱱᱟ ᱦᱚᱸ᱾ ᱟᱫᱚ ᱚᱱᱠᱟᱛᱮ ᱠᱟᱹᱢᱤ ᱦᱚᱨᱟ ᱢᱟ ᱟᱹᱰᱤᱜᱟᱱ ᱜᱮ ᱠᱟᱹᱢᱤᱜ ᱠᱟᱱ ᱛᱟᱦᱮᱸᱜᱼᱟ᱾ ᱩᱱ ᱵᱮᱲᱟ ᱨᱮᱫᱚ ᱤᱧ ᱦᱚᱸ ᱥᱤᱨᱟᱹᱢ ᱠᱟᱨᱟᱢ ᱧᱩᱛᱩᱢ ᱛᱮ ᱢᱤᱫᱴᱟᱝ ᱛᱩᱨᱩᱭ ᱪᱟᱸᱫᱚᱠᱤᱭᱟᱹ ᱯᱟᱛᱷᱟᱢ ᱨᱤᱱᱤᱡ ᱥᱟᱯᱲᱮᱫ ᱞᱮᱠᱟᱛᱤᱧ ᱛᱟᱦᱮᱸ ᱠᱟᱱᱟ᱾ ᱟᱨ ᱚᱱᱟ ᱦᱚᱸ ᱟᱹᱰᱤ ᱨᱤᱦᱤᱴ ᱥᱟᱺᱦᱤᱡ ᱜᱮ ᱩᱪᱷᱟᱹᱱᱚᱜ ᱠᱟᱱ ᱛᱟᱦᱮᱸᱜᱼᱟ᱾ ᱫᱩᱞᱟᱹᱭ ᱯᱨᱤᱱᱴᱟᱨᱥ ᱨᱮ ᱟᱹᱰᱤ ᱜᱷᱟᱹᱲᱤᱠ ᱨᱮ ᱧᱟᱯᱟᱢ ᱦᱩᱭᱩᱜᱼᱟ ᱱᱚᱰᱮ ᱮᱱᱛᱮ ᱠᱚᱨᱚᱱᱰᱤᱦᱤ ᱨᱮ᱾ ᱟᱫᱚ ᱛᱟᱞᱟ ᱛᱟᱞᱟ ᱠᱚᱨᱮ ᱧᱟᱯᱟᱢ ᱠᱟᱛᱷᱟ ᱠᱚᱢᱟ ᱛᱟᱦᱮᱸ ᱠᱟᱱ ᱜᱮᱭᱟ᱾ ᱟᱨ ᱥᱟᱨᱟ ᱜᱷᱟᱹᱲᱤᱡ ᱜᱮ ᱟᱞᱮ ᱠᱚᱫᱚ ᱵᱩᱜᱤ ᱵᱟᱹᱲᱤᱡ ᱪᱮᱫ ᱵᱚ ᱪᱤᱠᱟᱹᱭᱟ, ᱪᱮᱫ ᱵᱟᱝᱟ, ᱮᱢᱟᱱ ᱛᱮᱢᱟᱱ ᱠᱟᱛᱷᱟ ᱤᱫᱤ ᱠᱟᱛᱮ ᱜᱚᱲᱚ ᱥᱚᱯᱚᱦᱚᱫ ᱫᱚᱞᱮ ᱛᱟᱦᱮᱸ ᱠᱟᱱ ᱜᱮᱭᱟ᱾ ᱟᱨ ᱡᱟᱦᱟᱸ ᱨᱮ ᱱᱚᱜᱼᱚᱭ ᱱᱟᱦᱟᱜ ᱥᱮᱨᱢᱟᱠᱤᱭᱟᱹ ᱦᱮᱞᱢᱮᱞ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮ ᱦᱩᱭᱩᱜ ᱠᱟᱱ ᱛᱟᱦᱮᱸᱫ, ᱩᱱ ᱵᱮᱲᱟ ᱫᱚ ᱡᱚᱫᱩᱭ ᱢᱤᱛᱟᱹᱧᱟ, "ᱫᱟᱫᱟ, ᱟᱢ ᱫᱚ ᱠᱟᱹᱴᱤᱡ ᱱᱟᱦᱟᱜ ᱵᱷᱟᱹᱨᱭᱟᱹ ᱞᱮ ᱜᱚᱜ ᱧᱚᱜ ᱟᱢ ᱜᱮᱭᱟ᱾" ᱤᱧ ᱢᱮᱱᱟ, "ᱵᱟᱹᱵᱩ, ᱟᱢ ᱡᱟᱦᱟᱸ ᱜᱮ ᱵᱷᱟᱹᱨᱭᱟᱹᱢ ᱮᱢᱟᱹᱧᱟ, ᱜᱚᱜ ᱟᱹᱧᱟᱢ, ᱟᱨᱤᱧ ᱫᱟᱲᱮ ᱜᱮᱭᱟ ᱱᱟᱦᱟᱜ ᱯᱟᱞᱮ᱾" ᱟᱨ ᱫᱟᱲᱮ ᱦᱚᱧ ᱫᱟᱲᱮ ᱛᱟᱦᱮᱸ ᱠᱟᱱ ᱜᱮᱭᱟ ᱩᱱ ᱵᱮᱲᱟ ᱨᱮ, ᱱᱚᱝᱠᱟᱱ ᱯᱳᱥᱴ ᱤᱧ ᱛᱟᱦᱮᱸ ᱠᱟᱱᱟ᱾ ᱟᱹᱰᱤ ᱜᱟᱱ ᱠᱟᱛᱷᱟ ᱦᱚᱸ ᱜᱟᱱᱚᱜ ᱠᱟᱱ ᱛᱟᱦᱮᱸᱜᱼᱟ, ᱚᱱᱟ ᱠᱚᱫᱚ ᱵᱟᱝ ᱢᱮᱱ ᱨᱮᱦᱚᱸ ᱜᱟᱱᱚᱜᱼᱟ᱾ ᱟᱫᱚ LBS college ᱨᱮ ᱡᱚᱠᱷᱚᱱ ᱚᱱᱟ ᱱᱮᱠᱥᱴ ᱤᱭᱟᱨ, ᱢᱟᱱᱮ 1989 ᱨᱮ ᱡᱚᱠᱷᱚᱱ ᱚᱱᱟ ᱦᱚᱸ ᱥᱮᱨᱢᱟᱠᱤᱭᱟᱹ ᱦᱮᱞᱢᱮᱞ ᱦᱩᱭᱮᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱨᱮᱭᱟᱜ, ᱚᱸᱰᱮ ᱦᱚᱸ ᱟᱫᱚ ᱟᱹᱰᱤᱜᱟᱱ ᱠᱷᱚᱨᱪᱟ ᱠᱚᱦᱚᱸ ᱦᱩᱭᱮᱱ ᱨᱮᱦᱚᱸ ᱜᱮ, ᱚᱱᱟ ᱠᱚᱫᱚ ᱚᱱᱠᱟ ᱛᱮᱜᱮ ᱛᱚᱨᱟᱣ ᱮᱱᱟ᱾ ᱟᱨ ᱠᱷᱚᱨᱪᱟ ᱠᱚᱦᱚᱸ ᱤᱧ ᱯᱟᱥᱴᱟ ᱥᱮᱫ ᱠᱷᱚᱱ ᱦᱚᱸ ᱠᱤᱪᱷᱤ ᱚᱸᱰᱮ ᱦᱚᱸ ᱵᱷᱟᱹᱨᱤᱭᱟᱹ ᱜᱚᱜ ᱞᱮᱱᱟ ᱟᱨ ᱚᱱᱟ ᱦᱚᱸ ᱛᱚᱨᱟᱣ ᱤᱫᱤᱭᱮᱱᱟ᱾ ᱚᱱᱟ ᱠᱚᱜᱮ ᱨᱟᱹᱥᱠᱟᱹ ᱵᱩᱡᱷᱟᱹᱣ ᱮᱱᱟ, ᱨᱟᱹᱥᱠᱟᱹ ᱵᱩᱡᱷᱟᱹᱣ ᱮᱱᱟ ᱠᱟᱹᱢᱤ ᱠᱚ᱾ ᱟᱨ ᱩᱱᱤ ᱥᱟᱞᱟᱜ ᱜᱟᱞᱢᱟᱨᱟᱣ ᱨᱮ, ᱩᱱᱤ ᱥᱟᱞᱟᱜ ᱠᱟᱹᱢᱤ ᱫᱚ ᱵᱩᱜᱤ ᱜᱤᱧ ᱵᱩᱡᱷᱟᱹᱣ ᱠᱮᱜᱼᱟ᱾ ᱪᱮᱠᱟᱛᱮ ᱩᱱᱤ ᱫᱚ ᱥᱟᱹᱨᱤ ᱢᱚᱱᱮᱛᱮ ᱟᱹᱰᱤᱜᱟᱱ ᱠᱟᱛᱷᱟᱭ ᱠᱟᱛᱷᱟᱭᱟ ᱟᱨ ᱥᱟᱹᱨᱤ ᱢᱚᱱᱮᱛᱮ ᱠᱟᱹᱢᱤᱭᱟᱭ᱾ ᱟᱫᱚ ᱚᱱᱠᱟᱛᱮ ᱩᱱᱤ ᱥᱟᱞᱟᱜ ᱫᱚ ᱟᱹᱰᱤ ᱫᱤᱱ ᱜᱮ ᱡᱚᱲᱟᱣ ᱛᱟᱦᱮᱸ ᱠᱟᱱᱟ᱾ ᱟᱨ ᱥᱟᱶᱦᱮᱫ ᱠᱟᱹᱢᱤ ᱦᱚᱨᱟ ᱠᱚᱦᱚᱸ, ᱠᱟᱹᱢᱤ ᱦᱚᱨᱟ ᱠᱚᱨᱮ ᱦᱚᱸ ᱤᱧ ᱦᱚᱸᱭ ᱥᱮᱞᱮᱫ ᱤᱧ ᱠᱟᱱ ᱛᱟᱦᱮᱸ ᱠᱟᱱ ᱜᱮᱭᱟ᱾ ᱟᱫᱚ ᱡᱚᱠᱷᱚᱱ ᱵᱷᱩᱵᱽᱱᱮᱥᱚᱨ ᱮ ᱦᱤᱡᱩᱜᱼᱟ ᱪᱮ ᱟᱨ ᱵᱟᱠᱷᱟᱱ ᱡᱟᱦᱟᱸ ᱥᱮᱫ, ᱤᱧ ᱫᱚᱭ ᱠᱟᱹᱴᱤᱡ ᱮ ᱦᱤᱨᱤ ᱧᱚᱜᱤᱧ ᱜᱮᱭᱟ ᱟᱨ ᱵᱩᱜᱤ ᱵᱟᱹᱲᱤᱡ ᱜᱟᱞᱢᱟᱨᱟᱣ ᱤᱧ ᱠᱟᱱ ᱛᱟᱦᱮᱸᱫ ᱜᱮ᱾ ᱟᱨ ᱟᱡᱟᱜ ᱚᱲᱟᱜ ᱨᱮᱭᱟᱜ ᱚᱵᱚᱥᱛᱟ ᱮᱱᱛᱮ ᱟᱹᱛᱩ ᱫᱤᱥᱚᱢ ᱨᱮᱱᱟᱝ ᱡᱟᱦᱟᱸ ᱜᱮ ᱛᱟᱦᱮᱸ ᱠᱟᱱᱟ, ᱚᱱᱟ ᱠᱚᱦᱚᱸ ᱩᱱᱟᱹᱝ ᱵᱮᱥ ᱫᱚ ᱵᱟᱭ ᱛᱟᱦᱮᱸ ᱠᱟᱱᱟ᱾ ᱛᱟᱭᱚᱢ ᱫᱟᱨᱟᱢ ᱠᱟᱛᱷᱟ ᱛᱮ ᱚᱱᱟ ᱠᱚᱫᱚ ᱥᱩᱫᱷᱨᱟᱹᱣ ᱡᱟᱦᱟᱱ ᱟᱠᱟᱱ ᱜᱮᱭᱟᱭ, ᱢᱮᱱ ᱵᱟᱲᱟᱭ ᱜᱮᱭᱟ᱾ ᱛᱚᱵᱮ ᱚᱱᱮ ᱡᱟᱦᱟᱸ ᱨᱩᱯᱪᱟᱸᱫᱽ ᱵᱟᱹᱵᱩ ᱛᱟᱹᱠᱤᱱ ᱢᱮᱱ ᱠᱮᱫ ᱞᱮᱠᱟ, ᱚᱱᱟ ᱟᱠᱚ ᱟᱹᱛᱩ ᱫᱤᱥᱚᱢ ᱨᱮᱭᱟᱜ ᱡᱟᱦᱟᱸ ᱨᱮ ᱢᱮᱱᱟᱜ, ᱟᱠᱚ ᱟᱹᱛᱩ ᱫᱤᱥᱚᱢ ᱨᱮᱱᱟᱜ ᱥᱚ ᱥᱚᱵᱷᱟ ᱤᱧ ᱦᱚᱧ ᱧᱮᱞ ᱟᱠᱟᱫᱼᱟ᱾ ᱟᱨ ᱟᱹᱰᱤ ᱱᱟᱯᱟᱭ ᱡᱟᱭᱜᱟ ᱨᱮ ᱛᱟᱠᱚ ᱟᱹᱛᱩ ᱫᱤᱥᱚᱢ᱾ ᱟᱨ ᱚᱱᱟ ᱰᱷᱤᱝᱠᱤ ᱵᱩᱨᱩ ᱨᱮᱭᱟᱜ ᱠᱟᱛᱷᱟ ᱡᱟᱦᱟᱸ ᱠᱤᱱ ᱢᱮᱱ ᱠᱮᱫ ᱛᱟᱦᱮᱸᱫ ᱚᱱᱮ ᱨᱩᱯᱪᱟᱸᱫᱽ ᱢᱩᱨᱢᱩ ᱛᱟᱹᱠᱤᱱ, ᱨᱩᱯᱪᱟᱸᱫᱽ ᱦᱟᱸᱥᱫᱟ ᱛᱟᱹᱠᱤᱱ, ᱚᱱᱟ ᱰᱷᱤᱝᱠᱤ ᱵᱩᱨᱩ ᱫᱚ ᱵᱚᱸᱜᱟ ᱵᱩᱨᱩ ᱠᱚ ᱛᱟᱦᱮᱸ ᱠᱟᱱ ᱛᱟᱦᱮᱸᱫ, ᱚᱱᱟ ᱠᱟᱹᱦᱱᱤ ᱨᱮᱭᱟᱜ ᱦᱤᱥᱟᱹᱵ ᱛᱮᱫᱚ᱾ ᱟᱫᱚ ᱯᱟᱞᱮ ᱩᱱᱤ ᱵᱚᱸᱜᱟ ᱵᱩᱨᱩ ᱠᱚᱣᱟᱜ ᱦᱚᱸ ᱩᱱᱤᱭᱟᱜ ᱜᱚᱲᱚ, ᱩᱱᱤ ᱴᱷᱮᱱ ᱫᱚ ᱜᱚᱲᱚ ᱥᱚᱦᱚᱫ ᱛᱟᱦᱮᱸ ᱠᱟᱱᱟ᱾ ᱚᱱᱟ ᱢᱮᱱᱛᱮ ᱜᱮ ᱩᱱᱤ ᱫᱚ ᱢᱚᱱ ᱫᱟᱲᱮ ᱛᱟᱭ ᱟᱹᱰᱤ ᱠᱮᱴᱮᱡ ᱜᱮ ᱛᱟᱦᱮᱸ ᱠᱟᱱᱟ᱾ ᱟᱨ ᱡᱟᱦᱟᱱᱟᱜ ᱮ ᱠᱟᱹᱢᱤ ᱠᱟᱱ ᱛᱟᱦᱮᱸᱜᱼᱟ, ᱚᱱᱟ ᱫᱚ ᱵᱟᱝ ᱥᱟᱹᱛ ᱟᱠᱟᱱ ᱵᱷᱳᱨ ᱫᱚ ᱩᱱᱤ ᱫᱚᱭ ᱪᱷᱩᱴᱟᱹᱣ ᱠᱚᱜ ᱛᱟᱦᱮᱸᱫ ᱜᱮ᱾ ᱟᱫᱚ ᱤᱧ ᱦᱚᱸ ᱮᱛᱚᱦᱚᱵ ᱨᱮ ᱱᱚᱣᱟ ᱠᱮᱱᱫᱨᱚ ᱥᱟᱦᱤᱛᱛᱚ ᱮᱠᱟᱰᱮᱢᱤ ᱨᱮᱭᱟᱜ ᱮᱰᱵᱷᱟᱭᱡᱟᱨᱤ ᱵᱳᱨᱰ 2005 ᱥᱟᱞ ᱨᱮ ᱡᱟᱦᱟᱸ ᱯᱨᱚᱛᱷᱚᱢ ᱢᱤᱫᱴᱟᱝ ᱵᱮᱨᱮᱫ ᱮᱱᱟ, ᱚᱱᱟ ᱨᱮᱭᱟᱜ ᱥᱚᱦᱮᱫ ᱞᱮᱠᱟᱛᱮ ᱤᱧ ᱦᱚᱸᱭ ᱦᱟᱛᱟᱣ, ᱢᱟᱱᱮ ᱢᱮᱛᱟᱫᱤᱧᱟᱭ ᱡᱮ, "ᱫᱟᱫᱟ, ᱟᱢ ᱢᱤᱫᱴᱟᱝ ᱱᱚᱣᱟ ᱨᱮ ᱥᱚᱦᱮᱫᱚᱜ ᱢᱮ᱾" ᱤᱧ ᱢᱮᱱᱟ, "ᱡᱚᱫᱩ, ᱟᱢ ᱡᱟᱦᱟᱸᱢ ᱢᱤᱛᱟᱹᱧᱟ ᱚᱱᱟ ᱫᱚ ᱤᱧ ᱫᱚ ᱵᱟᱝ ᱢᱮᱱ ᱠᱟᱛᱮ ᱫᱚ ᱵᱟᱹᱧ ᱛᱟᱦᱮᱸ ᱫᱟᱲᱮᱭᱟᱜᱼᱟ, ᱵᱟᱝ ᱫᱚ ᱚᱦᱚᱜᱤᱧ ᱵᱟᱝ ᱠᱮᱭᱟ᱾" ᱟᱫᱚ ᱚᱱᱟ ᱨᱮᱦᱚᱸ ᱞᱮ ᱛᱟᱦᱮᱸᱭᱮᱱᱟ᱾ ᱡᱟᱦᱳᱠ, ᱠᱟᱹᱢᱤ ᱠᱚᱫᱚ ᱛᱤᱱᱟᱹᱝ ᱜᱟᱱ ᱫᱚ ᱜᱟᱱ ᱞᱮᱱ ᱜᱮᱭᱟ᱾ ᱟᱨ ᱪᱤᱠᱤ ᱠᱚᱨᱮᱱᱟᱝ ᱠᱟᱛᱷᱟ ᱠᱚᱦᱚᱸ ᱚᱱᱟ ᱠᱚᱨᱮ ᱥᱚᱞᱦᱮ ᱦᱩᱭᱮᱱᱟ᱾ ᱟᱫᱚ ᱱᱚᱜᱼᱚ ᱱᱚᱣᱟ ᱠᱚᱜᱮ ᱡᱚᱫᱩᱭ ᱢᱮᱛᱟᱫᱤᱧᱟ ᱡᱮ, "ᱵᱟᱝᱟ ᱫᱟᱫᱟ, ᱡᱟᱦᱳᱠ, ᱢᱤᱫᱴᱟᱝ ᱫᱚ ᱱᱟᱥᱮᱱᱟᱜ ᱫᱚ ᱥᱟᱹᱛ ᱟᱠᱟᱱᱟ, ᱟᱨᱦᱚᱸ ᱟᱹᱰᱤ ᱜᱟᱱ ᱜᱮ ᱠᱟᱹᱢᱤ ᱢᱮᱱᱟᱜᱼᱟ᱾" ᱨᱩᱯᱪᱟᱸᱫᱽ ᱵᱟᱹᱵᱩ ᱛᱤᱠᱤᱱ ᱡᱟᱦᱟᱸ ᱞᱮᱠᱟ ᱠᱤᱱ ᱢᱮᱱ ᱠᱮᱭᱟ, ᱵᱷᱟᱥᱟ ᱫᱚ ᱥᱟᱹᱨᱤᱜᱮ ᱟᱵᱚᱣᱟᱜ ᱠᱟᱱ ᱜᱮᱭᱟ᱾ ᱥᱚᱨᱠᱟᱨ ᱦᱮᱸ ᱟᱵᱚᱱ ᱠᱷᱟᱱ ᱫᱚ ᱡᱟᱦᱟᱱᱟᱜ ᱜᱮ ᱠᱟᱹᱢᱤ ᱫᱚ ᱟᱵᱚ ᱜᱮ ᱠᱟᱹᱢᱤ ᱛᱮ ᱦᱩᱭ ᱟᱵᱚᱱᱟ᱾ ᱟᱫᱚ ᱡᱟᱹᱫᱩ ᱤᱫᱤ ᱠᱟᱛᱮ ᱫᱚ ᱟᱹᱰᱤ ᱜᱟᱱ ᱜᱮ ᱢᱮᱱᱟᱜᱼᱟ᱾ ᱩᱱᱤ ᱤᱫᱤ ᱠᱟᱛᱮ ᱟᱡᱟᱜ ᱡᱤᱣᱤ ᱡᱤᱵᱚᱱ ᱠᱟᱹᱦᱱᱤ ᱢᱮᱱ ᱞᱮᱠᱷᱟᱱ ᱫᱚ ᱟᱹᱰᱤ ᱜᱟᱱ ᱜᱮ ᱟᱱᱟᱴ ᱛᱟᱞᱟ ᱛᱮᱜᱮ ᱯᱟᱨᱚᱢ ᱟᱠᱟᱱᱟ᱾ ᱟᱨ ᱮᱱᱦᱚᱸ ᱢᱟᱱᱮ ᱟᱥᱨᱚᱢ ᱥᱠᱩᱞ ᱨᱮ ᱯᱟᱲᱦᱟᱣ ᱞᱮᱱᱛᱮ ᱯᱟᱞᱮ ᱱᱚᱣᱟ ᱠᱚᱫᱚ ᱛᱟ ᱢᱟᱱᱮ ᱱᱚᱝᱠᱟᱱ ᱩᱭᱦᱟᱹᱨ ᱵᱷᱮᱭᱟᱱ ᱠᱚᱫᱚ ᱛᱟ ᱢᱟᱱᱮ ᱟᱹᱰᱤ ᱜᱮ ᱡᱤᱣᱤᱫ ᱛᱟᱦᱮᱱᱟ᱾ ᱪᱤᱠᱟᱹᱛᱮ ᱤᱧ ᱦᱚᱸ ᱢᱤᱫᱴᱟᱝ ᱟᱥᱨᱚᱢ ᱥᱠᱩᱞ ᱨᱤᱧ ᱯᱟᱲᱦᱟᱣ ᱞᱮᱱᱟ᱾ ᱟᱫᱚ ᱚᱱᱟᱛᱮ ᱥᱟᱨᱟ ᱜᱷᱟᱹᱲᱤᱡ ᱤᱧ ᱩᱭᱦᱟᱹᱨ ᱵᱟᱲᱟᱭᱟ, ᱡᱟᱦᱟᱸᱭ ᱠᱚᱜᱮ ᱟᱞᱮ ᱵᱮᱲᱟ ᱠᱚᱨᱮ ᱠᱚ ᱯᱟᱲᱦᱟᱣ ᱟᱠᱟᱱᱟ, ᱩᱱᱠᱩ ᱠᱚᱫᱚ ᱯᱨᱟᱭ ᱡᱚᱛᱚ ᱠᱚᱜᱮ ᱟᱥᱨᱚᱢ ᱥᱠᱩᱞ, ᱢᱟᱱᱮ ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱵᱮᱨᱮᱫ ᱟᱨ ᱵᱟᱹᱭᱥᱟᱹᱣ ᱟᱥᱨᱚᱢ ᱥᱠᱩᱞ, ᱡᱟᱦᱟᱸᱭ ᱟᱹᱫᱤᱵᱟᱹᱥᱤ ᱠᱚ ᱵᱟᱠᱷᱨᱟ ᱵᱷᱤᱱᱟᱹᱛᱮ ᱵᱮᱨᱮᱫ ᱞᱮᱱᱟ, ᱚᱱᱟ ᱠᱚᱨᱮ ᱚᱞ ᱯᱟᱲᱦᱟᱣ ᱟᱠᱟᱱ ᱦᱚᱲ ᱠᱚᱫᱚ ᱚᱠᱟ ᱠᱟᱹᱢᱤ ᱨᱮᱦᱚᱸ ᱢᱟᱱᱮ ᱵᱟᱠᱚ ᱯᱷᱮᱞ ᱟᱠᱟᱱᱟ ᱢᱮᱱ ᱞᱮᱠᱷᱟᱱ ᱜᱟᱱᱚᱜᱼᱟ᱾ ᱡᱟᱦᱟᱸ ᱠᱟᱹᱢᱤ ᱠᱚ ᱠᱟᱹᱢᱤᱭᱟ, ᱪᱤᱠᱟᱹᱛᱮ ᱚᱱᱟ ᱠᱚᱨᱮ ᱚᱞᱚᱜ ᱯᱟᱲᱦᱟᱣ ᱨᱮ ᱡᱟᱦᱟᱸ ᱞᱮᱠᱟ ᱟᱞᱮ ᱠᱚᱠᱚ ᱯᱟᱲᱚᱠ ᱞᱮᱫ ᱞᱮᱭᱟ, ᱟᱹᱲᱤᱥ ᱢᱮᱱᱛᱮ ᱡᱤᱱᱤᱥ ᱫᱚ ᱢᱮᱱᱛᱮ ᱵᱟᱭ ᱛᱟᱦᱮᱸ ᱠᱟᱱᱟ᱾ ᱟᱫᱚ ᱡᱚᱫᱩᱢᱩᱱᱤᱭᱟᱜ ᱦᱚᱸ ᱚᱱᱟ ᱦᱚᱸ ᱢᱤᱫᱴᱟᱝ ᱚᱱᱟ ᱚᱞ ᱯᱟᱲᱦᱟᱣ ᱟᱥᱨᱚᱢ ᱥᱠᱩᱞ ᱨᱮ, ᱱᱚᱲᱜᱚᱡᱟ ᱟᱥᱨᱚᱢ ᱥᱠᱩᱞ ᱨᱮᱱᱟᱜ ᱠᱟᱛᱷᱟᱧ ᱢᱮᱱᱮᱜᱼᱟ᱾ ᱩᱱᱤ ᱟᱹᱛᱩ ᱥᱠᱩᱞ ᱨᱮ ᱯᱚᱧᱪᱚᱢ ᱥᱨᱮᱬᱤ ᱯᱟᱥ ᱛᱟᱭᱚᱢ ᱛᱮ ᱱᱚᱲᱜᱚᱡᱟ ᱨᱮᱜᱮ ᱚᱞ ᱠᱮᱜᱼᱟᱭ᱾ ᱟᱨ ᱱᱚᱲᱜᱚᱡᱟ ᱨᱮ ᱟᱥᱨᱚᱢ ᱥᱠᱩᱞ ᱨᱮ ᱢᱮᱴᱨᱤᱠ ᱯᱷᱟᱥᱴ ᱰᱤᱵᱷᱤᱡᱚᱱ 1980 ᱢᱚᱥᱤᱦᱟ ᱨᱮ ᱯᱟᱥ ᱞᱮᱜᱼᱟᱭ᱾ ᱚᱸᱰᱮ ᱠᱷᱚᱱ ᱨᱮᱵᱷᱮᱱᱥᱟ ᱠᱚᱞᱮᱡᱽ ᱮ ᱪᱟᱞᱟᱣ ᱮᱱᱟ, ᱟᱭᱠᱚᱢ ᱮ ᱯᱟᱥ ᱠᱮᱜᱼᱟ᱾ ᱟᱭᱠᱚᱢ ᱵᱤᱠᱚᱢ ᱞᱮᱱᱟᱭ᱾ ᱵᱤᱠᱚᱢ ᱵᱮᱲᱟ ᱨᱮᱦᱚᱸ, ᱩᱱ ᱡᱚᱠᱷᱚᱱ ᱚᱞᱚᱜ ᱵᱮᱲᱟ ᱨᱮᱦᱚᱸ ᱢᱤᱫᱴᱟᱝ ᱩᱱᱤᱭᱟᱜ ᱥᱟᱶᱦᱮᱫ ᱪᱟᱨᱪᱟ ᱪᱮᱫ ᱞᱮᱠᱟ ᱛᱟᱦᱮᱸ ᱠᱟᱱᱟ, ᱚᱱᱟ ᱠᱟᱛᱷᱟ ᱞᱟᱹᱞᱟᱹᱭ ᱞᱟᱹᱜᱤᱫ ᱛᱮᱜᱮ ᱱᱚᱣᱟ ᱱᱟᱥᱮᱱᱟᱜ ᱤᱧ ᱢᱮᱱᱮᱫ ᱛᱟᱦᱮᱸᱜᱼᱟ᱾ ᱟᱥᱨᱚᱢ ᱥᱠᱩᱞ ᱨᱮ ᱡᱚᱠᱷᱚᱱᱮ ᱯᱟᱲᱦᱟᱜ ᱠᱟᱱ ᱛᱟᱦᱮᱸᱜ, ᱩᱱ ᱡᱚᱠᱷᱟ ᱦᱚᱸ ᱢᱤᱫᱴᱟᱝ ᱩᱱᱤ ᱫᱚ ᱱᱚᱜᱼᱚᱭ ᱥᱟᱜᱮᱱ ᱥᱟᱠᱟᱢ ᱩᱱ ᱵᱮᱲᱟ ᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱷᱚᱱ ᱟᱹᱰᱤ ᱨᱤᱦᱤᱴ ᱛᱮ, ᱟᱹᱰᱤ ᱨᱤᱦᱤᱴ ᱛᱮ, ᱛᱟᱨ ᱢᱟᱱᱮ ᱚᱱᱟ ᱫᱚ ᱪᱟᱸᱫᱚ ᱠᱮ ᱪᱟᱸᱫᱚ ᱦᱤᱡᱩᱜ ᱠᱟᱱ ᱛᱟᱦᱮᱸᱫ᱾ ᱡᱚᱫᱩᱢᱚᱱᱤ ᱥᱚᱨᱮᱱ, ᱡᱚᱫᱩᱢᱚᱱᱤ ᱵᱮᱥᱨᱟ ᱟᱨ ᱛᱤᱱᱟᱹᱝ ᱜᱟᱱ ᱜᱟᱛᱮ ᱠᱚ ᱢᱮᱥᱟ ᱢᱤᱥᱤ ᱠᱟᱛᱮ ᱩᱱᱠᱩ ᱪᱮᱫ ᱠᱚ ᱪᱮᱠᱟ ᱞᱮᱜᱼᱟ ᱡᱮ ᱚᱱᱟ ᱫᱚ ᱪᱟᱸᱫᱟ ᱵᱷᱮᱫᱟ ᱠᱟᱛᱮ, ᱴᱟᱠᱟ ᱯᱩᱭᱥᱟᱹ ᱡᱚᱴᱟᱣ ᱠᱟᱛᱮ ᱚᱱᱟ ᱫᱚᱠᱚ ᱥᱟᱵᱥᱠᱨᱟᱭᱤᱵ ᱮᱫ ᱛᱟᱦᱮᱸᱜᱼᱟ᱾ ᱟᱫᱚ ᱚᱱᱟ ᱧᱮᱞ ᱠᱟᱛᱮ ᱩᱱ ᱵᱮᱲᱟ ᱠᱚᱨᱮ ᱟᱹᱰᱤᱜᱟᱱ ᱠᱟᱛᱷᱟ ᱩᱱᱤ ᱦᱚᱸ ᱟᱡᱟᱜ ᱟᱹᱰᱤ ᱱᱟᱯᱟᱭ ᱱᱟᱯᱟᱭ ᱠᱟᱛᱷᱟ ᱠᱚ ᱚᱱᱟ ᱠᱚᱨᱮ ᱯᱟᱨᱥᱟᱞᱚᱜ ᱠᱟᱱ ᱛᱟᱦᱮᱸᱫ᱾ ᱚᱱᱟ ᱠᱚ ᱯᱟᱲᱦᱟᱣ ᱵᱟᱲᱟ ᱠᱟᱛᱮ ᱩᱱᱤᱭᱟᱜ ᱡᱤᱣᱤ ᱦᱚᱲᱢᱚ ᱨᱮᱫᱚ ᱟᱹᱰᱤᱜᱟᱱ ᱵᱷᱮᱫᱟᱣ ᱞᱮᱱᱟ᱾ ᱟᱨ 1978 ᱥᱟᱞ ᱨᱮᱱᱟᱝ ᱠᱟᱛᱷᱟ, ᱩᱱ ᱡᱚᱠᱷᱚᱱ ᱟᱥᱮᱠᱟ ᱯᱟᱥᱴᱟ ᱥᱮᱫ ᱠᱷᱚᱱ ᱠᱳᱞᱠᱟᱛᱟ ᱨᱮ ᱟᱹᱰᱤ ᱢᱟᱨᱟᱝ ᱚᱞᱪᱤᱠᱤ ᱤᱫᱤ ᱠᱟᱛᱮ ᱢᱤᱫᱴᱟᱝ ᱢᱤᱪᱷᱤᱞ ᱦᱩᱭ ᱞᱮᱱᱟ᱾ ᱥᱠᱩᱞ ᱨᱮ ᱯᱟᱲᱦᱟᱣ ᱚᱠᱛᱮ ᱨᱮ ᱟᱡ ᱨᱤᱱ ᱥᱤᱱᱤᱭᱚᱨ ᱠᱚ ᱥᱟᱞᱟᱜ ᱟᱨ ᱢᱤᱫᱴᱟᱝ ᱡᱚᱴᱟᱣ ᱠᱚᱲᱟ ᱥᱟᱶ ᱩᱱᱠᱩ ᱚᱱᱟ ᱢᱤᱪᱷᱤᱞ ᱨᱮᱦᱚᱸ ᱠᱤᱱ ᱥᱮᱞᱮᱫ ᱞᱮᱱᱟ᱾ ᱢᱤᱪᱷᱤᱞ ᱠᱚᱨᱮ ᱡᱟᱦᱟᱸ ᱞᱮᱠᱟᱱ ᱠᱟᱛᱷᱟ ᱠᱚᱭ ᱧᱮᱞ ᱠᱮᱭᱟ, ᱟᱡᱟᱜ ᱢᱚᱱᱮ ᱡᱤᱣᱤ ᱨᱮ ᱛᱟᱹᱦᱩ ᱛᱮ ᱛᱟᱹᱦᱩ ᱟᱨᱦᱚᱸ ᱱᱚᱣᱟ ᱥᱟᱶᱦᱮᱫ ᱤᱫᱤ ᱠᱟᱛᱮ, ᱚᱞᱪᱤᱠᱤ ᱤᱫᱤ ᱠᱟᱛᱮ ᱟᱨ ᱱᱚᱣᱟ ᱢᱚᱦᱰᱟ ᱨᱮ ᱪᱟᱨᱪᱟ ᱞᱟᱹᱜᱤᱫ ᱛᱮ ᱟᱡᱟᱜ ᱵᱚᱦᱚᱜ ᱨᱮᱫᱚ ᱟᱹᱰᱤᱜᱟᱱ ᱵᱟᱹᱭᱥᱟᱹᱣ ᱮᱱᱟ, ᱟᱹᱰᱤᱜᱟᱱ ᱠᱟᱛᱷᱟ ᱠᱚ᱾ ᱱᱚᱜᱼᱚ ᱱᱚᱝᱠᱟ᱾ ᱟᱨ ᱨᱮᱵᱷᱮᱱᱥᱟ ᱠᱚᱞᱮᱡᱽ ᱨᱮ ᱚᱞᱚᱜ ᱠᱟᱱ ᱵᱮᱲᱟ ᱨᱮᱦᱚᱸ ᱩᱱᱤ ᱢᱤᱫᱴᱟᱝ ᱢᱟᱱᱮ ᱠᱷᱮᱨᱣᱟᱲ ᱪᱮᱢᱮᱫ ᱜᱟᱶᱛᱟ ᱢᱤᱫᱴᱟᱝ ᱮ ᱵᱮᱨᱮᱫ ᱞᱮᱜᱼᱟ᱾ ᱚᱱᱟ ᱫᱚ ᱥᱴᱩᱰᱮᱱᱴ ᱮᱥᱳᱥᱤᱭᱮᱥᱚᱱ ᱛᱟᱦᱮᱸ ᱠᱟᱱᱟ᱾ ᱚᱱᱟ ᱫᱚ 1982, 83, 84 ᱥᱟᱞ ᱨᱮᱱᱟᱝ ᱠᱟᱛᱷᱟ ᱠᱟᱱᱟ᱾ ᱚᱸᱰᱮ ᱦᱚᱸ ᱚᱱᱟ ᱜᱟᱶᱛᱟ ᱦᱚᱛᱮᱛᱮ ᱢᱤᱫᱴᱟᱝ ᱥᱮᱨᱢᱟᱠᱤᱭᱟᱹ ᱯᱟᱛᱷᱟᱢ ᱠᱚ ᱩᱪᱷᱟᱹᱱᱮᱫ ᱛᱟᱦᱮᱸᱜᱼᱟ᱾ ᱚᱱᱟ ᱯᱟᱛᱷᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱯᱟᱞᱮ, ᱦᱟᱯᱮ ᱱᱟᱦᱟᱜ ᱱᱚᱰᱮ, ᱚᱱᱟ ᱫᱚ ᱟᱹᱰᱤ ᱱᱟᱯᱟᱭ ᱜᱮ᱾ ᱟᱫᱚ ᱡᱤᱣᱤ ᱡᱷᱟᱨᱱᱟ᱾ ᱡᱤᱣᱤ ᱡᱷᱟᱨᱱᱟ, ᱴᱷᱤᱠ ᱜᱮᱢ ᱢᱮᱱ ᱠᱮᱜᱼᱟ, ᱡᱤᱣᱤ ᱡᱷᱟᱨᱱᱟ᱾ ᱡᱤᱣᱤ ᱡᱷᱟᱨᱱᱟ ᱨᱮᱜᱮ ᱟᱡᱟᱜ ᱢᱤᱫᱴᱟᱝ ᱮᱛᱚᱦᱚᱵ, ᱢᱤᱫᱴᱟᱝ ᱚᱱᱚᱬᱦᱮ ᱩᱪᱷᱟᱹᱱ ᱞᱮᱱᱟ᱾ ᱚᱱᱟ ᱫᱚ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱸᱜᱟᱹᱲ ᱥᱟᱠᱣᱟ ᱚᱨᱚᱝ ᱢᱮ, ᱱᱚᱜᱼᱚ ᱱᱚᱝᱠᱟᱱ᱾ ᱟᱫᱚ ᱪᱤᱨᱜᱟᱹᱞ ᱥᱟᱠᱣᱟ᱾ ᱪᱤᱨᱜᱟᱹᱞ ᱥᱟᱠᱣᱟ ᱚᱨᱚᱝ ᱢᱮ, ᱱᱚᱜᱼᱚ ᱱᱚᱣᱟ ᱢᱤᱫᱴᱟᱝ ᱚᱱᱚᱬᱦᱮ ᱟᱡᱟᱜ ᱮᱛᱚᱦᱚᱵ ᱨᱮ ᱚᱱᱟ ᱫᱚ ᱪᱷᱟᱯᱟ ᱥᱚᱫᱚᱨ ᱞᱮᱱᱟ᱾ ᱟᱫᱚ ᱱᱚᱝᱠᱟᱛᱮ ᱟᱨᱦᱚᱸ ᱟᱹᱰᱤᱜᱟᱱ ᱜᱮ ᱠᱟᱛᱷᱟ ᱢᱟ ᱞᱟᱦᱟ ᱤᱫᱤᱭᱮᱱᱟ᱾ ᱟᱨ ᱵᱤᱠᱚᱢ ᱯᱟᱥ ᱛᱟᱭᱚᱢ ᱛᱮ ᱱᱚᱜᱼᱚᱭ ᱡᱟᱦᱟᱱᱟᱜ ᱱᱩᱭ ᱛᱟᱵᱚ ᱱᱤᱛ ᱢᱟᱲᱟᱝ ᱨᱮ ᱡᱟᱦᱟᱸᱭ ᱠᱤᱱ ᱜᱟᱞᱢᱟᱨᱟᱣ ᱠᱮᱜᱼᱟ, ᱢᱤᱫ ᱴᱷᱮᱱ ᱠᱤᱱ ᱪᱟᱹᱠᱨᱤ ᱠᱮᱜᱼᱟ, ᱨᱩᱯᱪᱟᱸᱫᱽ ᱵᱟᱹᱵᱩ ᱛᱤᱠᱤᱱ, ᱚᱱᱟ ᱦᱚᱸ ᱛᱤᱨᱩᱪᱤᱨᱟᱯᱚᱞᱞᱤ ᱨᱮ᱾ ᱚᱱᱟ ᱠᱟᱛᱷᱟ ᱠᱚᱫᱚ ᱫᱚᱦᱲᱟ ᱛᱮ ᱢᱮᱱ ᱫᱚ ᱵᱟᱭ ᱞᱮᱠᱚᱜ ᱠᱟᱱᱟ᱾ ᱟᱫᱚ ᱛᱤᱱᱨᱮ ᱪᱟᱹᱠᱨᱤ ᱠᱟᱱ ᱵᱮᱲᱟ ᱨᱮ ᱩᱱᱤ ᱦᱚᱸ ᱵᱤᱥᱩᱭ ᱨᱮ ᱢᱤᱫᱴᱟᱝ ᱭᱩᱛᱷ ᱠᱞᱟᱵᱽ ᱠᱚ ᱵᱮᱨᱮᱫ ᱞᱮᱜᱼᱟ᱾ ᱭᱩᱛᱷ ᱠᱞᱟᱵᱽ ᱨᱮᱦᱚᱸ, ᱚᱸᱰᱮ ᱦᱚᱸ ᱢᱤᱫᱴᱟᱝ ᱯᱟᱛᱷᱟᱢ ᱠᱚ ᱪᱷᱟᱯᱟᱭᱮᱫ ᱛᱟᱦᱮᱸᱫ, ᱮᱱᱩᱣᱟᱞ ᱯᱟᱛᱷᱟᱢ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ, ᱚᱱᱟ ᱧᱩᱛᱩᱢ ᱠᱟᱱᱟ ᱯᱷᱟᱹᱜᱩᱱ ᱠᱚᱭᱮᱞ᱾ ᱯᱷᱟᱹᱜᱩᱱ ᱠᱚᱭᱮᱞ, ᱯᱷᱟᱹᱜᱩᱱ ᱠᱚᱭᱮᱞ ᱢᱮᱜᱟᱡᱤᱱ ᱨᱮᱦᱚᱸ ᱚᱱᱠᱟ, ᱚᱱᱟ ᱠᱚᱨᱮ ᱩᱱᱤᱜᱮ ᱱᱤᱡᱮ ᱜᱮ ᱛᱟᱦᱮᱸ ᱠᱟᱱᱟᱭ ᱥᱟᱯᱲᱮᱫ᱾ ᱟᱫᱚ ᱚᱱᱠᱟᱛᱮ ᱚᱱᱟ ᱯᱟᱛᱷᱟᱢ ᱠᱚᱦᱚᱸ ᱟᱞᱮ ᱠᱚᱫᱚᱞᱮ ᱧᱮᱞ ᱵᱟᱲᱟᱭᱮᱫ ᱛᱟᱦᱮᱸᱫ, ᱟᱹᱰᱤ ᱱᱟᱯᱟᱭ ᱱᱟᱯᱟᱭ ᱠᱟᱛᱷᱟ ᱠᱚᱜᱮ ᱚᱰᱚᱠᱚᱜ ᱠᱟᱱ ᱛᱟᱦᱮᱸᱫᱼᱟ᱾ ᱟᱫᱚ ᱡᱟᱭᱦᱳᱠ, ᱢᱤᱫᱴᱟᱝ ᱱᱚᱜᱼᱚᱭ ᱡᱟᱦᱟᱸ ᱱᱟᱦᱟᱜ ᱪᱤᱨᱜᱟᱹᱞ ᱥᱟᱠᱣᱟ ᱚᱨᱚᱝ ᱢᱮ, ᱱᱚᱣᱟ ᱫᱚ ᱚᱱᱮ ᱱᱟᱦᱟᱜ ᱟᱡᱟᱜ ᱵᱷᱟᱵᱽᱱᱟ ᱯᱩᱛᱷᱤ ᱨᱮᱦᱚᱸ ᱚᱱᱟ ᱫᱚ ᱪᱷᱟᱯᱟ ᱥᱚᱫᱚᱨ ᱞᱮᱱᱟ᱾ ᱮᱛᱚᱦᱚᱵ ᱚᱱᱚᱬᱦᱮ ᱛᱟᱭ, ᱟᱨ ᱱᱚᱜᱼᱚᱭ ᱮᱛᱚᱦᱚᱵ ᱵᱩᱦᱤ ᱡᱟᱦᱟᱸ ᱛᱟᱦᱮᱸ ᱠᱟᱱᱟ ᱵᱷᱟᱵᱽᱱᱟ, ᱡᱟᱦᱟᱸ ᱚᱱᱚᱬᱦᱮ ᱵᱩᱦᱤ, ᱟᱨ ᱡᱟᱦᱟᱸ ᱠᱤ ᱥᱟᱦᱤᱛᱛᱚ ᱮᱠᱟᱰᱮᱢᱤ ᱨᱮ 2005 ᱥᱟᱞ ᱨᱮ ᱢᱤᱫᱴᱟᱝ ᱥᱤᱨᱯᱟᱹᱭ ᱧᱟᱢ ᱠᱮᱜᱼᱟ, ᱚᱱᱟ ᱨᱮᱦᱚᱸ ᱱᱚᱣᱟ ᱱᱚᱜᱼᱚᱭ ᱱᱟᱦᱟᱜ ᱪᱤᱨᱜᱟᱹᱞ ᱥᱟᱠᱣᱟ ᱚᱨᱚᱝ ᱢᱮ, ᱚᱱᱟ ᱫᱚ ᱚᱸᱰᱮ ᱦᱚᱸ ᱪᱷᱟᱯᱟ ᱥᱚᱫᱚᱨ ᱞᱮᱱᱟ᱾ ᱟᱨ ᱢᱤᱫᱴᱟᱝ ᱠᱟᱛᱷᱟ, ᱵᱷᱟᱵᱽᱱᱟ ᱡᱟᱦᱟᱸᱭ ᱧᱩᱛᱩᱢ ᱠᱮᱜᱼᱟ, ᱱᱚᱣᱟ ᱯᱩᱛᱷᱤ ᱨᱮᱱᱟᱜ ᱧᱩᱛᱩᱢ, ᱤᱧ ᱡᱟᱦᱟᱸᱧ ᱩᱭᱦᱟᱹᱨᱟ, ᱟᱡᱤᱡ ᱦᱚᱯᱚᱱ ᱵᱤᱴᱤᱭᱟᱜ ᱧᱩᱛᱩᱢ ᱦᱚᱸ ᱛᱟᱦᱮᱸ ᱠᱟᱱᱟ ᱵᱷᱟᱵᱽᱱᱟ᱾ ᱛᱚ ᱯᱟᱞᱮ ᱚᱱᱟ ᱧᱩᱛᱩᱢ ᱛᱮᱜᱮ ᱚᱱᱟ ᱵᱩᱦᱤ ᱦᱚᱸᱭ ᱮᱱᱛᱮ ᱧᱩᱛᱩᱢ ᱞᱮᱜᱼᱟᱭ, ᱟᱨ ᱵᱷᱟᱵᱽᱱᱟ ᱦᱚᱸ ᱱᱟᱯᱟᱭ ᱜᱮ ᱱᱟᱯᱟᱭ ᱟᱠᱟᱱᱟ᱾ ᱟᱹᱰᱤᱜᱟᱱ ᱠᱟᱛᱷᱟ ᱠᱚᱜᱮ ᱩᱭᱦᱟᱹᱨ ᱵᱷᱟᱵᱽᱱᱟ ᱨᱮᱭᱟᱜ ᱢᱮᱱᱟᱜᱼᱟ᱾ ᱟᱨ ᱚᱱᱟ ᱠᱚᱦᱚᱸ ᱵᱚᱱ ᱧᱮᱞ ᱟᱠᱟᱫᱼᱟ᱾ ᱟᱨ ᱩᱱᱤ ᱫᱚ ᱪᱮᱫ ᱵᱚ ᱢᱮᱱᱟ, ᱩᱱᱤᱭᱟᱜ ᱢᱮᱱᱛᱮ, ᱩᱱᱤ ᱤᱫᱤ ᱠᱟᱛᱮ ᱢᱮᱱ ᱞᱮᱠᱷᱟᱱ ᱫᱚ ᱟᱹᱰᱤ ᱢᱟᱨᱟᱝ ᱢᱤᱫᱴᱟᱝ ᱠᱷᱚᱸᱫᱽᱨᱚᱱ ᱨᱮᱭᱟᱜ ᱠᱟᱛᱷᱟ ᱜᱮ ᱦᱩᱭᱩᱜᱼᱟ᱾ ᱟᱫᱚ ᱱᱚᱜᱼᱚᱭ ᱢᱤᱫᱴᱟᱝ ᱡᱟᱱᱟᱢ ᱢᱟᱦᱟ ᱛᱮᱦᱮᱧ ᱩᱱᱤ ᱵᱟᱹᱱᱩᱜ ᱤᱱ ᱦᱟᱱᱟ ᱯᱩᱨᱤ ᱟᱠᱟᱱ ᱵᱮᱲᱟ ᱨᱮᱵᱚ ᱢᱟᱱᱟᱣᱮᱜᱼᱟ᱾ ᱱᱚᱣᱟ ᱫᱚ ᱩᱱᱤ ᱫᱚ ᱵᱚᱸᱜᱟ ᱫᱤᱥᱚᱢ ᱞᱮᱱᱟᱝ ᱟᱵᱚ ᱫᱚ ᱱᱟᱦᱟᱜ᱾ ᱟᱫᱚ ᱤᱧᱟᱹᱜ ᱢᱮᱱ ᱫᱚ, ᱡᱟᱦᱟᱸ ᱞᱮᱠᱟ ᱢᱤᱫᱴᱟᱝ ᱡᱟᱹᱛᱤ ᱥᱟᱶᱛᱟ ᱵᱟᱠᱷᱨᱟ ᱦᱩᱭᱮᱱ, ᱥᱟᱶᱦᱮᱫ ᱵᱟᱠᱷᱨᱟ ᱦᱩᱭᱮᱱ, ᱟᱨ ᱵᱟᱠᱷᱟᱱ ᱞᱟᱠᱪᱟᱨ ᱵᱟᱠᱷᱨᱟ ᱡᱟᱦᱟᱸᱭ ᱠᱚᱜᱮ ᱡᱟᱦᱟᱸᱭ ᱨᱮᱵᱚᱱ ᱠᱟᱹᱢᱤ ᱠᱟᱱᱟ, ᱟᱵᱚ ᱱᱚᱜᱼᱚᱭ ᱱᱟᱦᱟᱜ ᱵᱷᱟᱨᱚᱛ ᱡᱟᱠᱟᱛ ᱨᱮ ᱜᱚᱴᱟ ᱯᱟᱲᱟ ᱵᱚᱱ ᱢᱮᱱᱟᱜ ᱵᱚᱱᱟ, ᱟᱵᱚ ᱟᱵᱚ ᱛᱟᱞᱟᱨᱮ ᱟᱹᱰᱤ ᱜᱟᱱ ᱜᱮ ᱡᱚᱯᱲᱟᱣ ᱛᱟᱦᱮᱱ ᱢᱟ᱾ ᱡᱚᱫᱩᱢᱩᱬᱤ ᱡᱟᱦᱟᱸ ᱞᱮᱠᱟᱭ ᱛᱟᱦᱮᱸ ᱞᱮᱱᱟ, ᱚᱱᱠᱟ ᱜᱮ ᱱᱤᱛᱤᱡ ᱠᱚᱱᱵᱷᱮᱱᱟᱨ ᱦᱤᱥᱟᱹᱵ ᱞᱮᱠᱟᱛᱮ ᱱᱚᱣᱟ ᱠᱟᱛᱷᱟᱧ ᱢᱮᱱᱟ, ᱟᱵᱚ ᱦᱚᱸ ᱱᱚᱝᱠᱟ ᱜᱮ, ᱤᱧ ᱦᱚᱸ ᱚᱱᱠᱟ ᱜᱚᱲᱚ ᱜᱚᱯᱚᱲᱚ ᱥᱟᱶᱛᱮ ᱡᱚᱛᱚ ᱦᱚᱲᱟᱜ ᱮᱱᱛᱮ ᱫᱤᱥᱟᱹ ᱩᱫᱩᱜ ᱮᱢᱟᱱ ᱛᱮᱢᱟᱱ ᱤᱫᱤ ᱠᱟᱛᱮ ᱜᱮ ᱠᱟᱹᱢᱤ ᱦᱚᱨᱟ ᱠᱚᱫᱚ ᱵᱚᱱ ᱟᱹᱭᱠᱟᱹᱣ, ᱢᱟᱱᱮ ᱵᱚᱱ ᱞᱟᱦᱟ ᱤᱫᱤᱭᱟ᱾ ᱟᱨ ᱥᱟᱶᱦᱮᱫ ᱫᱚ ᱟᱵᱚᱣᱟᱜ ᱠᱟᱱ ᱜᱮᱭᱟ ᱟᱨ ᱟᱵᱚ ᱜᱮ ᱠᱟᱹᱢᱤ ᱛᱮᱜᱮ ᱦᱩᱭ ᱟᱵᱚᱱᱟ᱾ ᱟᱫᱚ ᱡᱚᱫᱩᱢᱩᱬᱤ ᱞᱮᱠᱟ ᱢᱟ ᱤᱧ ᱢᱟ ᱵᱟᱹᱧ ᱠᱟᱹᱢᱤ ᱫᱟᱲᱮᱭᱟᱜᱼᱟ, ᱪᱮᱫ ᱤᱧ ᱠᱟᱹᱢᱤ ᱫᱟᱲᱮᱭᱟᱜᱼᱟ ᱚᱱᱟ ᱫᱚ ᱱᱟᱦᱟᱜ ᱦᱤᱡᱩᱜ ᱠᱟᱱ ᱫᱤᱱ ᱨᱮ ᱱᱟᱝ ᱠᱟᱛᱷᱟ ᱠᱟᱱᱟ᱾ ᱢᱮᱱᱠᱷᱟᱱ ᱠᱟᱹᱢᱤ ᱫᱚ ᱟᱵᱚ ᱜᱮ ᱦᱩᱭ ᱟᱵᱚᱱᱟ, ᱱᱚᱣᱟᱧ ᱧᱮᱞ ᱠᱮᱜᱼᱟ᱾ ᱟᱨ ᱱᱮ ᱢᱮᱱ ᱢᱮᱱᱛᱮ ᱢᱤᱫᱴᱟᱝ ᱠᱟᱛᱷᱟᱭ ᱢᱮᱱᱟ, ᱮᱱᱮ ᱦᱚᱞᱟ ᱢᱟᱦᱫᱮᱨ ᱜᱮ ᱤᱧ ᱦᱚᱸ ᱫᱤᱞᱞᱤ ᱠᱷᱚᱱᱤᱧ ᱨᱩᱣᱟᱹᱲ ᱦᱮᱡ ᱟᱠᱟᱱᱟ᱾ ᱡᱚᱠᱷᱚᱱ ᱠᱚᱱᱵᱷᱮᱱᱚᱨ ᱞᱮᱠᱟᱛᱮ ᱠᱚ ᱵᱟᱪᱷᱚᱱ ᱦᱩᱭᱮᱱᱟ ᱟᱨ ᱱᱟᱦᱟᱜ ᱤᱧ ᱦᱟᱛᱟᱣ ᱠᱮᱜᱼᱟ ᱱᱚᱣᱟ ᱵᱷᱟᱹᱨᱭᱟᱹ ᱨᱮ, ᱥᱚᱸᱜᱮ ᱥᱚᱸᱜᱮ ᱯᱨᱮᱥᱤᱰᱮᱱᱴ ᱚᱯᱷ ᱤᱱᱰᱤᱭᱟ ᱟᱨ ᱟᱵᱚ ᱮᱡᱩᱠᱮᱥᱚᱱ ᱢᱤᱱᱤᱥᱴᱟᱨ ᱡᱟᱦᱟᱸᱭ ᱫᱷᱚᱨᱢᱮᱱᱫᱨᱚ ᱯᱨᱚᱫᱷᱟᱱ ᱟᱨ ᱢᱤᱫᱴᱟᱝ ᱩᱲᱤᱥᱥᱟ ᱨᱤᱱᱤᱡ ᱢᱟᱨᱟᱝ ᱢᱚᱱᱛᱨᱤ ᱩᱱᱤ ᱡᱮ ᱚᱥᱣᱤᱱᱤ ᱵᱚᱭᱥᱚᱢᱵᱚ ᱮᱢᱟᱱ ᱛᱮᱢᱟᱱ ᱠᱚ ᱥᱟᱞᱟᱜ ᱧᱟᱯᱟᱢ ᱦᱩᱭ ᱠᱟᱛᱮ ᱱᱟᱥᱮ ᱱᱟᱥᱮ ᱫᱚ ᱠᱤᱪᱷᱤ ᱠᱤᱪᱷᱤ ᱱᱚᱣᱟ ᱛᱤᱱᱟᱹᱜ ᱜᱟᱱ ᱢᱚᱫᱚᱱ ᱢᱳᱦᱚᱱ ᱥᱚᱨᱮᱱ ᱜᱚᱢᱠᱮ ᱡᱟᱦᱟᱸᱭ ᱠᱤᱱ ᱛᱟᱦᱮᱸ ᱠᱟᱱᱟ, ᱱᱤᱭᱟᱹ ᱤᱧ ᱢᱟᱲᱟᱝ ᱨᱮ ᱡᱟᱦᱟᱸᱭ ᱤᱭᱟᱹ, ᱚᱱᱟ ᱠᱟᱹᱢᱤ ᱦᱚᱨᱟ ᱨᱮᱱᱟᱜ ᱱᱟᱥᱮᱱᱟᱜ ᱤᱧ ᱟᱛᱨᱮ ᱧᱚᱜ ᱦᱚᱴᱚ ᱟᱠᱟᱫ᱾ ᱛᱚᱵᱮ ᱩᱱᱠᱩ ᱠᱚᱦᱚᱸ ᱱᱟᱯᱟᱭ ᱠᱚ ᱢᱮᱱ ᱠᱮᱜᱼᱟ, ᱫᱚ ᱵᱟᱝᱟ, ᱟᱯᱮ ᱠᱚ ᱢᱤᱫᱴᱟᱝ ᱰᱮᱞᱤᱜᱮᱥᱚᱱ ᱦᱤᱡᱩᱜ ᱯᱮ᱾ ᱰᱮᱞᱤᱜᱮᱥᱚᱱ ᱦᱮᱡ ᱞᱮᱱᱠᱷᱟᱱ ᱱᱚᱰᱮ ᱢᱤᱫᱴᱟᱝ ᱚᱱᱟ ᱤᱫᱤ ᱠᱟᱛᱮ ᱱᱤᱭᱟᱹ ᱥᱮᱨᱢᱟ ᱵᱷᱤᱛᱨᱤ ᱨᱮᱜᱮ ᱱᱚᱣᱟ ᱫᱚᱵᱚᱱ ᱡᱟᱦᱟᱸ ᱞᱮᱠᱟ ᱵᱚᱱ ᱤᱭᱟᱹᱭᱟ᱾ ᱚᱸᱰᱮᱧ ᱢᱮᱱ ᱞᱮᱜᱼᱟ ᱡᱮ ᱵᱟᱝᱟ, ᱱᱮᱥᱱᱟᱞ ᱠᱟᱣᱩᱱᱥᱤᱞ ᱯᱷᱚᱨ, ᱡᱟᱦᱟᱸᱭ ᱱᱟᱦᱟᱜ ᱟᱡ ᱢᱤᱫᱴᱟᱝ ᱢᱚᱫᱚᱱ ᱵᱟᱹᱵᱩᱭ ᱢᱤᱫᱴᱟᱝ ᱮ ᱟᱛᱨᱮ ᱟᱠᱟᱫ ᱟᱨ ᱢᱤᱫᱴᱟᱝ ᱟᱹᱰᱤ ᱞᱟᱦᱟ ᱟᱠᱟᱱ ᱜᱮᱭᱟ ᱠᱟᱛᱷᱟ ᱠᱚᱫᱚ, National Council for Santali, Promotion for Santali Languages and Literature ᱢᱮᱱᱛᱮ ᱢᱤᱫᱴᱟᱝ ᱡᱟᱦᱟᱸ ᱢᱮᱱᱟᱜᱼᱟ, ᱱᱚᱣᱟ ᱠᱚᱫᱚ ᱟᱞᱮ ᱯᱚᱱᱚᱛ ᱵᱟᱠᱷᱨᱟ, ᱯᱟᱨᱴᱤᱠᱩᱞᱟᱨᱞᱤ ᱥᱴᱮᱴ ᱚᱯᱷ ᱳᱰᱤᱥᱟ ᱟᱨ ᱡᱷᱟᱲᱠᱷᱚᱸᱰ ᱨᱮ ᱱᱤᱛ ᱫᱷᱟᱹᱨᱤᱡ ᱵᱟᱹᱱᱩᱜ ᱟᱱᱟᱝ ᱚᱱᱟ ᱮᱠᱟᱰᱮᱢᱤ᱾ ᱳᱭᱮᱥᱴ ᱵᱮᱝᱜᱚᱞ ᱨᱮᱫᱚ ᱥᱟᱱᱛᱟᱲᱤ ᱥᱟᱦᱤᱛᱛᱚ ᱮᱠᱟᱰᱮᱢᱤ ᱢᱮᱱᱟᱜᱼᱟ᱾ ᱠᱟᱹᱢᱤ ᱠᱚᱫᱚ ᱪᱮᱫ ᱞᱮᱠᱟ ᱪᱟᱞᱟᱜ ᱠᱟᱱᱟ ᱵᱟᱝ ᱪᱟᱞᱟᱜ ᱠᱟᱱᱟ, ᱡᱟᱦᱟᱸ ᱠᱟᱱ ᱜᱮ, ᱢᱤᱫᱴᱟᱝ ᱜᱟᱶᱛᱟ ᱢᱮᱱᱟᱜᱼᱟ, ᱢᱤᱫᱴᱟᱝ ᱥᱚᱨᱠᱟᱨᱤ ᱢᱚᱦᱰᱟ ᱠᱷᱚᱱ ᱚᱱᱟ ᱫᱚ ᱢᱤᱫᱴᱟᱝ ᱵᱟᱹᱭᱥᱟᱹᱣ ᱟᱠᱟᱱ ᱠᱷᱟᱱ ᱫᱚ ᱠᱟᱹᱢᱤ ᱫᱚ ᱟᱵᱚ ᱫᱚ ᱠᱟᱹᱢᱤ ᱦᱩᱭ ᱟᱵᱚᱱᱟ᱾ ᱚᱱᱟ ᱜᱮ ᱠᱟᱛᱷᱟ, ᱮᱱᱟᱝ ᱠᱷᱚᱱ ᱠᱟᱛᱷᱟ᱾ ᱟᱫᱚ ᱱᱚᱣᱟ ᱠᱚ ᱛᱤᱱᱟᱹᱜ ᱜᱟᱱ ᱤᱭᱟᱹ ᱞᱮᱠᱷᱟᱱ, ᱱᱮᱥᱱᱟᱞ ᱞᱮᱵᱮᱞ ᱨᱮᱱᱟᱜ ᱢᱤᱫᱴᱟᱝ ᱤᱱᱥᱴᱤᱴᱤᱭᱩᱥᱚᱱ ᱦᱚᱸ ᱚᱸᱰᱮ ᱵᱟᱹᱭᱥᱟᱹᱣ ᱞᱮᱱᱠᱷᱟᱱ, ᱚᱸᱰᱮ ᱦᱚᱸ ᱟᱹᱰᱤᱜᱟᱱ ᱟᱵᱚ ᱠᱚᱣᱟᱜ ᱠᱟᱹᱢᱤ ᱠᱚ ᱵᱚᱱ ᱧᱮᱞ ᱫᱟᱲᱮᱭᱟᱜᱼᱟ᱾ ᱟᱨ ᱤᱭᱩᱱᱤᱵᱷᱟᱨᱥᱤᱴᱤ ᱠᱚᱨᱮ, ᱥᱠᱩᱞ ᱠᱚᱨᱮ, ᱚᱱᱟ ᱡᱟᱦᱟᱸ ᱠᱟᱛᱷᱟ ᱵᱚᱱ ᱢᱮᱱᱮᱜᱼᱟ, ᱱᱤᱭᱩ ᱱᱮᱥᱱᱟᱞ ᱮᱡᱩᱠᱮᱥᱚᱱ ᱯᱚᱞᱤᱥᱤ ᱦᱤᱡᱩᱜ ᱠᱟᱱᱟ 2020, ᱢᱟᱱᱮ ᱤᱢᱯᱞᱤᱢᱮᱱᱴᱮᱥᱚᱱ ᱨᱤᱜᱚᱨᱟᱥᱞᱤ ᱠᱚ ᱠᱚᱨᱟᱣᱟ᱾ ᱫᱷᱚᱨᱢᱮᱱᱫᱨᱚ ᱯᱨᱚᱫᱷᱟᱱᱮ ᱢᱮᱱ ᱠᱮᱜᱼᱟ, ᱟᱯᱮᱭᱟᱜ ᱵᱩᱦᱤ ᱠᱚᱫᱚ NCERT ᱪᱷᱟᱯᱟᱭᱮᱜᱼᱟᱭ᱾ ᱟᱫᱚᱧ ᱢᱮᱱᱟ, ᱚᱱᱟ ᱪᱷᱟᱯᱟᱜ ᱠᱟᱱ ᱠᱷᱟᱱ ᱢᱟ ᱴᱷᱤᱠ ᱠᱟᱛᱷᱟ ᱠᱟᱱ ᱜᱮᱭᱟ, ᱮᱱᱦᱚᱸ ᱟᱫᱚ ᱥᱤᱞᱟᱵᱟᱥ ᱠᱚᱜᱮ ᱟᱵᱚ ᱠᱚᱫᱚ ᱟᱵᱚᱣᱟᱜ ᱞᱮᱠᱟᱛᱮᱵᱚᱱ ᱠᱟᱹᱢᱤ ᱠᱚᱨᱟᱣ ᱢᱟ᱾ ᱟᱨ ᱛᱤᱱᱟᱹᱜ ᱜᱟᱱ ᱫᱚ ᱟᱵᱚ ᱠᱚ ᱟᱹᱰᱤ ᱜᱟᱱ ᱱᱚᱰᱮ ᱠᱚ ᱵᱩᱫᱽᱫᱷᱤᱡᱤᱵᱤ ᱠᱚ ᱟᱨ ᱡᱟᱦᱟᱸᱭ ᱠᱚ ᱱᱚᱣᱟ ᱯᱨᱚᱯᱷᱮᱥᱚᱱ ᱨᱮ ᱵᱟᱠᱷᱟᱱ ᱩᱱᱠᱩ ᱠᱚ ᱢᱮᱱᱟᱜ ᱵᱚᱱᱟ, ᱚᱱᱟᱨᱮ ᱥᱮᱞᱮᱫ ᱱᱤᱦᱟᱹᱛᱤ ᱵᱚᱱ ᱛᱟᱦᱮᱱ ᱢᱟ᱾ ᱟᱨ ᱚᱱᱟ ᱠᱚᱦᱚᱸ ᱠᱟᱹᱢᱤ ᱦᱚᱨᱟ ᱪᱟᱞᱟᱜ ᱠᱟᱱ ᱠᱷᱟᱱ ᱫᱚ ᱪᱟᱞᱟᱜ ᱛᱮ, ᱚᱱᱟ ᱠᱚᱫᱚ ᱤᱧ ᱦᱚᱸ ᱱᱟᱜ ᱛᱟᱭᱚᱢ ᱫᱟᱨᱟᱢ ᱠᱚᱛᱮ ᱟᱨᱦᱚᱸ ᱚᱱᱟ ᱠᱚᱫᱚ ᱤᱧ ᱯᱟᱸᱡᱟ ᱤᱫᱤ ᱜᱮᱭᱟ᱾ ᱟᱫᱚ ᱛᱮᱦᱮᱧᱟᱜ ᱱᱚᱣᱟ ᱢᱤᱫ ᱵᱟᱨ ᱠᱟᱛᱷᱟ ᱜᱟᱞᱢᱟᱨᱟᱣ ᱫᱚᱦᱚ ᱛᱩᱞᱩᱡ ᱛᱮ ᱱᱚᱣᱟ ᱠᱟᱛᱷᱟ ᱦᱚᱸᱧ ᱞᱟᱹᱭ ᱥᱚᱫᱚᱨ ᱠᱮᱜᱼᱟ᱾ ᱟᱫᱚ ᱛᱟᱵᱚ ᱤᱧᱟᱹᱜ ᱠᱟᱛᱷᱟ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱟ ᱛᱚᱵᱮ ᱥᱟᱱᱟᱢ ᱠᱚ ᱟᱨ ᱢᱤᱫ ᱫᱷᱟᱣ ᱡᱚᱦᱟᱨ, ᱥᱟᱱᱟᱢ ᱠᱚᱜᱮ ᱤᱱᱟᱹᱜ ᱠᱟᱛᱷᱟ ᱢᱮᱱ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱜᱼᱟ᱾ ᱟᱹᱰᱤ ᱟᱹᱰᱤ ᱥᱟᱨᱦᱟᱣ ᱪᱳᱭᱛᱚᱱᱭᱚ ᱯᱨᱚᱥᱟᱫᱽ ᱢᱟᱹᱡᱷᱤ ᱜᱚᱢᱠᱮ, ᱡᱟᱦᱟᱸᱭ ᱫᱚ ᱱᱤᱛᱚᱜᱤᱡ ᱱᱟᱣᱟᱱᱤᱡ ᱠᱚᱱᱵᱷᱮᱱᱟᱨ ᱠᱟᱱᱟᱭ᱾ ᱟᱹᱰᱤ ᱟᱹᱰᱤ ᱥᱟᱨᱦᱟᱣ᱾ ᱟᱹᱰᱤ ᱜᱟᱱ, ᱟᱹᱰᱤ ᱟᱭᱢᱟ ᱠᱟᱛᱷᱟ ᱠᱚ ᱟᱵᱚ ᱠᱚ ᱥᱟᱢᱟᱝ ᱨᱮ ᱫᱚᱦᱚ ᱠᱮᱜᱼᱟᱭ᱾ ᱠᱤᱪᱷᱩ ᱜᱟᱱ, ᱟᱹᱰᱤ ᱜᱟᱱ ᱜᱚᱢᱠᱮ ᱠᱚᱜᱮ ᱢᱮᱱᱟᱜ ᱠᱚᱣᱟ, ᱢᱮᱱᱠᱷᱟᱱ ᱡᱚᱛᱚ ᱦᱚᱲ ᱢᱟ ᱱᱟᱦᱟᱜ ᱫᱟᱣ ᱵᱟᱝᱵᱚᱱ ᱮᱢ ᱫᱟᱲᱮᱭᱟᱠᱚᱣᱟ᱾ ᱮᱱᱠᱟᱛᱮ ᱨᱮᱦᱚᱸ ᱱᱚᱛᱮ ᱥᱟᱨᱦᱟᱣ ᱮᱢ ᱥᱟᱱᱟᱧᱟ ᱱᱩᱱᱟᱹᱨᱟᱢ ᱢᱩᱨᱢᱩ, ᱱᱩᱭ ᱦᱚᱸ ᱮᱛᱚᱦᱚᱵ ᱠᱷᱚᱱᱟᱜ ᱜᱮ ᱛᱟᱦᱮᱸ ᱠᱟᱱᱟᱭ᱾ ᱢᱤᱫᱴᱤᱡ ᱤᱱᱯᱷᱚᱨᱢᱮᱥᱚᱱ ᱛᱟᱞᱟᱛᱮ ᱱᱚᱣᱟᱭ ᱞᱟᱹᱭᱮᱫ ᱛᱟᱦᱮᱸᱫ, ᱮᱛᱚᱦᱚᱵᱟᱜ ᱫᱚ ᱠᱚᱨᱚᱱᱰᱤ ᱨᱮᱜᱮ ᱦᱩᱭ ᱞᱮᱱᱟ, ᱢᱮᱱᱠᱷᱟᱱ ᱨᱮᱡᱤᱥᱴᱨᱮᱥᱚᱱ ᱫᱚ ᱱᱟᱜ ᱠᱳᱞᱠᱟᱛᱟ ᱨᱮ ᱦᱩᱭᱮᱱᱟ᱾ ᱚᱸᱰᱮ ᱠᱷᱚᱱᱟᱜ ᱵᱟᱝ ᱜᱟᱱᱚᱜ ᱠᱟᱱ ᱠᱷᱟᱹᱛᱤᱨ ᱛᱮ ᱚᱱᱠᱟᱱᱟᱜ ᱢᱮᱥᱮᱡᱽ ᱱᱟᱜ ᱮᱢᱮᱜᱼᱟ᱾ ᱟᱫᱚ ᱮᱱᱦᱚᱸ ᱟᱹᱰᱤ ᱟᱹᱰᱤ ᱥᱟᱨᱦᱟᱣ᱾ ᱦᱩᱭ ᱫᱟᱲᱮᱭᱟᱜᱼᱟ ᱱᱚᱣᱟ ᱛᱟᱞᱟᱨᱮ ᱠᱟᱹᱡ ᱦᱟᱱᱛᱮ ᱱᱟᱛᱮ ᱦᱩᱭ ᱫᱟᱲᱮᱭᱟᱜᱼᱟ, ᱮᱱᱦᱚᱸ ᱟᱹᱰᱤ ᱟᱹᱰᱤ ᱥᱟᱨᱦᱟᱣ᱾ ᱱᱚᱰᱮ ᱥᱚᱪᱤᱱ ᱫᱟ ᱢᱮᱱᱟᱭᱟ, ᱟᱫᱚ ᱱᱤᱛᱚᱜ ᱫᱚᱧ ᱱᱮᱣᱛᱟᱭᱟ ᱰᱚᱠᱴᱚᱨ ᱥᱚᱪᱤᱱ ᱢᱟᱱᱰᱤ᱾ ᱢᱟ ᱛᱚᱵᱮ ᱟᱱᱢᱤᱭᱩᱴ ᱠᱟᱛᱮ ᱟᱢᱟᱜ ᱠᱟᱛᱷᱟᱢ ᱫᱚᱦᱚᱭᱟ᱾ Former General Secretary, All India Santali Writers Association. Problem ᱦᱩᱭᱩᱜ ᱠᱟᱱᱟ ᱯᱟᱞᱮ, ᱵᱟᱝ ᱡᱚᱭᱮᱱ ᱫᱟᱲᱮᱭᱟᱜ ᱠᱟᱱᱟᱭ᱾ ᱟᱫᱚ ᱞᱚᱠᱷᱚᱱ, ᱠᱷᱮᱨᱣᱟᱲ ᱫᱟ ᱢᱮᱱᱟᱭᱟ? ᱠᱷᱮᱨᱣᱟᱲ ᱫᱟ? ᱠᱷᱮᱨᱣᱟᱲ ᱫᱟ ᱵᱟᱭ ᱡᱚᱭᱮᱱ ᱫᱟᱲᱮ ᱠᱟᱣᱫᱟ᱾ ᱚᱱᱟ ᱞᱤᱥᱴ ᱢᱟ ᱱᱟᱜ ᱵᱟᱹᱧ ᱧᱮᱞᱮᱜᱼᱟ᱾ ᱱᱤᱛᱚᱜ ᱫᱚᱧ ᱱᱮᱣᱛᱟᱭᱟ᱾ ᱵᱟᱭ ᱡᱚᱭᱮᱱ᱾ ᱦᱳᱭ, ᱟᱥᱚᱞ ᱠᱟᱛᱷᱟ ᱪᱤᱠᱟᱹᱭᱮᱱᱟ ᱥᱮ, 97 ᱪᱟᱞᱟᱣ ᱮᱱᱟ ᱥᱮ, ᱤᱱᱟᱹ ᱛᱟᱭᱱᱚᱢ ᱡᱩᱫᱤ ᱡᱟᱦᱟᱸᱭ ᱠᱚ ᱚᱰᱚᱠ ᱟᱠᱟᱱᱟ, ᱮᱱᱠᱷᱟᱱ ᱫᱚᱦᱲᱟ ᱱᱟᱜ ᱩᱱᱠᱩ ᱵᱚᱞᱚᱱ ᱨᱮᱫᱚ ᱯᱨᱚᱵᱞᱮᱢ ᱦᱩᱭᱩᱜ ᱜᱮᱭᱟ ᱱᱟᱜ᱾ ᱱᱤᱛᱚᱜ ᱫᱚ 90 ᱠᱷᱚᱱᱟᱜ ᱡᱚᱠᱷᱚᱱ ᱜᱮ ᱪᱮᱛᱟᱱᱚᱜᱼᱟ, ᱮᱱᱠᱷᱟᱱ ᱡᱚᱭᱮᱱ ᱨᱮ ᱱᱟᱜ ᱚᱱᱟ ᱯᱨᱚᱵᱞᱮᱢ ᱦᱩᱭᱩᱜᱼᱟ᱾ ᱪᱤᱠᱟᱹᱛᱮ ᱴᱨᱟᱯᱷᱤᱠ ᱱᱟᱜ ᱟᱹᱰᱤ ᱵᱤᱡᱤᱭᱟ ᱥᱮ᱾ 90 ᱠᱷᱚᱱᱟᱜ ᱞᱟᱛᱟᱨ ᱨᱮᱫᱚ ᱜᱟᱱᱚᱜᱼᱟ, ᱢᱮᱱᱠᱷᱟᱱ 90 ᱠᱷᱚᱱᱟᱜ ᱪᱮᱛᱟᱱ ᱞᱮᱱᱠᱷᱟᱱ ᱫᱚ ᱚᱱᱟ ᱯᱨᱚᱵᱞᱮᱢ ᱦᱤᱡᱩᱜᱼᱟ᱾ ᱦᱩᱭ ᱫᱟᱲᱮᱭᱟᱜᱼᱟ ᱚᱱᱟ ᱠᱷᱟᱹᱛᱤᱨ ᱱᱟᱜ ᱵᱟᱝ ᱠᱚ ᱡᱚᱭᱮᱱ ᱫᱟᱲᱮᱭᱟᱜ ᱠᱟᱱᱟ ᱫᱚᱦᱲᱟ᱾ ᱟᱫᱚ ᱥᱚᱪᱤᱱ ᱫᱟ ᱫᱚ ᱞᱤᱥᱴ ᱨᱤᱧ ᱧᱮᱞᱮ ᱠᱟᱱᱟ ᱱᱟᱜ, ᱩᱱᱤ ᱯᱟᱥᱮᱡ ᱵᱟᱭ ᱟᱱᱢᱤᱭᱩᱴ ᱫᱟᱲᱮᱭᱟᱜ ᱠᱟᱱᱟ, ᱡᱟᱦᱟᱱᱟᱜ ᱯᱨᱚᱵᱞᱮᱢ ᱦᱩᱭᱩᱜ ᱠᱟᱱᱟ᱾ ᱦᱳᱭ, ᱫᱚᱢᱚᱭᱚᱱᱛᱤ ᱢᱮᱱᱟᱭ ᱛᱟᱵᱚᱱᱟ᱾ ᱦᱳᱭ, ᱦᱳᱭ, ᱦᱳᱭ᱾ ᱟᱫᱚ ᱱᱤᱛᱚᱜ ᱫᱚᱧ ᱱᱮᱣᱛᱟᱭᱟ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ, ᱡᱟᱦᱟᱸᱭ ᱫᱚ ᱮᱛᱚᱦᱚᱵ ᱠᱚᱱᱵᱷᱮᱱᱟᱨ ᱦᱚᱸᱭ ᱛᱟᱦᱮᱸ ᱠᱟᱱᱟ ᱥᱟᱦᱤᱛᱭᱚ ᱮᱠᱟᱰᱮᱢᱤ ᱨᱮᱱ᱾ ᱟᱡᱟᱜ ᱚᱠᱛᱚ ᱨᱮᱜᱮ ᱡᱟᱫᱩᱢᱚᱱᱤ ᱵᱮᱥᱨᱟ ᱜᱚᱢᱠᱮ ᱫᱚ ᱥᱟᱦᱤᱛᱭᱚ ᱮᱠᱟᱰᱮᱢᱤ ᱥᱤᱨᱯᱷᱟᱹᱭ ᱟᱢᱮᱴ ᱞᱮᱫᱟ᱾ ᱥᱟᱶᱛᱮ ᱡᱟᱦᱟᱸ ᱮᱛᱚᱦᱚᱵ ᱠᱟᱹᱢᱤ ᱟᱠᱟᱫᱼᱟ ᱠᱚ, ᱢᱤᱫ ᱫᱷᱟᱣ ᱛᱮᱠᱚ ᱠᱟᱹᱢᱤ ᱟᱠᱟᱫᱼᱟ, ᱟᱹᱰᱤ ᱜᱟᱱ ᱟᱡ ᱥᱟᱞᱟᱜ ᱛᱮ ᱩᱭᱦᱟᱹᱨ ᱩᱱᱩᱭᱦᱟᱹᱨ ᱠᱟᱛᱷᱟ ᱠᱚ, ᱠᱟᱹᱢᱤ ᱠᱚ ᱢᱮᱱᱟᱜᱼᱟ᱾ ᱟᱫᱚ ᱱᱚᱣᱟ ᱠᱟᱛᱷᱟ ᱫᱚᱦᱚ ᱞᱟᱹᱜᱤᱫ ᱤᱧ ᱱᱮᱣᱛᱟᱭᱟ ᱰᱚᱠᱴᱚᱨ ᱫᱚᱢᱚᱭᱚᱱᱛᱤ ᱵᱮᱥᱨᱟ᱾ ᱥᱟᱨᱦᱟᱣ ᱜᱮ ᱨᱚᱵᱤᱱᱫᱨᱚ ᱵᱟᱹᱵᱩ᱾ ᱢᱟᱱᱚᱛᱟᱱ ᱨᱚᱵᱤᱱᱫᱨᱚ ᱵᱟᱹᱵᱩ, ᱞᱚᱠᱷᱢᱚᱬ ᱵᱟᱹᱵᱩ ᱟᱨ ᱨᱩᱯᱪᱟᱸᱫᱽ ᱵᱟᱹᱵᱩ, ᱡᱟᱦᱟᱸᱭ ᱠᱚ ᱧᱮᱞ ᱧᱟᱢᱮᱫ ᱯᱮᱭᱟ ᱱᱟᱦᱟᱜ, ᱟᱨ ᱱᱤᱛᱚᱜ ᱜᱮ ᱠᱚᱱᱵᱷᱮᱱᱟᱨ ᱢᱟᱱᱚᱛᱟᱱ ᱪᱳᱭᱛᱚᱱᱭᱚ ᱯᱨᱚᱥᱟᱫᱽ ᱢᱟᱹᱡᱷᱤ, ᱚᱱᱟ ᱢᱟᱲᱟᱝ ᱛᱤᱱ ᱠᱤᱱ ᱠᱚᱱᱵᱷᱮᱱᱟᱨ ᱢᱟᱱᱚᱛᱟᱱ ᱢᱚᱫᱚᱱ ᱢᱳᱦᱚᱱ ᱥᱚᱨᱮᱱ ᱜᱚᱢᱠᱮ, ᱟᱨ ᱱᱚᱰᱮ ᱡᱟᱦᱟᱸ ᱜᱮ ᱡᱚᱲᱟᱣ ᱢᱮᱱᱟᱜ ᱯᱮᱭᱟ ᱛᱮᱦᱮᱧᱟᱜ ᱱᱚᱣᱟ ᱯᱨᱳᱜᱨᱟᱢ ᱨᱮ, ᱡᱚᱛᱚ ᱠᱚᱜᱮ ᱤᱧᱟᱹᱜ ᱡᱚᱦᱟᱨᱤᱧ ᱪᱟᱞ ᱟᱯᱮ ᱠᱟᱱᱟ᱾ ᱟᱨ ᱦᱩᱰᱤᱧ ᱠᱚᱫᱚ ᱡᱚᱛᱚ ᱫᱩᱞᱟᱹᱲ ᱛᱷᱩᱢᱤᱧ ᱪᱟᱞ ᱟᱯᱮ ᱠᱟᱱᱟ᱾ ᱟᱨ ᱛᱮᱦᱮᱧ ᱫᱚ ᱥᱟᱶᱛᱟ ᱫᱚᱨᱚᱫᱤᱭᱟᱹ, ᱥᱟᱶᱦᱮᱫ ᱞᱟᱲᱟᱣᱤᱭᱟᱹ ᱡᱚᱫᱩᱢᱚᱬᱤ ᱵᱮᱥᱨᱟ ᱟᱜ ᱡᱟᱱᱟᱢ ᱢᱟᱦᱟ ᱠᱟᱱᱟ᱾ ᱚᱱᱟ ᱠᱷᱟᱹᱛᱤᱨ ᱜᱮ ᱱᱟᱦᱟᱜ ᱵᱚ ᱡᱟᱨᱣᱟ ᱟᱠᱟᱱᱟ᱾ ᱩᱱᱤ ᱫᱚ ᱱᱤᱛᱚᱜ ᱟᱵᱚᱣᱟᱜ ᱢᱮᱫ ᱥᱟᱢᱟᱝ ᱠᱷᱚᱱᱮ ᱟᱫ ᱟᱠᱟᱱ ᱨᱮᱦᱚᱸ, ᱡᱚᱛᱚ ᱜᱮᱵᱚ ᱞᱟᱹᱭ ᱠᱮᱫ ᱜᱮᱭᱟ, ᱟᱵᱚᱣᱟᱜ ᱢᱚᱱᱮ ᱨᱮ, ᱩᱭᱦᱟᱹᱨ ᱨᱮᱫᱚ ᱡᱟᱭ ᱫᱤᱱ ᱠᱟᱛᱮ ᱜᱮ ᱩᱱᱤ ᱫᱚ ᱡᱤᱣᱤᱫ ᱠᱟᱛᱮ ᱜᱮ ᱛᱟᱦᱮᱸ ᱠᱚᱜᱼᱟᱭ᱾ ᱟᱨ ᱡᱟᱦᱟᱸᱭ ᱠᱚ ᱯᱟᱹᱨᱥᱤ, ᱥᱟᱶᱛᱟ, ᱥᱟᱶᱦᱮᱫ ᱞᱟᱹᱜᱤᱫ ᱵᱚᱱ ᱠᱟᱹᱢᱤ ᱠᱟᱱᱟ, ᱡᱚᱫᱩᱢᱚᱬᱤ ᱵᱮᱥᱨᱟ ᱫᱚ ᱩᱱᱤ ᱛᱤᱥ ᱦᱚᱸ ᱵᱟᱵᱚ ᱦᱤᱲᱤᱧ ᱫᱟᱲᱮᱭᱟᱭ ᱜᱮᱭᱟ᱾ ᱛᱮᱦᱮᱧ ᱟᱡᱟᱜ ᱡᱟᱱᱟᱢ ᱢᱟᱦᱟ ᱨᱮ ᱟᱡ ᱱᱚᱜᱼᱚᱭ ᱵᱚ ᱧᱩᱢ ᱦᱟᱞᱟᱝ ᱮ ᱠᱟᱱᱟ᱾ ᱟᱡ ᱥᱟᱞᱟᱜ ᱠᱷᱟᱸᱰᱟᱣ ᱞᱮᱫ ᱫᱤᱱ ᱠᱚᱨᱮᱱᱟᱜ ᱟᱹᱰᱤ ᱜᱟᱱ ᱩᱭᱦᱟᱹᱨ ᱜᱮ ᱨᱩᱯᱪᱟᱸᱫᱽ ᱵᱟᱹᱵᱩ ᱛᱤᱠᱤᱱ ᱠᱤᱱ ᱞᱟᱹᱭ ᱠᱮᱜᱼᱟ, ᱢᱚᱫᱚᱱ ᱵᱟᱹᱵᱩ ᱛᱤᱠᱤᱱ ᱦᱚᱸᱠᱤᱱ ᱞᱟᱹᱭ ᱠᱮᱜᱼᱟ, ᱟᱨ ᱜᱚᱢᱠᱮ ᱪᱳᱭᱛᱚᱱᱭᱚ ᱯᱨᱚᱥᱟᱫᱽ ᱜᱚᱢᱠᱮ ᱛᱤᱠᱤᱱ ᱦᱚᱸᱠᱤᱱ ᱞᱟᱹᱭ ᱠᱮᱜᱼᱟ᱾ ᱟᱨ ᱟᱡᱟᱜ ᱠᱟᱹᱢᱤ ᱠᱟᱹᱨᱫᱷᱟᱹᱱᱤ ᱠᱚ ᱪᱮᱫ ᱠᱚ ᱛᱟᱦᱮᱸ ᱠᱟᱱᱟ, ᱚᱱᱟ ᱠᱚᱵᱚ ᱩᱭᱦᱟᱹᱨᱮᱜᱼᱟ᱾ ᱤᱧᱟᱹᱜ ᱢᱮᱫ ᱛᱮᱫᱚ ᱤᱧ ᱡᱟᱦᱟᱸ ᱞᱮᱠᱟ ᱡᱚᱫᱩᱢᱚᱬᱤᱧ ᱵᱟᱰᱟᱭ ᱞᱮᱫᱮᱭᱟ, ᱩᱱᱤ ᱫᱚ ᱢᱤᱫ ᱯᱟᱹᱨᱥᱤ ᱞᱟᱹᱜᱤᱫ, ᱢᱤᱫ ᱥᱟᱶᱦᱮᱫ ᱞᱟᱹᱜᱤᱫ ᱩᱱᱟᱹᱜ ᱟᱞᱟᱭ ᱛᱟᱦᱮᱸ ᱠᱟᱱᱟ, ᱚᱱᱠᱟ ᱫᱚ ᱟᱵᱚ ᱫᱚ ᱚᱠᱚᱭ ᱦᱚᱸ ᱯᱟᱞᱮ ᱵᱟᱵᱚ ᱟᱞᱟᱭ ᱟᱠᱟᱱᱟ, ᱚᱱᱠᱟᱧ ᱢᱚᱱᱮᱭᱟ ᱤᱧ᱾ ᱚᱱᱟᱛᱮ ᱛᱮᱦᱮᱧ ᱟᱵᱚ ᱵᱷᱤᱛᱨᱤ ᱨᱮᱦᱚᱸ ᱚᱱᱠᱟᱱᱟᱜ ᱟᱞᱟᱭᱚᱜ ᱜᱩᱱ ᱪᱮᱫ ᱞᱮᱠᱟᱛᱮ ᱦᱟᱨᱟᱜᱼᱟ, ᱟᱡ ᱡᱚᱠᱷᱚᱱ ᱵᱚ ᱩᱭᱦᱟᱹᱨᱮ ᱠᱟᱱᱟ, ᱚᱱᱟ ᱠᱚᱦᱚᱸ ᱟᱵᱚ ᱵᱚ ᱩᱭᱦᱟᱹᱨ ᱡᱚᱝᱟ᱾ ᱟᱨ ᱨᱩᱯᱪᱟᱸᱫᱽ ᱵᱟᱹᱵᱩ ᱡᱟᱦᱟᱸ ᱛᱤᱱᱟᱹᱜ ᱮ ᱞᱟᱹᱭ ᱠᱮᱜᱼᱟ, ᱡᱟᱦᱟᱸ ᱞᱮᱠᱟ ᱠᱤᱱ ᱠᱟᱹᱢᱤ ᱟᱠᱟᱜᱼᱟ, ᱚᱱᱟᱛᱮ ᱤᱧ ᱢᱟᱧ ᱢᱮᱱᱟ, ᱡᱚᱫᱩ ᱫᱚ ᱟᱡ ᱞᱟᱹᱜᱤᱫ ᱫᱚ ᱠᱚᱢ ᱮ ᱠᱟᱹᱢᱤ ᱟᱠᱟᱜᱼᱟ ᱟᱨ ᱟᱵᱚ ᱠᱚ ᱞᱟᱹᱜᱤᱫ ᱫᱚ ᱵᱤᱥᱛᱤ ᱠᱟᱹᱢᱤ ᱟᱠᱟᱜᱼᱟᱭ᱾ ᱟᱡ ᱞᱟᱹᱜᱤᱫ ᱫᱚ ᱠᱚᱢᱮ ᱩᱭᱦᱟᱹᱨᱮᱫ ᱛᱟᱦᱮᱸ ᱫᱚ, ᱟᱨ ᱟᱵᱚ ᱠᱚ ᱵᱟᱠᱷᱨᱟ ᱵᱤᱥᱛᱤ ᱩᱭᱦᱟᱹᱨᱮᱫ ᱛᱟᱦᱮᱸᱫ ᱮ᱾ ᱢᱟᱱᱮ ᱪᱮᱫ ᱞᱮᱠᱟᱛᱮ ᱟᱵᱚ ᱪᱮᱛᱟᱱ ᱥᱮᱫ ᱵᱚ ᱨᱟᱠᱟᱵᱼᱟ, ᱯᱟᱹᱨᱥᱤ ᱥᱟᱶᱦᱮᱫ ᱞᱟᱲᱟᱣᱱᱟ ᱠᱟᱹᱢᱤ ᱪᱮᱫ ᱞᱮᱠᱟᱛᱮ ᱦᱟᱨᱟᱜᱼᱟ, ᱚᱱᱟ ᱵᱟᱠᱷᱨᱟ ᱜᱮ ᱵᱤᱥᱛᱤ ᱩᱭᱦᱟᱹᱨᱮᱫ ᱛᱟᱦᱮᱸᱫ ᱮ᱾ ᱟᱫᱚ ᱢᱚᱱᱮ ᱨᱮ ᱢᱤᱢᱤᱫ ᱫᱷᱟᱣ ᱩᱭᱦᱟᱹᱨ ᱦᱤᱡᱩᱜᱼᱟ, ᱟᱡ ᱟᱵᱚ ᱞᱟᱹᱜᱤᱫ ᱩᱱᱟᱹᱜ ᱩᱭᱦᱟᱹᱨᱮᱫ ᱛᱟᱦᱮᱸ ᱫᱚ, ᱟᱵᱚ ᱯᱟᱞᱮ ᱟᱡ ᱞᱟᱹᱜᱤᱫ ᱠᱚᱢ ᱜᱮᱵᱚᱱ ᱩᱭᱦᱟᱹᱨ ᱠᱮᱜᱼᱟ, ᱚᱱᱟ ᱛᱮᱜᱮ ᱞᱚᱜᱚᱱᱮ ᱮᱠᱞᱟ ᱦᱚᱴᱚ ᱠᱟᱫ ᱵᱚᱱᱟ᱾ ᱟᱫᱚ ᱛᱚᱵᱮ ᱡᱟᱦᱟᱸ ᱠᱟᱱ ᱜᱮ, ᱡᱟᱦᱟᱸ ᱦᱩᱭᱩᱜᱼᱟ, ᱚᱱᱟ ᱢᱟ ᱵᱟᱵᱚ ᱫᱟᱨᱟᱢ ᱫᱟᱲᱮᱭᱟᱜᱼᱟ ᱚᱠᱚᱭ ᱦᱚᱸ᱾ ᱟᱨ ᱤᱧᱟᱹᱜ ᱪᱤᱱᱦᱟᱹᱯ ᱫᱚ ᱡᱚᱫᱩ ᱥᱟᱶ ᱦᱩᱭ ᱞᱮᱱᱟ ᱯᱷᱟᱹᱜᱩᱱ ᱠᱚᱭᱮᱞ ᱨᱮ, ᱡᱟᱦᱟᱸ ᱠᱤ ᱟᱡ ᱮ ᱥᱟᱯᱲᱟᱣᱮᱫ ᱛᱟᱦᱮᱸ ᱫᱚ, ᱵᱤᱥᱚᱭ ᱠᱷᱚᱱ ᱚᱰᱚᱠᱚᱜ ᱠᱟᱱ ᱛᱟᱦᱮᱸ ᱫᱚ᱾ 1987-88 ᱨᱮᱱᱟᱝ ᱠᱟᱛᱷᱟ ᱱᱚᱣᱟ ᱫᱚ, ᱴᱷᱟᱹᱣᱠᱟᱹ ᱢᱟ ᱵᱟᱹᱧ ᱩᱭᱦᱟᱹᱨᱮᱜᱼᱟ, ᱛᱚᱵᱮ ᱤᱱᱟᱹᱜ ᱛᱮᱫᱚ ᱤᱧᱤᱧ ᱪᱟᱹᱠᱨᱤ ᱞᱮᱫ ᱛᱟᱦᱮᱸ ᱫᱚ, 87 ᱫᱚ ᱡᱮᱦᱮᱛᱩ ᱪᱟᱹᱠᱨᱤᱧ ᱡᱚᱭᱮᱱ ᱞᱮᱜᱼᱟ, ᱚᱱᱟᱛᱮ 87-88 ᱨᱮᱱᱟᱝ ᱠᱟᱛᱷᱟ ᱠᱟᱱᱟ ᱚᱱᱟ ᱫᱚ᱾ ᱟᱨ ᱚᱸᱰᱮ ᱠᱷᱚᱱ ᱜᱮ ᱤᱧᱟᱹᱜ ᱚᱞ ᱡᱚᱝ ᱢᱤᱫᱴᱤᱡ ᱡᱤᱭᱚᱱ ᱫᱚ ᱮᱦᱚᱵ ᱞᱮᱱᱟ᱾ ᱩᱱᱤ ᱜᱮ ᱮᱛᱚᱦᱚᱵ ᱢᱟᱱᱮ ᱥᱩᱡᱳᱜᱽ ᱮ ᱮᱢᱟᱫᱤᱧ ᱛᱟᱦᱮᱸ ᱫᱚ᱾ ᱧᱮᱯᱮᱞ ᱢᱟ ᱵᱟᱹᱞᱤᱧ ᱧᱮᱯᱮᱞ ᱞᱮᱱ ᱨᱮᱦᱚᱸ ᱩᱱ ᱡᱚᱠᱷᱟᱱ, ᱚᱸᱰᱮ ᱜᱮ ᱮᱛᱚᱦᱚᱵ ᱚᱞ ᱤᱧᱟᱹᱜ ᱫᱚ ᱚᱰᱚᱠ ᱞᱮᱱᱟ᱾ ᱚᱱᱟᱛᱮ ᱡᱚᱫᱩ ᱫᱚ ᱵᱤᱥᱛᱤᱧ ᱩᱭᱦᱟᱹᱨᱮᱭᱟ, ᱢᱟᱱᱮ ᱱᱤᱛᱚᱜ ᱦᱚᱸ ᱟᱡᱟᱜ ᱠᱟᱛᱷᱟ ᱜᱷᱟᱱᱮ ᱜᱤᱧ ᱩᱭᱦᱟᱹᱨ ᱜᱮᱭᱟ᱾ ᱟᱨ ᱩᱱ ᱠᱷᱚᱱ ᱜᱮ ᱤᱧ ᱫᱚ ᱟᱭᱥᱣᱟ ᱥᱟᱞᱟᱜ ᱫᱚᱭ ᱡᱚᱲᱟᱣ ᱟᱠᱟᱫ ᱛᱤᱧᱟ᱾ ᱟᱨ ᱤᱧ ᱢᱤᱫ ᱚᱱᱚᱞᱤᱭᱟᱹ ᱞᱮᱠᱟᱛᱮ, ᱟᱨ ᱚᱱᱚᱞᱤᱭᱟᱹ ᱞᱮᱠᱟᱛᱮ ᱛᱚ ᱰᱷᱮᱨᱮ ᱩᱫᱽᱜᱟᱹᱣ ᱟᱠᱟᱫ ᱛᱤᱧᱟ᱾ ᱚᱱᱟᱛᱮ ᱤᱧᱟᱹᱜ ᱵᱮᱠᱛᱤᱜᱚᱛ ᱡᱤᱵᱚᱱ ᱨᱮᱦᱚᱸ ᱟᱡᱟᱜ ᱫᱚ ᱢᱤᱫᱴᱤᱡ ᱮᱦᱮᱢ ᱵᱷᱩᱢᱤᱠᱟ ᱢᱮᱱᱟᱜᱼᱟ᱾ ᱟᱨ ᱨᱩᱯᱪᱟᱸᱫᱽ ᱵᱟᱹᱵᱩ ᱱᱚᱰᱮ ᱜᱮ ᱢᱮᱱᱟᱭᱟ, ᱡᱟᱦᱟᱸ ᱛᱤᱱᱟᱹᱜ ᱮ ᱞᱟᱹᱭ ᱠᱮᱜᱼᱟ, ᱩᱱ ᱚᱠᱛᱚ ᱫᱚ ᱱᱟᱣᱟ ᱱᱟᱣᱟ ᱤᱧ ᱡᱟᱦᱟᱸ ᱛᱤᱥᱚᱜ ᱤᱧ ᱥᱮᱱᱚᱜ ᱠᱟᱱ ᱛᱟᱦᱮᱸᱫ ᱯᱨᱳᱜᱨᱟᱢ ᱠᱚ, ᱠᱩᱲᱤ ᱦᱚᱯᱚᱱ ᱠᱚᱢᱟ ᱰᱷᱮᱨ ᱵᱟᱠᱚ ᱥᱮᱱᱚᱜ ᱠᱟᱱ ᱛᱟᱦᱮᱸ ᱫᱚ᱾ ᱟᱨ ᱡᱚᱫᱩ ᱜᱮ ᱦᱚᱦᱚᱧ ᱛᱟᱦᱮᱸᱫ, "ᱦᱟᱛᱚᱢ ᱦᱤᱡᱩᱜ ᱢᱮ ᱜᱚ" ᱢᱮᱱᱛᱮ᱾ ᱟᱹᱞᱤᱧ ᱫᱚ ᱦᱟᱛᱚᱢ ᱦᱚᱢᱚᱱ ᱠᱚᱲᱟ ᱱᱟ ᱦᱩᱭᱩᱜᱼᱟ, ᱩᱱᱤ ᱫᱚ ᱦᱟᱛᱚᱢᱟᱹᱧ ᱠᱟᱱ ᱛᱟᱦᱮᱸ ᱫᱚ ᱮ᱾ ᱟᱨ ᱩᱱ ᱫᱚ ᱟᱭᱥᱣᱟ ᱢᱮᱱ ᱞᱮᱠᱷᱟᱱ ᱫᱚ ᱡᱚᱫᱩᱢᱟᱹᱲᱤ ᱵᱮᱥᱨᱟ ᱟᱨ ᱨᱩᱯᱪᱟᱸᱫᱽ ᱦᱟᱸᱥᱫᱟᱜ ᱜᱮ ᱦᱚᱲ ᱠᱚ ᱵᱩᱡᱷᱟᱹᱜ ᱠᱟᱱ ᱛᱟᱦᱮᱸ ᱫᱚ, ᱤᱧ ᱦᱚᱸ ᱚᱱᱠᱟ ᱜᱤᱧ ᱵᱩᱡᱷᱟᱹᱜ ᱠᱟᱱ ᱛᱟᱦᱮᱸ ᱫᱚ᱾ ᱡᱩᱫᱤ ᱵᱟ ᱟᱭᱥᱣᱟ ᱨᱮᱱ ᱡᱟᱱᱟᱢ ᱫᱟᱛᱟ ᱩᱫᱚᱭᱱᱟᱛᱷ ᱢᱟᱹᱡᱷᱤ ᱜᱚᱢᱠᱮ ᱛᱤᱠᱤᱱ ᱢᱮᱱᱟᱜ ᱠᱤᱱᱟ, ᱩᱱᱠᱤᱱᱟᱜ ᱮᱱᱮᱢ ᱢᱮᱱᱟᱜᱼᱟ᱾ ᱱᱚᱰᱮ ᱜᱚᱢᱠᱮ ᱪᱳᱭᱛᱚᱱᱭᱚ ᱯᱨᱚᱥᱟᱫᱽ ᱢᱟᱹᱡᱷᱤ ᱛᱤᱠᱤᱱ ᱦᱚᱸ ᱢᱮᱱᱟᱜ ᱠᱤᱱᱟ, ᱵᱚᱜᱽᱞᱟ ᱥᱚᱨᱮᱱ, ᱱᱩᱠᱩ ᱠᱚᱣᱟᱜ ᱮᱱᱮᱢ ᱢᱟ ᱢᱮᱱᱟᱜ ᱜᱮᱭᱟ᱾ ᱮᱱᱦᱚᱸ ᱟᱭᱥᱣᱟ ᱪᱮᱫ ᱞᱮᱠᱟᱛᱮ ᱦᱟᱨᱟᱜᱼᱟ, ᱚᱱᱟ ᱨᱮᱱᱟᱜ ᱡᱚᱛᱚᱱ ᱫᱚ ᱡᱚᱫᱩᱢᱟᱹᱲᱤ ᱵᱮᱥᱨᱟ ᱟᱨ ᱨᱩᱯᱪᱟᱸᱫᱽ ᱦᱟᱸᱥᱫᱟᱜ ᱜᱮ ᱵᱮᱥᱤ ᱠᱤᱱ ᱤᱫᱤ ᱟᱠᱟᱫᱼᱟ᱾ ᱩᱱᱠᱤᱱᱟᱜ ᱡᱟᱦᱟᱸ ᱛᱤᱱᱟᱹᱜ ᱮᱱᱮᱢ ᱢᱮᱱᱟᱜᱼᱟ, ᱡᱟᱦᱟᱸ ᱛᱤᱱᱟᱹᱜ ᱠᱤᱱ ᱠᱟᱹᱢᱤ ᱟᱠᱟᱫᱼᱟ ᱟᱵᱚᱣᱟᱜ ᱯᱟᱹᱨᱥᱤ ᱵᱟᱠᱷᱨᱟ, ᱥᱟᱶᱦᱮᱫ ᱵᱟᱠᱷᱨᱟ, ᱚᱱᱟ ᱫᱚ ᱚᱦᱚᱜᱮ ᱦᱤᱲᱤᱧᱚᱜᱼᱟ᱾ ᱟᱨ ᱠᱷᱟᱹᱞᱤ ᱟᱭᱥᱣᱟ ᱥᱩᱢᱩᱝ ᱫᱚ ᱵᱟᱝᱟ, ᱚᱠᱟᱨᱮ ᱪᱮᱫ ᱞᱮᱠᱟᱛᱮ ᱟᱵᱚ ᱥᱟᱱᱛᱟᱲᱤ ᱛᱮ ᱯᱟᱲᱦᱟᱣ ᱦᱩᱭᱩᱜᱼᱟ, ᱥᱤᱞᱟᱵᱚᱥ ᱪᱮᱫ ᱞᱮᱠᱟ ᱵᱮᱱᱟᱣᱚᱜᱼᱟ, ᱟᱨ ᱵᱳᱨᱰ ᱨᱮ ᱪᱮᱫ ᱞᱮᱠᱟ ᱚᱱᱟ ᱵᱚ ᱨᱮᱠᱚᱜᱱᱤᱥᱚᱱ ᱵᱚ ᱦᱟᱛᱟᱣ ᱦᱚᱪᱚᱭᱟ, ᱟᱨ ᱚᱠᱟ ᱠᱟᱹᱢᱤ ᱞᱟᱹᱜᱤᱫ ᱚᱠᱚᱭ ᱦᱚᱲ ᱪᱮᱫ ᱞᱮᱠᱟᱭ ᱯᱷᱤᱴᱚᱜᱼᱟ, ᱪᱮᱫ ᱞᱮᱠᱟᱭ ᱠᱟᱹᱢᱤ ᱫᱟᱲᱮᱭᱟᱜᱼᱟ, ᱚᱱᱟ ᱠᱚᱜᱮ ᱥᱟᱨᱟ ᱜᱷᱟᱹᱲᱤ ᱠᱟᱹᱢᱤ ᱨᱮᱜᱮ ᱠᱤᱱ ᱪᱷᱩᱴᱟᱹᱣ ᱠᱚᱜ ᱠᱟᱱ ᱛᱟᱦᱮᱸᱫ ᱡᱚᱫᱩᱢᱟᱹᱲᱤ ᱵᱮᱥᱨᱟ ᱟᱨ ᱨᱩᱯᱪᱟᱸᱫᱽ ᱦᱟᱸᱥᱫᱟ᱾ ᱟᱨ ᱡᱚᱛᱚ ᱦᱚᱲᱟᱜ ᱠᱟᱛᱷᱟ ᱠᱤᱱ ᱵᱩᱡᱷᱟᱹᱣᱮᱫ ᱛᱟᱦᱮᱸᱫ, ᱡᱚᱛᱚ ᱦᱚᱲᱟᱜ ᱠᱟᱛᱷᱟ ᱠᱤᱱ ᱵᱩᱡᱷᱟᱹᱣᱮᱫ ᱛᱟᱦᱮᱸᱫ ᱫᱚ, ᱢᱟᱱᱮ, ᱟᱭᱥᱣᱟ ᱨᱮᱱᱟᱜ ᱯᱨᱳᱜᱨᱟᱢ ᱫᱚ ᱩᱱ ᱡᱚᱠᱷᱟᱱ ᱫᱚ ᱯᱩᱨᱟᱹ ᱨᱟᱭᱤᱴ ᱴᱟᱭᱤᱢ ᱨᱮ ᱦᱩᱭᱩᱜ ᱠᱟᱱ ᱛᱟᱦᱮᱸᱫ, ᱡᱟᱦᱟᱸ ᱪᱟᱸᱫᱳ ᱨᱮ ᱦᱩᱭᱩᱜ ᱨᱮᱱᱟᱜ ᱠᱟᱛᱷᱟ ᱩᱱ ᱡᱚᱠᱷᱟᱱ ᱜᱮ ᱦᱩᱭᱩᱜ ᱠᱟᱱ ᱛᱟᱦᱮᱸᱫ ᱫᱚ᱾ ᱟᱨ ᱚᱱᱟ ᱯᱨᱳᱜᱨᱟᱢ ᱦᱚᱸ ᱡᱚᱛᱚ ᱟᱹᱰᱤ ᱵᱷᱟᱹᱜᱤ ᱦᱩᱭᱩᱜ ᱠᱟᱱ ᱛᱟᱦᱮᱸᱫ᱾ ᱚᱱᱟ ᱨᱮᱫᱚ ᱟᱹᱠᱤᱱ ᱡᱚᱲᱟᱣ ᱠᱤᱱ ᱛᱟᱦᱮᱱ ᱠᱟᱱ ᱛᱟᱦᱮᱸᱫ᱾ ᱟᱭᱥᱣᱟ ᱫᱚ ᱟᱹᱠᱤᱱᱟᱜ ᱢᱤᱫ ᱜᱷᱟᱨᱚᱸᱡᱽ ᱞᱮᱠᱟ ᱠᱤᱱ ᱩᱭᱦᱟᱹᱨ ᱞᱮᱫ ᱛᱟᱦᱮᱸᱫ ᱫᱚ ᱡᱚᱫᱩᱢᱟᱹᱲᱤ ᱵᱮᱥᱨᱟ ᱟᱨ ᱨᱩᱯᱪᱟᱸᱫᱽ ᱦᱟᱸᱥᱫᱟ ᱛᱟᱹᱠᱤᱱ ᱫᱚ᱾ ᱟᱨ ᱟᱭᱥᱣᱟ ᱯᱨᱳᱜᱨᱟᱢ ᱦᱩᱭᱩᱜ ᱨᱮᱱᱟᱝ ᱟᱹᱰᱤ ᱢᱟᱲᱟᱝ ᱠᱷᱚᱱ, ᱩᱱ ᱡᱚᱠᱷᱟᱱ ᱢᱟ ᱠᱚᱢᱯᱤᱭᱩᱴᱟᱨ ᱠᱚ ᱩᱱᱟᱹᱜ ᱵᱟᱭ ᱰᱮᱵᱷᱞᱚᱯ ᱞᱮᱫ ᱛᱟᱦᱮᱸ ᱫᱚ, ᱮᱱᱦᱚᱸ ᱟᱭᱥᱣᱟ ᱯᱨᱳᱜᱨᱟᱢ ᱡᱟᱦᱟᱸ ᱛᱤᱥᱚᱜ ᱦᱩᱭᱩᱜᱼᱟ, ᱚᱱᱟ ᱨᱮᱱᱟᱝ ᱟᱹᱰᱤ ᱢᱟᱲᱟᱝ ᱠᱷᱚᱱ ᱡᱟᱦᱟᱸᱭ ᱠᱚ ᱯᱮᱲᱟ ᱠᱚᱠᱚ ᱦᱤᱡᱩᱜᱼᱟ, ᱚᱠᱚᱭ ᱪᱮᱫ ᱯᱮᱯᱟᱨ ᱮ ᱯᱨᱮᱡᱮᱱᱴᱟ, ᱚᱠᱚᱭ ᱪᱮᱫ ᱠᱤᱱ ᱮᱢᱟᱭᱟ, ᱚᱱᱟ ᱠᱚᱫᱚ ᱟᱹᱰᱤ ᱢᱟᱲᱟᱝ ᱠᱷᱚᱱ ᱥᱮᱴᱮᱨᱚᱜ ᱠᱟᱱ ᱛᱟᱦᱮᱸ ᱫᱚ᱾ ᱚᱱᱟ ᱠᱚ ᱟᱹᱰᱤ ᱵᱷᱟᱹᱜᱤ ᱵᱩᱡᱷᱟᱹᱜ ᱠᱟᱱ ᱛᱟᱦᱮᱸᱫ᱾ ᱟᱨ ᱱᱤᱛᱚᱜ ᱵᱟᱭ ᱥᱮᱴᱮᱨᱚᱜ ᱠᱟᱱᱟ, ᱚᱱᱟ ᱠᱟᱛᱷᱟ ᱫᱚ ᱵᱟᱹᱧ ᱢᱮᱱᱮᱫᱼᱟ, ᱠᱤᱱᱛᱩ ᱚᱱᱟ ᱚᱠᱛᱚ ᱨᱮ ᱡᱚᱠᱷᱚᱱ ᱠᱚᱢᱯᱤᱭᱩᱴᱟᱨ ᱦᱚᱸ ᱵᱟᱭ ᱛᱟᱦᱮᱸ ᱠᱟᱱᱟ, ᱪᱤᱴᱷᱤ ᱯᱩᱨᱟᱹ ᱦᱟᱨᱰ ᱠᱚᱯᱤ ᱪᱟᱞᱟᱜ ᱠᱟᱱ ᱛᱟᱦᱮᱸ ᱫᱚ ᱡᱚᱛᱚ ᱚᱱᱚᱞᱤᱭᱟᱹ ᱴᱷᱮᱱ᱾ ᱟᱨ ᱡᱚᱫᱩᱢᱟᱹᱬᱤ ᱫᱚ ᱜᱚᱴᱟ ᱯᱟᱥᱴᱟ ᱨᱮᱱ ᱚᱱᱚᱞᱤᱭᱟᱹ, ᱡᱟᱦᱟᱸ ᱜᱮ ᱟᱵᱚ ᱢᱮᱱᱟᱜ ᱵᱚᱱ, ᱵᱤᱦᱟᱨ ᱦᱩᱭᱮᱱ, ᱡᱷᱟᱲᱠᱷᱚᱸᱰ ᱦᱩᱭᱮᱱ, ᱱᱮᱯᱟᱞ ᱦᱩᱭᱮᱱ, ᱪᱮ ᱟᱥᱟᱢ ᱦᱩᱭᱮᱱ, ᱜᱚᱴᱟ ᱨᱮᱱ ᱚᱱᱚᱞᱤᱭᱟᱹ ᱠᱚᱣᱟᱜ ᱧᱩᱛᱩᱢᱮ ᱩᱭᱦᱟᱹᱨ ᱠᱟᱜ ᱠᱟᱱ ᱛᱟᱦᱮᱸ ᱫᱚ᱾ ᱪᱮᱫ ᱵᱩᱦᱤ ᱪᱷᱟᱯᱟ ᱟᱠᱟᱫ ᱟᱭ, ᱚᱱᱟ ᱦᱚᱸᱭ ᱩᱭᱦᱟᱹᱨ ᱫᱚᱦᱚ ᱠᱟᱜ ᱠᱟᱱ ᱛᱟᱦᱮᱸ ᱫᱚ᱾ ᱟᱨ ᱩᱱᱟᱹᱜ ᱮ ᱩᱭᱦᱟᱹᱨ ᱫᱚᱦᱚ ᱠᱟᱜ ᱠᱟᱱ ᱛᱟᱦᱮᱸ ᱫᱚ, ᱤᱧ ᱥᱟᱱᱛᱟᱲ ᱥᱟᱶᱦᱮᱫ ᱨᱮᱭᱟᱜ ᱱᱟᱜᱟᱢ ᱡᱚᱠᱷᱚᱱᱤᱧ ᱚᱞᱮᱫ ᱛᱟᱦᱮᱸ ᱫᱚ, ᱩᱱ ᱡᱚᱠᱷᱟᱱ ᱦᱚᱸ ᱟᱹᱰᱤ ᱜᱟᱱ ᱚᱱᱚᱞᱤᱭᱟᱹ ᱠᱚᱣᱟᱜ ᱧᱩᱛᱩᱢ ᱠᱚ ᱮᱢ ᱟᱠᱟᱫᱤᱧᱟ᱾ ᱱᱤᱛᱚᱜ ᱦᱚᱸ ᱚᱱᱟ ᱠᱚ ᱦᱳᱣᱟᱴᱥᱮᱯ ᱨᱮ ᱢᱮᱱᱟᱜ ᱜᱮᱭᱟ᱾ ᱟᱨ ᱡᱟᱦᱟᱸ ᱛᱤᱥᱚᱜ ᱤᱧ ᱵᱟᱹᱲᱛᱤᱭᱟ ᱱᱟᱦᱟᱜ, ᱚᱱᱟ ᱠᱚ ᱚᱸᱰᱮᱧ ᱚᱞᱟ᱾ ᱟᱨ ᱢᱤᱫᱴᱤᱡ ᱠᱟᱛᱷᱟ ᱦᱩᱭᱩᱜ ᱠᱟᱱᱟ, ᱱᱩᱠᱤᱱ ᱡᱟᱦᱟᱸ ᱠᱤᱱ ᱠᱟᱹᱢᱤ ᱠᱟᱱ ᱛᱟᱦᱮᱸ ᱫᱚ, ᱨᱩᱯᱪᱟᱸᱫᱽ ᱟᱨ ᱡᱚᱫᱩᱢᱟᱹᱬᱤ ᱡᱟᱦᱟᱸ ᱠᱤᱱ ᱠᱟᱹᱢᱤ ᱠᱟᱱ ᱛᱟᱦᱮᱸ ᱫᱚ, ᱨᱩᱯᱪᱟᱸᱫᱽ ᱢᱟ ᱱᱤᱛᱚᱜ ᱦᱚᱸ ᱡᱚᱲᱟᱣ ᱠᱟᱛᱮ ᱜᱮ ᱢᱮᱱᱟᱭᱟ ᱩᱱᱤ ᱦᱚᱸ᱾ ᱡᱚᱫᱩᱢᱟᱹᱬᱤᱭᱟᱜ ᱫᱚ ᱟᱹᱰᱤ ᱜᱟᱱ ᱥᱟᱺᱜᱤᱧ ᱧᱮᱱᱮᱞ ᱛᱟᱦᱮᱸ ᱠᱟᱱᱟ᱾ ᱱᱩᱠᱤᱱ ᱢᱮᱥᱟ ᱠᱟᱛᱮ ᱵᱟᱱᱟ ᱦᱚᱲ ᱡᱟᱦᱟᱸ ᱠᱤᱱ ᱠᱟᱹᱢᱤ ᱠᱟᱱ ᱛᱟᱦᱮᱸ ᱫᱚ, ᱚᱱᱟ ᱫᱚ ᱱᱚᱣᱟ ᱞᱮᱠᱟᱛᱤᱧ ᱢᱮᱱᱮᱫ ᱛᱟᱦᱮᱸ ᱫᱚ, ᱩᱱᱟᱹᱜ ᱯᱚᱛᱨᱤᱠᱟ ᱠᱚ, ᱢᱮᱜᱟᱡᱤᱱ, ᱢᱟᱱᱮ, ᱢᱟ ᱚᱰᱚᱠᱚᱜ ᱠᱟᱱ ᱛᱟᱦᱮᱸ ᱫᱚ, ᱥᱟᱶᱛᱮ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱ ᱡᱟᱦᱟᱸ ᱚᱱᱚᱬᱦᱮ ᱢᱚᱦᱚᱠ, ᱚᱱᱚᱞ ᱢᱟᱞᱟ ᱟᱨ ᱡᱤᱭᱚᱱ ᱜᱟᱰᱟ ᱪᱷᱟᱯᱟ ᱞᱮᱱᱟ, ᱚᱱᱟ ᱫᱚ ᱟᱪᱮᱫ ᱠᱚ ᱞᱟᱹᱜᱤᱫ ᱟᱹᱰᱤ ᱠᱟᱹᱢᱤ ᱨᱮ ᱞᱟᱜᱟᱣ ᱮᱱᱟ᱾ ᱡᱚᱠᱷᱚᱱ ᱳᱰᱤᱥᱟ ᱨᱮ 2007 ᱨᱮ ᱠᱚᱢᱯᱟᱞᱥᱟᱨᱤ ᱥᱟᱵᱡᱮᱠᱴ ᱞᱮᱠᱟᱛᱮ ᱥᱟᱱᱛᱟᱲᱤ MIL ᱜᱤᱫᱽᱨᱟᱹ ᱠᱚᱠᱚ ᱯᱟᱲᱦᱟᱣ ᱨᱮᱱᱟᱜ ᱛᱟᱠ ᱠᱚ ᱧᱟᱢ ᱠᱮᱜᱼᱟ, 2007 ᱠᱷᱚᱱ ᱢᱟ ᱵᱟᱭ ᱯᱟᱲᱦᱟᱣ ᱞᱮᱱᱟ, 2009 ᱠᱷᱚᱱ ᱩᱛᱟᱹᱨ ᱯᱟᱲᱦᱟᱣ ᱮᱱᱟ᱾ ᱛᱚᱵᱮ ᱩᱱ ᱡᱚᱠᱷᱚᱱ ᱡᱟᱦᱟᱸ ᱛᱤᱨᱮ ᱵᱩᱦᱤ ᱞᱟᱹᱠᱛᱤᱭᱮᱱᱟ, ᱱᱚᱣᱟ ᱡᱮ ᱯᱮᱭᱟ ᱵᱩᱦᱤ ᱛᱟᱦᱮᱸ ᱠᱟᱱᱟ, ᱱᱚᱣᱟ ᱵᱩᱦᱤ ᱚᱱᱟ ᱨᱮᱱᱟᱜ ᱞᱟᱹᱠᱛᱤ ᱟᱹᱰᱤ ᱛᱮᱫ ᱜᱮ ᱯᱩᱨᱩᱱ ᱞᱮᱜᱼᱟᱭ᱾ ᱚᱱᱟᱛᱤᱧ ᱢᱮᱱᱟ, ᱩᱱᱤ ᱫᱚ ᱚᱱᱟ ᱞᱮᱠᱟᱛᱮ ᱩᱭᱦᱟᱹᱨᱮᱫ ᱛᱟᱦᱮᱸ ᱫᱚ, ᱫᱷᱤᱱᱟᱹᱝ ᱵᱮᱲᱟ ᱪᱮᱫ ᱠᱚ ᱟᱵᱚ ᱵᱚ ᱞᱟᱹᱠᱛᱤᱜᱼᱟ, ᱪᱮᱫ ᱞᱮᱠᱟᱛᱮ ᱠᱷᱟᱱ ᱫᱚ ᱟᱵᱚᱣᱟᱜ ᱚᱱᱟ ᱠᱚᱨᱮ ᱯᱟᱲᱦᱟᱣ ᱠᱚ ᱦᱩᱭ ᱫᱟᱲᱮᱭᱟᱜᱼᱟ, ᱯᱩᱛᱷᱤ ᱯᱚᱛᱚᱵ ᱪᱮᱫ ᱞᱮᱠᱟᱛᱮ ᱥᱟᱯᱲᱟᱣᱜᱼᱟ, ᱚᱱᱟ ᱠᱚᱦᱚᱸ ᱠᱤᱱ ᱩᱭᱦᱟᱹᱨᱮᱫ ᱛᱟᱦᱮᱸ ᱫᱚ᱾ ᱟᱨ ᱠᱷᱟᱹᱞᱤ ᱨᱟᱭᱴᱟᱨᱮ ᱵᱟᱰᱟᱭᱮᱫ ᱠᱚ ᱛᱟᱦᱮᱸᱫ ᱪᱮ ᱵᱩᱦᱤ ᱵᱟᱰᱟᱭᱮᱫ ᱛᱟᱦᱮᱸᱫ, ᱚᱱᱟ ᱠᱟᱛᱷᱟ ᱫᱚ ᱵᱟᱝᱟ᱾ ᱡᱚᱛᱚ ᱦᱚᱲᱟᱜ ᱵᱩᱦᱤ ᱦᱚᱸᱭ ᱯᱟᱲᱦᱟᱣᱮᱫ ᱛᱟᱦᱮᱸ ᱫᱚ, ᱟᱨ ᱯᱷᱳᱱ ᱠᱟᱛᱮ ᱢᱚᱛᱟᱢᱚᱛ ᱦᱚᱸᱭ ᱮᱢᱮᱫ ᱛᱟᱦᱮᱸ ᱫᱚ᱾ ᱚᱸᱰᱮ ᱠᱷᱚᱱ ᱜᱮ ᱡᱟᱦᱟᱸ ᱨᱟᱭᱴᱟᱨ ᱠᱚᱠᱚ ᱛᱟᱦᱮᱸ ᱠᱟᱱᱟ, ᱩᱱᱠᱩ ᱠᱚ ᱟᱹᱰᱤ ᱠᱚ ᱩᱫᱽᱜᱟᱹᱜ ᱠᱟᱱ ᱛᱟᱦᱮᱸ ᱫᱚ᱾ ᱛᱚ ᱡᱚᱠᱷᱚᱱ ᱢᱤᱫᱴᱤᱡ ᱚᱸᱰᱮᱱᱤᱡ ᱥᱮᱠᱨᱮᱴᱟᱨᱤ, ᱟᱭᱥᱣᱟ ᱨᱤᱱᱤᱡ ᱥᱮᱠᱨᱮᱴᱟᱨᱤ ᱱᱤᱡᱮ ᱵᱩᱦᱤ ᱯᱟᱲᱦᱟᱣᱟᱭ ᱟᱨ ᱦᱚᱲ ᱩᱱᱤ ᱞᱟᱹᱭ ᱨᱩᱣᱟᱹᱲᱟᱭᱟᱭ, ᱡᱟᱦᱟᱸᱭᱟᱜ ᱵᱩᱦᱤ ᱯᱟᱲᱦᱟᱣᱮᱫᱼᱟᱭ, ᱩᱱᱤ ᱟᱡ ᱛᱮᱜᱮ ᱩᱫᱽᱜᱟᱹᱜ ᱟᱭ᱾ ᱟᱨ ᱚᱱᱟᱛᱮ ᱢᱟᱱᱮ ᱯᱟᱹᱨᱥᱤ ᱥᱟᱶ ᱞᱟᱲᱟᱣᱱᱟ ᱪᱮᱫ ᱞᱮᱠᱟᱛᱮ ᱦᱩᱭᱩᱜᱼᱟ, ᱚᱱᱟ ᱨᱮᱱᱟᱜ ᱢᱤᱫᱴᱟᱝ ᱡᱳᱜᱽᱜᱚᱛᱟ ᱛᱟᱦᱮᱸ ᱠᱟᱱᱟ ᱡᱚᱫᱩᱢᱚᱬᱤ ᱵᱮᱥᱨᱟ ᱴᱷᱮᱱ ᱫᱚ᱾ ᱟᱨ ᱵᱷᱟᱹᱜᱤ ᱵᱤᱪᱟᱹᱨ ᱛᱟᱹᱠᱤᱱ ᱛᱟᱦᱮᱸ ᱠᱟᱱᱟ, ᱵᱟᱱᱟ ᱦᱚᱲ ᱢᱮᱥᱟ ᱠᱟᱛᱮ ᱡᱟᱦᱟᱸ ᱞᱮᱠᱟ ᱠᱤᱱ ᱛᱟᱦᱮᱱ ᱠᱟᱱ ᱛᱟᱦᱮᱸᱫ, ᱵᱷᱟᱹᱜᱤ ᱵᱤᱪᱟᱹᱨ, ᱢᱟᱱᱮ ᱴᱷᱤᱠ ᱵᱤᱪᱟᱹᱨ, ᱢᱟᱱᱮ ᱵᱤᱪᱟᱹᱨ ᱫᱟᱲᱮ ᱛᱟᱦᱮᱸ ᱠᱟᱱᱟ᱾ ᱚᱠᱚᱭ ᱦᱚᱲ ᱚᱠᱟ ᱴᱷᱮᱱᱮ ᱛᱟᱦᱮᱱᱟ, ᱚᱠᱚᱭ ᱦᱚᱲ ᱞᱟᱹᱜᱤᱫ ᱪᱮᱫ ᱵᱚ ᱪᱮᱠᱟᱭᱟ, ᱚᱱᱟ ᱫᱚ ᱵᱷᱟᱹᱜᱤ, ᱚᱱᱟ ᱞᱟᱹᱜᱤᱫ ᱵᱷᱟᱹᱜᱤ ᱛᱟᱨ ᱢᱟᱱᱮ ᱫᱤᱞ ᱫᱟᱲᱮ ᱛᱟᱭ ᱛᱟᱦᱮᱸ ᱠᱟᱱᱟ ᱚᱱᱟ ᱠᱟᱹᱢᱤ ᱨᱮᱱᱟᱜ᱾ ᱚᱱᱟ ᱵᱮᱱ ᱢᱮᱱ ᱠᱮᱫ ᱰᱷᱤᱝᱠᱤ ᱵᱩᱨᱩ ᱨᱮᱱ ᱵᱚᱸᱜᱟ ᱵᱩᱨᱩ ᱛᱚ ᱯᱟᱞᱮ ᱛᱚ ᱠᱚ ᱛᱷᱩᱢ ᱟᱫᱮ ᱛᱟᱦᱮᱸ ᱫᱚ, ᱵᱚᱸᱜᱟ ᱵᱩᱨᱩᱣᱟᱜ ᱛᱷᱩᱢ ᱫᱟᱲᱮ ᱛᱟᱦᱮᱱ ᱮᱱᱟᱝ ᱯᱟᱞᱮ ᱱᱚᱝᱠᱟ ᱫᱚᱠᱚ ᱠᱟᱹᱢᱤ ᱫᱟᱲᱮᱭᱟᱜᱼᱟ᱾ ᱟᱨ ᱡᱚᱛᱚ ᱠᱚ ᱚᱱᱟ ᱟᱭᱥᱣᱟ ᱨᱮ ᱡᱟᱦᱟᱸ ᱜᱮᱵᱚ ᱥᱮᱴᱮᱨᱚᱜ ᱠᱟᱱ ᱛᱟᱦᱮᱸ ᱫᱚ, ᱡᱚᱛᱚ ᱦᱚᱲ ᱠᱤᱱ ᱥᱟᱢᱵᱲᱟᱣᱮᱫ ᱠᱚ ᱛᱟᱦᱮᱸ ᱫᱚ, ᱚᱠᱚᱭ ᱦᱮᱡ ᱮᱱᱟ, ᱚᱠᱚᱭ ᱚᱠᱟᱨᱮ ᱛᱟᱦᱮᱱᱟᱭ, ᱚᱠᱚᱭ ᱞᱟᱹᱜᱤᱫ ᱪᱮᱫ ᱵᱮᱵᱚᱥᱛᱷᱟ ᱦᱩᱭᱩᱜᱼᱟ, ᱴᱷᱤᱠ ᱥᱚᱢᱚᱭ ᱨᱮ ᱪᱮᱫ ᱞᱮᱠᱟᱛᱮ ᱯᱨᱳᱜᱨᱟᱢ ᱦᱩᱭᱩᱜᱼᱟ, ᱚᱱᱟ ᱠᱚ ᱡᱚᱛᱚ ᱠᱤᱱ ᱥᱟᱢᱵᱲᱟᱣᱮᱫ ᱛᱟᱦᱮᱸ ᱫᱚ ᱵᱟᱱᱟ ᱦᱚᱲ ᱢᱮᱥᱟ ᱠᱟᱛᱮ᱾ ᱚᱱᱟᱜᱮ ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱱᱟᱯᱟᱭ ᱵᱩᱡᱷᱟᱹᱜᱼᱟ᱾ ᱟᱨ ᱚᱱᱟ ᱛᱮᱜᱮ ᱯᱟᱞᱮ ᱛᱚ ᱡᱚᱛᱚ ᱦᱚᱲ ᱚᱸᱰᱮ ᱢᱟᱱᱮ ᱡᱚᱲᱟᱣ ᱠᱟᱛᱮ ᱵᱚ ᱛᱟᱦᱮᱸ ᱠᱟᱱᱟ᱾ ᱛᱚᱵᱮ ᱱᱤᱛᱚᱜ ᱡᱟᱦᱟᱸ ᱧᱮᱞᱚᱜ ᱠᱟᱱᱟ, ᱠᱟᱹᱴᱤᱡ ᱦᱟᱱᱛᱮ ᱱᱟᱛᱮ ᱵᱚ ᱦᱤᱴᱟᱹᱝ ᱡᱟᱲᱟᱝ ᱧᱚᱜᱚᱜ ᱠᱟᱱᱟ᱾ ᱚᱠᱟ ᱠᱟᱹᱢᱤ ᱨᱮᱦᱚᱸ ᱚᱱᱠᱟ ᱴᱷᱟᱹᱣᱠᱟᱹ ᱥᱟᱺᱦᱤᱡ ᱵᱟᱵᱚᱱ ᱠᱟᱹᱢᱤ ᱠᱟᱱᱟ᱾ ᱚᱱᱟ ᱠᱷᱟᱹᱛᱤᱨ ᱨᱚᱵᱤᱱᱫᱨᱚ ᱵᱟᱹᱵᱩ ᱢᱮᱱᱟᱭᱟ, ᱢᱮᱱᱮᱫ ᱛᱟᱦᱮᱸᱫ, "ᱟᱞᱮ ᱯᱮ ᱮᱜᱮᱨ ᱞᱮ ᱨᱮᱦᱚᱸ ᱞᱮ ᱥᱟᱦᱟᱣ ᱠᱟᱜ ᱜᱮᱭᱟ᱾" ᱟᱫᱚ ᱚᱱᱟᱛᱤᱧ ᱢᱮᱱᱮᱫᱼᱟ ᱡᱮ ᱚᱱᱟ ᱠᱟᱹᱢᱤ ᱠᱚ ᱪᱮᱫ ᱞᱮᱠᱟᱛᱮ ᱨᱤᱦᱤᱴ ᱥᱟᱺᱦᱤᱡ ᱵᱚ ᱠᱟᱹᱢᱤᱭᱟ, ᱵᱮᱥ ᱞᱮᱠᱟ ᱴᱷᱤᱠ ᱚᱠᱛᱚ ᱨᱮᱵᱚ ᱠᱟᱹᱢᱤᱭᱟ, ᱚᱱᱟ ᱠᱚ ᱵᱟᱠᱷᱨᱟ ᱵᱚ ᱪᱷᱩᱴᱟᱹᱣᱼᱟ᱾ ᱟᱨ ᱡᱩᱫᱤ ᱵᱟᱹᱲᱤᱡ ᱤᱧ ᱢᱮᱱᱮᱫ ᱠᱷᱟᱱ ᱫᱚ ᱱᱚᱣᱟ ᱫᱚ ᱤᱧᱟᱹᱜ ᱯᱟᱨᱥᱚᱱᱟᱞ ᱵᱷᱤᱭᱩ ᱱᱟᱜ ᱤᱧ ᱞᱟᱹᱭᱮᱜᱼᱟ᱾ ᱪᱮᱠᱟᱛᱮ ᱡᱚᱛᱚ ᱞᱮᱠᱟᱱ ᱠᱟᱛᱷᱟ ᱨᱮ ᱟᱨ ᱥᱟᱶᱦᱮᱫ ᱠᱟᱹᱢᱤ ᱨᱮ ᱡᱚᱫᱩ ᱥᱟᱶ ᱟᱹᱞᱤᱧ ᱫᱚᱞᱤᱧ ᱠᱩᱯᱩᱞᱤ ᱨᱚᱯᱚᱲ ᱠᱟᱱ ᱛᱟᱦᱮᱸ ᱫᱚ, ᱡᱚᱛᱚ ᱦᱚᱲ ᱥᱟᱞᱟᱜ ᱩᱱᱤ ᱡᱳᱜᱟᱡᱳᱜᱽ ᱮ ᱫᱚᱦᱚᱭᱮᱫ ᱛᱟᱦᱮᱸᱫ, ᱡᱚᱛᱚ ᱦᱚᱲ ᱥᱟᱞᱟᱜ ᱥᱟᱹᱜᱟᱹᱭ ᱮ ᱫᱚᱦᱚᱭᱮᱫ ᱛᱟᱦᱮᱸ ᱫᱚ᱾ ᱟᱨ ᱡᱟᱦᱟᱱᱟᱜ ᱜᱮ ᱠᱟᱹᱢᱤ ᱚᱱᱟ ᱟᱡ ᱦᱚᱸᱭ ᱠᱩᱞᱤᱭᱟ, ᱤᱧ ᱦᱚᱸ ᱡᱚᱛᱚᱣᱟᱜ ᱠᱟᱹᱢᱤ ᱨᱤᱧ ᱠᱩᱞᱤᱭᱮ ᱠᱟᱱ ᱛᱟᱦᱮᱸ ᱫᱚ, ᱠᱩᱯᱩᱞᱤ ᱨᱚᱯᱚᱲ ᱠᱟᱱ ᱛᱟᱦᱮᱸᱫ ᱞᱤᱧ᱾ ᱟᱨ ᱟᱡ ᱫᱟᱱᱟᱝ ᱮᱱ ᱛᱟᱭᱚᱢ ᱢᱟ ᱩᱱᱟᱹᱜ ᱦᱟᱭᱫᱟ ᱦᱩᱭᱛᱩ ᱜᱤᱧ ᱵᱩᱡᱷᱟᱹᱣ ᱠᱮᱜᱼᱟ, ᱚᱠᱚᱭᱤᱧ ᱠᱩᱞᱤᱭᱮᱭᱟ, ᱱᱚᱣᱟᱧ ᱠᱟᱹᱢᱤᱭᱟ ᱪᱮ ᱦᱟᱱᱟᱧ ᱠᱟᱹᱢᱤᱭᱟ ᱪᱮ ᱪᱮᱫ ᱞᱮᱠᱟ ᱚᱠᱟ ᱠᱚᱧ ᱠᱟᱹᱢᱤᱭᱟ, ᱡᱚᱛᱚᱣᱟᱜ ᱩᱱᱤ ᱴᱷᱮᱱ ᱫᱚ ᱥᱚᱫᱚᱨ ᱦᱩᱭ ᱫᱟᱲᱮᱭᱟᱜ ᱠᱟᱱ ᱛᱟᱦᱮᱸ ᱫᱚ, ᱟᱡ ᱦᱚᱸ ᱯᱚᱨᱟᱢᱚᱨᱥᱚᱭ ᱮᱢᱟᱜ ᱠᱟᱱ ᱛᱟᱦᱮᱸ ᱫᱚ᱾ ᱟᱨ ᱱᱤᱛᱚᱜ ᱤᱧ ᱵᱷᱟᱹᱵᱤᱭᱟ, ᱛᱟᱦᱮᱸ ᱠᱚᱜ ᱠᱷᱟᱱᱮ ᱦᱩᱱᱟᱹᱝ ᱮ ᱢᱮᱱᱟ, "ᱦᱟᱛᱚᱢ, ᱱᱚᱣᱟ ᱫᱚ ᱱᱚᱝᱠᱟ ᱠᱟᱹᱢᱤ ᱢᱮ, ᱱᱚᱣᱟ ᱫᱚ ᱟᱢᱟᱜ ᱠᱟᱹᱢᱤ ᱠᱟᱱᱟ, ᱢᱟ ᱱᱚᱣᱟ ᱠᱚ ᱟᱪᱮᱫ ᱠᱚ, ᱱᱚᱣᱟ ᱠᱚ ᱱᱚᱝᱠᱟ ᱠᱟᱹᱢᱤ ᱦᱚᱪᱚ ᱠᱚᱢ᱾" ᱤᱠᱷᱟᱹᱱ ᱚᱱᱟ ᱠᱚ ᱵᱟᱹᱜᱤ ᱦᱚᱴᱚ ᱠᱟᱛᱮ ᱪᱟᱞᱟᱣ ᱮᱱᱟᱭ᱾ ᱮᱱᱦᱚᱸ ᱢᱟᱱᱮ ᱤᱧᱟᱹᱜ ᱥᱟᱶᱦᱮᱫ ᱡᱤᱭᱚᱱ ᱨᱮ ᱡᱟᱦᱟᱸ ᱜᱮ ᱤᱧ ᱩᱯᱚᱠᱟᱨᱤᱧ ᱮᱢ ᱟᱠᱟᱫᱤᱧᱟ ᱡᱚᱫᱩᱢᱚᱬᱤ ᱵᱮᱥᱨᱟ, ᱚᱱᱟ ᱫᱚ ᱤᱧ ᱫᱚ ᱵᱟᱹᱧ ᱦᱤᱲᱤᱧ ᱫᱟᱲᱮᱭᱟᱜᱼᱟ ᱛᱤᱥ ᱦᱚᱸ᱾ ᱟᱨ ᱩᱱᱤ ᱢᱟᱭ ᱪᱟᱞᱟᱣᱮᱱᱟ, ᱩᱱᱤᱭᱟᱜ ᱴᱷᱟᱶ ᱫᱚ ᱚᱠᱚᱭ ᱦᱚᱸ ᱵᱟᱵᱚ ᱯᱮᱨᱮᱡ ᱫᱟᱲᱮᱭᱟᱜᱼᱟ᱾ ᱮᱱᱦᱚᱸ ᱡᱤᱣᱤ ᱨᱟᱜᱟᱭ ᱚᱱᱟ ᱠᱷᱟᱹᱛᱤᱨ ᱡᱮ ᱡᱚᱫᱩᱢᱚᱬᱤ ᱵᱮᱥᱨᱟ, ᱢᱟ ᱦᱤᱡᱩᱜ ᱢᱮ ᱟᱨ ᱫᱚᱲᱦᱟ ᱫᱚᱲᱦᱟ ᱡᱟᱱᱟᱢᱚᱜ ᱢᱮ, ᱟᱞᱮ ᱠᱚ ᱟᱨᱦᱚᱸ ᱵᱩᱫᱷᱤ ᱫᱤᱥᱟᱹ ᱩᱫᱩᱜ ᱟᱞᱮ ᱢᱮ, ᱪᱮᱫ ᱞᱮᱠᱟᱛᱮ ᱠᱷᱟᱱ ᱚᱱᱟ ᱠᱚᱞᱮ ᱠᱟᱹᱢᱤ ᱫᱟᱲᱮᱭᱟᱜᱼᱟ᱾ ᱟᱨ ᱡᱟᱦᱟᱸ ᱨᱮᱜᱮ ᱢᱮᱱᱟᱭ ᱯᱟᱞᱮ ᱚᱸᱰᱮ ᱠᱷᱚᱱᱮ ᱧᱮᱞᱮᱫ ᱵᱚᱱ ᱜᱮᱭᱟ, ᱵᱩᱫᱷᱤ ᱫᱤᱥᱟᱹ ᱟᱵᱚ ᱩᱫᱩᱜ ᱟᱵᱚᱱ ᱜᱮᱭᱟ᱾ ᱚᱱᱟᱛᱮ ᱟᱡᱟᱜ ᱟᱛᱢᱟ ᱥᱟᱱᱛᱤ ᱨᱮ ᱛᱟᱦᱮᱱ ᱢᱟᱭ, ᱤᱱᱟᱹᱜᱮ ᱢᱟᱨᱟᱝ ᱵᱩᱨᱩ ᱴᱷᱮᱱ ᱤᱧ ᱫᱩᱧ ᱱᱮᱦᱚᱨᱮᱜᱼᱟ᱾ ᱟᱨ ᱡᱟᱦᱟᱸ ᱜᱮ ᱛᱟᱭ ᱠᱟᱹᱢᱤ ᱢᱮᱱᱟᱜᱼᱟ, ᱱᱚᱣᱟ ᱪᱮᱛᱟᱱ ᱨᱮ ᱢᱤᱫᱴᱤᱡ ᱜᱤᱫᱽᱨᱟᱹ ᱦᱚᱸ PhD ᱮᱜᱼᱟ, ᱡᱚᱫᱩᱢᱚᱬᱤ ᱵᱮᱥᱨᱟ ᱪᱮᱛᱟᱱ ᱨᱮ ᱢᱤᱫᱴᱤᱡ ᱜᱤᱫᱽᱨᱟᱹ PhD ᱮᱜᱼᱟ ᱱᱟᱦᱟᱜ, ᱠᱤᱥ ᱨᱮ ᱡᱟᱦᱟᱸᱭ ᱠᱚᱲᱟ ᱠᱚ ᱛᱟᱵᱚᱱ ᱢᱮᱱᱟᱜ ᱠᱚᱣᱟ, ᱚᱱᱟ ᱵᱷᱤᱛᱤᱨ ᱠᱷᱚᱱ ᱡᱚᱫᱩᱢᱚᱬᱤ ᱵᱮᱥᱨᱟ ᱡᱤᱭᱚᱱ ᱪᱮᱛᱟᱱ ᱨᱮᱦᱚᱸ ᱱᱟᱦᱟᱜ ᱢᱤᱫᱴᱤᱡ PhD ᱠᱟᱹᱢᱤ ᱪᱟᱞᱟᱜ ᱠᱟᱱᱟ᱾ ᱩᱱᱤ ᱠᱚᱲᱟ ᱜᱤᱫᱽᱨᱟᱹ ᱦᱮᱡ ᱞᱮᱱᱟ, ᱧᱩᱛᱩᱢ ᱛᱟᱭ ᱦᱤᱲᱤᱧ ᱠᱮᱜᱼᱟ᱾ ᱥᱤᱨᱟᱹᱢ ᱴᱩᱰᱩ ᱯᱟᱞᱮ ᱛᱚ ᱚᱱᱟ ᱫᱚᱠᱚ ᱮᱢ ᱟᱠᱟᱫ ᱛᱟᱭᱟ᱾ ᱵᱟᱝᱟ, ᱢᱚᱫᱚᱱ ᱦᱮᱢᱵᱨᱚᱢ᱾ ᱟᱪᱪᱷᱟ, ᱢᱚᱫᱚᱱ ᱦᱮᱢᱵᱨᱚᱢ ᱚᱱᱟ ᱫᱚ ᱵᱟᱝ? ᱦᱳᱭ᱾ ᱟᱪᱪᱷᱟ, ᱟᱪᱪᱷᱟ, ᱦᱳᱭ, ᱢᱚᱫᱚᱱ ᱦᱮᱢᱵᱨᱚᱢ᱾ ᱚᱱᱟ ᱪᱮᱛᱟᱱ ᱨᱮ ᱠᱟᱹᱢᱤ ᱦᱩᱭᱩᱜᱼᱟ᱾ ᱟᱨ ᱩᱱᱤ ᱡᱩᱫᱤ ᱛᱮᱦᱮᱧ ᱱᱚᱰᱮ ᱟᱸᱡᱚᱢᱮᱜᱼᱟᱭ, ᱟᱹᱰᱤ ᱜᱟᱱ ᱠᱟᱛᱷᱟ ᱱᱚᱰᱮ ᱠᱷᱚᱱᱮ ᱪᱮᱫ ᱫᱟᱲᱮᱭᱟᱜᱼᱟ᱾ ᱟᱨ ᱡᱟᱦᱟᱸᱭ ᱠᱚ ᱜᱟᱹᱠᱷᱩᱲ ᱜᱚᱢᱠᱮ ᱠᱚ ᱡᱚᱫᱩᱢᱚᱬᱤ ᱵᱮᱥᱨᱟ ᱠᱟᱛᱷᱟ ᱠᱚ ᱞᱟᱹᱭ ᱠᱮᱜᱼᱟ, ᱚᱱᱟ ᱠᱚᱨᱮ ᱠᱷᱚᱱ ᱜᱮ ᱱᱚᱰᱮ ᱱᱚᱣᱟ ᱦᱚᱸ ᱢᱤᱫᱴᱤᱡ ᱨᱮᱯᱷᱟᱨᱮᱱᱥ ᱞᱮᱠᱟᱛᱮ ᱮᱢ ᱫᱟᱲᱮᱭᱟᱜᱼᱟᱭ ᱡᱮ ᱯᱨᱚᱛᱷᱚᱢ ᱡᱟᱱᱟᱢ ᱢᱟᱦᱟ ᱛᱟᱭ, ᱢᱟᱱᱮ ᱪᱟᱞᱟᱣᱮᱱ ᱯᱚᱨᱮ ᱡᱟᱦᱟᱸ ᱡᱟᱱᱟᱢ ᱢᱟᱦᱟ ᱮᱛᱚᱦᱚᱵ ᱠᱟᱛᱮ ᱢᱟᱱᱟᱜ ᱠᱟᱱ ᱛᱟᱦᱮᱸ ᱫᱚ, ᱚᱱᱟᱨᱮ ᱱᱩᱠᱩ ᱱᱩᱠᱩ ᱜᱟᱹᱠᱷᱩᱲ ᱠᱚᱠᱚ ᱡᱟᱦᱟᱸ ᱠᱚ ᱞᱟᱹᱭ ᱞᱮᱜᱼᱟ, ᱚᱸᱰᱮ ᱠᱷᱚᱱ ᱱᱚᱣᱟ ᱫᱚᱧ ᱠᱟᱞᱮᱠᱥᱚᱱ ᱟᱠᱟᱜᱼᱟ᱾ ᱚᱱᱟᱛᱮ ᱡᱟᱦᱟᱸ ᱜᱮ ᱟᱵᱚ ᱡᱩᱣᱟᱹᱱ ᱠᱚᱲᱟ ᱠᱚ ᱢᱮᱱᱟᱜ ᱠᱚᱣᱟ, ᱡᱟᱦᱟᱸᱭ ᱯᱟᱹᱴᱷᱩᱣᱟᱹ ᱠᱚ ᱢᱮᱱᱟᱜ ᱠᱚᱣᱟ, ᱩᱱᱠᱩ ᱠᱚᱦᱚᱸ ᱱᱚᱣᱟ ᱨᱮ ᱥᱮᱞᱮᱫ ᱠᱟᱛᱮ ᱱᱚᱰᱮ ᱞᱟᱵᱷ ᱠᱚ ᱤᱫᱤ ᱢᱟ᱾ ᱡᱚᱫᱩᱢᱚᱬᱤ ᱵᱮᱥᱨᱟ ᱦᱟᱜ ᱡᱤᱭᱚᱱ ᱠᱟᱹᱦᱱᱤ, ᱟᱡᱟᱜ ᱠᱟᱹᱢᱤ ᱠᱟᱹᱥᱱᱤ ᱠᱚ ᱡᱟᱦᱟᱸ ᱢᱮᱱᱟᱜᱼᱟ, ᱚᱱᱟ ᱤᱫᱤ ᱠᱟᱛᱮ ᱠᱚ ᱵᱟᱰᱟᱭᱮᱜᱼᱟ᱾ ᱤᱧ ᱦᱚᱸ ᱟᱹᱰᱤ ᱜᱟᱱ ᱠᱟᱛᱷᱟ ᱵᱟᱹᱧ ᱵᱟᱰᱟᱭ ᱞᱮᱫ ᱛᱟᱦᱮᱸ ᱫᱚ, ᱡᱟᱦᱟᱸ ᱠᱚ ᱨᱩᱯᱪᱟᱸᱫᱽ ᱵᱟᱹᱵᱩᱭ ᱞᱟᱹᱭ ᱠᱮᱜᱼᱟ᱾ ᱟᱫᱚ ᱡᱚᱛᱚ ᱠᱚᱜᱮ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱵᱚ ᱦᱚᱸ ᱟᱡ ᱡᱟᱦᱟᱸ ᱞᱮᱠᱟᱭ ᱟᱞᱟᱭ ᱞᱮᱱᱟ, ᱚᱱᱠᱟ ᱜᱮᱵᱚ ᱟᱞᱟᱭᱚᱜᱼᱟ, ᱛᱚᱵᱮ ᱠᱟᱛᱮ ᱩᱛᱟᱹᱨ ᱟᱵᱚ ᱟᱨᱦᱚᱸ ᱢᱟᱲᱟᱝ ᱥᱮᱫ ᱵᱚ ᱞᱟᱦᱟ ᱫᱟᱲᱮᱭᱟᱜᱼᱟ᱾ ᱟᱹᱭᱩᱨᱤᱭᱟᱹ ᱠᱚ, ᱢᱟᱱᱮ ᱱᱤᱛᱚᱜ ᱟᱵᱚ ᱜᱚᱢᱠᱮ ᱛᱤᱠᱤᱱ ᱢᱮᱱᱟᱜ ᱠᱤᱱᱟ, ᱪᱳᱭᱛᱚᱱ ᱯᱨᱚᱥᱟᱫᱽ ᱢᱟᱹᱡᱷᱤ ᱜᱚᱢᱠᱮ ᱛᱤᱠᱤᱱ, ᱟᱨ ᱥᱟᱶᱨᱮ ᱡᱚᱛᱚ ᱦᱚᱲ ᱜᱮ ᱢᱮᱱᱟᱜ ᱵᱚᱱᱟ᱾ ᱡᱚᱛᱚ ᱦᱚᱲ ᱢᱮᱥᱟ ᱠᱟᱛᱮ ᱚᱱᱟ ᱠᱟᱹᱢᱤ ᱠᱚᱫᱚ ᱵᱚ ᱞᱟᱦᱟ ᱤᱫᱤᱭᱟ᱾ ᱢᱟ ᱛᱚᱵᱮ, ᱟᱨ ᱡᱚᱫᱩᱢᱚᱬᱤ ᱵᱮᱥᱨᱟ ᱟᱡᱟᱜ ᱡᱟᱝ ᱡᱤᱞ ᱠᱚ ᱛᱟᱭ ᱨᱮᱭᱟᱲ ᱠᱚᱜ ᱢᱟ, ᱚᱱᱟᱜᱤᱧ ᱱᱮᱦᱚᱨᱚᱜ ᱠᱟᱱᱟ᱾ ᱟᱨ ᱟᱯᱮ ᱡᱚᱛᱚ ᱠᱚᱴᱷᱮᱱ ᱡᱚᱦᱟᱨ ᱪᱟᱞ ᱠᱟᱛᱮ ᱤᱧᱟᱹᱜ ᱨᱚᱲ ᱫᱚ ᱱᱚᱰᱮ ᱜᱮ ᱢᱩᱪᱟᱹᱫ ᱠᱮᱜᱼᱟ᱾ ᱡᱚᱛᱚ ᱜᱮ ᱥᱟᱨᱦᱟᱣ᱾ ᱟᱹᱰᱤ ᱟᱹᱰᱤ ᱥᱟᱨᱦᱟᱣ ᱫᱚᱢᱚᱭᱚᱱᱛᱤ ᱫᱤ, ᱟᱹᱰᱤ ᱜᱟᱱ ᱠᱟᱛᱷᱟ ᱠᱚᱢ ᱞᱟᱹᱭ ᱠᱮᱜᱼᱟ, ᱟᱹᱰᱤ ᱫᱟᱢᱟᱱᱟᱜ ᱠᱟᱛᱷᱟ ᱠᱚ, ᱟᱨ ᱟᱹᱰᱤ ᱜᱟᱱ ᱡᱤᱱᱤᱥ ᱠᱚ ᱞᱟᱦᱟ ᱨᱮᱦᱚᱧ ᱢᱮᱱ ᱠᱮᱭᱟ᱾ ᱟᱫᱚ ᱟᱢᱟᱜ ᱠᱟᱛᱷᱟ ᱠᱚᱞᱮ ᱨᱮᱵᱮᱫ ᱫᱚᱦᱚᱭᱟ᱾ ᱟᱫᱚ ᱢᱮᱱᱠᱷᱟᱱ ᱫᱚ ᱚᱱᱮᱧ ᱢᱮᱱᱮᱫ, ᱩᱱᱟᱹᱜ ᱞᱟᱯᱷᱟᱝ ᱫᱚ ᱛᱤᱭᱳᱜ ᱢᱟᱱᱮ ᱥᱟᱫᱷᱟᱨᱚᱱ ᱦᱚᱲ ᱞᱟᱹᱜᱤᱫ ᱫᱚ ᱵᱟᱝ ᱟᱞᱜᱟᱦᱟ᱾ ᱚᱱᱟ ᱡᱟᱦᱟᱸ ᱟᱢ ᱠᱟᱛᱷᱟᱢ ᱢᱮᱱ ᱠᱮᱜᱼᱟ, ᱢᱤᱫ ᱵᱚᱸᱜᱟ ᱵᱟᱨᱟᱵᱟᱨᱤ ᱦᱚᱲ ᱜᱮ ᱛᱟᱦᱮᱸ ᱠᱟᱱᱟᱭ, ᱱᱚᱣᱟ ᱦᱚᱸ ᱟᱹᱰᱤ ᱥᱟᱹᱨᱤ ᱠᱟᱛᱷᱟ ᱠᱟᱱ ᱜᱮᱭᱟ᱾ ᱮᱱᱦᱚᱸ ᱡᱟᱦᱟᱸ ᱛᱤᱱᱟᱹᱜ ᱟᱡᱟᱜ ᱠᱟᱹᱢᱤ ᱡᱟᱦᱟᱸ ᱛᱟᱭ ᱢᱮᱱᱟᱜ ᱟᱱᱟᱝ, ᱚᱱᱟ ᱟᱸᱜᱚᱪ ᱪᱮᱥᱴᱟᱭᱟ, ᱩᱱᱤᱭᱟᱜ ᱡᱟᱦᱟᱸ ᱰᱟᱦᱟᱨ, ᱡᱟᱦᱟᱸ ᱦᱚᱨᱮ ᱩᱫᱩᱜ ᱟᱠᱟᱫᱼᱟ, ᱚᱱᱟ ᱦᱚᱨ ᱨᱮ ᱛᱟᱲᱟᱢ ᱨᱮᱱᱟᱝ ᱵᱚᱱ ᱪᱮᱥᱴᱟᱭᱟ, ᱱᱚᱣᱟ ᱨᱮᱱᱟᱜ ᱵᱚᱱ ᱠᱩᱨᱩᱢᱩᱴᱩᱭᱟ᱾ ᱟᱨ ᱟᱯᱮ ᱠᱚᱣᱟᱜ ᱡᱟᱦᱟᱸ ᱜᱚᱲᱚ, ᱡᱟᱦᱟᱸ ᱟᱥᱤᱨᱵᱟᱫᱽ ᱧᱟᱢᱚᱜ ᱠᱟᱱᱟ, ᱫᱤᱱᱟᱹᱢ ᱜᱮ ᱧᱟᱢ ᱟᱠᱟᱫ ᱛᱟᱦᱮᱱᱟ, ᱚᱱᱠᱟ ᱞᱮ ᱟᱥᱟᱭᱮᱫᱟ᱾ ᱟᱹᱰᱤ ᱟᱹᱰᱤ ᱥᱟᱨᱦᱟᱣ᱾ ᱥᱚᱪᱤᱱ ᱫᱟ ᱯᱨᱚᱵᱞᱮᱢ ᱛᱟᱭ ᱦᱩᱭᱩᱜ ᱠᱟᱱᱟ, ᱩᱱᱤ ᱵᱟᱭ ᱡᱚᱭᱮᱱ ᱫᱟᱲᱮᱭᱟᱜ ᱠᱟᱱᱟ᱾ ᱱᱤᱛᱚᱜ ᱤᱧ ᱜᱟᱞᱢᱟᱨᱟᱣ ᱞᱮᱫ ᱛᱟᱦᱮᱸᱫ, ᱟᱫᱤᱛᱛᱚ ᱫᱟ, ᱦᱳᱭ, ᱵᱟᱭ ᱡᱚᱭᱮᱱ ᱫᱟᱲᱮᱭᱟᱜ ᱠᱟᱱᱟ᱾ ᱟᱫᱚ ᱟᱫᱤᱛᱛᱚ ᱫᱟ, ᱦᱳᱭ᱾ ᱟᱫᱤᱛᱛᱚ ᱦᱮᱡ ᱮᱱᱟ? ᱦᱮᱡ ᱠᱟᱱᱟ᱾ ᱟᱫᱚ ᱱᱤᱛᱚᱜ ᱫᱚᱧ ᱱᱮᱣᱛᱟᱭᱟ ᱛᱚᱵᱮ ᱟᱫᱤᱛᱛᱚ ᱠᱩᱢᱟᱨ ᱢᱟᱱᱰᱤ, ᱡᱩᱫᱤ ᱥᱮᱴᱮᱨ ᱟᱠᱟᱱᱟᱢ ᱮᱱᱠᱷᱟᱱ ᱢᱟ ᱢᱟᱲᱟᱝ ᱥᱮᱫ ᱮᱢ ᱦᱤᱡᱩᱜᱼᱟ᱾ ᱢᱟᱨᱮ ᱤᱧᱟᱹᱜ ᱟᱸᱡᱚᱢᱚᱜ ᱠᱟᱱᱟ ᱠᱟᱛᱷᱟ ᱫᱚ? ᱟᱡ ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱪᱪᱷᱟ᱾ ᱡᱟᱫᱩᱢᱚᱱᱤ ᱵᱮᱥᱨᱟ ᱡᱚᱠᱷᱚᱱ ᱢᱟᱬᱛᱮ ᱥᱩᱛᱨᱮᱛ ᱮ ᱛᱟᱦᱮᱸ ᱠᱟᱱᱟ, ᱩᱱ ᱡᱚᱦᱚᱜ ᱡᱚᱜᱚ ᱥᱩᱛᱨᱮᱛ ᱞᱮᱠᱟ ᱛᱮᱦᱚᱸ ᱟᱭᱢᱟ ᱫᱤᱱ ᱠᱟᱹᱢᱤ ᱟᱠᱟᱫ ᱟᱭ, ᱥᱟᱶᱛᱮ ᱟᱹᱰᱤ ᱚᱠᱛᱚ ᱠᱚ ᱠᱷᱟᱸᱰᱟᱣ ᱟᱠᱟᱫᱼᱟ᱾ ᱢᱟ ᱛᱚᱵᱮ, ᱵᱟᱨ ᱠᱟᱛᱷᱟ ᱫᱚᱦᱚ ᱞᱟᱹᱜᱤᱫ ᱤᱧ ᱱᱮᱣᱛᱟᱭ ᱠᱟᱱᱟ ᱟᱫᱤᱛᱭᱚ ᱢᱟᱱᱰᱤ᱾ ᱮᱦᱚᱵ ᱨᱮ ᱚᱱᱚᱞᱤᱭᱟᱹ ᱜᱟᱶᱛᱟ ᱨᱮᱱ ᱯᱟᱨᱥᱮᱛ, ᱤᱧ ᱨᱮᱱ ᱦᱩᱰᱤᱧ ᱵᱚᱭᱦᱟ ᱠᱟᱱᱟᱭ, ᱵᱷᱟᱹᱭ ᱞᱚᱠᱠᱷᱚᱱ ᱠᱤᱥᱠᱩ ᱟᱨ ᱫᱟᱫᱟ ᱡᱮᱱᱟᱨᱮᱞ ᱥᱮᱠᱨᱮᱴᱟᱨᱤ ᱨᱚᱵᱤᱱᱫᱨᱚᱱᱟᱛᱷ ᱢᱩᱨᱢᱩ ᱜᱚᱢᱠᱮ, ᱢᱟᱱᱮ ᱫᱟᱫᱟ, ᱢᱟᱨᱟᱝ ᱫᱟᱫᱟ᱾ ᱟᱵᱮᱱ ᱫᱚ ᱞᱚᱠᱠᱷᱚᱱ ᱵᱟᱹᱵᱩ ᱫᱚ ᱤᱧᱟᱹᱜ ᱫᱩᱞᱟᱹᱲ ᱛᱷᱩᱢ ᱟᱨ ᱨᱚᱵᱤᱱᱫᱨᱚ ᱫᱟᱫᱟ ᱫᱚ ᱤᱧᱟᱹᱜ ᱜᱩᱱ ᱢᱟᱱᱟᱣ ᱢᱟᱱᱚᱛ ᱡᱚᱦᱟᱨ᱾ ᱛᱮᱦᱮᱧ ᱟᱵᱮᱱ ᱥᱮ ᱟᱭᱥᱚ ᱛᱮᱦᱮᱧ ᱡᱚᱫᱩᱢᱚᱱᱤ ᱵᱟᱹᱵᱩ ᱤᱫᱤ ᱠᱟᱛᱮ ᱟᱭᱟᱜ ᱡᱟᱦᱟᱸ ᱡᱟᱱᱟᱢ ᱢᱟᱦᱟ ᱵᱚᱱ ᱢᱟᱱᱟᱣ ᱮᱫᱟ, ᱤᱧ ᱢᱟ ᱯᱮ ᱯᱩᱱ ᱢᱟᱦᱟ ᱢᱟᱲᱟᱝ ᱨᱮ ᱤᱧᱟᱹᱜ ᱩᱭᱦᱟᱹᱨ ᱦᱮᱡ ᱞᱮᱱᱟ, ᱟᱫᱚ ᱮᱱᱦᱚᱸ ᱤᱧᱟᱹᱜ ᱵᱷᱤᱛᱨᱤ ᱨᱮᱜᱤᱧ ᱫᱚᱦᱚ ᱞᱮᱫᱟ, ᱠᱤᱱᱛᱩ ᱱᱚᱜᱼᱚᱭ ᱡᱮ ᱟᱭᱥᱚ ᱛᱮᱦᱮᱧ ᱮ ᱩᱭᱦᱟᱹᱨ ᱠᱮᱫᱟ, ᱱᱚᱣᱟᱛᱮ ᱟᱹᱵᱤᱱ ᱟᱨ ᱟᱭᱥᱚ ᱨᱮᱱ ᱡᱟᱦᱟᱸ ᱛᱤᱱᱟᱹᱜ ᱠᱟᱹᱢᱤᱭᱟᱹ ᱱᱤᱛᱚᱜ ᱢᱮᱱᱟᱜ ᱵᱚᱱᱟ ᱱᱤᱛᱚᱜ ᱥᱚᱢᱚᱭ ᱨᱮ, ᱟᱹᱰᱤ ᱟᱹᱰᱤ ᱜᱟᱱ ᱜᱩᱱ ᱢᱟᱱᱟᱣ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱨ ᱛᱮᱦᱮᱧ ᱡᱟᱦᱟᱸᱭ ᱠᱚᱵᱚᱱ ᱧᱟᱢ ᱟᱠᱟᱫ ᱠᱚᱣᱟ, ᱡᱮᱢᱚᱱ ᱫᱟᱫᱟ ᱨᱩᱯᱪᱟᱸᱫᱽ ᱫᱟ ᱢᱮᱱᱟᱭᱟ, ᱥᱤᱯᱤ ᱢᱟᱹᱡᱷᱤ ᱜᱚᱢᱠᱮ ᱢᱮᱱᱟᱭᱟ, ᱟᱹᱰᱤ ᱢᱟᱨᱟᱝ ᱦᱚᱲ ᱠᱟᱱᱟ ᱠᱚ ᱱᱩᱠᱩ ᱫᱚ᱾ ᱡᱚᱫᱩ ᱫᱟᱫᱟ ᱥᱟᱶ ᱛᱮᱠᱚ ᱠᱟᱹᱢᱤ ᱠᱟᱫᱟ᱾ ᱱᱚᱝᱠᱟ ᱠᱚᱵᱚᱱ ᱧᱟᱢ ᱟᱠᱟᱫ ᱠᱚᱣᱟ, ᱫᱚᱢᱚᱭᱚᱱᱛᱤ ᱫᱤᱫᱤ ᱢᱮᱱᱟᱭᱟ, ᱟᱨ ᱟᱵᱮᱱ ᱢᱮᱱᱟᱜ ᱵᱮᱱᱟ, ᱢᱚᱫᱚᱱ ᱫᱟᱫᱟ ᱢᱮᱱᱟᱭᱟ᱾ ᱟᱹᱰᱤ ᱢᱟᱱᱮ ᱵᱮᱥ ᱵᱩᱡᱷᱟᱹᱜ ᱠᱟᱱᱟ ᱡᱮ ᱛᱮᱦᱮᱧᱟᱜ ᱱᱚᱝᱠᱟᱱᱟᱜ ᱥᱚᱢᱚᱭ ᱨᱮ ᱡᱷᱚᱛᱚ ᱦᱚᱲ ᱵᱚᱱ, ᱢᱟᱱᱮ ᱵᱚᱭᱦᱟ ᱵᱚᱱ ᱧᱟᱯᱟᱢ ᱟᱠᱟᱱᱟ᱾ ᱢᱚᱫᱚᱱ ᱫᱟᱫᱟ ᱠᱟᱹᱴᱤᱡ ᱦᱚᱸ ᱚᱲᱮ ᱚᱯᱟᱭ ᱤᱧᱟᱹᱜ ᱱᱟᱭᱤᱴ ᱰᱤᱭᱩᱴᱤ ᱨᱮ ᱢᱤᱱᱟᱹᱧᱟ, ᱚᱱᱮ ᱰᱤᱭᱩᱴᱤ ᱠᱷᱚᱱ ᱜᱤᱧ ᱮᱴᱮᱱᱰ ᱮᱜᱼᱟ᱾ ᱢᱚᱫᱚᱱ ᱫᱟᱫᱟ ᱢᱮᱱᱟᱭᱟ, ᱛᱮᱦᱮᱧ ᱫᱤᱞᱞᱤ ᱠᱷᱚᱱ ᱨᱩᱣᱟᱹᱲ ᱠᱟᱱᱟᱭ, ᱮᱱᱦᱚᱸ ᱯᱨᱳᱜᱨᱟᱢ ᱨᱮ ᱮᱴᱮᱱᱰ ᱠᱮᱜᱼᱟ, ᱛᱤᱱᱟᱹᱜ ᱵᱮᱥ ᱠᱟᱛᱷᱟ, ᱟᱹᱰᱤ ᱵᱷᱟᱹᱜᱤ ᱠᱟᱛᱷᱟᱭ ᱨᱚᱲ ᱠᱟᱜᱼᱟ᱾ ᱚᱲᱮ ᱚᱲᱯᱟ ᱫᱚᱧ ᱟᱸᱡᱚᱢ ᱟᱠᱟᱫᱼᱟ, ᱯᱩᱨᱟᱹ ᱫᱚ ᱵᱟᱹᱧ ᱟᱸᱡᱚᱢ ᱫᱟᱲᱮᱭᱟᱫᱟ, ᱢᱟᱱᱮ ᱦᱚᱨ ᱨᱮᱧ ᱦᱮᱡ ᱮᱱᱟ᱾ ᱨᱩᱯᱪᱟᱸᱫᱽ ᱫᱟᱫᱟ ᱦᱚᱸ ᱚᱨᱫᱷᱮᱠ ᱠᱟᱛᱷᱟᱧ ᱟᱸᱡᱚᱢ ᱠᱮᱫᱟ, ᱫᱚᱢᱚᱭᱚᱱᱛᱤ ᱫᱤᱫᱤᱭᱟᱜ ᱚᱨᱫᱷᱮᱠ ᱠᱟᱛᱷᱟᱧ ᱟᱸᱡᱚᱢ ᱠᱮᱫᱟ, ᱥᱤᱯᱤ ᱢᱟᱹᱡᱷᱤ ᱜᱚᱢᱠᱮᱭᱟᱜ ᱦᱚᱸ ᱚᱨᱫᱷᱮᱠ ᱠᱟᱛᱷᱟᱧ ᱟᱸᱡᱚᱢ ᱠᱟᱜᱼᱟ᱾ ᱮᱱᱦᱚᱸ ᱛᱮᱦᱮᱧ ᱢᱟᱱᱮ ᱱᱚᱜᱼᱚᱭ ᱡᱮ ᱤᱧ ᱮᱴᱮᱱᱰ ᱫᱟᱲᱮᱭᱟᱜ ᱠᱟᱱᱟ, ᱚᱱᱟ ᱞᱟᱹᱜᱤᱫ ᱛᱮ ᱟᱹᱵᱤᱱ ᱵᱟᱱᱟ ᱦᱚᱲ ᱟᱹᱰᱤ, ᱤᱧ ᱯᱟᱦᱴᱟ ᱠᱷᱚᱱ ᱟᱹᱰᱤ ᱥᱟᱨᱦᱟᱣ᱾ ᱫᱟᱫᱟ ᱫᱚ ᱢᱟᱱᱮ ᱤᱧ ᱫᱚ ᱦᱟᱱᱮ ᱨᱩᱯᱪᱟᱸᱫᱽ ᱫᱟ ᱟᱨ ᱡᱚᱫᱩ ᱫᱟᱫᱟ ᱛᱟᱠᱚ ᱯᱳᱭᱞᱳ ᱧᱟᱯᱟᱢᱟ ᱡᱟᱢᱥᱮᱫᱽᱯᱩᱨ᱾ ᱥᱤᱵᱩ ᱥᱚᱨᱮᱱ, ᱢᱟᱨᱟᱝ ᱯᱮᱲᱟ ᱥᱤᱵᱩ ᱥᱚᱨᱮᱱ ᱜᱚᱢᱠᱮ ᱛᱟᱦᱮᱸᱭᱟᱭ᱾ ᱢᱟᱱᱮ ᱚᱱᱟ ᱫᱚ ᱵᱤᱥᱱᱩᱯᱩᱨ ᱡᱟᱢᱥᱮᱫᱽᱯᱩᱨ ᱨᱮ 2000 ᱥᱟᱞ ᱨᱮᱱᱟᱜ ᱯᱳᱭᱞᱳ ᱠᱚᱱᱯᱷᱟᱨᱮᱱᱥ᱾ ᱢᱟᱱᱮ ᱯᱳᱭᱞᱳ ᱢᱟᱱᱮ ᱤᱧᱟᱹᱜ ᱫᱚ ᱚᱱᱟ 2000 ᱥᱟᱞ ᱨᱮ ᱤᱧ ᱮᱴᱮᱱᱰ ᱫᱟ ᱯᱳᱭᱞᱳ᱾ ᱜᱩᱦᱤᱨᱟᱢ ᱦᱮᱢᱵᱨᱚᱢ ᱡᱤ ᱟᱹᱰᱤ ᱢᱟᱲᱟᱝ, ᱢᱟᱱᱮ ᱢᱤᱫ ᱫᱤᱱ ᱢᱟᱲᱟᱝ ᱥᱮᱴᱮᱨ ᱟᱠᱟᱱᱟ᱾ ᱤᱧ ᱫᱚ ᱩᱱ ᱫᱚ ᱫᱩᱨᱜᱟᱹᱯᱩᱨ ᱨᱤᱧ ᱛᱟᱦᱮᱸ ᱠᱟᱱᱟ, ᱥᱟᱣᱩᱛᱷ ᱤᱱᱰᱤᱭᱟ ᱠᱷᱚᱱ ᱯᱳᱥᱴᱤᱝ ᱠᱟᱛᱮᱧ ᱦᱮᱡ ᱟᱠᱟᱱᱟ ᱫᱩᱨᱜᱟᱹᱯᱩᱨ ᱨᱮ᱾ ᱟᱨ ᱤᱧ ᱟᱨ ᱜᱩᱦᱤᱨᱟᱢ ᱵᱟᱹᱵᱩ ᱜᱮ ᱯᱳᱭᱞᱳ ᱞᱤᱧ ᱪᱟᱞᱟᱣ ᱟᱠᱟᱱᱟ ᱢᱤᱫ ᱫᱤᱱ ᱢᱟᱲᱟᱝ ᱨᱮ᱾ ᱠᱚᱱᱯᱷᱟᱨᱮᱱᱥ ᱮᱦᱚᱵ ᱨᱮᱱᱟᱜ ᱢᱤᱫ ᱫᱤᱱ ᱢᱟᱲᱟᱝ ᱞᱤᱧ ᱪᱟᱞᱟᱣ ᱟᱠᱟᱱᱟ᱾ ᱨᱟᱢᱪᱚᱸᱫᱽᱨᱚ ᱵᱟᱹᱵᱩ ᱚᱸᱰᱮ ᱡᱟᱢᱥᱮᱫᱽᱯᱩᱨ ᱨᱮ ᱟᱹᱞᱤᱧ ᱥᱟᱶ ᱯᱳᱭᱞᱳ ᱧᱟᱯᱟᱢᱟ᱾ ᱫᱟᱫᱟ ᱛᱟᱠᱚ ᱫᱚ ᱫᱚᱥᱟᱨ ᱦᱤᱞᱳᱜ ᱠᱚ ᱦᱮᱡ ᱟᱠᱟᱱᱟ ᱥᱮ ᱟᱹᱭᱩᱵ ᱠᱚ ᱦᱮᱡ ᱟᱠᱟᱱᱟ ᱮᱱ ᱦᱤᱞᱳᱜ᱾ ᱟᱫᱚ ᱟᱹᱞᱤᱧ ᱢᱤᱫᱴᱟᱝ ᱦᱳᱴᱮᱞ ᱨᱮᱞᱤᱧ ᱛᱟᱦᱮᱸᱭᱟ᱾ ᱫᱚᱥᱟᱨ ᱦᱤᱞᱳᱜ ᱤᱧ ᱜᱩᱦᱤᱨᱟᱢ ᱵᱟᱹᱵᱩᱧ ᱢᱮᱛᱟᱫᱮᱭᱟ, "ᱜᱚᱢᱠᱮ, ᱤᱧ ᱢᱟ ᱱᱚᱣᱟ ᱯᱩᱛᱷᱤᱧ, ᱢᱟᱱᱮᱧ ᱟᱹᱜᱩ ᱟᱠᱟᱫᱼᱟ ᱟᱨ ᱩᱰᱷᱟᱹᱣᱟᱹᱧ᱾ ᱤᱧ ᱢᱟ ᱫᱟᱫᱟ ᱨᱩᱯᱪᱟᱸᱫᱽ ᱫᱟ ᱦᱚᱸ ᱵᱟᱹᱧ ᱵᱟᱲᱟᱭᱮᱭᱟ, ᱡᱚᱫᱩ ᱫᱟ ᱦᱚᱸ ᱵᱟᱹᱧ ᱧᱮᱞ ᱟᱠᱟᱫ ᱠᱤᱱᱟ᱾ ᱟᱫᱚ ᱞᱟᱹᱭ ᱤᱧ ᱧᱟᱯᱟᱢ ᱢᱮᱭᱟᱹᱧ ᱛᱚ?" ᱤᱱᱠᱟᱹ ᱠᱟᱛᱮ ᱫᱟᱫᱟ ᱛᱟᱹᱠᱤᱱ ᱥᱟᱶ ᱧᱟᱯᱟᱢ ᱠᱤᱫᱤᱧᱟ ᱠᱚᱱᱯᱷᱟᱨᱮᱱᱥ ᱦᱤᱞᱳᱜ, ᱨᱩᱯᱪᱟᱸᱫᱽ ᱫᱟ ᱟᱨ ᱡᱚᱫᱩ ᱫᱟ ᱥᱟᱶ᱾ ᱟᱫᱚ ᱚᱱᱟ ᱧᱟᱯᱟᱢ ᱠᱟᱛᱮ ᱯᱩᱛᱷᱤ ᱞᱮ ᱩᱰᱷᱟᱹᱣ ᱠᱮᱜᱼᱟ, ᱟᱹᱰᱤ ᱨᱟᱹᱥᱠᱟᱹ᱾ ᱢᱮᱱᱫᱚ ᱱᱩᱠᱤᱱ ᱡᱟᱦᱟᱸ, ᱱᱩᱠᱤᱱᱟᱜ ᱮᱱᱮᱢ, ᱛᱮᱦᱮᱧ ᱟᱫᱤᱛᱛᱚ ᱢᱟᱱᱰᱤ ᱡᱩᱫᱤ ᱡᱟᱦᱟᱸ ᱩᱰᱟᱹᱝ ᱮ ᱵᱮᱱᱟᱣ ᱟᱠᱟᱱᱟ, ᱱᱩᱠᱤᱱᱟᱜ ᱮᱱᱮᱢ ᱪᱷᱟᱲᱟ ᱫᱚ ᱛᱤᱥ ᱦᱚᱸ ᱵᱟᱭ ᱵᱮᱱᱟᱣ ᱠᱚᱜᱼᱟ᱾ ᱢᱟᱱᱮ ᱱᱩᱠᱤᱱ ᱫᱚ ᱵᱚᱞ ᱠᱷᱮᱞ ᱜᱮ, ᱢᱟᱱᱮ ᱜᱚᱰᱟ ᱠᱤᱱ ᱵᱮᱱᱟᱣ ᱠᱮᱜᱼᱟ᱾ ᱟᱨ ᱤᱧ ᱚᱱᱟᱨᱮ ᱚᱠᱟ ᱞᱮᱠᱟ ᱠᱟᱛᱮ ᱠᱤᱠ ᱠᱟᱛᱮ ᱚᱠᱟ ᱢᱟᱱᱮ ᱠᱚᱬ ᱛᱮ ᱜᱳᱞ ᱦᱩᱭᱩᱜᱼᱟ, ᱚᱱᱟ ᱤᱧ ᱠᱤᱱ ᱥᱮᱬᱟ ᱟᱹᱫᱤᱧᱟ᱾ ᱟᱨ 2009 ᱠᱷᱚᱱ 2020 ᱫᱷᱟᱹᱵᱤᱡ ᱤᱧ ᱱᱮᱥᱱᱮᱞ ᱞᱮᱵᱮᱞ ᱨᱮ ᱱᱩᱠᱤᱱ ᱦᱚᱛᱮᱛᱮ ᱤᱧ ᱢᱤᱫᱴᱟᱝ ᱢᱟᱱᱮ ᱪᱮᱞᱮᱧᱡᱤᱝ ᱞᱤᱴᱟᱨᱮᱪᱟᱨ ᱤᱧ ᱛᱷᱨᱳ ᱟᱠᱟᱫᱼᱟ ᱱᱮᱥᱱᱮᱞ ᱞᱮᱵᱮᱞ ᱨᱮ᱾ ᱱᱚᱣᱟ ᱦᱩᱭᱩᱜ ᱠᱟᱱᱟ ᱟᱹᱰᱤ, ᱢᱟᱱᱮ ᱱᱩᱠᱤᱱ ᱪᱷᱟᱲᱟ ᱫᱚ ᱱᱚᱣᱟ ᱫᱚ ᱥᱚᱢᱵᱷᱚᱵ ᱜᱮ ᱵᱟᱝ ᱠᱟᱱᱟ ᱡᱮ ᱥᱟᱱᱛᱟᱲᱤ ᱯᱟᱹᱨᱥᱤ ᱥᱟᱶᱦᱮᱫ ᱟᱭᱳ, ᱤᱧ ᱡᱚᱠᱷᱚᱱ ᱯᱷᱞᱟᱭᱤᱴ ᱨᱤᱧ ᱫᱮᱡᱚᱜᱼᱟ, ᱤᱧᱟᱹᱜ ᱢᱮᱫ ᱫᱟᱜ ᱡᱚᱨᱚᱜᱼᱟ ᱡᱮ ᱫᱟᱫᱟ ᱛᱟᱹᱠᱤᱱᱟᱜ ᱪᱮᱫ ᱢᱤᱫᱴᱟᱝ ᱮᱱᱮᱢ ᱢᱮᱱᱟᱜᱼᱟ᱾ ᱟᱫᱚ ᱱᱩᱠᱤᱱᱟᱜ ᱮᱱᱮᱢ ᱫᱚ ᱞᱟᱹᱭ ᱛᱮᱫᱚ ᱵᱟᱹᱧ ᱢᱩᱪᱟᱹᱫ ᱫᱟᱲᱮᱭᱟᱜᱼᱟ, ᱫᱚᱢᱮ ᱥᱚᱢᱚᱭ ᱵᱟᱹᱧ ᱦᱟᱛᱟᱣᱟ᱾ ᱢᱟᱱᱮ ᱫᱚ ᱤᱧᱟᱹᱜ ᱫᱚ ᱢᱤᱫᱴᱟᱝ ᱜᱮ ᱠᱟᱛᱷᱟ ᱡᱮ ᱱᱤᱛᱚᱜ ᱡᱟᱦᱟᱸ ᱛᱤᱱᱟᱹᱜ ᱱᱚᱜᱼᱚᱭ ᱞᱚᱠᱷᱚᱱ ᱵᱟᱹᱵᱩ ᱫᱟᱭᱤᱛᱛᱚ ᱜᱚᱜ ᱠᱟᱫᱟ ᱥᱮ ᱫᱟᱫᱟ ᱨᱚᱵᱤᱱᱫᱨᱚᱱᱟᱛᱷ ᱢᱩᱨᱢᱩ ᱫᱟᱭᱤᱛᱛᱚ ᱜᱚᱜ ᱠᱟᱫᱟ, ᱢᱟᱱᱮ ᱤᱧᱟᱹᱜ ᱚᱱᱟ ᱵᱷᱤᱛᱨᱤ ᱨᱮᱱᱟᱜ ᱠᱟᱛᱷᱟ ᱡᱷᱚᱛᱚ ᱫᱚ ᱵᱟᱹᱧ ᱞᱟᱹᱭ ᱯᱩᱨᱟᱹᱣ ᱫᱟᱲᱮᱭᱟᱜᱼᱟ᱾ ᱡᱮ ᱱᱚᱣᱟ ᱡᱮ ᱩᱱᱠᱤᱱᱟᱜ ᱢᱤᱫᱴᱟᱝ ᱥᱮᱠᱨᱤᱯᱷᱟᱭᱤᱥ ᱧᱮᱞ ᱠᱟᱛᱮ ᱡᱮ ᱫᱟᱭᱤᱛᱛᱚ ᱜᱚᱜ ᱠᱟᱫᱟ ᱵᱚᱱ ᱵᱚᱭᱦᱟ, ᱱᱚᱣᱟ ᱟᱹᱰᱤ ᱢᱟᱨᱟᱝ ᱢᱟᱱᱮ ᱜᱚᱨᱚᱵᱽ ᱨᱮᱱᱟᱜ ᱠᱟᱛᱷᱟ ᱡᱮ ᱩᱱᱠᱤᱱᱟᱜ ᱡᱟᱦᱟᱸ ᱥᱮᱠᱨᱤᱯᱷᱟᱭᱤᱥ ᱚᱱᱟ ᱟᱵᱚ ᱛᱮᱦᱮᱧ ᱢᱩᱞᱟᱭᱚᱱ ᱫᱟᱲᱮᱭᱟᱜ ᱠᱟᱱᱟ ᱵᱚᱱ᱾ ᱤᱧ ᱱᱚᱝᱠᱟᱱ ᱰᱤᱯᱟᱨᱴᱢᱮᱱᱴ ᱨᱮ, ᱨᱮᱸᱜᱮᱡ ᱦᱚᱲ ᱠᱟᱱᱟ ᱵᱚᱱ ᱟᱵᱚ ᱫᱚ, ᱰᱤᱯᱟᱨᱴᱢᱮᱱᱴ ᱨᱮ ᱠᱟᱹᱢᱤ ᱦᱩᱭᱩᱜ ᱠᱟᱱᱟ, ᱢᱮᱱᱠᱷᱟᱱ ᱤᱧ ᱩᱱᱠᱤᱱ ᱞᱟᱹᱜᱤᱫ ᱡᱤᱣᱤᱧ ᱟᱞᱟᱭ ᱫᱟᱲᱮᱭᱟᱜᱼᱟ᱾ ᱤᱧᱟᱹᱜ ᱱᱚᱣᱟ ᱛᱮᱦᱮᱧ ᱱᱚᱣᱟ ᱠᱟᱛᱷᱟᱧ ᱨᱚᱲ ᱮᱫᱟ᱾ ᱪᱮᱫᱟᱜ ᱥᱮ ᱤᱧ ᱱᱩᱠᱤᱱ ᱥᱟᱶᱛᱮ ᱢᱤᱫᱴᱟᱝ ᱵᱤᱪᱷᱱᱟᱹ ᱨᱮ ᱟᱞᱮ ᱵᱚᱭᱦᱟ ᱞᱮ ᱜᱤᱛᱤᱡ ᱟᱠᱟᱱᱟ, ᱮᱵᱚᱝ ᱤᱧ ᱱᱩᱠᱤᱱ ᱢᱟᱱᱮ ᱢᱮᱫ ᱫᱟᱜ ᱡᱚᱨᱚᱜ ᱠᱟᱱ ᱛᱤᱧᱟᱹ ᱱᱤᱛᱚᱜ ᱱᱩᱠᱤᱱᱟᱜ ᱠᱟᱛᱷᱟᱧ ᱩᱭᱦᱟᱹᱨ ᱞᱮᱠᱷᱟᱱ᱾ ᱤᱧ ᱫᱚ ᱠᱟᱹᱴᱤᱡ ᱦᱚᱸ ᱱᱤᱡᱮᱨᱮᱱ ᱜᱤᱫᱽᱨᱟᱹ ᱞᱮᱠᱟᱜᱤᱧ ᱢᱚᱱᱮ ᱟᱠᱟᱫᱤᱧᱟ, ᱮᱵᱚᱝ ᱤᱧ ᱚᱱᱟ ᱫᱩᱞᱟᱹᱲ ᱠᱤᱱ ᱮᱢ ᱠᱟᱣᱫᱤᱧᱟ ᱱᱩᱠᱤᱱ, ᱦᱟᱨᱟ ᱵᱩᱨᱩ ᱟᱠᱟᱫᱤᱧᱟ ᱠᱤᱱ ᱱᱩᱠᱤᱱ᱾ ᱟᱫᱚ ᱚᱱᱟᱛᱮ ᱡᱮ ᱱᱩᱠᱤᱱᱟᱜ ᱠᱟᱹᱢᱤ ᱥᱟᱹᱨᱤ ᱨᱮ ᱡᱚᱣᱟ ᱞᱟᱹᱜᱤᱫ ᱤᱧᱟᱹᱜ ᱢᱩᱪᱟᱹᱫ ᱥᱟᱶᱦᱮᱫ ᱫᱷᱟᱹᱵᱤᱡ ᱤᱧᱟᱹᱜ ᱠᱤᱱᱛᱩ ᱢᱟᱱᱮ ᱤᱧ ᱠᱟᱹᱢᱤᱭᱟ᱾ ᱟᱫᱚ ᱡᱟᱠ ᱜᱮ ᱱᱚᱜᱼᱚᱭ ᱡᱮ ᱨᱚᱵᱤᱱᱫᱨᱚ ᱫᱟᱫᱟ ᱥᱮ ᱱᱚᱣᱟ ᱞᱚᱠᱷᱚᱱ ᱵᱟᱹᱵᱩ ᱱᱚᱣᱟ ᱫᱟᱭᱤᱛᱛᱚ ᱠᱤᱱ ᱜᱚᱜ ᱠᱟᱫᱟ, ᱟᱹᱰᱤ ᱢᱟᱨᱟᱝᱤᱡ ᱫᱚ ᱢᱟᱱᱮ ᱨᱚᱵᱤᱱᱫᱨᱚ ᱫᱟᱫᱟ ᱫᱚ ᱤᱧ ᱜᱩᱱ ᱢᱟᱱᱟᱣ ᱡᱚᱦᱟᱨᱤᱧ ᱪᱟᱞᱟᱭᱟ, ᱟᱨ ᱵᱷᱟᱹᱭ ᱫᱚᱧ ᱥᱟᱨᱦᱟᱣᱮᱭᱟ᱾ ᱢᱟᱱᱮ ᱱᱚᱣᱟ ᱠᱟᱹᱢᱤ ᱨᱮ ᱟᱵᱚ ᱱᱚᱝᱠᱟ ᱜᱮᱵᱚᱱ ᱛᱟᱦᱮᱱᱟ, ᱟᱨ ᱱᱩᱠᱤᱱᱟᱜ ᱡᱟᱦᱟᱸ ᱛᱤᱱᱟᱹᱜ ᱥᱮᱠᱨᱤᱯᱷᱟᱭᱤᱥ ᱚᱱᱟ ᱡᱚᱣᱟ ᱟᱵᱚᱱ᱾ ᱤᱧ ᱦᱚᱧ ᱛᱟᱦᱮᱱ ᱜᱮᱭᱟ, ᱱᱚᱜᱼᱚᱭ ᱟᱨᱚ 10 ᱵᱚᱪᱷᱚᱨ ᱜᱟᱱ ᱪᱟᱹᱠᱨᱤ ᱵᱮᱞᱮᱱᱥ ᱢᱮᱱᱟᱜᱼᱟ, ᱤᱧ ᱡᱚᱛ ᱫᱤᱱ ᱵᱟᱧᱪᱟᱣ ᱤᱧ ᱛᱟᱦᱮᱱᱟ ᱟᱭᱥᱩ ᱞᱟᱹᱜᱤᱫ ᱤᱧᱟᱹᱜ ᱫᱚ ᱩᱴᱤ ᱩᱴᱤ ᱜᱮ ᱤᱧᱟᱹᱜ ᱫᱚᱧ ᱥᱮᱠᱨᱤᱯᱷᱟᱭᱤᱥ ᱜᱮᱭᱟᱧ ᱡᱚᱛᱚᱣᱟᱜ ᱨᱮᱜᱮ᱾ ᱟᱨ ᱥᱟᱶᱦᱮᱫ ᱫᱚᱵᱚᱱ ᱦᱟᱨᱟ ᱵᱩᱨᱩ ᱤᱫᱤᱭᱮᱫ ᱜᱮᱭᱟ᱾ ᱢᱟᱱᱮ ᱱᱚᱜᱼᱚᱭ ᱢᱤᱫᱴᱟᱝ ᱤᱧ ᱞᱟᱹᱭ ᱫᱟᱲᱮᱭᱟᱜ ᱠᱟᱱ, ᱫᱟᱫᱟ ᱤᱫᱤ ᱠᱟᱛᱮ ᱫᱚ ᱵᱮᱥᱤ ᱫᱚ ᱵᱟᱹᱧ ᱞᱟᱹᱭ ᱮᱫᱟ᱾ ᱵᱷᱟᱵᱽᱱᱟ ᱨᱮᱱᱟᱜ ᱤᱧ ᱢᱩᱞᱟᱭᱚᱱ ᱯᱩᱨᱟᱹᱣ ᱠᱟᱹᱫᱟᱹᱧ, ᱚᱱᱟ ᱢᱟᱱᱮ 23 ᱨᱮᱜᱮᱧ ᱩᱪᱷᱟᱹᱱᱟ ᱱᱟᱜ ᱠᱷᱟᱱ, ᱵᱷᱟᱵᱽᱱᱟ ᱤᱫᱤ ᱠᱟᱛᱮ, ᱡᱟᱦᱟᱸ ᱯᱩᱛᱷᱤ ᱤᱫᱤ ᱠᱟᱛᱮ, ᱚᱱᱟ 80 ᱯᱮᱡᱽ ᱞᱮᱠᱟᱧ ᱚᱞ ᱯᱩᱨᱟᱹᱣ ᱟᱠᱟᱫᱟᱹᱧ᱾ ᱫᱟᱫᱟᱧ ᱢᱮᱛᱟᱫ ᱛᱟᱦᱮᱸ, ᱩᱱ ᱫᱚ ᱵᱟᱧᱪᱟᱣ ᱛᱟᱦᱮᱸ ᱠᱟᱱᱟ᱾ ᱟᱨ 19 ᱛᱟᱹᱨᱤᱠᱷ ᱡᱚᱠᱷᱚᱱ ᱨᱟᱸᱪᱤ ᱠᱷᱚᱱ ᱤᱧᱤᱧ ᱯᱳᱥᱴᱤᱝ ᱦᱤᱡᱩᱜ ᱠᱟᱱᱟ ᱵᱳᱠᱟᱨᱳ ᱛᱮ, ᱩᱱ ᱜᱟᱹᱰᱤ ᱨᱮ ᱫᱮᱡᱚᱜ ᱠᱟᱛᱮ ᱤᱧ ᱯᱷᱳᱱ ᱟᱫᱮ ᱛᱟᱦᱮᱸᱫ, "ᱫᱟᱫᱟ, ᱪᱮᱫ ᱞᱮᱠᱟ ᱦᱚᱲᱢᱚ ᱡᱤᱣᱤ ᱠᱚ ᱢᱮᱱᱟᱜᱼᱟ?" ᱟᱹᱞᱤᱧ ᱞᱤᱧ ᱜᱟᱞᱢᱟᱨᱟᱣ ᱠᱟᱫᱟ ᱢᱩᱪᱟᱹᱫ 19 ᱡᱩᱱ ᱨᱮ᱾ ᱦᱮᱸ, ᱟᱫᱚ ᱚᱱᱟ ᱨᱮ ᱛᱷᱩᱢ ᱟᱹᱫᱤᱧᱟᱭ, ᱞᱟᱹᱭᱫᱟᱭ, "ᱱᱟᱣᱟ ᱡᱟᱭᱜᱟ ᱯᱳᱥᱴᱤᱝ ᱮᱢ ᱪᱟᱞᱟᱜ ᱠᱟᱱᱟ, ᱵᱷᱟᱜᱮ ᱛᱮ ᱟᱢ ᱛᱟᱦᱮᱱ ᱢᱮ᱾" ᱦᱮᱸ, ᱵᱟᱹᱵᱩ ᱤᱫᱤ ᱠᱟᱛᱮ ᱞᱤᱧ ᱜᱟᱞᱢᱟᱨᱟᱣ ᱠᱮᱫᱟ, ᱦᱮᱸ, ᱡᱮ ᱱᱩᱭ ᱱᱤᱴ ᱨᱮᱱᱟᱜ ᱠᱳᱪᱤᱝ ᱠᱚ ᱠᱚᱨᱟᱣᱮᱫᱼᱟ᱾ ᱦᱮᱸ, ᱤᱱᱠᱟᱹ ᱠᱟᱛᱮ ᱛᱟᱭᱚᱢ ᱛᱮ ᱞᱟᱹᱭᱫᱟ, "ᱴᱷᱤᱠ ᱜᱮᱭᱟ, ᱚᱸᱰᱮ ᱥᱮᱴᱮᱨ ᱠᱟᱛᱮ ᱟᱢ ᱵᱷᱟᱜᱮ ᱛᱮ ᱪᱟᱹᱠᱨᱤ ᱢᱮ ᱟᱨ ᱤᱱᱟᱹ ᱠᱟᱛᱮ ᱟᱢ ᱯᱷᱳᱱᱟᱹᱧᱟᱢ᱾" ᱛᱚ ᱦᱩᱰᱤᱧ ᱵᱚᱭᱦᱟ ᱞᱮᱠᱟ ᱠᱟᱛᱮ ᱤᱧ ᱫᱚ ᱢᱚᱱᱮᱧ ᱠᱟᱱ ᱛᱟᱦᱮᱸᱫ, ᱡᱟᱦᱟᱸ ᱨᱮᱜᱮᱧ ᱪᱟᱞᱟᱜ ᱠᱟᱱ ᱛᱟᱦᱮᱸᱫ, ᱱᱩᱠᱤᱱᱟᱜ ᱢᱟᱨᱟᱝ ᱠᱟᱛᱷᱟ, ᱦᱮᱸ, ᱨᱩᱯᱪᱟᱸᱫ ᱫᱟ ᱦᱩᱭᱩᱜ ᱟᱨ ᱡᱚᱫᱩ ᱫᱟ ᱦᱩᱭᱩᱜ, ᱡᱟᱦᱟᱸ ᱨᱮᱜᱮ ᱠᱤᱱ ᱪᱟᱞᱟᱜᱼᱟ, ᱡᱮ ᱟᱹᱞᱤᱧ ᱥᱟᱶᱛᱮ ᱟᱢᱮᱢ ᱛᱟᱦᱮᱱᱟ᱾ ᱢᱟᱱᱮ ᱱᱤᱡᱮᱨᱮᱱ ᱜᱤᱫᱽᱨᱟᱹ ᱞᱮᱠᱟ ᱜᱤᱧ ᱫᱚᱦᱚ ᱟᱠᱟᱫᱤᱧ ᱡᱟᱭᱡᱩᱜᱽ᱾ ᱢᱟᱱᱮ ᱦᱟᱱᱮ 2000 ᱠᱷᱚᱱ 2000 ᱡᱚᱛ ᱫᱤᱱ ᱞᱮ ᱛᱟᱦᱮᱸ ᱠᱟᱱᱟ᱾ 2015 ᱨᱮᱦᱚᱸ ᱵᱷᱤᱢ ᱵᱟᱹᱵᱩ ᱱᱚᱰᱮ ᱢᱮᱱᱟᱭᱟ, ᱤᱧ ᱧᱮᱞᱮ ᱠᱟᱱᱟ᱾ ᱤᱧ ᱪᱟᱞᱟᱣ ᱞᱮᱱᱟ, ᱩᱱᱫᱚ ᱮᱠᱡᱤᱠᱤᱭᱩᱴᱤᱵᱷ ᱵᱳᱨᱰ ᱨᱮᱫᱚ ᱵᱟᱹᱧ ᱛᱟᱦᱮᱸ ᱠᱟᱱᱟ᱾ 2014 ᱠᱷᱚᱱ ᱡᱟᱦᱟᱸ 16 ᱮᱡᱤᱮᱥ ᱛᱟᱭᱚᱢ ᱤᱧ ᱩᱱᱫᱩᱧ ᱢᱟᱱᱮ 2 ᱥᱮᱨᱢᱟ ᱞᱟᱹᱜᱤᱫ ᱡᱤᱨᱟᱹᱣ ᱛᱟᱦᱮᱸ ᱞᱮᱱᱟᱹᱧ᱾ ᱢᱮᱱᱠᱷᱟᱱ ᱫᱟᱫᱟ ᱡᱮ ᱨᱩᱯᱪᱟᱸᱫ ᱫᱟ ᱦᱚᱲᱢᱚ ᱵᱟᱝ ᱵᱮᱥᱟ, ᱥᱩᱵᱚᱞ ᱫᱟ ᱦᱚᱸ ᱵᱟᱝ ᱵᱮᱥᱟ, ᱨᱟᱢᱫᱷᱚᱱ ᱫᱟ ᱵᱟᱝ ᱵᱮᱥᱟ, ᱚᱱᱠᱟᱱ ᱥᱛᱷᱤᱛᱤ ᱨᱮ ᱤᱧ ᱪᱟᱞᱟᱣ ᱮᱱᱛᱮ ᱡᱷᱟᱲᱜᱨᱟᱢ ᱨᱤᱧ ᱛᱟᱦᱮᱸᱭᱮᱱᱟ᱾ ᱡᱷᱟᱲᱜᱨᱟᱢ ᱚᱱᱟ ᱮᱥᱮᱠᱟ ᱚᱯᱷᱤᱥ ᱨᱤᱧ ᱛᱟᱦᱮᱸ ᱠᱟᱛᱮ ᱵᱳᱭᱫᱚᱱᱟᱛᱷ ᱵᱟᱹᱵᱩ ᱦᱩᱞᱜᱟᱹᱨᱤᱭᱟᱹ ᱡᱟᱦᱟᱸᱭ, ᱩᱱᱤ ᱛᱟᱹᱞᱤᱧ ᱪᱟᱞᱟᱣ ᱮᱱᱟ ᱯᱟᱴᱟᱵᱤᱸᱫᱟᱹ ᱥᱟᱨᱵᱷᱮ, ᱡᱟᱦᱟᱸ ᱫᱚ ᱵᱮᱛᱠᱩᱸᱫᱽᱨᱤ ᱠᱚᱱᱯᱷᱟᱨᱮᱱᱥ ᱞᱟᱹᱜᱤᱫ ᱛᱮ᱾ ᱚᱸᱰᱮ ᱤᱧ ᱯᱟᱴᱟᱵᱤᱸᱫᱟᱹᱧ ᱥᱟᱨᱵᱷᱮ ᱠᱮᱜᱼᱟ ᱡᱮ ᱱᱚᱰᱮᱱᱟᱜ ᱵᱮᱛᱠᱩᱸᱫᱽᱨᱤ ᱨᱮᱱᱟᱜ ᱡᱟᱦᱟᱸ ᱠᱚᱱᱯᱷᱟᱨᱮᱱᱥ ᱫᱚᱦᱚ ᱟᱠᱟᱱ ᱫᱚ ᱪᱮᱫ, ᱢᱟᱱᱮ ᱠᱷᱚᱡᱽ ᱠᱷᱚᱵᱚᱨ᱾ ᱤᱧ ᱠᱷᱚᱵᱚᱨᱤᱧ ᱵᱟᱰᱟᱭ ᱞᱮᱫᱟ ᱯᱟᱴᱟᱵᱤᱸᱫᱟᱹ ᱯᱚᱨᱚᱵᱽ ᱨᱮ ᱡᱮ ᱱᱚᱰᱮᱱᱟᱜ ᱟᱹᱰᱤ ᱟᱭᱢᱟ ᱦᱚᱲ ᱜᱮ ᱵᱟᱠᱚ ᱠᱷᱚᱡᱚᱜ ᱠᱟᱱᱟ ᱱᱚᱰᱮ ᱠᱚᱱᱯᱷᱟᱨᱮᱱᱥ ᱥᱟᱠᱥᱮᱥᱚᱜ ᱢᱟ᱾ ᱮᱱ ᱨᱮᱦᱚᱸ ᱤᱱᱟᱹ ᱛᱟᱭᱚᱢ ᱚᱱᱛᱮ ᱠᱷᱚᱱ ᱨᱩᱣᱟᱹᱲ ᱠᱟᱛᱮ ᱫᱟᱫᱟᱧ ᱯᱷᱳᱱ ᱟᱫᱮᱭᱟ, ᱡᱚᱫᱩᱧ ᱯᱷᱳᱱ ᱟᱫᱮᱭᱟ ᱡᱮ, "ᱫᱟᱫᱟ, ᱚᱠᱚᱭ ᱦᱚᱸ ᱢᱟᱱᱮ ᱢᱚᱬᱮ ᱛᱩᱨᱩᱭ ᱦᱚᱲ ᱟᱵᱚᱨᱮᱱ ᱡᱟᱦᱟᱸᱭ ᱠᱚ ᱢᱮᱱ ᱢᱮᱱ ᱦᱚᱲ, ᱨᱩᱯᱪᱟᱸᱫ ᱫᱟ ᱦᱚᱸ ᱦᱚᱲᱢᱚ ᱵᱟᱝ ᱵᱮᱥ ᱛᱟᱭᱟ, ᱨᱟᱢᱫᱷᱚᱱ ᱫᱟ ᱦᱚᱲᱢᱚ ᱵᱟᱝ ᱵᱮᱥᱟ, ᱥᱩᱵᱚᱞ ᱫᱟ ᱦᱚᱲᱢᱚ ᱵᱟᱝ ᱵᱮᱥᱟ, ᱛᱟᱦᱞᱮ ᱟᱢ ᱛᱚ ᱮᱥᱠᱟᱨ ᱩᱛᱟᱹᱨ ᱟᱠᱟᱱᱟᱢ, ᱛᱟᱦᱞᱮ ᱱᱚᱝᱠᱟᱱᱟᱜ ᱚᱵᱚᱥᱛᱷᱟ ᱨᱮ ᱚᱸᱰᱮ ᱠᱚᱱᱯᱷᱟᱨᱮᱱᱥ ᱟᱭᱢᱟ ᱦᱚᱲ ᱜᱮ ᱵᱟᱠᱚ ᱠᱷᱚᱡᱚᱜ ᱠᱟᱱᱟ, ᱛᱟᱦᱞᱮ ᱱᱚᱰᱮ ᱠᱤ ᱦᱩᱭᱩᱜᱼᱟ? ᱱᱚᱝᱠᱟ ᱫᱚ ᱵᱟᱝ ᱴᱷᱤᱠᱤᱧ ᱵᱩᱡᱷᱟᱹᱣᱮᱫᱼᱟ᱾" ᱟᱫᱚ ᱩᱱᱨᱮ ᱢᱮᱱ ᱨᱩᱣᱟᱹᱲ, ᱞᱟᱹᱭ ᱨᱩᱣᱟᱹᱲ ᱟᱹᱫᱤᱧ ᱛᱟᱦᱮᱸᱫ ᱮ, "ᱟᱫᱤᱛᱛᱚ ᱵᱟᱹᱵᱩ, ᱱᱚᱰᱮ ᱫᱚ ᱱᱤᱛᱚᱜ ᱢᱟ ᱜᱚᱴᱟ ᱥᱮᱫ ᱵᱚᱱ ᱠᱟᱛᱷᱟ ᱵᱚᱱ ᱴᱷᱤᱠ ᱴᱷᱟᱠ ᱩᱛᱟᱹᱨ ᱟᱠᱟᱫ ᱫᱚ᱾" ᱢᱟᱱᱮ ᱚᱱᱟ ᱛᱟᱠ ᱨᱮ ᱜᱚᱵᱷᱚᱨᱱᱚᱨ ᱫᱨᱚᱯᱚᱫᱤ ᱢᱮᱰᱟᱢ ᱴᱷᱮᱱ ᱦᱮᱡ ᱞᱮᱱᱟ, ᱤᱧ ᱥᱟᱶᱛᱮ ᱞᱤᱫᱤᱧᱟ, ᱟᱹᱞᱤᱧ ᱞᱤᱧ ᱱᱮᱣᱛᱟ ᱦᱚᱴᱚ ᱠᱟᱫᱮᱭᱟ ᱚᱸᱰᱮ ᱠᱚᱱᱯᱷᱟᱨᱮᱱᱥ ᱵᱟᱠᱷᱨᱟ ᱛᱮ᱾ ᱟᱫᱚ ᱩᱱᱨᱮ ᱢᱮᱛᱟ ᱫᱤᱧᱟ, "ᱡᱚᱛᱚ ᱥᱮᱫ ᱜᱮ ᱠᱟᱛᱷᱟ ᱯᱩᱨᱟᱹᱣ ᱟᱠᱟᱱᱟ, ᱱᱤᱛᱚᱜ ᱫᱚ ᱞᱟᱹᱭ ᱞᱮᱠᱷᱟᱱ ᱛᱚ ᱵᱟᱝ ᱦᱩᱭᱩᱜᱼᱟ, ᱛᱟᱭᱚᱢ ᱞᱮᱱᱠᱷᱟᱱ ᱵᱟᱝ ᱜᱟᱱᱚᱜᱼᱟ, ᱠᱟᱹᱢᱤ ᱫᱚ ᱦᱩᱭᱩᱜ ᱜᱮᱭᱟ᱾" ᱟᱫᱚᱧ ᱢᱮᱱᱫᱟ, "ᱴᱷᱤᱠ ᱜᱮᱭᱟ ᱫᱟᱫᱟ, ᱟᱢᱟᱜ ᱮᱥᱠᱟᱨ ᱟᱠᱟᱱᱟᱢ, ᱢᱚᱬᱮ ᱦᱚᱲᱟᱜ ᱠᱟᱹᱢᱤ ᱮᱥᱠᱟᱨ ᱛᱮ ᱪᱤᱠᱟᱹᱛᱮᱢ ᱠᱚᱨᱟᱣᱟ? ᱟᱢᱟᱜ ᱦᱚᱲᱢᱚ ᱡᱤᱣᱤ ᱢᱟᱱᱮ ᱧᱮᱞ ᱛᱟᱢ, ᱢᱟᱱᱮ ᱦᱚᱲᱢᱚ ᱡᱤᱣᱤ ᱴᱷᱤᱠ ᱫᱚᱦᱚ ᱠᱟᱛᱮ ᱟᱢ ᱠᱟᱹᱢᱤ ᱢᱮ᱾" ᱟᱫᱚ ᱚᱱᱟᱜᱮ ᱞᱟᱹᱭ ᱨᱩᱣᱟᱹᱲ ᱟᱹᱫᱤᱧ ᱛᱟᱦᱮᱸᱫ, ᱟᱫᱤᱛᱛᱚ ᱵᱟᱹᱵᱩ, ᱜᱚᱴᱟ ᱥᱮᱫ ᱠᱟᱛᱷᱟ ᱨᱚᱲ ᱦᱩᱭ ᱠᱟᱱᱟ, ᱱᱤᱛᱚᱜ ᱫᱚ ᱚᱱᱠᱟ ᱢᱮᱱ ᱞᱮᱠᱷᱟᱱ ᱠᱤ ᱟᱨ ᱜᱟᱱᱚᱜᱼᱟ? ᱟᱫᱚ ᱴᱷᱤᱠ ᱜᱮᱭᱟ ᱫᱟᱫᱟ, ᱤᱧ ᱦᱚᱸᱧ ᱪᱟᱞᱟᱜᱼᱟ, ᱟᱢᱤᱧ ᱜᱚᱲᱚ ᱟᱢᱟ᱾ ᱪᱟᱞᱟᱣ ᱮᱱᱟᱹᱧ ᱢᱤᱫ ᱫᱤᱱ, ᱚᱣᱟᱱ ᱰᱮ ᱵᱤᱯᱷᱳᱨ ᱠᱚᱱᱯᱷᱟᱨᱮᱱᱥ ᱡᱮ ᱦᱤᱞᱳᱜ ᱮᱦᱚᱵᱚᱜᱼᱟ, ᱡᱷᱟᱲᱜᱨᱟᱢ ᱤᱧ ᱪᱟᱞᱟᱣ ᱮᱱᱟ᱾ ᱛᱨᱤᱯᱩᱨᱟ ᱨᱮᱦᱚᱸ ᱯᱨᱳᱜᱨᱟᱢ ᱛᱟᱦᱮᱸ ᱠᱟᱱᱟ, ᱩᱱᱫᱚ ᱟᱵᱚᱨᱮᱱ ᱠᱚᱱᱵᱷᱮᱱᱟᱨ ᱢᱟᱱᱚᱛᱟᱱ ᱜᱚᱝᱜᱟᱫᱷᱚᱨ ᱫᱟᱫᱟ ᱛᱟᱦᱮᱸ ᱠᱟᱱᱟᱭ᱾ ᱛᱨᱤᱯᱩᱨᱟ ᱢᱤᱫᱴᱟᱝ ᱯᱨᱳᱜᱨᱟᱢ ᱨᱮ ᱧᱩᱛᱩᱢ ᱚᱸᱰᱮ ᱛᱟᱦᱮᱸ ᱠᱟᱱ ᱛᱤᱧᱟᱹ, ᱚᱱᱚᱬᱦᱮ ᱯᱟᱲᱦᱟᱣ᱾ ᱟᱫᱚ ᱩᱱᱨᱮ ᱢᱤᱫ ᱫᱤᱱ ᱢᱟᱲᱟᱝ ᱤᱧ ᱪᱟᱞᱟᱣᱟ᱾ ᱟᱞᱮ ᱡᱷᱟᱲᱜᱨᱟᱢ ᱨᱮ ᱡᱚᱠᱷᱚᱱᱤᱧ ᱟᱬᱜᱚᱭᱮᱱᱟ, ᱨᱟᱸᱪᱤ ᱠᱷᱚᱱᱤᱧ ᱪᱟᱞᱟᱣ ᱠᱟᱱᱟ᱾ ᱟᱫᱚᱭ ᱞᱟᱹᱭᱫᱟ, "ᱟᱢ ᱫᱚ ᱚᱱᱟ ᱡᱷᱟᱲᱜᱨᱟᱢ ᱥᱴᱮᱥᱚᱱ ᱨᱮᱜᱮ ᱛᱟᱦᱮᱸ ᱦᱟᱛᱟᱲᱚᱜ ᱢᱮ, ᱤᱧ ᱟᱨ ᱵᱷᱤᱢ ᱵᱟᱹᱵᱩ ᱟᱹᱞᱤᱧ ᱞᱤᱧ ᱦᱮᱡ ᱠᱟᱱᱟ ᱵᱮᱸᱛᱠᱩᱱᱤ ᱰᱟᱹᱦᱤ, ᱚᱸᱰᱮ ᱠᱷᱚᱱᱤᱧ ᱨᱩᱣᱟᱹᱲ ᱠᱟᱱᱟ, ᱦᱮᱸ, ᱜᱟᱹᱰᱤ ᱛᱮ ᱟᱹᱞᱤᱧ ᱞᱤᱧ ᱪᱟᱞᱟᱣ, ᱢᱟᱱᱮ, ᱤᱫᱤ ᱛᱚᱨᱟ ᱢᱮᱭᱟ ᱚᱸᱰᱮ ᱥᱴᱮᱥᱚᱱ ᱠᱷᱚᱱ ᱫᱩᱲᱩᱵ, ᱢᱟᱱᱮ, ᱚᱸᱰᱮ ᱜᱮ, ᱢᱟᱱᱮ, ᱵᱟᱡᱟᱨ ᱨᱮᱜᱮ ᱛᱤᱸᱜᱩ ᱦᱟᱛᱟᱲᱚᱜ ᱢᱮ, ᱦᱳᱴᱮᱞ ᱞᱤᱧ ᱤᱫᱤ ᱢᱮᱭᱟ᱾" ᱚᱱᱠᱟ ᱠᱟᱛᱮ ᱤᱫᱤ ᱠᱤᱫᱤᱧᱟ ᱠᱤᱱ᱾ ᱢᱤᱫ ᱛᱮᱞᱮ ᱛᱟᱦᱮᱸᱭᱮᱱᱟ ᱧᱤᱫᱟᱹ᱾ ᱫᱚᱥᱟᱨ ᱦᱤᱞᱳᱜ ᱮᱠᱫᱚᱢ ᱴᱷᱤᱠ ᱴᱷᱟᱠ ᱞᱮ ᱛᱟᱦᱮᱸᱭᱮᱱᱟ᱾ ᱫᱚᱥᱟᱨ ᱦᱤᱞᱳᱜ, "ᱫᱟᱫᱟ, ᱪᱮᱫ ᱯᱟᱹᱧᱪᱤ ᱫᱷᱩᱛᱤ ᱛᱮᱞᱟᱝ ᱪᱟᱞᱟᱜᱼᱟ?" "ᱦᱮᱸ, ᱪᱟᱞᱟᱜ ᱟᱵᱚᱱ᱾" ᱯᱟᱹᱧᱪᱤ ᱫᱷᱩᱛᱤ ᱞᱤᱧ ᱦᱚᱨᱚᱜ ᱠᱮᱫᱟ, ᱛᱩᱯᱩ ᱯᱷᱟᱨᱪᱟ ᱵᱟᱲᱟ ᱠᱟᱛᱮ᱾ ᱤᱱᱟᱹ ᱠᱟᱛᱮ ᱜᱩᱨᱩ ᱜᱚᱢᱠᱮᱭᱟᱜ ᱚᱸᱰᱮ ᱢᱩᱴᱷᱟᱹᱱ ᱨᱮ ᱵᱚᱸᱜᱟ ᱵᱩᱨᱩ ᱦᱩᱭᱱᱟ᱾ ᱵᱚᱸᱜᱟ ᱵᱩᱨᱩ ᱠᱟᱛᱮ ᱴᱳᱴᱟᱞ, ᱢᱟᱱᱮ, ᱡᱚᱛᱚ ᱠᱤᱪᱷᱩ ᱟᱯᱰᱮᱴ ᱠᱟᱛᱮ ᱨᱮᱦᱚᱸ ᱡᱮ ᱚᱱᱠᱟᱱᱟᱜ ᱡᱟᱭᱜᱟ ᱨᱮ ᱢᱤᱫᱴᱟᱝ ᱤᱱᱥᱤᱰᱮᱱᱴ ᱦᱩᱭᱱᱟ, ᱱᱚᱣᱟ ᱫᱚ ᱤᱧ ᱟᱹᱰᱤ, ᱢᱟᱱᱮ, ᱤᱧᱟᱹᱜ ᱯᱷᱮᱞᱤᱭᱳᱨ ᱠᱟᱱᱟ ᱡᱮ ᱤᱧ ᱛᱟᱦᱮᱸ ᱪᱟᱞᱟᱣ ᱠᱟᱛᱮ ᱦᱚᱸ ᱤᱧ ᱩᱱᱤ, ᱢᱟᱱᱮ, ᱥᱮᱯᱴᱤ ᱩᱱᱤᱭᱟᱜ ᱵᱟᱹᱧ, ᱢᱟᱱᱮ, ᱯᱩᱨᱟᱹᱣ ᱫᱟᱲᱮᱭᱟᱫᱟ᱾ ᱢᱟᱱᱮ, ᱚᱞ ᱤᱱᱰᱤᱭᱟ ᱞᱮᱵᱮᱞ ᱨᱮᱱᱟᱜ ᱢᱤᱫᱴᱟᱝ ᱯᱟᱨᱞᱟᱢᱮᱱᱴᱟᱨᱤ ᱯᱷᱳᱨᱥ ᱥᱟᱨᱵᱷᱤᱥ ᱠᱟᱛᱮ ᱦᱚᱸ ᱤᱧ ᱠᱤᱱᱛᱩᱧ ᱯᱷᱮᱞᱤᱭᱳᱨ ᱮᱱᱟ᱾ ᱤᱧᱟᱹᱜ, ᱢᱟᱱᱮ, ᱡᱮᱢᱚᱱ ᱤᱧ ᱵᱟᱵᱟ ᱠᱚ ᱰᱟᱹᱱ ᱠᱮᱫᱮᱭᱟ ᱟᱹᱰᱤ ᱦᱩᱰᱤᱧ ᱩᱢᱮᱨ ᱨᱮ, ᱡᱮᱞᱮᱠᱟ ᱤᱧ ᱪᱮᱫ ᱦᱚᱸᱧ ᱪᱤᱠᱟᱹ ᱫᱟᱲᱮᱭᱟᱫᱟ, ᱢᱮᱫ ᱥᱟᱢᱟᱝ ᱨᱮ ᱤᱧ ᱵᱟᱵᱟ ᱠᱚ ᱰᱟᱹᱱ ᱠᱮᱫᱮᱭᱟ, ᱚᱲᱟᱜ ᱠᱷᱚᱱᱮ ᱪᱟᱞᱟᱣ ᱮᱱᱟ᱾ ᱚᱱᱠᱟᱜᱮ ᱤᱧ ᱨᱮᱱ ᱢᱤᱫᱴᱟᱝ ᱢᱟᱨᱟᱝ ᱫᱟᱫᱟ ᱤᱧᱟᱹᱜ ᱢᱮᱫ ᱥᱟᱢᱟᱝ ᱨᱤᱧ ᱵᱷᱤᱸᱫᱟᱹᱲ ᱦᱚᱪᱚ ᱠᱮᱫᱮᱭᱟ, ᱤᱧ ᱪᱮᱫ ᱦᱚᱸ ᱵᱟᱹᱧ ᱪᱤᱠᱟᱹ ᱫᱟᱲᱮᱭᱟᱫᱟ᱾ ᱤᱧᱟᱹᱜ, ᱢᱟᱱᱮ, ᱢᱤᱫᱴᱟᱝ ᱥᱴᱮᱯ ᱨᱮ ᱛᱮᱦᱮᱧ ᱤᱧ ᱠᱤᱱᱛᱩ ᱤᱧᱟᱹᱜ ᱡᱤᱣᱤ ᱞᱚᱜ ᱠᱟᱱᱟ, ᱢᱟᱱᱮ, ᱟᱹᱰᱤ ᱵᱮᱥᱤ ᱟᱨᱠᱤ᱾ ᱡᱟᱦᱟᱸᱭ ᱫᱚ ᱤᱧ ᱨᱮᱱ, ᱟᱡ ᱨᱮᱱ ᱦᱩᱰᱤᱧ ᱵᱚᱭᱦᱟ ᱠᱷᱚᱱ ᱟᱹᱰᱤ ᱵᱮᱥᱤ ᱫᱩᱞᱟᱹᱲ ᱞᱮᱫᱤᱧᱟᱭ, ᱚᱱᱠᱟᱱ ᱢᱤᱫᱴᱟᱝ ᱵᱚᱭᱦᱟ ᱤᱧᱟᱹᱜ ᱢᱮᱫ ᱥᱟᱢᱟᱝ ᱨᱮ ᱤᱧ ᱵᱷᱤᱸᱫᱟᱹᱲ ᱦᱚᱪᱚ ᱠᱮᱫᱮᱭᱟᱹᱧ, ᱤᱧᱟᱹᱜ ᱟᱹᱰᱤ ᱢᱟᱨᱟᱝ ᱢᱤᱫᱴᱟᱝ ᱫᱩᱠ ᱨᱮᱱᱟᱜ ᱠᱟᱛᱷᱟ ᱱᱚᱣᱟ ᱫᱚ᱾ ᱚᱱᱟ ᱞᱟᱹᱜᱤᱫ ᱛᱮ ᱤᱧ ᱛᱮᱦᱮᱧ ᱱᱚᱣᱟ ᱵᱷᱟᱵᱽᱱᱟ ᱨᱮᱱᱟᱜ ᱡᱮ ᱡᱚᱫᱩᱢᱚᱱᱤ ᱪᱮᱫ ᱠᱳᱣᱟᱞᱤᱴᱤ ᱨᱮᱱ ᱦᱚᱲᱮ ᱛᱟᱦᱮᱸ ᱠᱟᱱᱟ, ᱛᱮᱦᱮᱧ ᱩᱱ ᱥᱚᱢᱚᱭ ᱡᱚᱠᱷᱚᱱ ᱮᱣᱟᱨᱰ ᱮ ᱧᱟᱢ ᱠᱮᱫᱟ, ᱟᱹᱰᱤ ᱜᱟᱱ ᱵᱚᱭᱦᱟ ᱠᱚ ᱟᱹᱰᱤ ᱞᱮᱠᱟᱱ ᱠᱟᱛᱷᱟ ᱠᱚ ᱨᱚᱲ ᱟᱠᱟᱫᱼᱟ᱾ ᱚᱱᱟ ᱨᱮᱱᱟᱜ ᱢᱤᱫᱴᱟᱝ ᱡᱮ ᱟᱢ ᱡᱩᱫᱤ ᱟᱢᱨᱮᱱ ᱦᱩᱰᱤᱧ ᱵᱚᱭᱦᱟ ᱥᱮ ᱢᱟᱨᱟᱝ ᱵᱚᱭᱦᱟ ᱟᱢ ᱵᱚᱭᱦᱟ ᱢᱮᱱᱛᱮ ᱵᱟᱢ ᱢᱚᱱᱮᱭᱮᱭᱟ ᱥᱮ ᱵᱟᱢ ᱢᱟᱱᱚᱛᱮᱭᱟ ᱥᱮ ᱚᱱᱟ ᱨᱮᱱᱟᱜ ᱤᱢᱯᱚᱨᱴᱮᱱᱥ ᱵᱟᱢ ᱵᱩᱡᱷᱟᱹᱣᱟ, ᱛᱟᱦᱚᱞᱮ ᱠᱷᱟᱱ ᱚᱱᱟ ᱥᱟᱦᱤᱛᱛᱚ ᱨᱮᱱᱟᱜ ᱢᱩᱞᱞᱟᱭᱚᱱ ᱫᱚ ᱟᱨ ᱥᱟᱦᱤᱛᱛᱚ ᱨᱮᱱᱟᱜ ᱢᱩᱞᱞᱚ ᱪᱮᱫ ᱠᱟᱱᱟ ᱚᱱᱟ ᱵᱟᱢ ᱵᱩᱡᱽ ᱫᱟᱲᱮᱭᱟᱜᱼᱟ᱾ ᱤᱧ ᱠᱤᱱᱛᱩ ᱚᱱᱟ ᱨᱮᱱᱟᱜ ᱤᱧ ᱪᱮᱥᱴᱟ ᱟᱠᱟᱫᱟ ᱮᱵᱚᱝ ᱯᱩᱨᱟᱹᱣ ᱠᱟᱹᱫᱟᱹᱧ ᱦᱟᱯᱲᱟᱢ ᱠᱚᱣᱟᱜ ᱫᱟᱭᱟ ᱫᱩᱞᱟᱹᱲ ᱛᱮ᱾ ᱤᱧ ᱱᱚᱣᱟ ᱱᱮᱥ ᱜᱮ ᱱᱚᱝᱠᱟᱱ ᱯᱩᱛᱷᱤ ᱟᱠᱟᱨ ᱛᱤᱧ, ᱢᱟᱱᱮ ᱵᱚᱭᱦᱟ ᱠᱚᱧ ᱪᱟᱞ ᱟᱵᱚᱱᱟ᱾ ᱟᱨ ᱤᱧ ᱟᱹᱰᱤ ᱵᱮᱥᱤ ᱥᱚᱢᱚᱭᱤᱧ ᱦᱟᱛᱟᱣ ᱮᱫᱟ ᱫᱟᱫᱟ, ᱟᱹᱰᱤ ᱵᱤᱞᱚᱢ ᱟᱠᱟᱱᱟ, ᱤᱱᱟᱹᱛᱮ ᱟᱫᱚ ᱵᱟᱹᱧ ᱢᱮᱱᱟ ᱡᱮ ᱱᱩᱠᱤᱱ ᱫᱟᱫᱟ ᱛᱟᱹᱠᱤᱱᱟᱜ ᱠᱟᱛᱷᱟ ᱫᱚ ᱞᱟᱹᱭᱛᱮ ᱵᱟᱝ ᱯᱩᱨᱟᱹᱜᱼᱟ᱾ ᱤᱧ ᱚᱞ ᱵᱮᱞ ᱠᱟᱛᱮᱧ ᱫᱚᱦᱚ ᱦᱚᱴᱚ ᱠᱟᱜᱼᱟ ᱱᱚᱣᱟ ᱤᱧᱟᱹᱜ ᱢᱩᱪᱟᱹᱫ ᱠᱟᱛᱷᱟ᱾ ᱢᱟ ᱮᱱᱠᱷᱟᱱ ᱵᱟᱹᱧ ᱡᱮᱞᱮᱧᱟ, ᱞᱚᱠᱠᱷᱚᱱ ᱵᱟᱹᱵᱩ ᱯᱟᱨᱥᱮᱛ, ᱤᱧ ᱨᱮᱱ ᱦᱩᱰᱤᱧ ᱵᱚᱭᱦᱟ, ᱟᱨ ᱫᱟᱫᱟ ᱨᱚᱵᱤᱱᱫᱨᱚᱱᱟᱛᱷ ᱢᱩᱨᱢᱩ, ᱫᱚᱢᱚᱭᱚᱱᱛᱤ ᱫᱤᱫᱤ, ᱢᱚᱫᱚᱱ ᱢᱳᱦᱚᱱ ᱫᱟᱫᱟ, ᱟᱨ ᱨᱩᱯᱪᱟᱸᱫ ᱫᱟ, ᱱᱩᱠᱩ ᱡᱟᱦᱟᱸᱭ ᱠᱚ ᱧᱮᱞ ᱧᱟᱢᱮᱫ ᱯᱮᱭᱟ, ᱥᱤᱯᱤ ᱢᱟᱹᱡᱷᱤ ᱜᱚᱢᱠᱮ, ᱱᱟᱣᱟ ᱠᱚᱱᱵᱷᱮᱱᱟᱨ ᱟᱵᱚᱱᱤᱡ ᱫᱟᱭᱤᱛᱛᱚ ᱜᱚᱜ ᱟᱠᱟᱫ ᱠᱷᱟᱹᱛᱤᱨ ᱤᱧ ᱟᱹᱰᱤ ᱥᱟᱨᱦᱟᱣ ᱟᱨ ᱢᱟᱱᱚᱛᱤᱧ ᱪᱟᱞᱟᱭ ᱠᱟᱱᱟ᱾ ᱦᱮᱸ, ᱠᱟᱨᱚᱱ ᱱᱚᱣᱟ ᱠᱚ ᱠᱟᱹᱢᱤ ᱯᱩᱨᱟᱹᱣ ᱢᱟ ᱵᱷᱟᱜᱮ ᱛᱮ, ᱮᱸᱰᱮᱠᱷᱟᱱ ᱜᱮ ᱡᱚᱫᱩᱢᱚᱱᱤ ᱫᱟᱫᱟ ᱟᱹᱰᱤ ᱢᱟᱹᱱ ᱥᱚᱱᱢᱟᱱᱮ ᱧᱟᱢᱟ, ᱤᱧᱤᱧ ᱟᱥᱚᱜᱼᱟ᱾ ᱢᱟ ᱮᱱᱠᱷᱟᱱ ᱤᱧᱟᱹᱜ ᱠᱟᱛᱷᱟᱧ ᱢᱩᱪᱟᱹᱫ ᱮᱫᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱟᱫᱤᱛᱭᱚ ᱢᱟᱱᱰᱤ, ᱡᱟᱦᱟᱸᱭ ᱫᱚ ᱢᱟᱨᱮ ᱡᱮᱱᱟᱨᱮᱞ ᱥᱮᱠᱨᱮᱴᱟᱨᱤ ᱠᱟᱱᱟᱭ ᱛᱟᱵᱚᱱ᱾ ᱡᱟᱫᱩᱢᱚᱱᱤ ᱥᱟᱶᱛᱮ ᱟᱹᱰᱤ ᱜᱟᱱ ᱚᱠᱛᱚᱭ ᱠᱷᱟᱸᱰᱟᱣ ᱠᱟᱜᱼᱟ, ᱟᱹᱰᱤ ᱜᱟᱱ ᱠᱟᱛᱷᱟ ᱠᱚᱭ ᱞᱟᱹᱭ ᱠᱮᱜᱼᱟ, ᱟᱹᱰᱤ ᱜᱟᱱ ᱚᱱᱠᱟᱱ ᱠᱟᱛᱷᱟ ᱠᱚᱭ ᱥᱮᱴᱮᱨ ᱠᱮᱜᱼᱟ ᱡᱟᱦᱟᱸ ᱫᱚ ᱵᱟᱝ ᱵᱚᱱ ᱛᱤᱭᱳᱜ ᱞᱟᱜᱼᱟ ᱛᱟᱦᱮᱸᱫ᱾ ᱱᱤᱛᱚᱜ ᱫᱚ ᱯᱟᱨᱥᱮᱛ ᱜᱚᱢᱠᱮ ᱵᱟᱨ ᱠᱟᱛᱷᱟᱭ ᱨᱚᱲᱟ᱾ ᱚᱱᱟ ᱞᱟᱦᱟᱨᱮ ᱡᱟᱫᱩᱢᱚᱱᱤ ᱵᱮᱥᱨᱟ ᱜᱚᱢᱠᱮ ᱚᱲᱟᱜ ᱠᱷᱚᱱ ᱠᱚ ᱡᱚᱭᱮᱱ ᱟᱠᱟᱜᱼᱟ, ᱯᱟᱞᱮᱫ ᱵᱤᱴᱤ ᱠᱟᱱᱟᱭ᱾ ᱟᱫᱚ ᱵᱟᱨ ᱠᱟᱛᱷᱟ, ᱠᱷᱟᱹᱞᱤ ᱵᱟᱨ ᱠᱟᱛᱷᱟ ᱫᱚᱦᱚ ᱞᱟᱹᱜᱤᱫ ᱤᱧ ᱱᱮᱣᱛᱟᱭᱟ ᱡᱮ ᱛᱮᱦᱮᱧᱟᱜ ᱱᱚᱣᱟ ᱩᱱᱩᱭᱦᱟᱹᱨ ᱟᱠᱷᱲᱟ ᱨᱮ ᱵᱟᱨ ᱠᱟᱛᱷᱟᱢ ᱫᱚᱦᱚᱭᱟ᱾ ᱡᱟᱦᱟᱸᱭ ᱜᱮ ᱢᱮᱱᱟᱭᱟ, ᱟᱡᱟᱜ ᱢᱳᱵᱟᱭᱤᱞ ᱠᱷᱚᱱᱟᱜ ᱠᱚ ᱡᱚᱭᱮᱱ ᱟᱠᱟᱜᱼᱟ᱾ ᱟᱫᱚ ᱵᱟᱨ ᱠᱟᱛᱷᱟ ᱫᱚᱦᱚ ᱞᱟᱹᱜᱤᱫ ᱱᱮᱦᱚᱨᱤᱧ᱾ ᱵᱟᱭ ᱟᱱᱢᱤᱭᱩᱴᱚᱜ ᱠᱟᱱᱟ, ᱯᱟᱞᱮ ᱡᱟᱦᱟᱱᱟᱜ ᱯᱨᱚᱵᱞᱮᱢ ᱦᱩᱭᱩᱜ ᱠᱟᱱᱟ᱾ ᱟᱫᱚ ᱥᱚᱢᱚᱭ ᱠᱚᱦᱚᱸ, ᱚᱠᱛᱚ ᱠᱚ ᱦᱩᱭ ᱤᱫᱤᱜ ᱠᱟᱱᱟ, ᱡᱟᱦᱟᱱᱟᱜ ᱦᱩᱭ ᱫᱟᱲᱮᱭᱟᱜᱼᱟ, ᱯᱨᱚᱵᱞᱮᱢ ᱦᱩᱭᱩᱜ ᱠᱟᱱᱟ, ᱟᱱᱢᱤᱭᱩᱴ ᱵᱟᱝ ᱟᱱᱢᱤᱭᱩᱴ ᱟᱠᱟᱱᱟ ᱱᱟᱜ᱾ ᱟᱫᱚ ᱱᱤᱛᱚᱜ ᱫᱚ ᱢᱩᱪᱟᱹᱫ ᱨᱮ ᱯᱟᱨᱥᱮᱛ ᱞᱚᱪᱷᱢᱚᱱ ᱠᱤᱥᱠᱩ ᱟᱡᱟᱜ ᱵᱟᱨ ᱠᱟᱛᱷᱟᱭ ᱫᱚᱦᱚᱭᱟ ᱯᱨᱮᱥᱤᱰᱮᱱᱥᱤᱭᱟᱞ ᱮᱰᱨᱮᱥ ᱞᱮᱠᱟᱛᱮ᱾ ᱟᱪᱪᱷᱟ, ᱱᱚᱰᱮ ᱩᱫᱚᱭᱱᱟᱛᱷ ᱢᱟᱹᱡᱷᱤ ᱥᱮᱴᱮᱨ ᱟᱠᱟᱱᱟᱭ ᱥᱮ? ᱢᱮᱱᱟᱭᱟ? ᱱᱚᱰᱮ ᱧᱮᱞᱮᱜᱼᱟ᱾ ᱩᱫᱚᱭᱱᱟᱛᱷ ᱢᱟᱹᱡᱷᱤ ᱢᱮᱱᱟᱭ ᱠᱷᱟᱱ ᱨᱚᱲ ᱧᱚᱜ ᱦᱚᱪᱚᱭ ᱢᱟ᱾ ᱠᱷᱮᱨᱣᱟᱲ ᱥᱚᱨᱮᱱᱮ ᱡᱚᱭᱮᱱ ᱠᱮᱜᱼᱟ ᱥᱮ ᱵᱟᱝᱟ? ᱵᱟᱭ ᱡᱚᱭᱮᱱ ᱫᱟᱲᱮᱭᱟᱜ ᱠᱟᱱᱟ ᱛᱚ, ᱵᱟᱨ ᱯᱮ ᱫᱷᱟᱣ ᱧᱮᱞ ᱠᱮᱜᱼᱟ᱾ ᱟᱪᱪᱷᱟ, UN ᱢᱟᱹᱡᱷᱤ ᱢᱮᱱᱟᱭ ᱠᱷᱟᱱ ᱫᱚ ᱠᱟᱹᱡ ᱨᱚᱲ ᱧᱚᱜ ᱦᱚᱪᱚᱭ ᱢᱟ᱾ ᱚᱸᱰᱮ ᱩᱫᱚᱭᱱᱟᱛᱷ ᱦᱟᱸᱥᱫᱟ ᱵᱟᱹᱧ ᱧᱮᱞ ᱧᱟᱢᱮ ᱠᱟᱱᱟ᱾ ᱡᱚᱭᱮᱱ ᱠᱟᱜᱼᱟᱭ ᱩᱫᱚᱭᱱᱟᱛᱷ ᱢᱟᱹᱡᱷᱤ᱾ ᱟᱵᱚᱭᱤᱡ ᱫᱚ ᱥᱚᱪᱤᱱ ᱢᱟᱱᱰᱤ ᱧᱮᱞᱚᱜ ᱠᱟᱱᱟ᱾ ᱱᱤᱛᱚᱜ ᱜᱮ ᱥᱚᱪᱤᱱ ᱢᱟᱱᱰᱤ ᱦᱚᱸ ᱧᱮᱞᱚᱜ ᱠᱟᱱ ᱛᱟᱦᱮᱸᱫ᱾ ᱦᱳᱭ, ᱥᱚᱪᱤᱱ ᱢᱟᱱᱰᱤ ᱦᱚᱸ ᱧᱮᱞᱚᱜ ᱠᱟᱱ ᱛᱟᱦᱮᱸᱫ᱾ ᱩᱱᱤᱭᱟᱜ ᱫᱚ ᱯᱨᱚᱵᱞᱮᱢ ᱛᱟᱦᱮᱸ ᱦᱩᱭᱩᱜ ᱠᱟᱱᱟ ᱛᱟᱭ᱾ ᱩᱱᱤ ᱥᱟᱞᱟᱜ ᱤᱧ ᱜᱟᱞᱢᱟᱨᱟᱣ ᱠᱮᱫᱟ, ᱩᱱᱤ ᱵᱟᱭ ᱡᱚᱭᱮᱱ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱧᱮᱞᱮ ᱢᱮ, UN ᱢᱟᱹᱡᱷᱤ ᱡᱚᱭᱮᱱ ᱢᱮᱱᱟᱭ ᱠᱷᱟᱱ ᱫᱚ ᱠᱟᱹᱡ ᱨᱚᱲ ᱧᱚᱜ ᱦᱚᱪᱚᱭ᱾ ᱦᱳᱭ᱾ ᱵᱟᱝ, ᱤᱧ ᱢᱟ ᱵᱟᱹᱧ ᱧᱮᱞᱟᱢᱮ ᱠᱟᱱᱟ᱾ ᱟᱪᱪᱷᱟ, ᱦᱚᱦᱚᱣᱟᱭ ᱢᱮᱥᱮ᱾ ᱩᱫᱚᱭᱱᱟᱛᱷ ᱦᱟᱸᱥᱫᱟ ᱱᱟᱜ ᱢᱮᱱᱟᱭᱟ ᱢᱤᱫᱴᱤᱡ᱾ ᱢᱟᱹᱡᱷᱤ ᱫᱚ ᱵᱟᱹᱱᱩᱜ ᱩᱫᱚᱭᱱᱟᱛᱷ ᱦᱟᱸᱥᱫᱟ ᱯᱟᱥᱮᱡ ᱱᱚᱣᱟ ᱜᱮᱢ ᱧᱮᱞᱮᱜᱼᱟ? ᱦᱳᱭ, ᱦᱳᱭ, ᱦᱳᱭ᱾ ᱱᱚᱣᱟ ᱫᱚ ᱵᱟᱝ ᱠᱟᱱᱟ ᱱᱟᱜ᱾ ᱚ, ᱚᱱᱟ ᱵᱟᱝ ᱠᱟᱱ ᱠᱷᱟᱱ ᱫᱚ ᱚᱱᱟ ᱫᱚ ᱵᱟᱝ ᱠᱟᱱᱟ ᱱᱟᱜ᱾ ᱟᱡ ᱢᱟ ᱱᱟᱜ ᱦᱟᱸᱥᱫᱟ ᱢᱟ ᱵᱟᱭ ᱚᱞᱟ᱾ ᱦᱳᱭ, ᱦᱳᱭ, UN ᱢᱟᱹᱡᱷᱤ ᱜᱮ ᱚᱞᱟᱭ᱾ ᱵᱟᱹᱱᱩᱭᱟ, ᱵᱟᱹᱱᱩᱭᱟ᱾ ᱞᱤᱥᱴ ᱨᱮ ᱵᱟᱹᱱᱩᱭᱟ, ᱚᱱᱟᱧ ᱧᱮᱞ ᱠᱮᱫᱟ᱾ ᱟᱪᱪᱷᱟ᱾ ᱥᱚᱪᱤᱱ ᱫᱟ ᱫᱚ ᱢᱮᱱᱟᱭᱟ, ᱢᱮᱱᱠᱷᱟᱱ ᱩᱱᱤ ᱚᱱᱟ ᱵᱟᱭ ᱜᱟᱱᱚᱜ ᱠᱟᱱᱟ᱾ ᱟᱨ ᱢᱤᱫ ᱫᱷᱟᱣ ᱦᱚᱦᱚᱭ ᱢᱮ᱾ ᱟᱫᱚ ᱚᱱᱟ ᱞᱟᱦᱟᱨᱮ, ᱡᱩᱫᱤ UN ᱢᱟᱹᱡᱷᱤ, ᱩᱫᱚᱭᱱᱟᱛᱷ ᱢᱟᱹᱡᱷᱤ ᱜᱚᱢᱠᱮ ᱡᱩᱫᱤ ᱢᱮᱱᱟᱢᱟ, ᱮᱱᱠᱷᱟᱱ ᱥᱟᱢᱟᱝ ᱥᱮᱫ ᱮᱢ ᱦᱤᱡᱩᱜᱼᱟ᱾ ᱟᱵᱚᱭᱤᱡ ᱠᱚᱱᱵᱷᱮᱱᱟᱨ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱵᱟᱨ ᱠᱟᱛᱷᱟ ᱫᱚᱦᱚ ᱞᱟᱹᱜᱤᱫ ᱤᱧ ᱱᱮᱣᱛᱟᱭᱟ᱾ ᱟᱫᱚ ᱵᱟᱹᱱᱩᱜ ᱮᱭᱟ ᱡᱟᱹᱱᱤᱡ ᱱᱟᱦᱟᱜ, ᱩᱱᱤ ᱵᱟᱝ ᱧᱮᱞ ᱟᱠᱟᱱᱟ᱾ ᱟᱫᱚ ᱥᱚᱪᱤᱱ ᱫᱟ ᱟᱨ ᱢᱤᱫ ᱫᱷᱟᱣ ᱦᱚᱦᱚᱣᱟᱭ ᱢᱮ᱾ ᱥᱚᱪᱤᱱ ᱫᱟ ᱦᱚᱦᱚᱣᱟᱭ ᱠᱟᱱᱟ ᱟᱨ ᱢᱤᱫ ᱫᱷᱟᱣ᱾ ᱥᱚᱪᱤᱱ, ᱥᱚᱪᱤᱱ ᱦᱚᱦᱚᱣᱟᱭ ᱢᱮ᱾ ᱥᱚᱪᱤᱱ ᱫᱟ ᱚᱰᱚᱠ ᱚᱰ ᱠᱟᱛᱮ ᱟᱨ ᱢᱤᱫ ᱫᱷᱟᱣ ᱡᱚᱭᱮᱱ ᱢᱮ ᱡᱩᱫᱤ ᱜᱟᱱᱚᱜ ᱠᱷᱟᱱ ᱫᱚ᱾ ᱩᱱᱤ ᱞᱮᱯᱷᱴ ᱟᱠᱟᱱᱟᱭ ᱛᱚ᱾ ᱵᱟᱝ, ᱥᱚᱪᱤᱱ ᱫᱟ ᱵᱟᱹᱱᱩᱜᱮᱭᱟ ᱱᱟᱜ, ᱫᱚᱦᱲᱟᱭ ᱡᱚᱭᱮᱱ ᱨᱩᱣᱟᱹᱲᱮᱫ ᱠᱷᱟᱱ ᱫᱚ ᱴᱷᱤᱠ ᱜᱮᱭᱟ᱾ ᱟᱫᱚ ᱢᱟᱥᱮ ᱱᱚᱣᱟ ᱛᱟᱞᱟᱨᱮ ᱡᱩᱫᱤ ᱡᱟᱦᱟᱸᱭ ᱜᱮ ᱚᱱᱠᱟ ᱢᱟ ᱱᱟᱜ ᱢᱟ, ᱜᱚᱝᱜᱟᱫᱷᱚᱨ ᱫᱟ ᱦᱚᱸ ᱢᱮᱱᱟᱭᱟ, ᱟᱫᱚᱧ ᱢᱮᱱᱟ ᱵᱟᱨ ᱠᱟᱛᱷᱟ ᱤᱱᱟᱹᱜ ᱛᱮ ᱫᱚᱦᱚᱭᱟᱭ᱾ ᱥᱚᱪᱤᱱ ᱫᱟ ᱢᱤᱫ ᱫᱷᱟᱣ ᱚᱰᱚᱠ ᱠᱟᱛᱮ, ᱟᱪᱪᱷᱟ, ᱤᱧ ᱱᱟᱹᱧ, ᱤᱱᱟᱹ ᱛᱟᱭᱱᱚᱢ ᱱᱟᱜ ᱡᱚᱭᱮᱱ ᱨᱩᱣᱟᱹᱲ ᱢᱮ᱾ ᱨᱤᱢᱩᱵᱷ ᱮᱫ ᱢᱤᱭᱟᱹᱧ, ᱤᱱᱟᱹ ᱛᱟᱭᱱᱚᱢ ᱱᱟᱜ ᱡᱚᱭᱮᱱ ᱨᱩᱣᱟᱹᱲ ᱢᱮ᱾ ᱡᱩᱫᱤ ᱡᱚᱭᱮᱱ ᱨᱩᱣᱟᱹᱲᱮᱜᱼᱟ ᱱᱟ, ᱮᱱᱠᱷᱟᱱ ᱫᱚ ᱩᱱᱤᱭᱟᱜ ᱠᱟᱛᱷᱟ ᱵᱚᱱ ᱟᱸᱡᱚᱢᱟ, ᱡᱩᱫᱤ ᱜᱟᱱᱚᱜ ᱠᱟᱱ ᱠᱷᱟᱱ ᱫᱚ ᱱᱟᱜ᱾ ᱚᱱᱠᱟ ᱫᱚ ᱯᱷᱳᱱ ᱨᱤᱧ ᱜᱟᱞᱢᱟᱨᱟᱣ ᱞᱮᱱᱟ ᱛᱟᱦᱮᱸ, ᱵᱟᱭ ᱜᱟᱱᱚᱜ ᱠᱟᱱᱟ᱾ ᱜᱚᱝᱜᱟᱫᱷᱚᱨ ᱫᱟ ᱛᱟᱦᱮᱸ ᱠᱟᱱᱟ ᱛᱟᱦᱮᱸᱫ᱾ ᱟᱫᱚ ᱥᱩᱨ ᱠᱷᱚᱱᱟᱜ ᱥᱚᱯᱱᱟ ᱠᱟᱹᱠᱤ ᱢᱮᱱᱟᱭ ᱫᱚ ᱚᱱᱛᱮ᱾ ᱟᱨ ᱱᱤᱛᱚᱜ ᱱᱟᱜ ᱡᱚᱭᱮᱱᱮᱜᱼᱟ ᱱᱟᱜ, ᱱᱩᱭ ᱡᱩᱫᱤ ᱜᱟᱱᱚᱜ ᱠᱟᱱᱟ᱾ ᱟᱪᱪᱷᱟ, ᱦᱳᱭ, ᱧᱮᱞ ᱢᱟ, ᱩᱱᱤ ᱡᱚᱭᱮᱱᱮᱫ ᱠᱷᱟᱱᱮ ᱜᱟᱱᱚᱜ ᱠᱟᱱ ᱠᱷᱟᱱ ᱴᱷᱤᱠ᱾ ᱥᱚᱪᱤᱱ ᱢᱟᱨᱰᱤ ᱡᱚᱭᱮᱱ ᱠᱟᱱᱟ, ᱡᱚᱭᱮᱱ ᱫᱚ᱾ ᱢᱟᱱᱮ ᱡᱚᱭᱮᱱ ᱧᱮᱞᱚᱜ ᱠᱟᱱᱟ᱾ ᱟᱨᱦᱚᱸ ᱛᱟᱭ ᱢᱤᱭᱩᱴ ᱜᱮ ᱛᱟᱭ ᱧᱮᱞᱚᱜ ᱠᱟᱱᱟ᱾ ᱢᱤᱭᱩᱴ ᱜᱮ ᱛᱟᱭ ᱧᱮᱞᱚᱜ ᱠᱟᱱᱟ, ᱱᱚᱣᱟ ᱛᱟᱭ ᱯᱨᱚᱵᱞᱮᱢᱚᱜ ᱠᱟᱱᱟ᱾ ᱟᱹᱛᱩ ᱫᱤᱥᱚᱢ ᱨᱮ ᱢᱮᱱᱟᱭ ᱠᱷᱟᱱ ᱫᱚ ᱦᱟᱸᱜ ᱯᱟᱪᱮ ᱢᱩᱥᱠᱤᱞᱚᱜ ᱠᱟᱱ ᱜᱮᱭᱟ᱾ ᱵᱟᱝ, ᱱᱩᱭᱟᱜ ᱛᱟᱭ ᱯᱨᱚᱵᱞᱮᱢᱚᱜ ᱠᱟᱱᱟ, ᱛᱟᱭ ᱵᱟᱭ ᱜᱟᱱᱚᱜ ᱠᱟᱱᱟ᱾ ᱛᱤ ᱛᱩᱞ ᱟᱠᱟᱫᱟᱭ, ᱛᱤ ᱛᱩᱞ ᱟᱠᱟᱫᱟᱭ ᱪᱮᱫ? ᱥᱚᱪᱤᱱ ᱢᱟᱨᱰᱤ? ᱦᱳᱭ, ᱥᱚᱪᱤᱱ ᱫᱟ, ᱢᱟ ᱜᱟᱱᱚᱜ ᱠᱟᱱ ᱠᱷᱟᱱ ᱫᱚ ᱟᱱᱢᱤᱭᱩᱴ ᱠᱟᱛᱮ ᱨᱚᱲ ᱢᱮ᱾ ᱦᱚᱸ, ᱴᱷᱤᱠ ᱜᱮᱭᱟ, ᱴᱷᱤᱠ ᱜᱮᱭᱟ, ᱱᱤᱛᱚᱜ ᱜᱟᱱᱚᱜ ᱠᱟᱱᱟ᱾ ᱢᱟ, ᱱᱤᱛᱚᱜ ᱛᱚᱢ ᱜᱟᱱ ᱞᱮᱱᱟ ᱛᱟᱦᱮᱸᱫ ᱛᱚ? ᱢᱤᱭᱩᱴ ᱜᱮ ᱫᱮᱠᱷᱟᱣ ᱠᱟᱱᱟ᱾ ᱢᱤᱭᱩᱴ ᱨᱮ᱾ ᱮᱠᱪᱩᱭᱮᱞᱤ ᱱᱚᱣᱟ ᱱᱮᱴᱣᱟᱨᱠ ᱠᱷᱟᱹᱛᱤᱨ ᱛᱮ ᱚᱱᱟ ᱯᱨᱚᱵᱞᱮᱢ ᱫᱚ ᱦᱩᱭᱩᱜᱼᱟ᱾ ᱱᱮᱴᱣᱟᱨᱠ ᱦᱳᱭ, ᱚᱠᱟ ᱡᱚᱠᱷᱟᱡ ᱪᱚ ᱚᱱᱟ ᱢᱤᱭᱩᱴ ᱦᱚᱸ ᱵᱟᱝ ᱤᱭᱟᱹᱜᱼᱟ᱾ ᱢᱤᱫ ᱫᱷᱟᱣ ᱟᱱᱢᱤᱭᱩᱴ ᱞᱮᱱᱟ ᱛᱟᱦᱮᱸᱫ ᱥᱚᱪᱤᱱ ᱫᱟ, ᱢᱟᱥᱮ ᱟᱨ ᱢᱤᱫ ᱫᱷᱟᱣ ᱵᱤᱰᱟᱹᱣ ᱢᱮ᱾ ᱢᱟᱱᱮ ᱢᱤᱭᱩᱴ ᱜᱤᱧ ᱧᱮᱞᱮᱫᱼᱟ ᱛᱚ᱾ ᱢᱤᱭᱩᱴ ᱜᱮ ᱛᱟᱦᱮᱸ᱾ ᱟᱪᱪᱷᱟ, ᱜᱚᱝᱜᱟᱫᱷᱚᱨ ᱢᱮᱱᱟᱭᱟ ᱥᱮ ᱵᱟᱹᱱᱩᱜ ᱮᱭᱟ? ᱩᱱᱤ ᱯᱟᱞᱮ ᱚᱰᱚᱠ ᱮᱱᱟ, ᱛᱟᱦᱮᱸ ᱠᱟᱱᱟ ᱛᱟᱦᱮᱸᱫ, ᱵᱟᱹᱱᱩᱜ ᱮᱭᱟ ᱱᱤᱛᱚᱜ᱾ ᱟᱪᱪᱷᱟ, ᱯᱩᱱᱚ ᱦᱮᱢᱵᱨᱚᱢ ᱮ ᱛᱟᱦᱮᱸ ᱠᱟᱱᱟ ᱥᱮ? ᱯᱩᱱᱚ ᱦᱮᱢᱵᱨᱚᱢ ᱫᱤᱞᱞᱤ ᱠᱷᱚᱱᱮ ᱛᱟᱦᱮᱸ ᱠᱟᱱᱟ ᱥᱮ? ᱦᱮᱸ, ᱯᱩᱱᱚ ᱫᱚ ᱛᱟᱦᱮᱸ ᱠᱟᱱᱟ, ᱢᱟ ᱢᱤᱫ ᱠᱟᱛᱷᱟ ᱥᱟᱛᱮ᱾ ᱢᱟᱥᱮ, ᱯᱤᱥᱤ ᱦᱮᱢᱵᱨᱚᱢ ᱜᱚᱢᱠᱮ᱾ ᱱᱤᱭᱟᱹ ᱯᱟᱞᱮ ᱚᱰᱚᱠ ᱡᱟᱦᱟᱱ ᱮᱱᱟ᱾ ᱢᱮᱱᱟᱭ ᱜᱮᱭᱟ ᱛᱚ? ᱢᱮᱱᱟᱭ, ᱢᱟ ᱢᱮᱱᱟᱭ, ᱡᱚᱛᱚ ᱠᱚ ᱢᱮᱱᱟᱭ᱾ ᱡᱚᱦᱟᱨ᱾ ᱦᱚᱸ᱾ ᱟᱸᱡᱚᱢᱚᱜ ᱠᱟᱱᱟ? ᱯᱤᱥᱤ ᱦᱮᱢᱵᱨᱚᱢ ᱜᱚᱢᱠᱮ, ᱢᱟ ᱛᱚᱵᱮ ᱟᱸᱡᱚᱢᱚᱜ ᱠᱟᱱᱟ, ᱟᱸᱡᱚᱢᱚᱜ ᱵᱟᱨ ᱠᱟᱛᱷᱟ ᱫᱚᱦᱚᱭ ᱢᱮ᱾ ᱯᱟᱨᱥᱮᱛ ᱜᱚᱢᱠᱮ, ᱢᱟᱬᱛᱮ ᱥᱩᱛᱨᱮᱛ, ᱪᱮᱛᱚᱱ ᱵᱟᱹᱵᱩ, ᱫᱚᱢᱚᱭᱚᱱᱛᱤ ᱢᱮᱰᱟᱢ, ᱟᱨ ᱡᱟᱦᱟᱸ ᱜᱮᱵᱚᱱ ᱦᱮᱡ ᱟᱠᱟᱱᱟ, ᱡᱚᱛᱚ ᱜᱮ ᱜᱩᱱᱢᱟᱱ ᱡᱚᱦᱟᱨᱤᱧ ᱪᱟᱞ ᱟᱯᱮ ᱠᱟᱱᱟ᱾ ᱛᱮᱦᱮᱧ ᱫᱚ ᱦᱩᱭᱩᱜ ᱠᱟᱱᱟ ᱨᱟᱹᱥᱠᱟᱹ ᱨᱮᱱᱟᱜ ᱠᱟᱛᱷᱟ᱾ ᱛᱮᱦᱮᱧ ᱫᱚ ᱵᱟᱨᱛᱷᱰᱮ ᱵᱚᱱ ᱢᱟᱱᱟᱣᱮᱫᱼᱟ, ᱚᱱᱟ ᱦᱚᱸ ᱡᱚᱫᱩᱢᱚᱬᱤ ᱵᱮᱥᱨᱟ ᱵᱚᱱ ᱢᱟᱱᱟᱣᱮᱫᱼᱟ᱾ ᱟᱫᱚ ᱡᱟᱦᱟᱸ ᱛᱤᱱᱟᱹᱝ ᱱᱚᱰᱮ ᱯᱮ ᱜᱟᱞᱢᱟᱨᱟᱣ ᱠᱮᱫ ᱛᱟᱵᱚᱱᱟ, ᱤᱧᱤᱧ ᱵᱩᱡᱷᱟᱹᱣᱮᱫᱼᱟ, ᱤᱧ ᱜᱮ ᱵᱚᱫᱷᱮ ᱡᱚᱛᱚ ᱠᱷᱚᱱ ᱢᱟᱨᱮ ᱫᱚᱧ ᱵᱟᱲᱟᱭᱮᱭᱟ᱾ ᱢᱟᱨᱮ ᱫᱚ ᱱᱚᱣᱟ ᱵᱟᱠᱷᱨᱟ, ᱤᱧ ᱚᱞᱚᱜ ᱠᱟᱱ ᱛᱟᱦᱮᱸᱫ ᱵᱤᱡᱮᱵᱤ ᱠᱚᱞᱮᱡᱽ ᱵᱷᱩᱵᱽᱱᱮᱥᱚᱨ ᱨᱮ, ᱟᱡ ᱮ ᱚᱞᱚᱜ ᱠᱟᱱ ᱛᱟᱦᱮᱸᱫ ᱨᱮᱵᱷᱮᱱᱥᱟ ᱨᱮ᱾ ᱟᱫᱚ ᱢᱤᱫᱴᱟᱝ ᱵᱮᱪ ᱢᱮᱴᱨᱤᱠᱩᱞᱮᱥᱚᱱ 1980 ᱯᱟᱥ ᱟᱣᱩᱴ ᱦᱚᱲ ᱠᱟᱱᱟᱞᱮ᱾ ᱵᱤᱡᱮᱵᱤ ᱠᱚᱞᱮᱡᱽ ᱨᱮ ᱚᱞᱚᱜ ᱠᱟᱱ ᱛᱟᱦᱮᱸᱫ ᱮ ᱢᱚᱫᱚᱱ ᱴᱩᱰᱩ, LIC Rourkela. ᱚᱱᱟ ᱦᱤᱥᱟᱹᱵ ᱛᱮ ᱟᱹᱠᱤᱱ ᱫᱚ ᱠᱞᱟᱥᱢᱮᱴ, ᱢᱤᱫᱴᱟᱝ ᱱᱚᱲᱜᱚᱡᱟ ᱥᱠᱩᱞ ᱠᱷᱚᱱ ᱜᱮᱠᱤᱱ ᱯᱟᱥ ᱟᱠᱟᱜᱼᱟ᱾ ᱛᱚ ᱚᱱᱟ ᱥᱚᱢᱚᱭ ᱨᱮᱜᱮ ᱟᱡ ᱮ ᱦᱤᱡᱩᱜ ᱠᱟᱱ ᱛᱟᱦᱮᱸᱫ᱾ ᱩᱱ ᱥᱚᱢᱚᱭ ᱠᱷᱚᱱ ᱜᱮ ᱤᱧ ᱫᱚ ᱟᱡ ᱥᱟᱞᱟᱜ ᱥᱟᱹᱜᱟᱹᱭ ᱫᱚ ᱛᱟᱦᱮᱸ ᱠᱟᱱᱟ᱾ ᱟᱫᱚ ᱚᱱᱟ ᱥᱟᱹᱜᱟᱹᱭ ᱨᱮ ᱟᱫᱚ ᱩᱱᱠᱤᱱᱟᱜ ᱠᱟᱛᱷᱟ ᱛᱤᱨᱮ ᱵᱚᱱ ᱜᱟᱞᱢᱟᱨᱟᱣ ᱠᱟᱱᱟ, ᱩᱱᱠᱤᱱ ᱫᱚ ᱩᱭᱦᱟᱹᱨ ᱛᱮᱫᱚ ᱟᱹᱰᱤ ᱜᱮᱠᱤᱱ ᱩᱭᱦᱟᱹᱨᱚᱜᱼᱟ᱾ ᱟᱨ ᱤᱧ ᱱᱚᱣᱟ ᱞᱟᱹᱭ ᱥᱟᱰᱮ ᱥᱟᱱᱟᱧ ᱠᱟᱱᱟ, ᱟᱡ ᱛᱤᱱᱟᱹᱝ ᱯᱟᱨᱥᱚᱱᱟᱞ ᱞᱮᱵᱷᱮᱞ ᱛᱮ ᱤᱧ ᱢᱟᱹᱱ ᱮ ᱮᱢᱟ ᱠᱟᱣᱫᱤᱧᱟ, ᱦᱩᱭᱛᱚ ᱮᱴᱟᱜ ᱠᱚᱫᱚ ᱩᱱᱟᱹᱝ ᱫᱚ ᱵᱟᱠᱚ ᱮᱢᱟ ᱠᱟᱣᱫᱤᱧᱟ᱾ ᱤᱧ ᱮᱡ ᱮ ᱯᱟᱨᱥᱚᱱ, ᱟᱡ ᱛᱤᱱᱟᱹᱝ ᱮ ᱴᱷᱤᱠᱟᱹ ᱞᱤᱫᱤᱧᱟ, ᱢᱟᱹᱱ ᱮ ᱮᱢᱟᱫᱤᱧ ᱛᱟᱦᱮᱸᱫ, ᱚᱱᱟ ᱫᱚ ᱦᱚᱭᱛᱳ ᱮᱴᱟᱜ ᱦᱚᱲ ᱴᱷᱮᱱ ᱫᱚ ᱚᱱᱟ ᱨᱮᱱᱟᱜ ᱵᱩᱡᱷᱟᱹᱣ ᱜᱮ ᱩᱱᱟᱹᱝ ᱫᱚ ᱵᱟᱹᱱᱩᱜ ᱟᱱᱟ᱾ ᱱᱚᱣᱟ ᱵᱟᱠᱷᱨᱟᱧ ᱢᱮᱱᱮᱫᱼᱟ, ᱟᱫᱚ ᱩᱱᱫᱤᱱ ᱨᱮᱱᱟᱜ ᱪᱤᱱᱦᱟᱹᱯ ᱟᱨ ᱟᱡᱟᱜ ᱠᱟᱹᱢᱤ ᱦᱚᱨᱟ ᱠᱟᱹᱴᱤᱡ ᱵᱚᱱ ᱜᱟᱞᱢᱟᱨᱟᱣ ᱞᱮᱜᱮ᱾ ᱟᱡ ᱚᱠᱟ ᱫᱟᱭᱤᱛᱛᱚᱭ ᱤᱫᱤ ᱞᱮᱜᱼᱟ, ᱟᱡᱟᱜ ᱢᱤᱫᱴᱟᱝ USP ᱛᱟᱦᱮᱸ ᱠᱟᱱᱟ, ᱚᱱᱟ ᱡᱷᱚᱞᱟ ᱜᱚᱜ ᱠᱟᱛᱮ ᱜᱮ ᱟᱹᱰᱤ ᱫᱤᱱ ᱫᱷᱟᱹᱵᱤᱡ ᱱᱚᱣᱟ ᱥᱟᱶᱛᱟ ᱥᱟᱶᱦᱮᱫ ᱠᱟᱹᱢᱤ ᱨᱮ ᱟᱬᱜᱚ ᱞᱮᱱᱟᱭ᱾ ᱟᱫᱚ ᱯᱮᱭᱟ ᱡᱤᱱᱤᱥ, ᱩᱲᱤᱭᱟᱹ ᱛᱮᱫᱚ ᱠᱚ ᱢᱮᱱᱟ ᱵᱮᱠᱛᱤᱛᱛᱚ, ᱫᱟᱭᱤᱛᱛᱚ ᱟᱨ ᱥᱚᱛᱛᱚ᱾ ᱚᱱᱟ ᱯᱮᱭᱟ ᱨᱮᱱᱟᱜ ᱢᱤᱫᱴᱟᱝ ᱛᱟᱦᱮᱸ ᱞᱮᱱᱠᱷᱟᱱ, ᱵᱮᱠᱛᱤᱛᱛᱚ ᱦᱩᱭᱩᱜ ᱠᱟᱱᱟ ᱢᱤᱫᱴᱟᱝ ᱯᱟᱨᱥᱚᱱᱟᱞᱤᱴᱤ, ᱥᱚᱛᱛᱚ ᱫᱚ ᱦᱩᱭᱩᱜ ᱠᱟᱱᱟ ᱫᱟᱲᱮ, ᱫᱟᱭᱤᱛᱛᱚ ᱫᱚ ᱦᱩᱭᱩᱜ ᱠᱟᱱᱟ ᱛᱤᱱᱟᱹᱝ ᱵᱷᱟᱹᱨᱤᱭᱟᱹᱭ ᱤᱫᱤᱭᱮᱫᱼᱟ᱾ ᱠᱟᱛᱷᱟ ᱪᱮᱫ ᱦᱩᱭᱩᱜ ᱠᱟᱱᱟ, ᱱᱚᱣᱟ ᱥᱟᱶᱛᱟ ᱨᱮ ᱚᱠᱚᱭ ᱵᱷᱟᱹᱨᱤᱭᱟᱹ ᱠᱚ ᱤᱫᱤᱭᱟ, ᱩᱱᱠᱩᱣᱟᱜ ᱫᱚ ᱵᱮᱠᱛᱤᱛᱛᱚ ᱜᱮ ᱛᱟᱦᱮᱱᱟ, ᱥᱚᱛᱛᱚ ᱫᱚ ᱠᱚᱢ ᱛᱟᱦᱮᱱᱟ᱾ ᱚᱱᱟ ᱵᱷᱤᱛᱨᱤ ᱨᱤᱱᱤᱡ ᱦᱚᱲ ᱠᱟᱱ ᱜᱮᱭᱟ ᱠᱤᱱ᱾ ᱚᱠᱚᱭ ᱴᱷᱮᱱ ᱫᱟᱲᱮ ᱢᱮᱱᱟᱜᱼᱟ, ᱩᱱᱠᱩ ᱫᱚ ᱵᱷᱟᱹᱨᱤᱭᱟᱹ ᱫᱚ ᱵᱟᱠᱚ ᱦᱟᱛᱟᱣᱟ᱾ ᱱᱚᱣᱟ ᱛᱟᱞᱟᱨᱮ ᱚᱠᱟ ᱩᱱᱤ ᱵᱷᱟᱹᱨᱤᱭᱟᱹᱭ ᱦᱟᱛᱟᱣ ᱞᱮᱫᱼᱟ ᱟᱨ ᱚᱠᱟ ᱞᱮᱠᱟᱛᱮ, ᱚᱱᱟ ᱵᱚᱱ ᱞᱟᱹᱭ ᱠᱮᱫ ᱜᱮᱭᱟ, ᱨᱩᱯᱪᱟᱸᱫᱽ ᱵᱟᱹᱵᱩ ᱟᱨ ᱟᱡ ᱜᱮᱠᱤᱱ ᱧᱮᱞᱚᱜᱼᱟ᱾ ᱚᱱᱟ ᱥᱟᱶᱛᱮ ᱟᱨᱦᱚᱸ ᱠᱚ ᱛᱟᱦᱮᱸ ᱠᱟᱱ ᱜᱮᱭᱟ᱾ ᱱᱤᱨᱚᱧᱡᱚᱱ ᱵᱟᱹᱵᱩ ᱦᱚᱸ ᱟᱹᱰᱤ ᱫᱤᱱ ᱠᱷᱚᱱ ᱜᱤᱧ ᱧᱮᱞ ᱟᱠᱟᱫᱮᱭᱟ᱾ ᱟᱨ ᱩᱲᱤᱥᱥᱟ ᱠᱚᱨᱮ ᱦᱩᱭᱩᱜ ᱠᱷᱟᱱ, ᱚᱠᱟ ᱠᱤᱱ ᱞᱟᱹᱭ ᱠᱮᱜᱼᱟ ᱪᱮᱛᱚᱱ ᱵᱟᱹᱵᱩ ᱛᱤᱠᱤᱱ, ᱫᱤᱱ ᱜᱮ ᱜᱚᱲᱚ ᱫᱚ ᱮᱢ ᱟᱠᱟᱱᱟ᱾ ᱨᱟᱩᱨᱠᱮᱞᱟ ᱨᱮ ᱦᱩᱭᱮᱱ, ᱵᱟᱨᱤᱯᱚᱫᱟ ᱨᱮ ᱦᱩᱭᱮᱱ, ᱠᱤ ᱵᱷᱩᱵᱽᱱᱮᱥᱚᱨ ᱨᱮ ᱦᱩᱭᱮᱱ᱾ ᱟᱫᱚ ᱜᱚᱲᱚ ᱦᱚᱸᱠᱤᱱ ᱠᱚᱭ ᱞᱮᱫ ᱜᱮᱭᱟ, ᱜᱚᱲᱚ ᱦᱚᱸᱠᱤᱱ ᱧᱟᱢ ᱞᱮᱫ ᱜᱮᱭᱟ, ᱠᱟᱹᱢᱤ ᱦᱚᱸ ᱛᱚᱨᱟᱣ ᱞᱮᱱ ᱜᱮᱭᱟ᱾ ᱚᱱᱟ ᱠᱚᱢᱟ ᱵᱚᱱ ᱜᱟᱞᱢᱟᱨᱟᱣ ᱵᱟᱲᱟ ᱠᱮᱫ ᱜᱮᱭᱟ᱾ ᱟᱫᱚ ᱱᱚᱣᱟ ᱵᱷᱤᱛᱨᱤ ᱨᱮ ᱚᱱᱮ ᱧᱮᱞᱚᱜ ᱠᱟᱱᱟ, ᱚᱱᱮ ᱡᱮ 80 ᱠᱷᱚᱱ 90 ᱵᱷᱤᱛᱨᱤ ᱨᱮ ᱚᱠᱚᱭ ᱠᱚ ᱡᱚᱱᱢᱚ ᱞᱮᱱᱟ, ᱩᱱᱠᱩ ᱜᱮ ᱟᱠᱚᱣᱟᱜ ᱯᱟᱲᱦᱟᱣ ᱠᱚ ᱯᱩᱨᱟᱹᱣ ᱠᱮᱜᱼᱟ, ᱪᱟᱹᱠᱨᱤ ᱧᱟᱢ ᱥᱚᱸᱜᱮ ᱚᱱᱟ ᱥᱟᱶᱛᱟ ᱠᱟᱹᱢᱤ ᱨᱮᱠᱚ ᱞᱟᱜᱟᱣ ᱞᱮᱱᱟ᱾ ᱟᱫᱚ ᱱᱤᱛᱚᱜ ᱚᱱᱟ ᱴᱨᱮᱱᱰ ᱠᱟᱹᱴᱤᱡ ᱵᱟᱭ ᱧᱮᱞᱚᱜ ᱠᱟᱱᱟ᱾ ᱚᱱᱟ ᱦᱚᱲ ᱚᱱᱟ ᱵᱟᱠᱚ ᱚᱱᱟ ᱦᱚᱨ ᱰᱟᱦᱟᱨ ᱯᱟᱸᱡᱟ ᱟᱭᱫᱟᱨ ᱵᱟᱝ ᱥᱟᱱᱟᱭᱮᱫ ᱠᱚᱣᱟ, ᱠᱤᱝᱵᱟ ᱚᱱᱟ ᱨᱮᱱᱟᱜ ᱚᱨᱥᱚᱝ ᱜᱮ ᱵᱟᱝ ᱯᱟᱲᱟᱣ ᱟᱠᱟᱫ ᱠᱚᱣᱟ᱾ ᱟᱫᱚ ᱠᱟᱹᱢᱤ ᱠᱚᱫᱚ ᱧᱮᱞ ᱟᱠᱟᱱ ᱜᱮᱭᱟ᱾ ᱩᱱ ᱢᱟᱨᱟᱝ ᱵᱮᱠᱛᱤᱛᱛᱚ ᱡᱮ ᱱᱚᱜᱼᱚᱭ ᱠᱟᱹᱢᱤ ᱛᱚᱨᱟᱣ ᱢᱤᱫᱴᱟᱝ ᱠᱚᱱᱯᱷᱟᱨᱮᱱᱥ ᱦᱩᱭᱩᱜ, ᱥᱟᱱᱛᱟᱲ ᱡᱟᱹᱛᱤ ᱨᱮ ᱠᱚᱱᱯᱷᱟᱨᱮᱱᱥ ᱠᱚᱨᱟᱣ ᱫᱚ ᱟᱹᱰᱤ ᱢᱟᱨᱟᱝ ᱠᱟᱹᱢᱤ ᱠᱟᱱᱟ᱾ ᱡᱮᱦᱮᱛᱩ ᱟᱵᱚ ᱴᱷᱮᱱ ᱫᱚ ᱫᱷᱚᱱ ᱮᱢᱚᱜ ᱦᱚᱲ ᱫᱚᱠᱚ ᱠᱚᱢ ᱜᱮᱭᱟ ᱠᱚ, ᱟᱨ ᱠᱚᱱᱯᱷᱟᱨᱮᱱᱥ ᱪᱟᱞᱟᱜ ᱦᱚᱲ ᱦᱚᱸᱠᱚ ᱠᱚᱢ ᱜᱮᱭᱟ᱾ ᱚᱱᱟ ᱛᱟᱞᱟᱨᱮ ᱢᱤᱫᱴᱟᱝ ᱥᱟᱶᱛᱟ ᱵᱷᱤᱛᱤᱨ ᱨᱮ ᱡᱩᱢᱤᱫ ᱟᱹᱜᱩᱭ ᱵᱟᱠᱷᱨᱟ ᱢᱤᱫᱴᱟᱝ ᱠᱩᱨᱩᱢᱩᱴᱩᱭᱟ, ᱚᱱᱟ ᱫᱚ ᱟᱹᱰᱤ ᱟᱸᱴ ᱠᱟᱛᱷᱟ ᱠᱟᱱᱟ᱾ ᱟᱫᱚ ᱱᱚᱜᱼᱚ ᱱᱚᱣᱟ ᱟᱸᱴ ᱠᱟᱛᱷᱟ ᱠᱚ ᱠᱟᱹᱢᱤ ᱦᱚᱴᱚ ᱠᱟᱜ ᱠᱤ ᱠᱟᱹᱢᱤ, ᱚᱱᱟ ᱫᱚ ᱟᱹᱰᱤ ᱢᱟᱨᱟᱝ ᱠᱟᱛᱷᱟ᱾ ᱚᱱᱟᱛᱮ ᱠᱤᱱ ᱩᱭᱦᱟᱹᱨᱚᱜᱼᱟ᱾ ᱚᱞ ᱠᱚ ᱮᱢᱟᱱ ᱠᱚ, ᱨᱮᱠᱚᱜᱱᱤᱥᱚᱱ ᱠᱚ, ᱚᱱᱟ ᱠᱚᱫᱚ ᱦᱤᱡᱩᱜ ᱜᱮᱭᱟ᱾ ᱢᱤᱫᱴᱟᱝ ᱦᱚᱲ ᱟᱡ ᱮ ᱵᱷᱟᱹᱵᱤᱛᱟ ᱡᱮ ᱱᱚᱣᱟᱧ ᱠᱟᱹᱢᱤᱭᱟ, ᱟᱨ ᱠᱟᱹᱢᱤ ᱠᱟᱛᱮ ᱚᱱᱟᱭ ᱫᱮᱠᱷᱟᱣᱟ, ᱛᱚᱨᱟᱣᱟᱭ, ᱚᱱᱟ ᱦᱩᱭᱩᱜ ᱠᱟᱱᱟ ᱟᱹᱰᱤ ᱢᱟᱨᱟᱝ ᱠᱟᱛᱷᱟ ᱠᱟᱱᱟ᱾ ᱚᱱᱟ ᱜᱮᱠᱤᱱ ᱵᱟᱹᱜᱤ ᱦᱚᱴᱚ ᱟᱠᱟᱫ, ᱚᱱᱟ ᱞᱤᱜᱟᱥᱤ ᱚᱠᱟ ᱠᱚ ᱢᱮᱛᱟᱜᱼᱟ, ᱚᱱᱟ ᱢᱤᱫᱴᱟᱝ ᱩᱯᱨᱩᱢ ᱦᱩᱭᱮᱱ ᱠᱤᱝᱵᱟ ᱚᱱᱟ ᱠᱟᱹᱢᱤ ᱦᱚᱨᱟ ᱨᱮᱱᱟᱜ ᱢᱤᱫᱴᱟᱝ ᱡᱷᱚᱞᱚᱠ ᱚᱠᱟ ᱠᱤᱱ ᱵᱟᱹᱜᱤ ᱦᱚᱴᱚ ᱟᱠᱟᱫᱼᱟ᱾ ᱱᱚᱣᱟ ᱵᱷᱤᱛᱤᱨ ᱨᱮ ᱛᱤᱱᱟᱹᱝ ᱜᱟᱱ ᱰᱟᱺᱜᱩᱣᱟᱹ ᱠᱚᱲᱟ ᱠᱤ ᱩᱱᱠᱩ ᱠᱚᱲᱟ ᱜᱤᱫᱽᱨᱟᱹ ᱞᱮᱠᱟᱱ ᱠᱚ ᱦᱚᱧ ᱧᱮᱞᱮᱫ ᱠᱚᱣᱟ᱾ ᱟᱫᱚ ᱩᱱᱠᱩ ᱦᱚᱸ ᱚᱱᱟ ᱠᱚᱫᱚ ᱠᱚ ᱧᱮᱞ ᱢᱟ ᱟᱨ ᱠᱚ ᱯᱟᱲᱦᱟᱣ ᱢᱟ᱾ ᱤᱧ ᱱᱚᱣᱟ ᱵᱷᱤᱛᱨᱤ ᱨᱮᱜᱮ ᱢᱤᱫᱴᱟᱝ ᱱᱟᱦᱟᱜ ᱱᱚᱜᱼᱚᱭ ᱱᱚᱣᱟ ᱢᱤᱫᱴᱟᱝ ᱟᱥᱮᱠᱟ ᱱᱚᱣᱟ ᱠᱷᱚᱲᱚᱜᱽᱯᱩᱨ ᱠᱷᱚᱱ ᱠᱚ ᱪᱷᱟᱯᱟ ᱞᱮᱫᱼᱟ᱾ ᱱᱚᱣᱟ ᱢᱤᱫᱴᱟᱝ ᱟᱹᱰᱤ ᱵᱷᱟᱹᱜᱤ ᱵᱚᱦᱤ ᱠᱟᱱᱟ᱾ ᱱᱚᱣᱟ ᱦᱚᱸ ᱢᱤᱫᱴᱟᱝ ᱯᱟᱲᱦᱟᱣ ᱨᱮᱱᱟᱜ ᱠᱟᱛᱷᱟ ᱜᱮ᱾ ᱟᱫᱚ ᱛᱤᱱᱟᱹᱝ ᱵᱚᱱ ᱯᱟᱲᱦᱟᱣᱟ ᱠᱤ ᱵᱟᱵᱚᱱ ᱯᱟᱲᱦᱟᱣᱟ, ᱯᱨᱟᱭ ᱵᱟᱵᱚᱱ ᱯᱟᱲᱦᱟᱣ ᱜᱮᱭᱟ ᱟᱹᱰᱤ ᱦᱚᱲ ᱜᱮ᱾ ᱟᱫᱚ ᱛᱮᱦᱮᱧ ᱫᱚ ᱟᱹᱠᱤᱱ ᱩᱭᱦᱟᱹᱨ ᱥᱟᱞᱟᱜ ᱱᱤᱱᱟᱹᱝ ᱤᱧ ᱱᱮᱦᱚᱨ ᱵᱚᱱᱟ ᱡᱮ ᱯᱟᱲᱦᱟᱣ ᱢᱟᱵᱚᱱ ᱠᱤᱪᱷᱩᱴᱟ ᱫᱚ᱾ ᱵᱳᱭ ᱠᱚ ᱪᱷᱟᱯᱟᱜ ᱠᱟᱱ ᱜᱮᱭᱟ, ᱡᱚᱛᱚᱱᱟᱜ ᱜᱮ ᱦᱩᱭᱩᱜ ᱠᱟᱱᱟ, ᱡᱚᱛᱚ ᱞᱮᱠᱟᱱᱟᱜ ᱥᱳᱨᱥ ᱠᱚ ᱢᱮᱱᱟᱜ ᱜᱮᱭᱟ, ᱨᱤᱥᱳᱨᱥ ᱦᱚᱸ ᱢᱮᱱᱟᱜ ᱜᱮᱭᱟ᱾ ᱯᱟᱲᱦᱟᱣ ᱨᱮᱱᱟᱜ ᱚᱱᱮ ᱡᱮ ᱢᱤᱫᱴᱟᱝ ᱨᱮᱸᱜᱮᱡ ᱠᱤ ᱛᱮᱛᱟᱝ, ᱚᱱᱮᱧ ᱧᱮᱞᱮᱜᱼᱟ ᱱᱚᱣᱟ ᱥᱟᱶᱛᱟ ᱛᱟᱞᱟᱨᱮ ᱠᱟᱹᱴᱤᱡ ᱠᱚᱢ ᱜᱮᱭᱟ᱾ ᱟᱫᱚ ᱚᱱᱟᱛᱮ ᱤᱧ ᱫᱩᱧ ᱵᱷᱟᱹᱵᱤᱛᱟ, ᱤᱧ ᱦᱚᱸ ᱟᱹᱰᱤ ᱵᱤᱡᱤ ᱨᱮᱜᱤᱧ ᱛᱟᱦᱮᱱᱟ, ᱚᱱᱟ ᱵᱷᱤᱛᱨᱤ ᱨᱮ ᱤᱧ ᱜᱤᱧ ᱯᱟᱲᱦᱟᱣ ᱫᱟᱲᱮᱭᱟᱜ ᱠᱟᱱ ᱜᱮᱭᱟ, ᱟᱹᱰᱤ ᱦᱚᱲᱟᱜ ᱜᱤᱧ ᱯᱟᱲᱦᱟᱣ ᱵᱟᱲᱟᱭᱟ᱾ ᱟᱫᱚ ᱚᱱᱟ ᱦᱤᱥᱟᱹᱵ ᱛᱮ ᱯᱟᱞᱮ ᱡᱚᱛᱚ ᱦᱚᱲ ᱜᱮ ᱥᱚᱢᱚᱭ ᱧᱟᱢ ᱠᱟᱛᱮ ᱵᱚᱱ ᱯᱟᱲᱦᱟᱣᱟ᱾ ᱵᱟᱵᱚᱱ ᱯᱟᱲᱦᱟᱣ ᱠᱷᱟᱱ ᱫᱚ ᱟᱫᱚ ᱚᱞ ᱠᱟᱛᱮ ᱪᱷᱟᱯᱟ ᱠᱟᱛᱮ ᱦᱚᱸ ᱚᱱᱟ ᱫᱚ ᱞᱟᱵᱷ ᱫᱚ ᱵᱟᱹᱱᱩᱜ ᱟᱱᱟ᱾ ᱟᱨ ᱢᱤᱫᱴᱟᱝ ᱠᱟᱛᱷᱟ, ᱛᱤᱨᱮ ᱥᱚᱱᱫᱷᱟᱭᱱᱤ ᱱᱚᱨᱮᱱᱫᱨᱚ ᱦᱮᱢᱵᱨᱚᱢ, ᱢᱟᱱᱮ ᱤᱧ ᱚᱱᱟ ᱫᱟᱭᱤᱛᱛᱚ ᱮᱢ ᱵᱟᱠᱷᱨᱟ ᱟᱡ ᱮ ᱰᱤᱥᱟᱭᱤᱰ ᱠᱮᱜᱼᱟ, ᱚᱱᱟ ᱫᱚ ᱵᱟᱨᱤᱯᱚᱫᱟ ᱠᱷᱚᱱ ᱪᱷᱟᱯᱟ ᱥᱚᱫᱚᱨ ᱮᱱᱟ᱾ ᱟᱫᱚ ᱪᱷᱟᱯᱟ ᱥᱚᱫᱚᱨᱮᱱ ᱡᱚᱠᱷᱟ ᱟᱹᱠᱤᱱ ᱤᱢᱤᱰᱤᱭᱮᱴᱞᱤ ᱚᱱᱟ ᱨᱮᱠᱤᱱ ᱨᱤᱭᱮᱠᱥᱚᱱ ᱠᱤᱱ ᱮᱢ ᱠᱮᱜᱼᱟ, ᱵᱟᱝᱟ ᱟᱹᱰᱤ ᱵᱷᱟᱹᱜᱤᱭᱮᱱᱟ, ᱱᱚᱣᱟ ᱫᱚ ᱦᱟᱸᱜ ᱱᱤᱛᱚᱜ ᱫᱚ ᱪᱟᱹᱞᱩᱜᱼᱟ᱾ ᱢᱮᱱᱠᱷᱟᱱ ᱚᱱᱟ ᱯᱚᱨᱮ ᱵᱟᱨᱭᱟ ᱯᱮᱭᱟ ᱪᱷᱟᱯᱟᱭᱮᱱ ᱯᱚᱨᱮ ᱚᱱᱟ ᱫᱚ ᱱᱤᱛᱚᱜ ᱫᱚ ᱛᱷᱩᱠᱟᱹᱢ ᱟᱠᱟᱱᱟ ᱱᱚᱣᱟ ᱵᱟᱠᱷᱨᱟ, ᱢᱟᱱᱮ ᱢᱚᱭᱩᱨᱵᱷᱚᱸᱡᱽ ᱠᱚᱞᱮᱠᱴᱚᱨᱮᱴ ᱠᱷᱚᱱ ᱜᱮ ᱚᱱᱟ ᱢᱤᱫ ᱥᱮᱨᱢᱟ ᱠᱷᱚᱱ ᱰᱷᱮᱨ ᱴᱟᱭᱤᱢ ᱠᱚ ᱤᱫᱤ ᱠᱮᱜᱼᱟ, ᱚᱱᱟ ᱱᱟᱦᱟᱜ ᱨᱮᱠᱚᱢᱮᱱᱰ ᱠᱟᱛᱮ ᱠᱚ ᱵᱷᱮᱡᱟᱭᱟ ᱱᱚᱰᱮ RNI ᱛᱮ᱾ ᱡᱟᱦᱟᱸ ᱱᱤᱛᱚᱜ ᱫᱚ ᱚᱱᱟ ᱨᱮᱠᱚᱢᱮᱱᱰᱮᱥᱚᱱ ᱢᱤᱫᱴᱟᱝ ᱧᱟᱢ ᱠᱟᱛᱮ ᱵᱷᱮᱡᱟ ᱟᱠᱟᱱᱟ, ᱚᱱᱟ ᱨᱮᱡᱤᱥᱴᱨᱮᱥᱚᱱ ᱵᱟᱠᱷᱨᱟ ᱟᱨ ᱢᱤᱫ ᱫᱷᱟᱣ ᱛᱮ ᱨᱮᱡᱤᱥᱴᱨᱮᱥᱚᱱ ᱦᱩᱭᱩᱜᱼᱟ᱾ ᱚᱱᱟ ᱯᱚᱨᱮ ᱫᱚ ᱦᱚᱭᱛᱳ ᱱᱚᱣᱟ ᱫᱚ ᱱᱟᱦᱟᱜ ᱛᱚᱸᱜᱮᱜᱼᱟ᱾ ᱟᱨ ᱤᱧᱟᱹᱜ ᱵᱷᱟᱹᱵᱤᱛ ᱛᱮᱫᱚ ᱟᱹᱰᱤ ᱥᱟᱶᱦᱮᱫ ᱫᱩᱞᱟᱹᱲᱤᱭᱟᱹ ᱢᱮᱱᱟᱜ ᱠᱚᱜᱮᱭᱟ ᱱᱚᱣᱟ ᱡᱟᱹᱛᱤ ᱨᱮ, ᱵᱟᱧᱪᱟᱣ ᱟᱠᱟᱱ ᱜᱮᱭᱟ ᱠᱚ᱾ ᱪᱮᱫᱟᱜ ᱥᱮ ᱯᱷᱟᱥᱴ ᱴᱟᱭᱤᱢ ᱛᱤᱨᱮ ᱵᱟᱨᱤᱯᱚᱫᱟ ᱨᱮ, ᱢᱟᱱᱮ ᱪᱟᱸᱜᱟ ᱯᱟᱦᱴᱟ ᱠᱷᱚᱱ, ᱟᱭᱥᱣᱟ ᱪᱟᱸᱜᱟ ᱯᱟᱦᱴᱟ ᱠᱷᱚᱱ ᱚᱱᱟ ᱥᱮᱱᱮᱞᱮᱫ ᱨᱮ ᱛᱤᱨᱮ ᱩᱰᱷᱟᱹᱣ ᱮᱱᱟ, ᱤᱢᱤᱰᱤᱭᱮᱴᱞᱤ 50 ᱡᱚᱱ ᱦᱚᱲ ᱚᱱᱟ ᱠᱚ ᱥᱟᱵᱥᱠᱨᱟᱭᱤᱵ ᱠᱮᱜᱼᱟ ᱠᱚ᱾ ᱚᱱᱟ ᱦᱩᱭᱩᱜ ᱠᱟᱱᱟ ᱟᱹᱰᱤ ᱵᱷᱟᱹᱜᱤ ᱠᱟᱛᱷᱟ᱾ ᱚᱱᱟ ᱛᱮᱦᱮᱧ ᱞᱟᱹᱭ ᱥᱚᱫᱚᱨᱮᱜᱼᱟ, ᱱᱚᱣᱟ ᱵᱟᱠᱷᱨᱟᱧ ᱞᱟᱹᱭ ᱥᱚᱫᱚᱨᱮᱜᱼᱟ᱾ ᱚᱱᱟ ᱯᱩᱭᱥᱟᱹ ᱚᱠᱟ ᱵᱟᱠᱚ ᱮᱢ ᱞᱮᱜᱼᱟ, ᱚᱱᱟ ᱯᱚᱨᱮ ᱱᱤᱛᱚᱜ ᱫᱚ ᱱᱟᱦᱟᱜ ᱛᱷᱩᱠᱟᱹᱢ ᱟᱠᱟᱱᱟ᱾ ᱟᱫᱚ ᱚᱱᱟ ᱫᱚ ᱟᱞᱚ ᱠᱚ ᱵᱷᱟᱹᱵᱤᱛ ᱢᱟ ᱡᱮ ᱚᱱᱟ ᱫᱚ ᱢᱩᱪᱟᱹᱫ ᱮᱱᱟ ᱥᱮ ᱪᱟᱵᱟ ᱟᱠᱟᱱᱟ᱾ ᱟᱫᱚ ᱚᱱᱟ ᱫᱚ ᱱᱟᱦᱟᱜ ᱛᱚᱸᱜᱮᱜ ᱜᱮᱭᱟ ᱱᱤᱛᱚᱜ᱾ ᱟᱹᱰᱤ ᱩᱛᱟᱹᱨ ᱚᱱᱟ ᱰᱤᱯᱷᱤᱠᱟᱞᱴᱤ ᱠᱷᱟᱹᱛᱤᱨ, ᱚᱱᱟ ᱡᱮᱦᱮᱛᱩ ᱚᱱᱟ ᱵᱟᱝ ᱴᱨᱟᱱᱥᱯᱷᱟᱨ ᱟᱠᱟᱱᱟ, ᱚᱱᱟ ᱨᱮᱡᱤᱥᱴᱨᱮᱥᱚᱱ ᱱᱚᱢᱵᱚᱨ ᱟᱨ ᱢᱤᱫ ᱫᱷᱟᱣ ᱦᱤᱡᱩᱜᱼᱟ, ᱚᱱᱟ ᱪᱷᱟᱯᱟ ᱠᱚ ᱠᱟᱹᱴᱤᱡ ᱢᱩᱥᱠᱤᱞᱟ, ᱟᱨ ᱟᱯᱱᱟᱨ ᱠᱚᱢ ᱪᱟᱹᱠᱨᱤ ᱟᱠᱟᱫᱼᱟ, ᱚᱱᱟ ᱠᱚᱨᱮᱱᱟᱜ ᱠᱟᱹᱴᱤᱡ ᱤᱥᱩ ᱢᱮᱱᱟᱜ ᱜᱮᱭᱟ᱾ ᱟᱫᱚ ᱡᱟᱦᱳᱠ, ᱱᱚᱣᱟ ᱵᱷᱤᱛᱤᱨ ᱨᱮᱜᱮ ᱯᱟᱞᱮ ᱱᱟᱦᱟᱜ ᱱᱚᱰᱮ ᱥᱮᱴᱮᱨ ᱟᱠᱟᱱᱟ, ᱱᱚᱰᱮ ᱠᱷᱚᱱᱟᱜ ᱤᱧ ᱯᱟᱨᱥᱩᱭᱮᱫᱼᱟ᱾ ᱚᱱᱟ ᱠᱚ ᱧᱟᱢ ᱞᱮᱱᱠᱷᱟᱱ ᱟᱨ ᱢᱤᱫ ᱫᱷᱟᱣ ᱱᱟᱦᱟᱜ ᱮᱦᱚᱵᱚᱜᱼᱟ᱾ ᱟᱨ ᱟᱹᱠᱤᱱ ᱦᱚᱸ ᱢᱟᱱᱮ ᱵᱟᱱᱟᱨ ᱤᱭᱟᱹ ᱨᱮᱜᱮ, ᱢᱟᱱᱮ ᱵᱟᱨᱭᱟ ᱤᱥᱩ ᱨᱮᱜᱮ ᱥᱟᱸᱜᱮ ᱥᱟᱝ ᱟᱨᱴᱤᱠᱮᱞ ᱠᱚᱠᱤᱱ ᱮᱢ ᱞᱮᱜᱼᱟ᱾ ᱚᱱᱟ ᱦᱩᱭᱩᱜ ᱠᱟᱱᱟᱧ ᱩᱭᱦᱟᱹᱨ ᱠᱤᱱᱟ᱾ ᱟᱨ ᱟᱹᱰᱤ ᱩᱛᱟᱹᱨ ᱠᱟᱛᱷᱟ ᱤᱧ ᱫᱚ ᱤᱱᱟᱹᱧ ᱠᱞᱮᱢ ᱫᱟᱲᱮᱭᱟᱜᱼᱟ, ᱟᱹᱠᱤᱱ ᱥᱟᱞᱟᱜ ᱡᱟᱦᱟᱸ ᱛᱤᱱᱟᱹᱝ ᱥᱚᱢᱯᱚᱨᱠᱚ, ᱢᱟᱱᱮ ᱥᱟᱹᱜᱟᱹᱭ, ᱵᱮᱥ ᱦᱩᱭᱩᱜ ᱵᱟᱝ ᱴᱷᱤᱠ ᱦᱩᱭᱩᱜ, ᱢᱟᱱᱮ ᱥᱤᱵᱤᱞ ᱦᱚᱸ ᱢᱮᱱᱟᱜ ᱜᱮᱭᱟ, ᱠᱟᱥᱟ ᱦᱚᱸ ᱢᱮᱱᱟᱜ ᱜᱮᱭᱟ, ᱚᱱᱠᱟᱱᱟᱜ ᱥᱟᱹᱜᱟᱹᱭ ᱛᱟᱦᱮᱸ ᱠᱟᱱᱟ᱾ ᱮᱱ ᱨᱮᱦᱚᱸ ᱟᱹᱞᱤᱧ ᱵᱷᱤᱛᱤᱨ ᱨᱮ ᱟᱹᱰᱤ ᱵᱷᱟᱹᱜᱤ ᱥᱟᱹᱜᱟᱹᱭ, ᱩᱯᱩᱭᱦᱟᱹᱨ ᱥᱟᱹᱜᱟᱹᱭ᱾ ᱟᱫᱚ ᱟᱡ ᱦᱚᱸᱭ ᱩᱭᱦᱟᱹᱨᱚᱜ ᱜᱮᱭᱟ᱾ ᱟᱨ ᱛᱤᱱᱟᱹᱝ ᱠᱟᱛᱷᱟ, ᱟᱫᱚ ᱟᱠᱚ ᱜᱷᱟᱨᱚᱸᱡᱽ ᱠᱚᱨᱮᱱᱟᱜ ᱠᱟᱛᱷᱟ ᱠᱚ, ᱤᱧ ᱦᱚᱸ ᱚᱱᱟ ᱨᱮᱱᱟᱜ ᱠᱷᱚᱵᱚᱨ ᱫᱚᱧ ᱤᱫᱤ ᱜᱮᱭᱟ᱾ ᱡᱟᱦᱳᱠ, ᱠᱷᱚᱲᱚᱜᱽᱯᱩᱨ ᱨᱮᱜᱮ ᱢᱮᱱᱟᱜ ᱠᱚᱣᱟ᱾ ᱩᱱᱠᱩ ᱡᱟᱦᱟᱸ ᱛᱤᱥᱚᱜ ᱡᱟᱦᱟᱸ ᱞᱮᱠᱟᱱᱟᱜ ᱡᱩᱫᱤ ᱥᱟᱦᱟᱡᱽᱡᱚ ᱠᱚ ᱫᱚᱨᱠᱟᱨᱚᱜᱼᱟ, ᱟᱠᱚ ᱞᱟᱹᱭ ᱥᱟᱰᱮᱭᱟᱠᱚ ᱢᱮᱱᱛᱮ ᱤᱧ ᱱᱚᱣᱟ ᱱᱮᱦᱚᱨᱤᱧ ᱫᱚᱦᱚᱭᱮᱫᱼᱟ, ᱱᱚᱣᱟ ᱟᱨᱫᱟᱥᱤᱧ ᱫᱚᱦᱚᱭᱮᱫᱼᱟ᱾ ᱚᱱᱟ ᱠᱷᱟᱱ ᱫᱚ ᱡᱚᱛᱚ ᱦᱚᱲᱛᱮ ᱟᱵᱚ ᱦᱚᱸᱵᱚᱱ ᱧᱮᱞ ᱥᱟᱢᱦᱟ ᱠᱚᱣᱟ᱾ ᱟᱫᱚ ᱤᱱᱟᱹ ᱜᱮ ᱦᱩᱭᱩᱜ ᱠᱟᱱᱟ ᱢᱤᱫᱴᱟᱝ ᱜᱟᱛᱮ ᱦᱤᱥᱟᱹᱵ ᱛᱮ, ᱢᱤᱫᱴᱟᱝ ᱱᱚᱣᱟ ᱥᱟᱶᱛᱟ ᱠᱟᱹᱢᱤ ᱨᱮ ᱡᱚᱲᱩᱱ ᱛᱟᱦᱮᱱ ᱦᱚᱲ ᱦᱤᱥᱟᱹᱵ ᱛᱮ᱾ ᱟᱫᱚ ᱤᱱᱟᱹᱝ ᱜᱮ ᱛᱮᱦᱮᱧ ᱟᱡ ᱤᱧ ᱩᱭᱦᱟᱹᱨ ᱥᱟᱞᱟᱜ ᱟᱠᱚᱨᱮᱱ ᱚᱲᱟᱜ ᱦᱚᱲ ᱦᱚᱸ ᱤᱱᱟᱹᱝ ᱟᱥᱣᱟᱥᱚᱱᱟ, ᱤᱱᱟᱹᱝ ᱵᱷᱚᱨᱥᱟ ᱮᱢ ᱠᱟᱛᱮ ᱛᱮᱦᱮᱧᱟᱜ ᱤᱧᱟᱹᱜ ᱨᱚᱲ ᱫᱚ ᱱᱚᱰᱮ ᱜᱤᱧ ᱛᱷᱩᱠᱟᱹᱢᱮᱜᱼᱟ᱾ ᱢᱟ ᱛᱚᱵᱮ ᱡᱚᱦᱟᱨ ᱜᱮ᱾ ᱫᱟᱣ ᱮᱢ ᱠᱷᱟᱹᱛᱤᱨ ᱟᱹᱰᱤ ᱥᱟᱨᱦᱟᱣ, ᱟᱹᱰᱤ ᱜᱩᱱᱢᱟᱱ ᱡᱚᱦᱟᱨ᱾ ᱟᱹᱰᱤ ᱟᱹᱰᱤ ᱥᱟᱨᱦᱟᱣ ᱯᱩᱨᱱᱚ ᱪᱚᱱᱫᱨᱚ ᱦᱮᱢᱵᱨᱚᱢ ᱜᱚᱢᱠᱮ, ᱡᱟᱦᱟᱸᱭ ᱫᱚ ᱚᱞ ᱤᱱᱰᱤᱭᱟ ᱟᱥᱮᱠᱟ ᱨᱮᱱ ᱯᱨᱮᱥᱤᱰᱮᱱᱴ ᱠᱟᱱᱟᱭ᱾ ᱟᱹᱰᱤ ᱜᱟᱱ ᱠᱟᱛᱷᱟ ᱠᱚᱭ ᱞᱟᱹᱭ ᱠᱮᱜᱼᱟ᱾ ᱟᱡ ᱥᱟᱶᱛᱮ ᱥᱩᱨ ᱥᱩᱨ ᱠᱚᱞᱮᱡᱽ ᱨᱮ ᱯᱟᱲᱦᱟᱣ ᱨᱮᱱᱟᱜ ᱠᱟᱛᱷᱟ ᱠᱚ, ᱵᱤᱡᱮᱵᱤ ᱨᱮᱵᱷᱮᱱᱥᱟ ᱠᱚᱞᱮᱡᱽ ᱨᱮᱱᱟᱜ ᱠᱟᱛᱷᱟ ᱠᱚ, ᱢᱤᱫ ᱥᱟᱶ ᱛᱮᱠᱤᱱ ᱯᱟᱲᱦᱟᱣ ᱞᱮᱱᱟ, ᱱᱚᱣᱟ ᱠᱚ ᱱᱟᱦᱟᱜ ᱵᱚᱱ ᱵᱟᱰᱟᱭ ᱠᱮᱜᱼᱟ᱾ ᱦᱩᱭ ᱫᱟᱲᱮᱭᱟᱜᱼᱟ ᱱᱚᱣᱟ ᱠᱟᱛᱷᱟ ᱫᱚ ᱟᱹᱰᱤ ᱦᱚᱲ ᱵᱟᱝᱵᱚᱱ ᱵᱟᱰᱟᱭᱟ, ᱤᱧ ᱦᱚᱸ ᱛᱟᱦᱮᱸᱫ ᱩᱱᱟᱹᱜ ᱵᱮᱥ ᱴᱷᱤᱠ ᱫᱚ ᱵᱟᱹᱧ ᱵᱟᱲᱟᱭᱟ ᱛᱟᱦᱮᱸᱫ᱾ ᱟᱫᱚ ᱡᱟᱠ, ᱚᱱᱟ ᱥᱟᱶᱛᱮ ᱟᱭᱥᱣᱟ ᱦᱟᱜ ᱡᱟᱦᱟᱸ ᱯᱨᱳᱜᱨᱟᱢ ᱨᱮᱜᱮ ᱧᱟᱯᱟᱢ ᱦᱩᱭ ᱟᱠᱟᱱᱟ, ᱟᱞᱮ ᱦᱚᱸ ᱯᱨᱳᱜᱨᱟᱢ ᱞᱮ ᱫᱚᱦᱚ ᱠᱟᱜᱼᱟ ᱡᱚᱠᱷᱚᱱ ᱵᱨᱟᱧᱪ ᱯᱟᱥᱴᱟ ᱠᱷᱚᱱᱟᱜ ᱟᱞᱮᱭᱟᱜ ᱱᱮᱣᱛᱟ ᱛᱮ ᱟᱢ ᱥᱮᱴᱮᱨ ᱟᱠᱟᱱᱟ ᱩᱱᱟᱹᱜ ᱥᱟᱺᱜᱤᱧ ᱠᱷᱚᱱᱟᱜ ᱨᱮᱦᱚᱸ᱾ ᱟᱨ ᱛᱮᱦᱮᱧ ᱵᱟᱨ ᱠᱟᱛᱷᱟᱢ ᱫᱚᱦᱚ ᱠᱮᱜᱼᱟ, ᱱᱚᱣᱟ ᱞᱟᱹᱜᱤᱫ ᱟᱹᱰᱤ ᱟᱹᱰᱤ ᱥᱟᱨᱦᱟᱣ᱾ ᱟᱹᱰᱤ ᱫᱟᱢᱟᱱᱟᱜ ᱠᱟᱛᱷᱟ ᱠᱚᱢ ᱞᱟᱹᱭᱟᱫ ᱵᱚᱱᱟ, ᱟᱹᱰᱤ ᱟᱹᱰᱤ ᱥᱟᱨᱦᱟᱣ᱾ ᱚᱠᱛᱚ ᱦᱚᱸ ᱟᱹᱰᱤ ᱜᱟᱱ ᱦᱩᱭ ᱪᱟᱞᱟᱣ ᱟᱠᱟᱱᱟ, ᱢᱩᱪᱟᱹᱫ ᱥᱮᱫ ᱵᱚᱱ ᱤᱫᱤᱭᱟ᱾ ᱟᱫᱚ ᱢᱩᱪᱟᱹᱫ ᱨᱮ ᱯᱟᱨᱥᱮᱛ ᱜᱚᱢᱠᱮ ᱞᱚᱪᱷᱢᱚᱱ ᱠᱤᱥᱠᱩ ᱵᱟᱨ ᱠᱟᱛᱷᱟ ᱫᱚᱦᱚᱭᱟ᱾ ᱛᱮᱦᱮᱧᱟᱜ ᱱᱚᱣᱟ ᱥᱤᱸᱜᱟᱹᱲ ᱟᱠᱷᱲᱟ ᱨᱮ ᱟᱵᱚ ᱵᱚᱱ ᱥᱮᱞᱮᱫ ᱟᱠᱟᱱᱟ ᱵᱚᱸᱜᱟ ᱫᱤᱥᱚᱢ ᱛᱮ ᱞᱟᱦᱟ ᱟᱠᱟᱱ ᱡᱚᱫᱩᱢᱚᱱᱤ ᱵᱮᱥᱨᱟ ᱡᱟᱱᱟᱢ ᱢᱟᱦᱟ ᱣᱮᱵ ᱞᱟᱭᱤᱱ ᱛᱟᱞᱟ ᱛᱮᱜᱮ ᱚᱱᱚᱞᱤᱭᱟᱹ ᱜᱟᱶᱛᱟ ᱯᱟᱦᱴᱟ ᱥᱮᱫ ᱠᱷᱚᱱ ᱵᱚᱱ ᱥᱟᱹᱦᱤ ᱡᱩᱦᱤ ᱠᱟᱜᱼᱟ, ᱢᱟᱱᱟᱣᱮᱫᱼᱟ ᱵᱚᱱ᱾ ᱛᱚ ᱱᱚᱣᱟ ᱟᱠᱷᱲᱟ ᱨᱮ ᱯᱮᱲᱟ ᱞᱮᱠᱟᱛᱮ ᱡᱟᱦᱟᱸᱭ ᱠᱚᱵᱚᱱ ᱧᱟᱢ ᱟᱠᱟᱫ ᱠᱚ, ᱢᱟᱱᱚᱛᱟᱱ ᱠᱚ, ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱥᱟᱶᱦᱮᱫ ᱫᱩᱞᱟᱹᱲᱤᱭᱟᱹ ᱠᱚ, ᱤᱧ ᱯᱟᱦᱴᱟ ᱥᱮᱫ ᱠᱷᱚᱱ ᱢᱟᱨᱟᱝ ᱠᱚᱫᱚ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲᱤᱧ ᱪᱟᱞ ᱟᱠᱚ ᱠᱟᱱᱟ᱾ ᱡᱚᱫᱩᱢᱩᱱᱤ ᱵᱮᱥᱨᱟ ᱡᱟᱱᱟᱢ ᱫᱚ ᱛᱮᱦᱮᱧ ᱞᱮᱠᱟᱱ ᱫᱤᱱ ᱨᱮ ᱦᱩᱭ ᱞᱮᱱᱟ, 1964 ᱥᱟᱞ ᱨᱮ᱾ ᱛᱚ ᱪᱟᱞᱟᱣᱮᱱ ᱥᱮᱨᱢᱟ 23ᱥᱮ ᱡᱩᱱ ᱮ ᱵᱟᱹᱜᱤᱭᱟᱫ ᱵᱚᱱᱟ᱾ ᱩᱱᱤᱭᱟᱜ ᱮᱱᱮᱢ ᱫᱚ ᱢᱤᱫ ᱵᱟᱨ ᱠᱟᱛᱷᱟ ᱛᱮᱫᱚ ᱵᱟᱝ ᱢᱩᱪᱟᱹᱫᱚᱜᱼᱟ᱾ ᱱᱤᱛᱚᱜ ᱵᱚᱱ ᱟᱸᱡᱚᱢ ᱠᱮᱫ ᱜᱮᱭᱟ ᱟᱭᱢᱟ ᱠᱟᱛᱷᱟ ᱠᱚ, ᱩᱱᱤᱭᱟᱜ ᱮᱱᱮᱢ ᱠᱟᱛᱷᱟ ᱠᱚ᱾ ᱛᱚ ᱱᱚᱰᱮ ᱢᱤᱫᱴᱮᱱ ᱜᱮ ᱧᱮᱞᱟᱹᱧ, ᱩᱱᱤ ᱫᱚ ᱜᱚᱴᱟ ᱵᱷᱟᱨᱚᱛ ᱫᱤᱥᱚᱢ ᱨᱮᱱ ᱚᱱᱚᱞᱤᱭᱟᱹ ᱠᱚ ᱥᱟᱹᱨ ᱥᱟᱢᱴᱟᱣ ᱨᱮᱱᱟᱜ ᱡᱟᱦᱟᱸ ᱠᱩᱠᱢᱩ ᱞᱮᱫ ᱛᱟᱦᱮᱸᱫ, ᱚᱱᱟ ᱠᱩᱠᱢᱩ ᱞᱮᱠᱟ ᱛᱮᱜᱮ ᱟᱭᱥᱟ ᱧᱩᱛᱩᱢᱟᱱ ᱢᱤᱫᱴᱮᱱ ᱢᱟᱨᱟᱝ ᱵᱟᱲᱮ ᱩᱢᱩᱞ ᱨᱮᱱᱟᱜ ᱩᱭᱦᱟᱹᱨ ᱵᱷᱟᱵᱽᱱᱟ ᱞᱮᱫᱟᱭ᱾ ᱟᱨ ᱚᱱᱟ ᱩᱭᱦᱟᱹᱨ ᱵᱷᱟᱵᱽᱱᱟ ᱫᱚ ᱟᱡ ᱥᱟᱶ ᱥᱟᱶᱛᱮ ᱱᱚᱰᱮ ᱵᱷᱚᱜᱽᱞᱟ ᱥᱚᱨᱮᱱ, ᱨᱩᱯᱪᱟᱸᱫᱽ ᱦᱟᱸᱥᱫᱟ, ᱱᱚᱰᱮ ᱥᱤᱯᱤ ᱢᱟᱹᱡᱷᱤ, ᱱᱚᱰᱮ ᱯᱤᱛᱟᱢᱵᱚᱨ ᱦᱟᱸᱥᱫᱟ, ᱥᱟᱶ ᱥᱟᱶᱛᱮ ᱟᱨᱦᱚᱸ ᱟᱭᱢᱟ ᱚᱱᱚᱞᱤᱭᱟᱹ ᱠᱚ ᱡᱚᱴᱟᱣ ᱡᱚᱯᱚᱴᱟᱣ ᱠᱟᱛᱮ ᱱᱚᱜᱼᱚᱭ ᱡᱮ ᱢᱤᱫᱴᱮᱱ ᱚᱱᱚᱞᱤᱭᱟᱹ ᱠᱚ ᱞᱟᱹᱜᱤᱫ ᱪᱷᱟᱛᱟ ᱩᱢᱩᱞᱮ ᱵᱮᱱᱟᱣ ᱞᱮᱫ ᱛᱟᱦᱮᱸᱜᱼᱟ᱾ ᱟᱨ ᱱᱚᱣᱟ ᱪᱟᱢᱯᱮᱲ ᱞᱮᱫ ᱛᱟᱦᱮᱸᱜᱼᱟ ᱥᱩᱫᱷᱩ ᱵᱷᱟᱨᱚᱛ ᱫᱤᱥᱚᱢ ᱫᱚ ᱵᱟᱝ, ᱵᱷᱟᱨᱚᱛ ᱫᱤᱥᱚᱢ ᱵᱟᱭᱨᱮ ᱦᱚᱸ ᱱᱚᱣᱟ ᱨᱮᱱᱟᱜ ᱯᱚᱨᱤᱪᱤᱛᱤ᱾ ᱪᱮᱫᱟᱜ ᱥᱮ ᱚᱱᱚᱞᱤᱭᱟᱹ ᱜᱟᱶᱛᱟ ᱯᱟᱦᱴᱟ ᱥᱮᱫ ᱠᱷᱚᱱ ᱚᱱᱚᱞᱤᱭᱟᱹ ᱞᱮᱠᱟᱛᱮ ᱩᱯᱨᱩᱢ ᱠᱟᱛᱮ ᱟᱡ ᱡᱚᱠᱷᱚᱱ ᱪᱟᱭᱱᱟ ᱫᱤᱥᱚᱢ ᱛᱮ ᱪᱟᱞᱟᱣᱟ, ᱩᱱ ᱥᱚᱢᱚᱭ ᱤᱧᱟᱹᱜ ᱟᱹᱱᱟᱹᱭᱠᱟᱹ ᱦᱩᱭᱩᱜ ᱠᱟᱱᱟ ᱱᱚᱣᱟ ᱟᱭᱥᱟ ᱨᱮᱱᱟᱜ ᱢᱟᱹᱱ ᱢᱚᱦᱚᱛ ᱥᱟᱱᱛᱟᱲ ᱚᱱᱚᱞᱤᱭᱟᱹ ᱠᱚ ᱛᱮᱦᱮᱧ ᱵᱷᱟᱨᱚᱛ ᱫᱤᱥᱚᱢ ᱥᱩᱢᱩᱝ ᱨᱮᱫᱚ ᱵᱟᱝ, ᱵᱟᱭᱨᱮ ᱫᱤᱥᱚᱢ ᱨᱮᱦᱚᱸ ᱟᱯᱱᱟᱨᱟᱜ ᱩᱯᱨᱩᱢ ᱠᱚ ᱵᱩᱴᱟᱹ ᱥᱟᱹᱨᱤᱭᱮᱫᱼᱟ᱾ ᱚᱱᱟ ᱫᱚ ᱟᱵᱚᱨᱮᱱ ᱡᱚᱫᱩᱢᱩᱱᱤ ᱵᱮᱥᱨᱟ ᱜᱮᱭ ᱩᱫᱩᱜ ᱥᱟᱹᱨᱤ ᱟᱠᱟᱫ ᱛᱟᱵᱚᱱᱟ, ᱫᱮᱠᱷᱟᱣ ᱟᱠᱟᱫᱼᱟ᱾ ᱱᱚᱣᱟ ᱟᱭᱥᱣᱟ ᱨᱮᱱᱟᱜ ᱪᱷᱟᱛᱟ ᱩᱢᱩᱞ ᱞᱟᱛᱟᱨ ᱨᱮᱫᱚ ᱤᱧᱮ ᱯᱟᱸᱡᱟ ᱩᱰᱩᱠ ᱠᱟᱫᱤᱧᱟ 2006 ᱥᱟᱞ ᱨᱮ᱾ ᱚᱸᱰᱮ ᱜᱮ ᱠᱷᱚᱲᱚᱜᱽᱯᱩᱨ ᱨᱮᱱ ᱜᱮ ᱟᱠᱚ ᱥᱟᱶ ᱠᱟᱹᱢᱤᱭᱟ ᱵᱳᱭᱫᱚᱱᱟᱛᱷ ᱴᱩᱰᱩ᱾ ᱩᱱᱤ ᱵᱳᱭᱫᱚᱱᱟᱛᱷ ᱴᱩᱰᱩᱣᱟᱜ ᱛᱤ ᱛᱮᱜᱮ ᱢᱟᱱᱮ ᱠᱷᱚᱵᱚᱨᱮ ᱵᱷᱮᱡᱟ ᱞᱮᱫᱼᱟ᱾ ᱤᱧᱟᱹᱜ ᱚᱞ ᱠᱚ ᱚᱠᱟ ᱠᱚᱨᱮ ᱧᱮᱞ ᱟᱠᱟᱫ ᱵᱟᱹᱧ ᱵᱟᱰᱟᱭᱟ, ᱢᱮᱱᱠᱷᱟᱱ ᱚᱞ ᱵᱤᱞ ᱠᱚ, ᱚᱞ ᱠᱚ ᱩᱱᱤ ᱠᱷᱚᱡᱽ ᱞᱮᱫᱟ, ᱤᱧᱟᱹᱜ ᱵᱟᱭᱳᱰᱟᱴᱟ ᱠᱚ ᱠᱷᱚᱡᱽ ᱞᱮᱫᱟᱭ᱾ ᱛᱟᱭᱚᱢ ᱫᱟᱨᱟᱢ ᱱᱚᱝᱠᱟ ᱠᱟᱛᱮ ᱜᱮ ᱚᱱᱚᱞᱤᱭᱟᱹ ᱪᱷᱟᱛᱟ ᱩᱢᱩᱞ ᱨᱤᱧ ᱦᱮᱡ ᱮᱱᱟ᱾ ᱡᱟᱠ, ᱛᱟᱭᱚᱢ ᱫᱟᱨᱟᱢ ᱡᱚᱫᱩᱢᱩᱱᱤ ᱵᱮᱥᱨᱟ ᱱᱩᱱᱟᱹᱜ ᱩᱫᱽᱜᱟᱹᱣ ᱮ ᱮᱢ ᱠᱟᱣᱫᱤᱧᱟ ᱚᱞ ᱵᱤᱞ ᱨᱮ, ᱡᱟᱦᱟᱸ ᱫᱚ ᱞᱟᱹᱭ ᱫᱚ ᱵᱟᱭ ᱢᱩᱪᱟᱹᱫᱚᱜᱼᱟ᱾ ᱚᱱᱟ ᱞᱮᱠᱟᱛᱮ ᱛᱟᱭᱚᱢ ᱫᱟᱨᱟᱢ 2014 ᱥᱟᱞ ᱠᱷᱚᱱᱟᱜ ᱚᱱᱟ ᱟᱭᱥᱣᱟ ᱨᱮᱱᱟᱜ ᱵᱚᱰᱤ ᱨᱮ ᱟᱹᱜᱩ ᱠᱤᱫᱤᱧᱟ ᱠᱚᱲᱟᱯᱩᱴ ᱨᱮ ᱢᱮᱢᱵᱟᱨ ᱞᱮᱠᱟᱛᱮ᱾ ᱛᱟᱭᱚᱢ ᱫᱟᱨᱟᱢ ᱟᱭᱥᱣᱟ ᱨᱮᱱᱟᱜ ᱟᱭᱢᱟ ᱠᱟᱹᱢᱤ ᱨᱮ ᱫᱮᱞᱟ ᱟᱠᱟᱫᱤᱧᱟ ᱟᱨ ᱜᱚᱲᱚ ᱜᱚᱯᱚᱲᱚ ᱛᱟᱞᱟᱛᱮ ᱠᱟᱹᱢᱤ ᱞᱟᱹᱜᱤᱫ ᱛᱮ ᱢᱟᱱᱮ ᱥᱚᱛᱚᱜ ᱟᱠᱟᱫᱤᱧᱟ᱾ ᱡᱟᱠ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱢᱮᱱᱠᱷᱟᱱ ᱱᱚᱜᱼᱚᱭ ᱡᱮ ᱢᱤᱫᱴᱮᱱ ᱥᱚᱝᱜᱚᱴᱷᱚᱱ ᱨᱮ ᱫᱩᱲᱩᱵ ᱠᱟᱛᱮ ᱥᱮ ᱢᱤᱫᱴᱮᱱ ᱥᱚᱝᱜᱚᱴᱷᱚᱱ ᱨᱮ ᱛᱤᱸᱜᱩ ᱠᱟᱛᱮ ᱢᱤᱫᱴᱮᱱ ᱥᱚᱝᱜᱚᱴᱷᱚᱱ ᱨᱮᱱᱟᱜ ᱠᱟᱹᱢᱤ ᱛᱤᱱᱟᱹᱜ ᱟᱸᱡᱷᱟᱴᱟ, ᱢᱮᱢᱵᱟᱨ ᱞᱮᱠᱟᱛᱮ ᱡᱚᱠᱷᱚᱱᱤᱧ ᱛᱟᱦᱮᱸ ᱠᱟᱱᱟ 2014 ᱥᱟᱞ ᱠᱷᱚᱱᱟᱜ, ᱩᱱᱟᱹᱜ ᱫᱚ ᱵᱟᱹᱧ ᱟᱹᱭᱠᱟᱹᱣ ᱞᱮᱫ ᱛᱟᱦᱮᱸᱜᱼᱟ ᱡᱮ ᱢᱤᱫᱴᱮᱱ ᱥᱚᱝᱜᱚᱴᱷᱚᱱ ᱚᱠᱟ ᱞᱮᱠᱟ ᱵᱷᱟᱵᱛᱮ ᱪᱟᱞᱟᱜ ᱠᱟᱱᱟ᱾ ᱛᱟᱭᱚᱢ ᱫᱟᱨᱟᱢ ᱡᱚᱠᱷᱚᱱ ᱚᱱᱟ ᱥᱚᱝᱜᱚᱴᱷᱚᱱ ᱨᱮᱱᱟᱜ ᱫᱟᱭᱤᱛᱛᱚ ᱱᱤᱡᱮᱨᱟᱜ ᱛᱟᱨᱮᱱ ᱪᱮᱛᱟᱱ ᱨᱮ ᱞᱟᱫᱮᱭᱮᱱᱟ, ᱩᱱᱤᱧ ᱟᱹᱭᱠᱟᱹᱣ ᱫᱟᱲᱮᱭᱟᱜ ᱠᱟᱱᱟ ᱡᱮ ᱢᱤᱫᱴᱮᱱ ᱥᱚᱝᱜᱚᱴᱷᱚᱱ, ᱢᱤᱫᱴᱮᱱ ᱚᱨᱜᱟᱱᱟᱭᱡᱮᱥᱚᱱ ᱴᱷᱤᱠ ᱴᱷᱟᱠ ᱪᱟᱞᱟᱣ ᱤᱫᱤ ᱟᱨ ᱱᱚᱛᱮ ᱚᱞ ᱵᱤᱞ ᱪᱟᱞᱟᱣ ᱤᱫᱤ ᱵᱟᱨᱭᱟ ᱡᱤᱱᱤᱥ ᱫᱚ ᱡᱩᱫᱟᱹ ᱜᱮᱭᱟ᱾ ᱡᱩᱫᱤ ᱟᱹᱰᱤ ᱥᱚᱨᱮᱥ ᱚᱱᱚᱞᱤᱭᱟᱹᱢ ᱦᱩᱭᱩᱜᱼᱟ, ᱟᱹᱰᱤ ᱟᱛᱷᱟᱱ ᱯᱩᱛᱷᱤ ᱯᱟᱛᱷᱟᱢᱮᱢ ᱩᱰᱩᱠᱟ, ᱛᱟᱦᱞᱮ ᱥᱚᱝᱜᱚᱴᱷᱚᱱ ᱫᱚ ᱩᱱᱤᱭᱟᱜ ᱫᱚ ᱵᱟᱝ ᱢᱟᱱᱟᱜᱼᱟ᱾ ᱪᱮᱫᱟᱜ ᱵᱟᱝᱢᱟ ᱢᱤᱫᱴᱮᱱ ᱚᱱᱚᱞᱤᱭᱟᱹ ᱥᱟᱶᱛᱮ ᱢᱤᱫᱴᱮᱱ ᱥᱟᱝᱜᱚᱴᱷᱚᱱᱤᱠ ᱱᱚᱣᱟ ᱩᱭᱦᱟᱹᱨ ᱵᱷᱟᱵᱽᱱᱟ, ᱱᱚᱣᱟ ᱩᱭᱦᱟᱹᱨ ᱵᱷᱟᱵᱽᱱᱟ ᱨᱮᱫᱚ ᱟᱹᱰᱤ ᱠᱮᱴᱮᱡ ᱫᱟᱲᱮ ᱛᱟᱦᱮᱸ ᱞᱟᱹᱠᱛᱤᱜ ᱠᱟᱱᱟ᱾ ᱟᱨ ᱱᱚᱰᱮ ᱟᱹᱰᱤ ᱯᱟᱨᱥᱚᱱᱟᱞᱤᱴᱤ ᱛᱟᱦᱮᱸ ᱫᱚᱨᱠᱟᱨᱚᱜ ᱠᱟᱱ ᱛᱟᱢᱟ᱾ ᱚᱯᱷᱤᱥ ᱨᱮ, ᱟᱫᱟᱞᱚᱛ ᱨᱮ ᱡᱷᱚᱛᱚ ᱚᱱᱚᱞᱤᱭᱟᱹ ᱠᱚ ᱥᱟᱶ ᱛᱟᱞ ᱢᱤᱞ ᱥᱟᱹᱜᱟᱹᱭ ᱫᱚᱦᱚ ᱠᱟᱛᱮ ᱛᱟᱲᱟᱢ ᱤᱫᱤ ᱱᱩᱱᱟᱹᱜ ᱟᱡᱷᱟᱴᱟ, ᱚᱱᱟ ᱫᱚ ᱱᱤᱛᱚᱜ ᱱᱮ ᱦᱚᱲᱤᱧ ᱢᱟᱱᱮ ᱫᱤᱥᱟᱹ ᱛᱤᱭᱳᱜ ᱫᱟᱲᱮᱭᱟᱜ ᱠᱟᱱᱟ, ᱡᱟᱦᱟᱸ ᱫᱚ ᱟᱹᱰᱤ ᱥᱚᱦᱞᱮ ᱛᱮ ᱡᱚᱫᱩᱢᱚᱱᱤ ᱵᱮᱥᱨᱟ ᱫᱚᱭ ᱠᱟᱹᱢᱤ ᱤᱫᱤᱭᱮᱫᱟ᱾ ᱱᱤᱛᱚᱜ ᱧᱮᱞ ᱦᱩᱭᱩᱜ ᱠᱟᱱᱟ, ᱥᱚᱢᱟᱞᱳᱪᱚᱱᱟ ᱨᱟᱠᱟᱵ ᱠᱟᱱᱟ ᱡᱮ ᱟᱭᱥᱣᱟ ᱨᱮᱱᱟᱜ ᱯᱚᱫ ᱨᱮᱠᱚ ᱫᱩᱲᱩᱵ ᱟᱠᱟᱱᱟ, ᱯᱨᱮᱥᱤᱰᱮᱱᱴ, ᱥᱮᱠᱨᱮᱴᱟᱨᱤ, ᱱᱩᱠᱩ ᱪᱮᱫ ᱠᱚ ᱠᱟᱹᱢᱤ ᱠᱟᱱᱟ? ᱥᱚᱢᱟᱞᱳᱪᱚᱱᱟ ᱫᱚ ᱟᱹᱰᱤ ᱥᱚᱡᱷᱮ ᱜᱮᱭᱟ, ᱢᱮᱱᱠᱷᱟᱱ ᱱᱚᱝᱠᱟᱱ ᱡᱟᱭᱜᱟ ᱨᱮ ᱫᱩᱲᱩᱵ ᱠᱟᱛᱮ ᱠᱟᱹᱢᱤ ᱫᱚ ᱟᱹᱰᱤ ᱟᱡᱷᱟᱴᱟ᱾ ᱡᱟᱦᱟᱸ ᱫᱚ ᱡᱚᱫᱩᱢᱚᱱᱤ ᱵᱮᱥᱨᱟ ᱮᱵᱚᱝ ᱨᱩᱯᱪᱟᱸᱫᱽ ᱦᱟᱸᱥᱫᱟ ᱜᱚᱢᱠᱮ ᱛᱟᱹᱠᱤᱱ ᱢᱟᱱᱮ ᱥᱩᱠ ᱨᱮ, ᱫᱩᱠ ᱨᱮ, ᱡᱚᱢ ᱨᱮ, ᱧᱩ ᱨᱮ, ᱢᱟᱱᱮ ᱫᱟᱜ ᱛᱮᱛᱟᱝ ᱥᱮ ᱢᱟᱱᱮ ᱨᱮᱸᱜᱮᱡ ᱛᱮᱠᱤᱱ ᱠᱟᱹᱢᱤ ᱟᱠᱟᱫᱼᱟ᱾ ᱱᱚᱣᱟ ᱨᱮᱱᱟᱜ ᱱᱚᱢᱩᱱᱟ ᱱᱚᱝᱠᱟ ᱦᱚᱸ ᱡᱚᱫᱩᱢᱚᱱᱤᱭᱟᱜ ᱤᱫᱤ ᱠᱟᱛᱮ ᱟᱸᱡᱚᱢ ᱟᱠᱟᱱᱟ᱾ ᱯᱨᱳᱜᱨᱟᱢ ᱠᱷᱟᱹᱛᱤᱨ ᱧᱤᱫᱟᱹ 12ᱴᱟ ᱥᱮ ᱧᱤᱫᱟᱹ 2ᱴᱟ ᱨᱮ ᱦᱮᱡ ᱟᱠᱟᱱᱟ, ᱥᱴᱮᱥᱚᱱ ᱨᱮ ᱧᱤᱫᱟᱹ ᱡᱟᱹᱯᱤᱫ ᱟᱸᱜᱟ ᱟᱠᱟᱫᱼᱟ᱾ ᱡᱚᱢ ᱦᱚᱸ ᱢᱟᱱᱮ ᱵᱟᱭ ᱡᱚᱢ ᱟᱠᱟᱫ, ᱱᱚᱝᱠᱟ ᱠᱟᱛᱮ ᱦᱚᱸ ᱫᱤᱱ ᱯᱟᱨᱚᱢ ᱟᱠᱟᱱᱟ᱾ ᱦᱚᱲᱢᱚ ᱠᱚ ᱰᱷᱤᱞᱟᱹᱣ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ ᱱᱚᱜᱼᱚᱭ ᱡᱮ ᱟᱯᱨᱟᱱ ᱢᱚᱱᱮ ᱡᱤᱣᱤ ᱟᱛᱮ ᱢᱤᱫᱴᱮᱱ ᱥᱚᱝᱜᱚᱴᱷᱚᱱ ᱛᱚᱨᱟᱣ ᱨᱟᱠᱟᱵ ᱨᱮ ᱡᱟᱦᱟᱸ ᱨᱤᱦᱤᱴ ᱩᱭᱦᱟᱹᱨ ᱵᱷᱟᱵᱽᱱᱟ, ᱚᱱᱟ ᱨᱤᱦᱤᱴ ᱩᱭᱦᱟᱹᱨ ᱵᱷᱟᱵᱽᱱᱟ ᱠᱷᱟᱹᱛᱤᱨ ᱜᱮ ᱢᱟᱱᱮ ᱫᱟᱜ ᱫᱟᱠᱟ ᱦᱚᱸ ᱚᱠᱟ ᱥᱚᱢᱚᱭ ᱦᱤᱲᱤᱧ ᱟᱠᱟᱱᱟ, ᱠᱟᱹᱢᱤ ᱠᱟᱡᱽ ᱦᱚᱸ ᱦᱤᱲᱤᱧ ᱟᱠᱟᱱᱟ᱾ ᱱᱚᱝᱠᱟ ᱠᱟᱛᱮ ᱜᱮ ᱛᱮᱦᱮᱧ ᱱᱚᱣᱟ ᱟᱭᱥᱣᱟ ᱛᱤᱸᱜᱩ ᱠᱮᱴᱮᱡ ᱟᱠᱟᱱᱟ᱾ ᱟᱨ ᱱᱚᱣᱟ ᱟᱭᱟᱜ ᱠᱩᱠᱢᱩ ᱡᱟᱦᱟᱸ, ᱚᱱᱟ ᱠᱩᱠᱢᱩ ᱫᱚ ᱟᱹᱰᱤᱴᱟᱜ ᱜᱮ ᱥᱟᱹᱨᱤ ᱦᱚᱴᱚ ᱠᱟᱛᱮ ᱪᱟᱞᱟᱣ ᱟᱠᱟᱱᱟ᱾ ᱱᱤᱛᱚᱜ ᱩᱱᱤᱭᱟᱜ ᱡᱟᱦᱟᱸ ᱥᱟᱨᱮᱡ ᱠᱟᱹᱢᱤ ᱠᱚ ᱟᱵᱚ ᱠᱚ ᱪᱮᱛᱟᱱ ᱨᱮ ᱞᱟᱫᱮ ᱦᱚᱴᱚ ᱟᱠᱟᱫᱟᱭ, ᱟᱵᱚ ᱠᱚ ᱚᱱᱟ ᱯᱩᱨᱟᱹᱣ ᱦᱩᱭᱩᱜ ᱛᱟᱵᱚᱱᱟ᱾ ᱛᱚ ᱱᱚᱰᱮ ᱡᱟᱦᱟᱸ ᱧᱮᱞᱮᱜᱼᱟ, ᱟᱭᱢᱟ ᱚᱱᱚᱞᱤᱭᱟᱹ ᱠᱚ ᱱᱤᱭᱟᱹ ᱠᱚ ᱥᱚᱢᱟᱞᱳᱪᱚᱱᱟᱭᱟ, ᱟᱵᱚᱨᱮᱱ ᱜᱮ ᱵᱚᱭᱦᱟ, ᱟᱵᱚᱨᱮᱱ ᱜᱮ ᱚᱱᱚᱞᱤᱭᱟᱹ ᱵᱚᱭᱦᱟ ᱠᱚᱠᱚ ᱥᱚᱢᱟᱞᱳᱪᱚᱱᱟᱭᱟ ᱡᱮ ᱡᱚᱫᱩᱢᱚᱱᱤ ᱫᱚ ᱪᱮᱫ ᱮ ᱪᱤᱠᱟᱹ ᱠᱮᱜᱼᱟ? ᱡᱮ ᱢᱤᱫᱴᱮᱱ ᱥᱟᱝᱜᱚᱴᱷᱚᱠ ᱠᱟᱱᱟᱭ, ᱢᱮᱱᱠᱷᱟᱱ ᱩᱱᱤ ᱫᱚ ᱚᱱᱚᱞᱤᱭᱟᱹ ᱫᱚ ᱵᱟᱝ ᱠᱟᱱᱟᱭ᱾ ᱩᱱᱤ ᱫᱚ ᱠᱚᱵᱤ ᱫᱚ ᱵᱟᱝ ᱠᱟᱱᱟᱭ᱾ ᱛᱚ ᱩᱱᱠᱩ ᱡᱟᱦᱟᱸᱭ ᱥᱚᱢᱟᱞᱳᱪᱚᱱᱟ, ᱛᱮᱦᱮᱧ ᱞᱮᱠᱟᱱ ᱫᱤᱱ ᱨᱤᱧ ᱢᱮᱱᱟ, ᱡᱟᱦᱟᱸᱭ ᱚᱱᱚᱞᱤᱭᱟᱹ ᱵᱚᱭᱦᱟ ᱠᱚᱵᱚᱱ ᱥᱚᱢᱟᱞᱳᱪᱚᱱᱟᱭᱮᱜᱼᱟ, ᱟᱠᱷᱟᱱ ᱯᱩᱛᱷᱤ ᱯᱟᱛᱷᱟᱢ ᱵᱚᱱ ᱚᱰᱚᱠᱮᱜᱼᱟ, ᱱᱤᱭᱟᱹ ᱫᱚᱵᱚᱱ ᱩᱭᱦᱟᱹᱨ ᱵᱷᱟᱵᱽᱱᱟᱭ ᱢᱟ, ᱚᱲᱟᱜ ᱨᱮ ᱫᱩᱲᱩᱵ ᱠᱟᱛᱮ ᱚᱞ ᱵᱤᱞ ᱠᱟᱛᱮ ᱟᱛᱷᱟᱱ ᱯᱩᱛᱷᱤ ᱩᱰᱩᱠ ᱫᱟᱲᱮᱭᱟᱜᱼᱟ᱾ ᱟᱫᱚ ᱵᱚᱱ ᱢᱚᱱᱮᱭᱟ ᱟᱵᱚ ᱜᱮ ᱡᱟᱹᱱᱤᱡ ᱥᱚᱢᱟᱡᱽ ᱞᱟᱹᱜᱤᱫ ᱵᱚᱱ ᱠᱟᱹᱢᱤ ᱠᱟᱱᱟ᱾ ᱡᱟᱹᱱᱤᱡ ᱠᱷᱟᱱ ᱫᱚ ᱤᱧ ᱱᱤᱛᱚᱜ ᱱᱚᱣᱟ ᱡᱟᱭᱜᱟ ᱨᱮ ᱛᱤᱸᱜᱩ ᱠᱟᱛᱮᱧ ᱟᱹᱭᱠᱟᱹᱣ ᱫᱟᱲᱮᱭᱟᱜ ᱠᱟᱱᱟ, ᱱᱚᱣᱟ ᱫᱚ ᱦᱚᱭᱛᱳ ᱵᱟᱝ ᱦᱚᱸ ᱦᱩᱭ ᱫᱟᱲᱮᱭᱟᱜᱼᱟ᱾ ᱥᱚᱢᱟᱡᱽ ᱞᱟᱹᱜᱤᱫ ᱫᱚ ᱩᱱᱤ ᱜᱮ ᱠᱟᱹᱢᱤ ᱠᱟᱱᱟᱭ, ᱡᱟᱦᱟᱸᱭ ᱫᱚ ᱫᱤᱥᱚᱢ ᱫᱩᱱᱤᱭᱟᱹ ᱫᱟᱬᱟ ᱠᱟᱛᱮ ᱫᱤᱥᱚᱢ ᱦᱚᱲ ᱥᱟᱢᱟᱝ ᱨᱮ ᱟᱭᱟᱜ ᱵᱟᱨ ᱠᱟᱛᱷᱟᱭ ᱨᱚᱲᱮᱫᱼᱟ᱾ ᱟᱭᱟᱜ ᱵᱟᱨ ᱠᱟᱛᱷᱟ ᱨᱚᱲ ᱞᱟᱹᱜᱤᱫ ᱫᱤᱥᱚᱢ ᱦᱚᱲ ᱠᱚ ᱟᱸᱡᱚᱢᱮᱫᱼᱟ, ᱫᱤᱥᱚᱢ ᱦᱚᱲᱟᱜ ᱢᱚᱱᱮ ᱡᱤᱣᱤ ᱨᱟᱜ ᱮᱫᱟᱭ᱾ ᱩᱱᱠᱩ ᱜᱮ ᱥᱚᱢᱟᱡᱽ ᱨᱮᱱ ᱠᱟᱹᱢᱤᱭᱟᱹ ᱫᱚ, ᱡᱟᱦᱟᱸᱭ ᱫᱚ ᱢᱟᱱᱮ ᱫᱟᱜ ᱛᱮᱛᱟᱝ ᱨᱮ, ᱫᱟᱠᱟ ᱨᱮᱸᱜᱮᱡ ᱨᱮ ᱥᱚᱢᱟᱡᱽ ᱞᱟᱹᱜᱤᱫ ᱠᱚ ᱩᱭᱦᱟᱹᱨ ᱵᱷᱟᱵᱽᱱᱟᱭᱮᱫᱼᱟ ᱮᱵᱚᱝ ᱯᱷᱤᱞᱰ ᱣᱟᱨᱠ ᱮᱫᱼᱟ ᱠᱚ, ᱢᱟᱱᱮ ᱦᱚᱲ ᱥᱟᱶ ᱠᱚ ᱢᱮᱥᱟᱜ ᱠᱟᱱᱟ, ᱫᱩᱲᱩᱵ ᱛᱚᱸᱜᱚᱜ ᱠᱟᱱᱟ ᱠᱚ, ᱦᱚᱲ ᱥᱟᱶ ᱡᱤᱣᱤ ᱠᱚ ᱢᱮᱥᱟᱭᱮᱫᱼᱟ᱾ ᱱᱚᱝᱠᱟᱱ ᱠᱚᱜᱮᱧ ᱢᱚᱱᱮᱭᱟ ᱥᱚᱢᱟᱡᱽ ᱥᱩᱥᱟᱹᱨᱤᱭᱟᱹ, ᱟᱨ ᱱᱚᱝᱠᱟᱱ ᱠᱚᱜᱮ ᱢᱟᱱᱮ ᱱᱟᱯᱟᱭ ᱚᱱᱚᱞᱤᱭᱟᱹ ᱢᱮᱱᱛᱮᱧ ᱢᱚᱱᱮᱭᱮᱫᱼᱟ᱾ ᱱᱟᱯᱟᱭ ᱚᱱᱚᱞᱤᱭᱟᱹ ᱱᱚᱰᱮ ᱫᱚ ᱢᱟᱱᱮ ᱚᱱᱚᱞᱤᱭᱟᱹ ᱮᱱᱮᱢ, ᱥᱚᱢᱟᱡᱽ ᱪᱮᱛᱟᱱ ᱨᱮ ᱡᱟᱦᱟᱸ ᱮᱱᱮᱢ, ᱥᱚᱨᱮᱥ ᱮᱱᱮᱢ ᱢᱮᱱᱛᱮᱧ ᱢᱚᱱᱮᱭᱟ᱾ ᱛᱚ ᱱᱚᱰᱮ ᱵᱚᱱ ᱢᱮᱱᱟ ᱥᱚᱨᱮᱥ ᱮᱱᱮᱢ ᱫᱚ ᱟᱭᱢᱟ ᱞᱮᱠᱟᱛᱮ ᱵᱤᱪᱟᱹᱨᱚᱜᱼᱟ᱾ ᱤᱧᱟᱹᱜ ᱫᱚ ᱱᱚᱣᱟ ᱫᱚ ᱤᱧᱟᱹᱜ ᱩᱭᱦᱟᱹᱨ ᱵᱷᱟᱵᱽᱱᱟ, ᱯᱟᱨᱥᱚᱱᱟᱞ ᱩᱭᱦᱟᱹᱨ ᱵᱷᱟᱵᱽᱱᱟ᱾ ᱚᱲᱟᱜ ᱨᱮ ᱫᱩᱲᱩᱵ ᱠᱟᱛᱮ ᱚᱞ ᱵᱤᱞ ᱠᱟᱛᱮ ᱨᱮᱦᱚᱸ ᱟᱵᱚ ᱥᱚᱨᱮᱥ ᱚᱱᱚᱞᱤᱭᱟᱹ ᱵᱚᱱ ᱛᱮᱭᱟᱨᱚᱜᱼᱟ᱾ ᱛᱚᱧ ᱢᱮᱱᱟ, ᱮᱴᱟᱜ ᱠᱚ ᱥᱚᱢᱟᱞᱳᱪᱚᱱᱟ ᱢᱟᱲᱟᱝ ᱩᱱᱤᱭᱟᱜ ᱠᱷᱮᱛᱨᱚ, ᱩᱱᱤᱭᱟᱜ ᱯᱚᱨᱤᱯᱨᱮᱠᱠᱷᱤᱛ, ᱩᱱᱤᱭᱟᱜ ᱠᱟᱹᱢᱤ ᱰᱟᱦᱟᱨ ᱠᱚᱦᱚᱸ ᱛᱚᱡᱽᱵᱤᱡ ᱵᱤᱪᱟᱹᱨ ᱵᱤᱥᱞᱮᱥᱚᱱ ᱞᱟᱹᱠᱛᱤᱜ ᱠᱟᱱᱟ᱾ ᱚᱠᱟ ᱯᱞᱟᱴᱯᱷᱚᱨᱢ ᱨᱮ ᱛᱤᱸᱜᱩ ᱠᱟᱛᱮ ᱩᱱᱤ ᱠᱟᱹᱢᱤ ᱠᱟᱱᱟᱭ, ᱱᱚᱣᱟ ᱠᱚᱦᱚᱸ ᱩᱭᱦᱟᱹᱨ ᱵᱷᱟᱵᱽᱱᱟ ᱞᱟᱹᱠᱛᱤ ᱠᱟᱱᱟ᱾ ᱱᱤᱛᱚᱜ ᱟᱵᱚ ᱡᱩᱫᱤ ᱵᱚᱱ ᱠᱷᱚᱡᱚᱜᱼᱟ ᱚᱱᱚᱞᱤᱭᱟᱹ ᱞᱮᱠᱟᱛᱮ ᱡᱚᱫᱩᱢᱚᱱᱤ ᱵᱮᱥᱨᱟ ᱟᱡ 34 ᱵᱚᱪᱷᱚᱨ ᱟᱡ ᱥᱟᱶ ᱡᱚᱯᱲᱟᱣ ᱢᱮᱱᱟᱭᱟ, ᱛᱟᱦᱞᱮ ᱥᱟᱞ ᱠᱤ ᱥᱟᱞ ᱯᱩᱛᱷᱤ ᱩᱰᱩᱠ ᱫᱟᱲᱮ ᱠᱮᱭᱟᱭ᱾ ᱪᱮᱫᱟᱜ ᱩᱱᱤᱭᱟᱜ ᱢᱤᱫᱴᱮᱱ ᱵᱟᱨᱭᱟ ᱯᱩᱛᱷᱤ ᱜᱮ ᱧᱟᱢᱚᱜᱼᱟ? ᱥᱩᱫᱷᱩ ᱥᱟᱯᱲᱟᱣ ᱯᱩᱛᱷᱤ ᱜᱮ ᱧᱟᱢᱚᱜᱼᱟ, ᱚᱱᱟ ᱦᱚᱸ ᱢᱤᱫ ᱵᱟᱨ᱾ ᱦᱚᱸᱜᱼᱚ ᱱᱚᱣᱟ ᱠᱚ ᱠᱩᱠᱞᱤ ᱡᱟᱦᱟᱸ ᱠᱚᱵᱚᱱ ᱫᱚᱦᱚᱭᱮᱫᱼᱟ, ᱡᱟᱦᱟᱸᱭ ᱚᱱᱚᱞᱤᱭᱟᱹ ᱠᱚ, ᱱᱩᱠᱩ ᱠᱚᱵᱚᱱ ᱩᱭᱦᱟᱹᱨ ᱢᱟ᱾ ᱦᱩᱰᱤᱧ ᱦᱩᱰᱤᱧ ᱟᱛᱳ ᱚᱲᱟᱜ ᱨᱮ ᱡᱩᱫᱤ ᱢᱤᱫᱴᱮᱱ ᱥᱚᱝᱜᱚᱴᱷᱚᱱᱮᱢ ᱪᱟᱞᱟᱣᱟ, ᱛᱟᱹᱣ ᱨᱮᱦᱚᱸ ᱵᱩᱡᱽ ᱛᱤᱭᱳᱜ ᱫᱟᱲᱮᱭᱟᱜᱼᱟ ᱥᱚᱝᱜᱚᱴᱷᱚᱱ ᱠᱟᱹᱢᱤ ᱫᱚ ᱛᱤᱱᱟᱹᱜ ᱡᱚᱴᱤᱞᱟ᱾ ᱛᱚ ᱚᱱᱟ ᱫᱚ ᱵᱟᱝ, ᱡᱚᱫᱩᱢᱚᱱᱤ ᱵᱮᱥᱨᱟ ᱫᱚ ᱢᱟᱱᱮ ᱱᱚᱜᱼᱚᱭ ᱡᱮ ᱱᱚᱣᱟ ᱥᱚᱝᱜᱚᱴᱷᱚᱱ ᱨᱮᱱᱟᱜ ᱫᱟᱭᱤᱛᱛᱚ ᱢᱟᱱᱮ ᱛᱟᱨᱮᱱ ᱨᱮ ᱞᱟᱫᱮ ᱠᱟᱛᱮ ᱨᱮᱦᱚᱸ ᱟᱡ ᱡᱮ ᱱᱩᱱᱟᱹᱜ ᱢᱟᱱᱮ ᱯᱩᱛᱷᱤ ᱯᱟᱛᱷᱟᱢ ᱠᱚ ᱥᱟᱯᱲᱟᱣ ᱠᱟᱜᱼᱟᱭ, ᱱᱚᱣᱟ ᱯᱩᱛᱷᱤ ᱯᱟᱛᱷᱟᱢ ᱥᱟᱯᱲᱟᱣ ᱦᱚᱸ ᱢᱤᱫᱴᱮᱱ ᱟᱹᱰᱤ ᱢᱟᱨᱟᱝ ᱮᱱᱮᱢ ᱠᱟᱱᱟ᱾ ᱱᱩᱭ ᱡᱮ ᱱᱚᱜᱼᱚᱭ ᱡᱮ ᱚᱯᱷᱤᱥ ᱨᱮ ᱟᱫᱟᱞᱚᱛ ᱨᱮ ᱢᱤᱫ ᱠᱟᱛᱷᱟ ᱛᱮ ᱡᱚᱫᱩᱢᱚᱱᱤ ᱵᱮᱥᱨᱟ ᱞᱟᱹᱭ ᱞᱮᱠᱷᱟᱡ ᱜᱮ ᱡᱚᱛᱚ ᱚᱯᱷᱤᱥᱟᱨ ᱠᱚ ᱢᱟᱱᱮ ᱫᱩᱲᱩᱵ ᱯᱟᱱᱛᱮ ᱫᱮᱞᱟ ᱟᱭᱟ, ᱩᱱᱤᱭᱟᱜ ᱠᱟᱛᱷᱟ ᱠᱚ ᱟᱸᱡᱚᱢᱟ ᱞᱩᱛᱩᱨ ᱵᱤᱫ ᱠᱟᱛᱮ, ᱮᱵᱚᱝ ᱠᱟᱹᱢᱤ ᱡᱮ ᱟᱹᱫᱟᱹᱭ ᱟᱹᱜᱩ ᱫᱟᱲᱮᱭᱟᱜ ᱛᱟᱦᱮᱸᱜᱼᱟ, ᱱᱚᱣᱟ ᱯᱟᱨᱥᱚᱱᱟᱞᱤᱴᱤ ᱫᱚ ᱟᱹᱰᱤ ᱠᱚᱢ ᱦᱚᱲ ᱴᱷᱮᱱ ᱜᱮ ᱢᱮᱱᱟᱜᱼᱟ᱾ ᱟᱨ ᱩᱱᱤ ᱡᱮ ᱱᱚᱜᱼᱚᱭ ᱢᱤᱫᱴᱮᱱ ᱚᱱᱚᱞᱤᱭᱟᱹ ᱫᱚ ᱱᱤᱭᱟᱹ ᱦᱚᱸ ᱢᱤᱫᱴᱮᱱ ᱩᱱᱤ ᱴᱷᱮᱱ ᱠᱷᱚᱱᱮ ᱥᱮᱬᱟ ᱟᱠᱟᱫᱼᱟ, ᱡᱟᱦᱟᱸ ᱫᱚ ᱢᱤᱫᱴᱮᱱ ᱚᱱᱚᱞᱤᱭᱟᱹ ᱩᱸᱪᱩ ᱱᱤᱪᱩ ᱠᱟᱛᱷᱟ ᱥᱮ ᱪᱮᱛᱟᱱ ᱞᱟᱛᱟᱨ ᱠᱟᱛᱷᱟ ᱫᱚ ᱵᱟᱠᱚ ᱢᱮᱱ ᱜᱚᱫᱟ᱾ ᱢᱤᱫᱴᱮᱱ ᱚᱱᱚᱞᱤᱭᱟᱹ ᱫᱚ ᱡᱟᱦᱟᱸᱭ ᱫᱚ ᱢᱟᱱᱮ ᱥᱚᱨᱮᱥ ᱥᱚᱛᱛᱟ ᱡᱟᱦᱟᱸᱭᱟᱜ ᱦᱚᱲᱢᱚ ᱨᱮ ᱢᱮᱱᱟᱜ ᱛᱟᱭᱟ, ᱱᱤᱛᱚᱜ ᱟᱵᱚ ᱵᱚᱸᱜᱟ ᱞᱮᱠᱟ ᱵᱚᱱ ᱩᱭᱦᱟᱹᱨᱮ ᱠᱟᱱᱟ, ᱚᱱᱮ ᱡᱮ ᱱᱚᱨᱚᱢ ᱵᱷᱚᱫᱨᱚ ᱥᱮ ᱟᱹᱰᱤ ᱢᱚᱞᱟᱭᱮᱢ ᱨᱚᱲ, ᱩᱱᱤᱭᱟᱜ ᱚᱱᱮ ᱢᱟᱱᱮ ᱢᱚᱞᱟᱭᱮᱢ ᱨᱚᱲ ᱞᱟᱸᱫᱟ ᱛᱟᱞᱟ ᱛᱮᱜᱮ ᱡᱷᱚᱛᱚ ᱦᱚᱲ ᱢᱤᱫᱴᱮᱱ ᱡᱟᱫᱩ, ᱢᱟᱱᱮ ᱨᱚᱲ ᱨᱚᱯᱚᱲ ᱛᱟᱞᱟᱛᱮ ᱟᱯᱱᱟᱨ ᱫᱟᱲᱮ ᱨᱮᱱᱟᱜ ᱠᱷᱚᱢᱚᱛᱟ ᱢᱮᱱ ᱛᱟᱦᱮᱸ ᱠᱟᱱ ᱛᱟᱭᱟ, ᱡᱷᱚᱛᱚᱭ ᱟᱯᱚᱱ ᱫᱟᱲᱮᱭᱟᱠᱚ ᱛᱟᱦᱮᱸᱫ᱾ ᱤᱧ ᱫᱚ ᱵᱟᱹᱧ ᱧᱮᱞ ᱟᱠᱟᱫᱮᱭᱟ ᱛᱤᱥ ᱦᱚᱸ ᱡᱮ ᱮᱴᱟᱜ ᱠᱚ ᱥᱟᱝᱜᱟ ᱡᱮ ᱛᱚᱨᱠᱟ ᱛᱚᱨᱠᱤ, ᱛᱚᱨᱠᱚ ᱥᱮ ᱵᱤᱛᱚᱨᱠᱚ, ᱱᱚᱝᱠᱟᱱᱟᱜ ᱠᱟᱛᱷᱟ ᱫᱚ ᱵᱟᱝ᱾ ᱢᱮᱱᱠᱷᱟᱱ ᱩᱱᱤᱭᱟᱜ ᱢᱚᱱᱮ ᱡᱤᱣᱤ ᱫᱚ ᱱᱩᱱᱟᱹᱜ ᱱᱟᱯᱟᱭ ᱛᱮ, ᱱᱩᱱᱟᱹᱜ ᱱᱤᱨᱟᱹᱭ ᱛᱮ, ᱡᱟᱦᱟᱸ ᱨᱮᱱᱟᱜ ᱪᱷᱟᱛᱟ ᱩᱢᱩᱞ ᱨᱮ ᱥᱟᱱᱟᱢ ᱚᱱᱚᱞᱤᱭᱟᱹ ᱦᱮᱡ ᱛᱮᱠᱚ ᱵᱚᱲᱦᱮ ᱟᱠᱟᱱᱟ᱾ ᱮᱱᱛᱮ ᱨᱮᱦᱚᱸ ᱡᱚᱫᱩᱢᱚᱱᱤ ᱵᱮᱥᱨᱟ ᱢᱩᱪᱟᱹᱫ ᱨᱮ ᱧᱮᱞ ᱟᱠᱟᱫ ᱜᱮᱭᱟ, ᱡᱟᱦᱟᱸ ᱫᱩᱠ ᱦᱟᱨᱠᱮᱛ ᱫᱚ ᱱᱤᱛᱚᱜ ᱢᱟᱱᱮ ᱚᱱᱛᱚᱨ ᱡᱤᱣᱤ ᱨᱮ ᱨᱟᱜᱽ ᱜᱮᱭᱟᱭ᱾ ᱦᱚᱭᱛᱳ ᱡᱚᱫᱩᱢᱚᱱᱤ ᱵᱮᱥᱨᱟ ᱟᱨᱚ ᱠᱤᱪᱷᱩ ᱫᱤᱱᱮ ᱛᱟᱦᱮᱸ ᱠᱚᱜᱼᱟ ᱟᱵᱚ ᱠᱚ ᱛᱟᱞᱟᱨᱮ᱾ ᱱᱚᱜᱼᱚᱭ ᱡᱮ ᱠᱚᱴᱷᱳᱨ ᱯᱚᱨᱤᱥᱨᱚᱢ, ᱠᱚᱴᱷᱳᱨ ᱦᱟᱲ ᱯᱚᱨᱤᱥᱨᱚᱢ ᱠᱷᱟᱹᱛᱤᱨ ᱯᱮᱨᱟᱞᱟᱭᱥᱤᱥ ᱮ ᱯᱟᱲᱟᱣᱮᱱ ᱛᱟᱵᱚᱱᱟ᱾ ᱟᱭᱟᱜ ᱥᱩᱨ ᱥᱩᱯᱩᱨ ᱨᱤᱧ ᱛᱟᱦᱮᱸ ᱠᱟᱱᱟ᱾ ᱢᱩᱪᱟᱹᱫ ᱨᱮ ᱫᱟᱭᱤᱛᱛᱚ ᱫᱟᱭᱵᱷᱟᱨ ᱫᱚ ᱱᱮ ᱦᱚᱲ ᱪᱮᱛᱟᱱ ᱨᱮᱜᱮ ᱢᱟᱱᱮ ᱯᱟᱲᱟᱣ ᱞᱮᱱᱟ, ᱡᱟᱦᱟᱸ ᱫᱚ ᱵᱮᱛᱠᱩᱸᱫᱽᱨᱤ ᱰᱟᱹᱦᱤ ᱨᱮ᱾ ᱢᱟᱲᱟᱝ ᱦᱤᱞᱳᱜ ᱠᱷᱚᱱᱟᱜ ᱡᱚᱢ ᱧᱩ ᱵᱟᱹᱱᱩᱜ ᱛᱟᱭᱟ, ᱫᱚᱥᱟᱨ ᱦᱤᱞᱳᱜ ᱢᱟᱱᱮ ᱫᱟᱜ ᱧᱩ ᱨᱮᱱᱟᱜ ᱚᱠᱛᱚ ᱵᱟᱹᱱᱩᱜᱼᱟ, ᱦᱚᱲᱢᱚ ᱨᱤᱢᱡᱷᱤᱢ ᱮ ᱟᱹᱭᱠᱟᱹᱣᱮᱜᱼᱟ᱾ ᱢᱩᱪᱟᱹᱫ ᱨᱮ ᱠᱟᱹᱢᱤ ᱨᱮᱱᱟᱜ ᱫᱟᱭᱵᱷᱟᱨ ᱱᱮ ᱦᱚᱲ ᱪᱮᱛᱟᱱ ᱨᱮ ᱞᱟᱫᱮ ᱦᱚᱴᱚ ᱠᱟᱜᱼᱟᱭ᱾ ᱱᱚᱛᱮ ᱠᱷᱮᱨᱣᱟᱞ ᱥᱚᱨᱮᱱ ᱦᱚᱸ ᱢᱟᱱᱮ ᱚᱸᱰᱮᱱᱤᱡ ᱤᱭᱟᱹ ᱛᱟᱦᱮᱸ ᱠᱟᱱᱟᱭ, ᱠᱳᱚᱨᱰᱤᱱᱮᱴᱚᱨ ᱮᱵᱚᱝ ᱤᱭᱟᱹ ᱵᱮᱛᱠᱩᱸᱫᱽᱨᱤ ᱰᱟᱹᱦᱤ ᱨᱮᱱ ᱯᱩᱨᱟᱹ ᱪᱟᱪᱟᱞᱟᱣ ᱚᱨᱜᱟᱱᱟᱭᱡᱤᱝ ᱠᱚᱢᱤᱴᱤ ᱨᱮᱱ᱾ ᱢᱮᱱᱠᱷᱟᱱ ᱩᱱᱤ ᱦᱚᱸ ᱦᱚᱲᱢᱚ ᱵᱟᱝ ᱵᱮᱥ ᱠᱷᱟᱹᱛᱤᱨ ᱚᱲᱟᱜ ᱮ ᱪᱟᱞᱟᱣ ᱮᱱᱟ᱾ ᱢᱩᱪᱟᱹᱫ ᱫᱷᱟᱹᱵᱤᱡ ᱯᱩᱨᱟᱹ ᱥᱟᱨᱟᱣᱩᱱᱰᱤᱝ ᱱᱮ ᱦᱚᱲ ᱜᱮ ᱡᱟᱦᱟᱸ ᱛᱤᱱᱟᱹᱜ ᱫᱟᱲᱮ ᱦᱩᱭ ᱠᱟᱱᱟ, ᱠᱤᱱᱛᱩ ᱴᱮᱠᱟᱣ ᱨᱟᱠᱟᱵ ᱤᱫᱤ ᱦᱩᱭ ᱠᱟᱱᱟ, ᱚᱸᱰᱮᱱᱟᱜ ᱯᱨᱳᱜᱨᱟᱢ ᱯᱟᱨᱚᱢ ᱦᱩᱭ ᱠᱟᱱᱟ᱾ ᱢᱟᱱᱮ ᱯᱷᱤᱴ ᱮᱠᱵᱟᱨᱮ A to Z ᱛᱟᱦᱮᱸ ᱦᱩᱭ ᱠᱟᱱᱟ᱾ 7 ᱫᱤᱱ ᱢᱟᱲᱟᱝ ᱠᱷᱚᱱᱟᱜ ᱚᱸᱰᱮ ᱚᱯᱟᱜ ᱡᱟᱯᱟᱜ ᱦᱩᱭ ᱠᱟᱱᱟ᱾ ᱛᱟᱭᱚᱢ ᱫᱟᱨᱟᱢ ᱧᱮᱞ ᱦᱩᱭᱱᱟ ᱡᱮ ᱱᱚᱜᱼᱚᱭ ᱡᱮ ᱡᱚᱫᱩᱢᱚᱱᱤ ᱵᱮᱥᱨᱟ ᱡᱟᱦᱟᱸ ᱢᱟᱱᱮ ᱩᱭᱦᱟᱹᱨ ᱵᱷᱟᱵᱽᱱᱟ, ᱚᱱᱟ ᱩᱭᱦᱟᱹᱨ ᱵᱷᱟᱵᱽᱱᱟ ᱟᱵᱚ ᱠᱚ ᱢᱚᱱᱮ ᱡᱤᱣᱤ ᱨᱮ ᱜᱟᱛᱷᱟᱣ ᱞᱮᱠᱟᱱᱟᱜ ᱠᱟᱱ ᱜᱮᱭᱟ᱾ ᱵᱤᱪᱷᱱᱟᱹ ᱠᱷᱚᱱᱟᱜ ᱵᱚ ᱨᱟᱠᱟᱵ ᱟᱹᱜᱩ ᱠᱮᱫᱮᱭᱟ, ᱨᱟᱠᱟᱵ ᱟᱹᱜᱩ ᱠᱟᱛᱮ ᱠᱤᱱᱛᱩ ᱩᱱᱤ ᱥᱟᱨᱟ ᱵᱮᱲᱟ ᱜᱮ ᱚᱱᱚᱞᱤᱭᱟᱹ ᱜᱟᱶᱛᱟ ᱞᱟᱹᱜᱤᱫ ᱩᱭᱦᱟᱹᱨ ᱟᱠᱟᱫᱟ, ᱢᱤᱫᱴᱮᱱ ᱛᱤ ᱢᱤᱫᱴᱮᱱ ᱡᱟᱸᱜᱟ ᱵᱮᱥ ᱴᱷᱤᱠ ᱵᱟᱭ ᱥᱚᱨᱟᱵᱚᱨᱟ ᱫᱟᱲᱮᱭᱟᱜ ᱠᱟᱱ ᱨᱮᱦᱚᱸ, ᱮᱱᱛᱮ ᱨᱮᱦᱚᱸ ᱢᱟᱱᱮ ᱩᱱᱤ ᱫᱚ ᱢᱟᱱᱮ ᱜᱚᱲᱚ ᱟᱠᱟᱱᱟᱭ᱾ ᱢᱚᱪᱟᱛᱮ ᱡᱚᱠᱷᱚᱱ ᱨᱚᱲ ᱫᱟᱲᱮᱭᱟᱜ ᱠᱟᱱᱟᱭ, ᱫᱤᱥ ᱦᱩᱫᱤᱥ ᱥᱟᱨᱟ ᱵᱮᱲᱟ ᱜᱮ ᱪᱟᱞ ᱟᱠᱟᱫ, ᱮᱵᱚᱝ ᱩᱱᱤᱭᱟᱜ ᱢᱤᱫᱴᱮᱱ ᱫᱤᱥ ᱦᱩᱫᱤᱥ ᱵᱮᱜᱚᱨ ᱱᱮ ᱦᱚᱲ ᱫᱚ ᱛᱤᱥ ᱦᱚᱸ ᱚᱠᱟ ᱠᱟᱹᱢᱤ ᱜᱮ ᱵᱟᱹᱧ ᱠᱟᱹᱢᱤ ᱫᱟᱲᱮ ᱟᱠᱟᱫ ᱞᱮᱠᱟᱧ ᱟᱹᱭᱠᱟᱹᱣᱮᱫᱼᱟ᱾ ᱛᱚ ᱢᱩᱪᱟᱹᱫ ᱨᱮ ᱱᱤᱭᱟᱹ ᱜᱮ ᱟᱯᱥᱳᱥ ᱟᱨᱚ ᱡᱟᱦᱟᱸ ᱫᱚ ᱡᱮ ᱥᱚᱢᱟᱞᱳᱪᱚᱱᱟ ᱱᱚᱝᱠᱟ ᱦᱮᱡ ᱮᱱᱟ, ᱥᱚᱢᱟᱞᱳᱪᱚᱱᱟ ᱱᱚᱛᱮ ᱞᱟᱹᱭ ᱛᱮᱜᱮ ᱦᱩᱭᱩᱜ ᱛᱤᱧᱟᱹ ᱡᱮ ᱰᱮᱵᱽᱨᱟ ᱠᱷᱚᱱᱟᱜ ᱟᱵᱚᱨᱮᱱ ᱢᱤᱫᱴᱮᱱ ᱧᱩᱛᱩᱢᱟᱱ ᱚᱱᱚᱞᱤᱭᱟᱹ ᱮᱛᱚ ᱚᱞ ᱵᱤᱞ ᱛᱟᱞᱟᱛᱮ ᱡᱚᱫᱩᱢᱚᱱᱤ ᱵᱮᱥᱨᱟᱭ ᱥᱚᱢᱟᱞᱳᱪᱚᱱᱟ ᱠᱮᱫᱮᱭᱟ᱾ ᱢᱟᱱᱮ ᱡᱚᱫᱩᱢᱚᱱᱤ ᱵᱮᱥᱨᱟ ᱫᱚ ᱢᱚᱱᱮ ᱡᱤᱣᱤ ᱫᱚ ᱢᱟᱱᱮ ᱨᱟᱜ ᱟᱨ ᱨᱟᱜ ᱞᱮᱠᱟᱜᱮ ᱞᱟᱹᱭ ᱜᱟᱱᱚᱜᱼᱟ᱾ ᱢᱟᱱᱮ ᱟᱹᱰᱤ ᱡᱳᱨ ᱨᱟᱜ ᱦᱚᱪᱚ ᱠᱮᱫᱮᱭᱟ ᱞᱟᱹᱭ ᱜᱟᱱᱚᱜᱼᱟ᱾ ᱚᱱᱟ ᱨᱟᱜ ᱫᱚ ᱡᱚᱫᱩᱢᱚᱱᱤ ᱵᱟᱭ ᱨᱟᱜ ᱠᱟᱱ ᱨᱮᱦᱚᱸ ᱱᱮ ᱦᱚᱲᱟᱜ ᱢᱮᱫ ᱫᱟᱜ ᱡᱚᱨᱚ ᱟᱠᱟᱱᱟ᱾ ᱱᱚᱝᱠᱟᱱ ᱟᱨᱚ ᱢᱤᱫᱴᱮᱱ ᱚᱱᱚᱞᱤᱭᱟᱹ ᱡᱟᱦᱟᱸᱭ ᱫᱚ ᱩᱱᱤ ᱨᱮᱱ ᱜᱮ ᱥᱟᱠᱨᱮᱛ, ᱡᱟᱦᱟᱸᱭ ᱫᱚ ᱡᱚᱫᱩᱢᱚᱱᱤ ᱵᱮᱥᱨᱟᱭ ᱥᱚᱢᱟᱞᱳᱪᱚᱱᱟ ᱟᱠᱟᱫᱮᱭᱟ, ᱢᱮᱱᱠᱷᱟᱱ ᱡᱚᱫᱩᱢᱚᱱᱤ ᱵᱮᱥᱨᱟ ᱫᱚ ᱛᱤᱥ ᱦᱚᱸ ᱩᱱᱠᱩ ᱫᱚ ᱵᱟᱭ ᱟᱹᱲᱤᱥ ᱟᱠᱟᱫ ᱠᱚᱣᱟ᱾ ᱟᱭᱟᱝ ᱡᱚᱢ ᱵᱟᱹᱴᱤ ᱫᱟᱠᱟ ᱟᱡ ᱞᱟᱹᱜᱤᱫ ᱥᱩᱢᱩᱝ ᱥᱟᱨᱮᱡ ᱢᱮᱱᱟᱜᱼᱟ, ᱚᱱᱟ ᱦᱚᱸ ᱦᱟᱹᱴᱤᱧ ᱠᱟᱛᱮ ᱩᱱᱠᱩ ᱟᱯᱟᱭᱟᱱ ᱟᱠᱟᱫ ᱠᱚᱣᱟᱭ ᱥᱮ ᱩᱱᱠᱩ ᱮᱢ ᱠᱟᱛᱮ ᱟᱡ ᱵᱚᱨᱚᱝ ᱩᱯᱟᱹᱥ ᱛᱮ ᱛᱟᱦᱮᱸ ᱠᱟᱱᱟ, ᱛᱟᱹᱣ ᱨᱮᱦᱚᱸ ᱡᱚᱢ ᱦᱚᱪᱚ ᱟᱠᱟᱫ ᱠᱚᱣᱟᱭ᱾ ᱱᱚᱜᱼᱚᱭ ᱡᱮ ᱱᱚᱨᱚᱢ ᱩᱭᱦᱟᱹᱨ ᱵᱷᱟᱵᱽᱱᱟ, ᱱᱚᱜᱼᱚᱭ ᱡᱮ ᱩᱱᱟᱹᱜ ᱟᱭᱟᱝ ᱢᱚᱱᱮ ᱡᱤᱣᱤ ᱱᱩᱱᱟᱹᱜ ᱨᱮᱭᱟᱲ ᱛᱟᱭᱟ, ᱱᱩᱱᱟᱹᱜ ᱱᱟᱯᱟᱭ ᱛᱟᱭᱟ, ᱛᱚᱵᱮ ᱡᱮᱱᱚ ᱛᱮᱦᱮᱧ ᱟᱵᱚ ᱵᱚᱱ ᱩᱭᱦᱟᱹᱨ ᱫᱟᱲᱮᱭᱟᱭ ᱠᱟᱱᱟ᱾ ᱮᱵᱚᱝ ᱱᱚᱝᱠᱟᱱ ᱩᱭᱦᱟᱹᱨ ᱵᱷᱟᱵᱽᱱᱟ ᱛᱟᱦᱮᱸ ᱞᱮᱱ ᱨᱮᱥᱮ ᱟᱢ ᱫᱚ ᱫᱤᱥᱚᱢ ᱦᱚᱲᱟᱜ ᱢᱚᱱᱮ ᱨᱮᱢ ᱴᱷᱟᱶ ᱧᱟᱢ ᱫᱟᱲᱮᱭᱟᱜᱼᱟ᱾ ᱛᱮᱦᱮᱧ ᱡᱮ ᱚᱱᱟ 23 ᱡᱩᱱ ᱡᱟᱦᱟᱸ ᱦᱤᱞᱳᱜ ᱜᱷᱚᱴᱚᱱᱟ, ᱚᱱᱟ ᱦᱤᱞᱳᱜ ᱜᱷᱚᱴᱚᱱᱟ ᱢᱤᱫ ᱜᱷᱟᱹᱲᱤᱡ ᱢᱟᱲᱟᱝ ᱜᱮ ᱨᱚᱯᱚᱲ ᱦᱩᱭ ᱠᱟᱱᱟ᱾ ᱛᱟᱨᱯᱚᱨᱮ ᱜᱮ ᱟᱸᱡᱚᱢ ᱦᱩᱭᱩᱜ ᱠᱟᱱᱟ ᱡᱮ ᱱᱚᱝᱠᱟ 9ᱴᱟ 9:30 ᱛᱮ᱾ ᱚᱱᱟ ᱦᱚᱸ ᱢᱤᱫᱴᱟᱝ ᱵᱤᱛᱚᱨᱠᱚ ᱪᱟᱞᱟᱜ ᱠᱟᱱ ᱛᱟᱦᱮᱸᱜᱼᱟ, ᱱᱚᱛᱮ ᱵᱤᱛᱚᱨᱠᱚ ᱪᱟᱞᱟᱜ ᱠᱟᱱᱟ ᱦᱳᱣᱟᱴᱥᱮᱯ ᱨᱮ, ᱱᱚᱛᱮ ᱡᱷᱟᱲᱠᱷᱚᱸᱰ ᱥᱟᱝ, ᱡᱷᱟᱲᱠᱷᱚᱸᱰ ᱨᱮᱱᱟᱜ ᱢᱤᱫᱴᱟᱝ ᱜᱨᱩᱯ ᱥᱟᱝ᱾ ᱟᱵᱚᱨᱮᱱ ᱱᱤᱛᱚᱜ ᱡᱟᱦᱟᱸᱭ ᱨᱟᱥᱴᱨᱚᱯᱚᱛᱤ ᱫᱨᱚᱯᱚᱫᱤ ᱢᱩᱨᱢᱩ ᱤᱫᱤ ᱠᱟᱛᱮ ᱟᱹᱰᱤ ᱩᱞᱴᱟᱹ ᱯᱟᱞᱴᱟ ᱵᱟᱝ ᱴᱷᱤᱠ ᱠᱟᱛᱷᱟ ᱪᱟᱞᱟᱜ ᱠᱟᱱᱟ᱾ ᱱᱚᱛᱮ ᱟᱵᱚᱨᱮᱱ ᱜᱮ ᱢᱤᱫᱴᱮᱱ ᱩᱠᱤᱞ ᱥᱟᱦᱮᱵᱽ, ᱩᱠᱤᱞ ᱥᱟᱦᱮᱵᱽ ᱦᱚᱸ ᱟᱵᱚᱨᱮᱱ ᱢᱟᱱᱮ ᱡᱚᱫᱩᱢᱚᱱᱤ ᱵᱮᱥᱨᱟ ᱩᱞᱴᱟᱹ ᱯᱟᱞᱴᱟᱭ ᱨᱚᱲ ᱠᱟᱣᱫᱮᱭᱟ, ᱡᱟᱦᱟᱸ ᱫᱚ ᱥᱟᱹᱨᱤ ᱰᱟᱦᱟᱨ ᱛᱮ ᱛᱟᱲᱟᱢᱟᱱ, ᱥᱟᱹᱨᱤ ᱩᱭᱦᱟᱹᱨᱟᱱ ᱡᱚᱫᱩᱢᱚᱱᱤ ᱵᱮᱥᱨᱟ ᱛᱤᱥ ᱦᱚᱸ ᱩᱱᱠᱩᱣᱟᱜ ᱚᱱᱟ ᱠᱟᱛᱷᱟ ᱨᱮ ᱵᱚᱦᱚᱜ ᱵᱟᱭ ᱱᱚᱛᱚ ᱟᱠᱟᱫᱼᱟ᱾ ᱟᱨ ᱚᱱᱮ ᱡᱮ ᱵᱚᱦᱚᱜ ᱵᱟᱝ ᱱᱚᱛᱚ ᱠᱷᱟᱹᱛᱤᱨ ᱠᱚᱲᱟᱢ ᱨᱮ ᱚᱱᱟ ᱢᱟᱱᱮ ᱥᱟᱨ ᱫᱚ ᱴᱮᱨᱟᱝ ᱞᱮᱱᱟ, ᱚᱱᱟ ᱵᱟᱭ ᱴᱟᱨᱦᱟᱣ ᱫᱟᱲᱮᱭᱟᱜᱼᱟ᱾ ᱚᱱᱟ ᱦᱚᱛᱮᱡ ᱛᱮᱜᱮ ᱡᱟᱹᱱᱤᱡ ᱩᱱ ᱦᱤᱞᱳᱜ ᱢᱟᱱᱮ ᱚᱱᱟ ᱠᱟᱛᱷᱟ ᱥᱟᱨ ᱛᱮᱜᱮ ᱩᱱ ᱦᱤᱞᱳᱜ ᱫᱚ ᱜᱷᱟᱹᱞ ᱮᱱᱟ᱾ ᱛᱚ ᱟᱹᱰᱤ ᱫᱩᱠ ᱟᱹᱭᱠᱟᱹᱜ ᱠᱟᱱᱟ᱾ ᱟᱵᱚ ᱠᱚᱨᱮᱱ ᱡᱟᱦᱟᱸᱭ ᱦᱚᱸ ᱱᱚᱝᱠᱟᱱᱟᱜ ᱡᱟᱦᱟᱸ ᱥᱚᱢᱟᱞᱳᱪᱚᱱᱟ, ᱱᱤᱡᱮᱛᱮ ᱞᱟᱦᱟ ᱟᱵᱚ ᱵᱤᱪᱟᱹᱨ ᱢᱟ᱾ ᱤᱧ ᱱᱚᱣᱟ ᱵᱮᱥ ᱥᱮ ᱵᱟᱹᱲᱤᱡ ᱤᱧ ᱢᱮᱱᱮᱫᱼᱟ, ᱛᱤᱱᱟᱹᱜ ᱜᱟᱱ ᱵᱩᱜᱤᱭᱟ ᱥᱮ ᱵᱟᱹᱲᱤᱡᱼᱟ, ᱟᱵᱚ ᱫᱚ ᱥᱟᱱᱟᱢ ᱠᱚᱜᱮ ᱵᱩᱡᱷᱟᱹᱱᱛᱚ ᱦᱚᱲ ᱠᱟᱱᱟ ᱵᱚᱱ᱾ ᱥᱚᱢᱟᱞᱳᱪᱚᱱᱟ ᱨᱮᱱᱟᱜ ᱟᱭᱢᱟ ᱞᱮᱠᱟᱱᱟᱜ ᱰᱟᱦᱟᱨ ᱛᱟᱦᱮᱸ ᱫᱟᱲᱮᱭᱟᱜᱼᱟ, ᱢᱮᱱᱠᱷᱟᱱ ᱱᱮᱦᱚᱨᱤᱧ ᱫᱚᱦᱚᱭᱟ ᱛᱮᱦᱮᱧᱟᱜ ᱫᱤᱱ ᱨᱮ ᱡᱮ ᱱᱚᱝᱠᱟᱱ ᱥᱚᱢᱟᱞᱳᱪᱚᱱᱟ, ᱱᱚᱝᱠᱟᱱᱟᱜ ᱵᱮᱵᱟᱹᱲᱤᱡ ᱢᱤᱫᱴᱮᱱ ᱠᱟᱛᱷᱟ ᱥᱟᱨ ᱫᱚ ᱟᱞᱚᱵᱚᱱ ᱴᱮᱨᱟᱝ ᱢᱟ, ᱡᱟᱦᱟᱸ ᱛᱮᱫᱚ ᱡᱤᱣᱤ ᱵᱟᱹᱛᱤ ᱦᱚᱸ ᱤᱬᱤᱡ ᱫᱟᱲᱮᱭᱟᱜᱼᱟ᱾ ᱪᱮᱫᱟᱜ ᱥᱮ ᱟᱵᱚ ᱡᱟᱦᱟᱸ ᱵᱚᱱ ᱚᱞ ᱵᱤᱞᱮᱜᱼᱟ, ᱢᱤᱫᱴᱮᱱ ᱢᱤᱫᱴᱮᱱ ᱠᱟᱛᱷᱟ, ᱢᱤᱫᱴᱮᱱ ᱢᱤᱫᱴᱮᱱ ᱟᱹᱲᱟᱹ, ᱱᱚᱣᱟ ᱠᱚᱫᱚ ᱢᱟᱱᱮ ᱥᱮᱸᱜᱮᱞ ᱥᱟᱨ ᱦᱚᱸ, ᱥᱟᱨ ᱨᱮᱱᱟᱜ ᱴᱩᱴᱤ ᱠᱷᱚᱱ ᱦᱚᱸ ᱟᱹᱰᱤ ᱡᱚᱞᱚᱛ ᱜᱮᱭᱟ᱾ ᱛᱚ ᱛᱮᱦᱮᱧ ᱟᱵᱚ ᱡᱚᱫᱩᱢᱚᱱᱤ ᱵᱮᱥᱨᱟ ᱵᱚᱱ ᱟᱫ ᱠᱮᱫᱮᱭᱟ᱾ ᱱᱚᱝᱠᱟᱱᱟᱜ ᱡᱩᱫᱤ ᱜᱷᱚᱴᱚᱱ ᱠᱚ ᱵᱟᱝ ᱜᱷᱚᱴᱟᱣ ᱠᱚᱜᱼᱟ, ᱟᱨᱚᱧ ᱟᱥᱟᱭᱟ ᱟᱨᱚ 20 ᱥᱟᱞ ᱫᱚᱭ ᱵᱟᱧᱪᱟᱣ ᱠᱚᱜ ᱜᱮ ᱛᱟᱵᱚᱱᱟ, ᱟᱵᱚ ᱠᱚ ᱛᱟᱞᱟ ᱨᱮᱵᱚᱱ ᱧᱟᱢ ᱠᱮ ᱜᱮᱭᱟ᱾ ᱮᱱᱛᱮ ᱨᱮᱦᱚᱸ ᱛᱮᱦᱮᱧ ᱡᱚᱫᱩᱢᱚᱱᱤ ᱵᱮᱥᱨᱟ ᱠᱟᱛᱷᱟ ᱫᱚ ᱞᱟᱹᱭ ᱛᱮᱫᱚ ᱵᱟᱝ ᱢᱩᱪᱟᱹᱫᱚᱜᱼᱟ ᱢᱤᱫ ᱜᱷᱟᱹᱲᱤ ᱛᱮᱫᱚ᱾ ᱱᱤᱭᱟᱹ ᱜᱮᱧ ᱱᱮᱦᱚᱨᱚᱜᱼᱟ, ᱟᱢ ᱫᱚ ᱡᱟᱦᱟᱸ ᱨᱮᱜᱮᱢ ᱛᱟᱦᱮᱱᱟ, ᱥᱮᱨᱢᱟ ᱚᱭᱟᱝ ᱠᱷᱚᱱ ᱫᱤᱥ ᱦᱩᱫᱤᱥ ᱫᱚ ᱪᱟᱞ ᱟᱞᱮ ᱢᱮ ᱵᱟᱲᱮ᱾ ᱱᱟᱭᱛᱮ ᱱᱟᱯᱟᱭ ᱛᱮ ᱱᱟᱯᱟᱭ ᱰᱟᱦᱟᱨ ᱛᱮ ᱪᱟᱪᱚ ᱤᱫᱤ ᱠᱟᱞᱮ ᱢᱮ᱾ ᱢᱟ ᱮᱱᱠᱷᱟᱱ ᱡᱚᱫᱩᱢᱚᱱᱤ ᱵᱮᱥᱨᱟ, ᱜᱚᱰ ᱟᱨ ᱡᱚᱦᱟᱨ, ᱛᱷᱩᱢ ᱫᱟᱲᱮ ᱪᱟᱞ ᱟᱞᱮ ᱢᱮ᱾ ᱡᱚᱦᱟᱨ᱾ ᱟᱹᱰᱤ ᱟᱹᱰᱤ ᱥᱟᱨᱦᱟᱣ ᱞᱚᱪᱷᱢᱚᱱ ᱠᱤᱥᱠᱩ, ᱯᱟᱨᱥᱮᱛ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ᱾ ᱢᱩᱪᱟᱹᱫᱚᱜ ᱞᱟᱦᱟᱨᱮ, ᱥᱟᱨᱦᱟᱣ ᱪᱟᱞ ᱞᱟᱦᱟᱨᱮ, ᱱᱚᱣᱟ ᱟᱠᱷᱲᱟ ᱠᱷᱚᱡᱟᱜ ᱜᱮ ᱥᱟᱱᱟᱢ ᱥᱚᱦᱤᱫᱤᱭᱟᱹ ᱠᱚ, ᱡᱟᱦᱟᱸᱭ ᱫᱚ ᱛᱟᱞᱢᱟ ᱠᱩᱢᱩᱴ ᱨᱤᱱ ᱥᱚᱦᱤᱫᱤᱭᱟᱹ ᱠᱚ, ᱩᱱᱠᱩ ᱴᱷᱮᱡ ᱤᱠᱟᱹᱧ ᱠᱷᱚᱡᱚᱜᱼᱟ, ᱤᱠᱟᱹ ᱞᱮ ᱠᱷᱚᱡᱚᱜᱼᱟ᱾ ᱱᱚᱣᱟ ᱨᱮ ᱵᱟᱨ ᱯᱮ ᱫᱤᱱ ᱠᱷᱚᱡᱟᱜ ᱢᱤᱴᱤᱝ ᱱᱟ, ᱮᱢᱟᱨᱡᱮᱱᱥᱤ ᱢᱤᱴᱤᱝ ᱱᱚᱣᱟ ᱤᱫᱤ ᱠᱟᱛᱮ ᱠᱚᱞ ᱨᱮᱱᱟᱝ ᱛᱟᱦᱮᱸ ᱠᱟᱱᱟ᱾ ᱢᱚᱫᱚᱱ ᱫᱟ ᱱᱚᱛᱮ ᱫᱤᱞᱞᱤ ᱨᱮ ᱛᱟᱦᱮᱸ ᱠᱟᱱᱟᱭ, ᱟᱨ ᱫᱟᱜ ᱡᱟᱹᱯᱩᱫ ᱪᱮ ᱛᱟᱞᱟᱨᱮ ᱞᱚᱠᱷᱚᱱ ᱡᱟᱦᱟᱸᱭ ᱯᱟᱨᱥᱮᱛ ᱠᱟᱱᱟᱭ, ᱩᱱᱤᱭᱟᱜ ᱦᱚᱲᱢᱚ ᱴᱷᱤᱠ ᱵᱟᱭ ᱛᱟᱦᱮᱸ ᱠᱟᱱᱟ, ᱮᱱᱠᱷᱟᱱ ᱚᱱᱟ ᱜᱟᱞᱢᱟᱨᱟᱣ ᱵᱟᱝ ᱦᱩᱭᱩᱜ ᱠᱟᱱᱟ ᱛᱟᱦᱮᱸᱫ᱾ ᱚᱱᱟ ᱤᱫᱤ ᱠᱟᱛᱮ ᱟᱹᱰᱤ ᱠᱚᱢ ᱥᱚᱢᱚᱭ ᱨᱮ, ᱟᱨ ᱱᱚᱣᱟ ᱯᱟᱞᱮ ᱯᱮᱦᱞᱟ ᱰᱤᱥᱤᱡᱮᱱ ᱠᱟᱱᱟ, ᱯᱨᱚᱛᱷᱚᱢ ᱰᱤᱥᱤᱡᱮᱱ ᱠᱟᱱᱟ, ᱡᱟᱦᱟᱸ ᱫᱚ ᱟᱯᱮ ᱠᱚᱣᱟᱜ ᱡᱟᱦᱟᱸᱭ ᱥᱚᱦᱤᱫᱤᱭᱟᱹ ᱠᱚ ᱵᱤᱱᱟᱹ ᱢᱤᱴᱤᱝ ᱠᱟᱛᱮ ᱱᱚᱣᱟ ᱛᱮᱦᱮᱧᱟᱜ ᱱᱚᱣᱟ ᱥᱟᱯᱲᱟᱣ ᱜᱚᱴᱟᱭᱮᱱᱟ, ᱴᱷᱟᱹᱣᱠᱟᱹᱭᱮᱱᱟ, ᱟᱨ ᱟᱯᱮ ᱦᱚᱸ ᱱᱮᱣᱛᱟ ᱡᱟᱦᱟᱸ ᱞᱮᱠᱟ ᱟᱨ ᱥᱚᱦᱤᱫᱤᱭᱟᱹ ᱠᱚ ᱪᱮ ᱫᱤᱥᱚᱢ ᱦᱚᱲ ᱠᱚ ᱧᱟᱢ ᱠᱮᱜᱼᱟ, ᱚᱱᱠᱟ ᱜᱮ ᱱᱮᱣᱛᱟ ᱯᱮ ᱧᱟᱢ ᱠᱮᱜᱼᱟ᱾ ᱱᱚᱣᱟ ᱞᱟᱹᱜᱤᱫ ᱤᱧ ᱯᱟᱥᱴᱟ ᱥᱮᱱ ᱠᱷᱚᱱ ᱤᱠᱟᱹᱧ ᱠᱷᱚᱡᱚᱜᱼᱟ ᱡᱮ ᱱᱚᱣᱟ ᱡᱟᱦᱟᱸ, ᱢᱟᱱᱮ ᱮᱡ ᱯᱟᱨ ᱡᱟᱦᱟᱸ ᱯᱨᱚᱥᱤᱰᱩᱨ ᱦᱩᱭᱩᱜ ᱨᱮᱱᱟᱜ ᱠᱟᱛᱷᱟ, ᱚᱱᱟ ᱵᱟᱝ ᱦᱩᱭ ᱫᱟᱲᱮᱭᱟᱫᱟ᱾ ᱟᱫᱚ ᱛᱮᱦᱮᱧ ᱜᱮ, ᱛᱮᱦᱮᱧ ᱢᱩᱪᱟᱹᱫ ᱨᱮ ᱜᱟᱞᱢᱟᱨᱟᱣ ᱠᱟᱛᱮ ᱱᱚᱣᱟ ᱫᱚ ᱨᱤᱞᱤᱡᱽ ᱟᱠᱟᱱᱟ, ᱪᱤᱠᱟᱹᱛᱮ ᱚᱱᱟ ᱨᱮᱱᱟᱜ ᱦᱚᱸ ᱚᱠᱚᱭ ᱚᱠᱚᱭ ᱪᱮᱫ, ᱚᱱᱟ ᱞᱟᱹᱜᱤᱫ ᱟᱹᱰᱤ ᱦᱚᱲ ᱞᱟᱦᱟ ᱨᱮᱦᱚᱸ ᱱᱮᱣᱛᱟ ᱵᱟᱝ ᱮᱢ ᱞᱮᱱᱟ᱾ ᱮᱱ ᱠᱟᱛᱮ ᱨᱮᱦᱚᱸ 100 ᱯᱞᱟᱥ ᱟᱵᱚᱨᱤᱱ ᱛᱮᱦᱮᱧ ᱠᱚ ᱥᱚᱦᱤᱫᱤᱭᱟᱹ ᱠᱚ ᱪᱮ ᱡᱟᱦᱟᱸᱭ ᱱᱚᱣᱟ ᱫᱚ ᱡᱚᱫᱩᱢᱩᱱᱤ ᱵᱮᱥᱨᱟ ᱩᱭᱦᱟᱹᱨ ᱪᱮ ᱫᱩᱞᱟᱹᱲ ᱤᱫᱤ ᱠᱟᱛᱮ ᱩᱱᱟᱹᱜ ᱠᱚ ᱥᱮᱞᱮᱫ ᱮᱱᱟ ᱠᱚ, ᱱᱚᱣᱟ ᱞᱟᱹᱜᱤᱫ ᱥᱟᱨᱦᱟᱣ ᱤᱧ ᱮᱢᱟ᱾ ᱟᱫᱚ ᱥᱟᱨᱦᱟᱣ ᱪᱟᱞ ᱞᱟᱹᱜᱤᱫ ᱱᱤᱛᱚᱜ ᱫᱚ ᱢᱩᱪᱟᱹᱫ ᱨᱤᱧ ᱱᱮᱣᱛᱟᱭᱟ ᱥᱚᱯᱱᱟ ᱦᱮᱢᱵᱨᱚᱢ, ᱡᱟᱦᱟᱸᱭ ᱫᱚ ᱥᱩᱛᱨᱮᱛ ᱞᱟᱭᱵᱨᱮᱨᱤ ᱠᱟᱱᱟᱭ, ᱞᱟᱭᱵᱨᱮᱨᱤ ᱥᱮᱠᱨᱮᱴᱟᱨᱤ, ᱩᱱᱤ ᱢᱩᱪᱟᱹᱫ ᱨᱮ ᱥᱟᱨᱦᱟᱣ ᱪᱟᱞ ᱮᱢ᱾ ᱟᱪᱪᱷᱟ, ᱥᱚᱯᱱᱟ ᱫᱤ ᱢᱟᱲᱟᱝ ᱨᱮ ᱠᱟᱹᱴᱤᱡ ᱤᱠᱟᱹᱧ ᱠᱷᱚᱡᱚᱜ ᱠᱟᱱᱟ᱾ ᱥᱚᱯᱱᱟ ᱫᱤ? ᱦᱮᱸ᱾ ᱱᱚᱜᱼᱚᱭ ᱡᱮ ᱦᱚᱴᱟᱛ ᱠᱚᱨᱮ ᱠᱚᱭᱮᱠ ᱡᱚᱱ ᱵᱷᱤᱛᱤᱨ ᱨᱮ ᱜᱟᱞᱢᱟᱨᱟᱣ ᱠᱟᱛᱮ ᱜᱮ ᱛᱮᱦᱮᱧᱟᱜ ᱱᱚᱜᱼᱚ ᱱᱟ ᱡᱚᱫᱩᱢᱩᱱᱤᱭᱟᱜ ᱩᱱᱩᱭᱦᱟᱹᱨ ᱟᱠᱷᱲᱟ ᱥᱟᱹᱦᱤ ᱦᱩᱭ ᱮᱱᱟ᱾ ᱟᱫᱚ ᱱᱚᱣᱟ ᱞᱮᱠᱟᱛᱮ ᱟᱵᱚ ᱚᱨᱜᱟᱱᱟᱭᱡᱤᱝ ᱠᱚᱢᱤᱴᱤ ᱥᱟᱱᱟᱢ ᱠᱚᱴᱷᱮᱱ ᱜᱮ ᱤᱠᱟᱹ ᱠᱷᱚᱡᱚᱜ ᱦᱩᱭᱩᱜ ᱠᱟᱱᱟ᱾ ᱟᱨ ᱱᱚᱣᱟ ᱫᱚ ᱟᱵᱚᱨᱮᱱ ᱵᱚᱭᱦᱟ ᱢᱚᱱᱮ ᱠᱟᱛᱮ ᱜᱮ ᱱᱚᱣᱟ ᱠᱚ ᱤᱠᱟᱹᱧ ᱛᱟᱵᱚᱱᱟ᱾ ᱦᱚᱞᱟ ᱦᱚᱲᱢᱚ ᱵᱮᱥ ᱵᱟᱭ ᱛᱟᱦᱮᱸ ᱠᱟᱱᱟ, ᱚᱱᱟ ᱦᱚᱛᱮᱡ ᱛᱮ ᱦᱚᱞᱟ ᱦᱚᱸ ᱢᱤᱴᱤᱝ ᱵᱟᱭ ᱥᱚᱢᱵᱷᱚᱵ ᱞᱮᱱᱟ᱾ ᱟᱨ ᱢᱟᱲᱟᱝ ᱦᱤᱞᱳᱜ ᱦᱚᱸ ᱦᱚᱭ ᱫᱟᱜ ᱠᱮᱫᱟ ᱱᱚᱛᱮ, ᱵᱟᱝ ᱥᱚᱢᱵᱷᱚᱵ ᱞᱮᱱᱟ᱾ ᱡᱟᱠ, ᱢᱟ ᱥᱟᱱᱟᱢ ᱠᱚᱜᱮ ᱡᱚᱦᱟᱨ᱾ ᱦᱮᱸ, ᱥᱚᱯᱱᱟ ᱫᱤ᱾ ᱡᱚᱦᱟᱨ ᱜᱮ᱾ ᱤᱧ ᱱᱚᱣᱟ ᱨᱮ ᱜᱩᱜᱩᱞ ᱢᱤᱴ ᱨᱮ ᱡᱚᱯᱲᱟᱣ ᱠᱟᱛᱮ ᱡᱟᱦᱟᱸ ᱠᱚ ᱜᱟᱞᱚᱪ ᱦᱩᱭ ᱠᱟᱱᱟ, ᱡᱟᱦᱟᱸ ᱜᱤᱧ ᱟᱸᱡᱚᱢ ᱟᱠᱟᱫᱼᱟ, ᱚᱱᱠᱟ ᱞᱮᱠᱟ ᱛᱮᱜᱮᱧ ᱵᱟᱨ ᱯᱮ ᱠᱟᱛᱷᱟᱧ ᱟᱸᱡᱚᱢ ᱟᱵᱚᱱ ᱠᱟᱱᱟ᱾ ᱦᱮᱸ᱾ ᱡᱚᱦᱟᱨ ᱜᱮ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱭᱟᱜ ᱥᱟᱹᱦᱤᱡᱩᱦᱤ ᱛᱮ ᱛᱮᱦᱮᱧ ᱥᱤᱸᱜᱟᱹᱲ ᱵᱮᱲᱟ ᱨᱮ ᱜᱩᱜᱩᱞ ᱢᱤᱴ ᱛᱮ ᱡᱚᱯᱲᱟᱣ ᱠᱟᱛᱮ ᱟᱭᱩᱨᱤᱭᱟᱹ ᱢᱟᱲᱛᱮᱫ ᱥᱩᱛᱨᱮᱛ ᱵᱚᱸᱜᱟ ᱛᱟᱞᱟ ᱟᱠᱟᱱ ᱡᱚᱫᱩᱢᱩᱱᱤ ᱵᱮᱥᱨᱟ ᱦᱟᱜ ᱯᱳᱭᱞᱳ 58 ᱟᱱᱟᱜ ᱡᱟᱱᱟᱢ ᱢᱟᱦᱟ ᱨᱮ ᱩᱱᱩᱭᱦᱟᱹᱨ ᱟᱠᱷᱲᱟ ᱨᱮ ᱥᱮᱞᱮᱫ ᱟᱠᱟᱱ ᱥᱟᱱᱟᱢ ᱠᱚ ᱤᱧᱟᱹᱜ ᱢᱟᱱᱚᱛ ᱡᱚᱦᱟᱨ᱾ ᱱᱚᱰᱮ ᱯᱮᱲᱟ ᱞᱮᱠᱟᱛᱮ ᱡᱟᱦᱟᱸᱭ ᱠᱚᱵᱚᱱ ᱧᱟᱢ ᱟᱠᱟᱫ ᱠᱚᱣᱟ, ᱩᱱᱠᱩ ᱤᱧ ᱥᱮᱫ ᱛᱮ ᱜᱩᱱ ᱢᱟᱱᱟᱣ ᱡᱚᱦᱟᱨ᱾ ᱟᱨ ᱢᱟᱲᱟᱝ ᱛᱤᱧ ᱥᱟᱨᱦᱟᱣᱮ ᱠᱟᱱᱟ ᱟᱵᱚᱨᱮᱱ ᱵᱷᱟᱭᱤᱥ ᱯᱨᱮᱥᱤᱰᱮᱱᱴ ᱜᱚᱢᱠᱮ ᱢᱚᱫᱚᱱ ᱢᱳᱦᱚᱱ ᱥᱚᱨᱮᱱ᱾ ᱩᱱᱤ ᱟᱹᱰᱤ ᱱᱟᱯᱟᱭ ᱟᱲᱟᱝ ᱛᱮ ᱥᱮ ᱟᱹᱰᱤ ᱢᱟᱱᱚᱛ ᱡᱚᱦᱟᱨ ᱟᱛᱮ ᱯᱮᱲᱟ ᱠᱚᱭ ᱫᱟᱨᱟᱢ ᱠᱮᱫ ᱠᱚᱣᱟ᱾ ᱚᱱᱟ ᱤᱫᱤ ᱠᱟᱛᱮ ᱥᱚᱨᱮᱱ ᱜᱚᱢᱠᱮ ᱦᱚᱸ ᱤᱧᱟᱹᱜ ᱜᱩᱱ ᱢᱟᱱᱟᱣ ᱥᱟᱨᱦᱟᱣ ᱤᱧ ᱪᱟᱞᱟᱭ ᱠᱟᱱᱟ᱾ ᱚᱱᱟ ᱛᱟᱭᱚᱢ ᱡᱟᱦᱟᱸᱭ ᱤᱛᱟᱹ ᱜᱟᱞᱚᱪᱤᱭᱟᱹ ᱞᱮᱠᱟᱛᱮ, ᱟᱵᱚᱨᱮᱱ ᱮᱰᱵᱷᱟᱭᱡᱟᱨ ᱞᱮᱠᱟᱛᱮ ᱵᱚᱱ ᱫᱚᱦᱚ ᱟᱠᱟᱫᱮᱭᱟ ᱨᱩᱯᱪᱟᱸᱫᱽ ᱦᱟᱸᱥᱫᱟ ᱜᱚᱢᱠᱮ᱾ ᱛᱮᱦᱮᱧ ᱨᱩᱯᱪᱟᱸᱫᱽ ᱦᱟᱸᱥᱫᱟ ᱜᱚᱢᱠᱮ ᱟᱡᱟᱜ ᱦᱚᱲᱢᱚ ᱚᱥᱩᱠ ᱛᱩᱞᱩᱡ ᱦᱚᱸ ᱟᱵᱚ ᱥᱟᱶ ᱮ ᱡᱚᱯᱲᱟᱣ ᱮᱱᱟ ᱟᱨ ᱟᱵᱚ ᱥᱟᱱᱟᱢᱟᱜ ᱠᱟᱛᱷᱟ, ᱟᱹᱠᱤᱱ ᱪᱮᱫ ᱞᱮᱠᱟ ᱜᱟᱛᱮ ᱠᱤᱱ ᱛᱟᱦᱮᱸ ᱠᱟᱱᱟ, ᱟᱡ ᱪᱮᱫ ᱞᱮᱠᱟ ᱦᱩᱰᱤᱧ ᱵᱚᱭᱦᱟ ᱞᱮᱠᱟᱭ ᱢᱟᱱᱟᱣᱮ ᱛᱟᱦᱮᱸᱫ, ᱚᱠᱟ ᱠᱚᱨᱮ ᱠᱤᱱ ᱫᱟᱬᱟ ᱞᱮᱫᱟ, ᱥᱩᱠ ᱫᱩᱠ ᱨᱮ ᱥᱩᱨ ᱥᱩᱨ ᱠᱤᱱ ᱛᱟᱦᱮᱸ ᱠᱟᱱᱟ, ᱟᱨ ᱪᱮᱫ ᱞᱮᱠᱟ ᱠᱟᱛᱮ ᱥᱟᱶᱛᱟ ᱥᱟᱶᱦᱮᱫ ᱨᱮᱱᱟᱜ ᱠᱤᱱ ᱠᱟᱹᱢᱤ ᱞᱮᱫᱟ, ᱟᱛᱳ ᱫᱤᱥᱚᱢ ᱨᱮ ᱥᱮᱱ ᱠᱟᱛᱮ ᱜᱟᱛᱮ ᱜᱟᱛᱮ ᱚᱠᱟ ᱠᱚᱨᱮ, ᱚᱠᱟ ᱵᱩᱨᱩ ᱠᱚᱨᱮ, ᱜᱟᱰᱟ ᱠᱚᱨᱮ ᱠᱤᱱ ᱫᱟᱬᱟ ᱞᱮᱫᱟ, ᱚᱱᱟ ᱠᱟᱛᱷᱟ ᱠᱚᱭ ᱟᱸᱡᱚᱢᱟᱫ ᱵᱚᱱᱟ᱾ ᱚᱱᱟ ᱠᱷᱟᱹᱛᱤᱨ ᱦᱟᱸᱥᱫᱟ ᱜᱚᱢᱠᱮ ᱦᱚᱸ ᱤᱧ ᱥᱮᱫ ᱠᱷᱚᱱ ᱜᱩᱱ ᱢᱟᱱᱟᱣ ᱡᱚᱦᱟᱨ ᱥᱟᱶᱛᱮ ᱥᱟᱨᱦᱟᱣ ᱤᱧ ᱪᱟᱞᱟᱭ ᱠᱟᱱᱟ᱾ ᱚᱱᱟ ᱛᱟᱭᱚᱢ ᱟᱵᱚᱨᱮᱱ ᱱᱤᱛᱚᱜ ᱡᱟᱦᱟᱸᱭ ᱱᱤᱛᱚᱜ ᱨᱮᱱ ᱠᱚᱱᱵᱷᱮᱱᱟᱨ ᱟᱵᱚ ᱛᱟᱞᱟ ᱨᱮᱵᱚᱱ ᱧᱟᱢ ᱟᱠᱟᱫᱮᱭᱟ ᱟᱨ ᱟᱵᱚ ᱥᱚᱸᱜᱮ ᱡᱚᱯᱲᱟᱣ ᱮᱱᱟ, ᱩᱱᱤ ᱜᱚᱢᱠᱮ ᱥᱤᱯᱤ ᱢᱟᱹᱡᱷᱤ ᱦᱚᱸ ᱟᱡᱟᱜ ᱠᱟᱹᱢᱤ ᱨᱮ ᱥᱮ ᱟᱡ ᱪᱮᱫ ᱞᱮᱠᱟᱛᱮ ᱵᱮᱥᱨᱟ ᱜᱚᱢᱠᱮ ᱥᱟᱞᱟᱜ ᱮ ᱛᱟᱦᱮᱸ ᱠᱟᱱᱟ, ᱦᱩᱰᱤᱧ ᱵᱚᱭᱦᱟ ᱞᱮᱠᱟᱭ ᱛᱟᱦᱮᱸ ᱠᱟᱱᱟ ᱟᱨ ᱠᱟᱹᱢᱤ ᱠᱚᱨᱮ ᱩᱱ ᱥᱚᱢᱚᱭ ᱡᱚᱠᱷᱚᱱ ᱱᱚᱣᱟ ᱚᱱᱚᱞᱤᱭᱟᱹ ᱜᱟᱶᱛᱟ ᱮᱦᱚᱵ ᱞᱮᱱᱟ, ᱩᱱ ᱠᱷᱚᱱᱟᱜ ᱡᱚᱯᱲᱟᱣ ᱛᱟᱦᱮᱸ ᱠᱟᱱᱟ ᱟᱨ ᱥᱩᱨ ᱥᱩᱨ ᱠᱤᱱ ᱛᱟᱦᱮᱸ ᱠᱟᱱᱟ, ᱚᱱᱟ ᱠᱟᱛᱷᱟ ᱠᱚᱭ ᱞᱟᱹᱭ ᱟᱸᱡᱚᱢᱟᱫ ᱵᱚᱱᱟ᱾ ᱟᱨ ᱱᱤᱛᱚᱜ ᱦᱚᱸ ᱟᱵᱚ ᱥᱚᱸᱜᱮ ᱛᱟᱦᱮᱱᱟ, ᱚᱱᱟ ᱠᱟᱛᱷᱟ ᱠᱚᱭ ᱞᱟᱹᱭᱟᱫ ᱵᱚᱱᱟ᱾ ᱚᱱᱟ ᱠᱷᱟᱹᱛᱤᱨ ᱜᱚᱢᱠᱮ ᱦᱚᱸ, ᱠᱚᱱᱵᱷᱮᱱᱟᱨ ᱜᱚᱢᱠᱮ ᱦᱚᱸ, ᱱᱟᱣᱟ ᱠᱚᱱᱵᱷᱮᱱᱟᱨ ᱜᱚᱢᱠᱮ ᱦᱚᱸ ᱤᱧ ᱥᱮᱫ ᱛᱮ ᱤᱧᱟᱹᱜ ᱡᱚᱦᱟᱨ ᱟᱨ ᱥᱟᱨᱦᱟᱣ ᱤᱧ ᱪᱟᱞᱟᱭ ᱠᱟᱱᱟ᱾ ᱚᱱᱟ ᱛᱟᱭᱚᱢ ᱡᱟᱦᱟᱸᱭ ᱢᱟᱱᱚᱛᱟᱱᱤ ᱯᱚᱫᱽᱢᱚᱥᱨᱤ ᱫᱚᱢᱚᱭᱚᱱᱛᱤ ᱵᱮᱥᱨᱟ, ᱵᱮᱥᱨᱟ ᱜᱚᱢᱠᱮ ᱨᱮᱱ ᱤᱧ ᱫᱚ ᱦᱟᱛᱚᱢ ᱜᱤᱧ ᱵᱟᱲᱟᱭ ᱛᱟᱦᱮᱸᱫ ᱯᱟᱹᱦᱤᱞ ᱠᱷᱚᱱᱟᱜ ᱜᱮ᱾ ᱢᱟᱱᱚᱛᱟᱱᱤ ᱦᱚᱸ ᱟᱹᱰᱤ ᱱᱟᱯᱟᱭ ᱱᱟᱯᱟᱭ ᱠᱟᱛᱷᱟᱭ ᱜᱟᱞᱢᱟᱨᱟᱣᱟᱫ ᱵᱚᱱᱟ᱾ ᱥᱩᱠ ᱫᱩᱠ ᱨᱮ ᱚᱱᱚᱞᱤᱭᱟᱹ ᱜᱟᱶᱛᱟ ᱨᱮ ᱪᱮᱫ ᱞᱮᱠᱟ ᱠᱟᱛᱮ ᱦᱮᱡ ᱟᱠᱟᱱᱟ, ᱪᱮᱫ ᱞᱮᱠᱟ ᱠᱟᱛᱮ ᱮ ᱩᱫᱽᱜᱟᱹᱣ ᱮ ᱧᱟᱢ ᱟᱠᱟᱫᱼᱟ ᱵᱮᱥᱨᱟ ᱜᱚᱢᱠᱮ ᱴᱷᱮᱱ, ᱚᱱᱟ ᱠᱚᱭ ᱟᱸᱡᱚᱢᱟᱫ ᱵᱚᱱᱟ᱾ ᱟᱨ ᱚᱱᱟ ᱟᱸᱡᱚᱢ ᱠᱟᱛᱮ ᱟᱹᱰᱤ ᱱᱟᱯᱟᱭ ᱤᱧ ᱦᱚᱸ ᱨᱟᱹᱥᱠᱟᱹᱧ ᱵᱩᱡᱷᱟᱹᱣ ᱠᱮᱜᱼᱟ᱾ ᱪᱮᱫᱟᱜ ᱵᱟᱝᱢᱟ ᱤᱧ ᱦᱚᱸ ᱛᱮᱦᱮᱧ ᱡᱟᱦᱟᱸ ᱟᱯᱮ ᱯᱮ ᱧᱮᱞ ᱧᱟᱢᱤᱧ ᱠᱟᱱᱟ, ᱚᱱᱟ ᱦᱚᱸ ᱡᱚᱫᱩ ᱵᱟᱹᱵᱩᱣᱟᱜ ᱜᱮ ᱠᱟᱱᱟ᱾ ᱟᱨ ᱩᱱᱤᱭᱟᱜ ᱠᱟᱛᱷᱟ ᱩᱱᱤ ᱟᱸᱡᱚᱢ ᱠᱟᱛᱮ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱚᱱᱟ ᱠᱷᱟᱹᱛᱤᱨ ᱟᱵᱚᱣᱟᱜ ᱟᱭᱥᱳᱣᱟ ᱛᱚᱨᱚᱯ ᱥᱮᱫ ᱠᱷᱚᱱᱟᱜ ᱢᱟᱱᱚᱛᱟᱱᱤ ᱟᱵᱚ ᱱᱩᱱ ᱢᱟᱨᱟᱝ ᱫᱟᱢᱟᱱ ᱚᱠᱛᱚᱭ ᱮᱢ ᱠᱟᱛᱮ ᱱᱚᱣᱟ ᱨᱮ ᱡᱚᱯᱲᱟᱣ ᱠᱟᱛᱮ ᱵᱟᱨ ᱯᱮ ᱠᱟᱛᱷᱟᱭ ᱟᱸᱡᱚᱢ ᱟᱠᱟᱫ ᱵᱚᱱᱟ, ᱚᱱᱟ ᱠᱷᱟᱹᱛᱤᱨ ᱩᱱᱤ ᱦᱚᱸ ᱜᱩᱱ ᱢᱟᱱᱟᱣ ᱥᱟᱨᱦᱟᱣ ᱤᱧ ᱪᱟᱞᱟᱭ ᱠᱟᱱᱟ᱾ ᱱᱚᱰᱮ ᱵᱟᱹᱵᱩ ᱟᱫᱤᱛᱛᱚ ᱢᱟᱱᱰᱤ, ᱡᱟᱦᱟᱸᱭ ᱦᱚᱯᱚᱱ ᱵᱟᱹᱵᱩ ᱞᱮᱠᱟ ᱟᱵᱚ ᱴᱷᱮᱱ ᱫᱚ, ᱩᱱᱤ ᱵᱟᱹᱵᱩ ᱦᱚᱸ ᱟᱡᱟᱜ ᱠᱟᱹᱢᱤ ᱠᱟᱹᱥᱱᱤ ᱛᱟᱞᱟᱛᱮ ᱟᱹᱰᱤ ᱫᱟᱢᱟᱱ ᱫᱟᱢᱟᱱ ᱠᱟᱛᱷᱟᱭ ᱚᱞ ᱟᱠᱟᱫᱼᱟ᱾ ᱟᱨ ᱛᱮᱦᱮᱧ ᱦᱚᱸ ᱠᱟᱹᱢᱤ ᱛᱩᱞᱩᱡ, ᱠᱟᱹᱢᱤ ᱵᱟᱹᱜᱤ ᱠᱟᱛᱮ ᱱᱚᱣᱟ ᱟᱵᱚᱣᱟᱜ ᱱᱚᱣᱟ ᱩᱱᱩᱭᱦᱟᱹᱨ ᱟᱠᱷᱲᱟ ᱨᱮ ᱡᱚᱯᱲᱟᱣ ᱞᱮᱱᱟᱭ ᱟᱨ ᱟᱹᱰᱤ ᱜᱟᱱ ᱠᱟᱛᱷᱟ ᱠᱚᱭ ᱞᱟᱹᱭ ᱟᱸᱡᱚᱢᱟᱫ ᱵᱚᱱᱟ᱾ ᱩᱱᱤ ᱦᱚᱸ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱩᱱᱩᱭᱦᱟᱹᱨ ᱟᱠᱷᱲᱟ ᱨᱮ ᱟᱠᱚ ᱚᱲᱟᱜ ᱨᱮᱱ ᱦᱚᱲ ᱦᱚᱸ, ᱩᱱᱠᱩ ᱦᱚᱸ ᱤᱧ ᱜᱤᱧ ᱱᱚᱣᱟ ᱞᱤᱝᱠ ᱠᱚ ᱨᱚᱵᱤᱱᱫᱨᱚ ᱵᱟᱹᱵᱩᱭ ᱵᱷᱮᱡᱟ ᱟᱹᱫᱤᱧ ᱛᱟᱦᱮᱸᱫ, ᱚᱸᱰᱮ ᱠᱷᱚᱱᱟᱜ ᱜᱤᱧ ᱵᱷᱮᱡᱟ ᱟᱫ ᱠᱚ ᱛᱟᱦᱮᱸᱫ ᱟᱨ ᱩᱱᱠᱩ ᱥᱟᱶ ᱦᱚᱸᱧ ᱜᱟᱞᱢᱟᱨᱟᱣ ᱞᱮᱫᱼᱟ᱾ ᱩᱱᱠᱩ ᱦᱚᱸ ᱟᱹᱰᱤ ᱱᱟᱯᱟᱭ, ᱟᱹᱰᱤ ᱨᱟᱹᱥᱠᱟᱹ ᱥᱟᱞᱟᱜ ᱟᱵᱚᱣᱟᱜ ᱠᱟᱛᱷᱟ ᱠᱚ ᱮᱠᱥᱮᱯᱴ ᱞᱮᱫᱟ ᱟᱨ ᱠᱚ ᱞᱟᱹᱭ ᱞᱮᱫᱼᱟ, "ᱦᱮᱸ, ᱟᱞᱮ ᱞᱮ ᱡᱚᱯᱲᱟᱣᱚᱜᱼᱟ᱾" ᱟᱹᱰᱤ ᱫᱩᱠ ᱨᱮᱱᱟᱜ ᱠᱟᱛᱷᱟ, ᱩᱱᱠᱩ ᱱᱚᱰᱮ ᱵᱟᱠᱚ ᱡᱚᱯᱲᱟᱣ ᱫᱟᱲᱮᱭᱟᱫᱟ, ᱚᱱᱟ ᱠᱷᱟᱹᱛᱤᱨ ᱛᱮ ᱫᱩᱠ ᱦᱚᱸᱵᱚᱱ ᱥᱚᱫᱚᱨ ᱟᱠᱚ ᱠᱟᱱᱟ᱾ ᱟᱨ ᱦᱟᱯᱮᱱ ᱫᱤᱱ ᱨᱮ ᱟᱨᱚ ᱱᱚᱝᱠᱟ ᱜᱮ ᱱᱤᱛᱚᱜ ᱦᱚᱸᱵᱚᱱ ᱵᱩᱡᱷᱟᱹᱣ ᱠᱮᱫᱟ, ᱡᱚᱯᱲᱟᱣ ᱠᱟᱱᱟ ᱠᱚ, ᱡᱚᱯᱲᱟᱣ ᱞᱮᱱᱟ ᱠᱚ᱾ ᱟᱨ ᱡᱚᱯᱲᱟᱣ ᱠᱟᱛᱮ ᱩᱱᱠᱩ ᱵᱟᱝᱵᱚᱱ ᱧᱮᱞ ᱧᱟᱢ ᱞᱮᱫ ᱠᱚᱣᱟ, ᱩᱱᱠᱩᱣᱟᱜ ᱠᱟᱛᱷᱟ ᱵᱟᱵᱚᱱ ᱟᱸᱡᱚᱢ ᱞᱮᱜᱼᱟ, ᱚᱱᱟ ᱠᱷᱟᱹᱛᱤᱨ ᱛᱮ ᱟᱹᱰᱤ ᱫᱩᱠᱤᱧ ᱥᱚᱫᱚᱨ ᱮᱫᱟ᱾ ᱟᱨ ᱟᱵᱚ ᱥᱮᱫ ᱠᱷᱚᱱᱟᱜ ᱟᱨᱚ ᱡᱟᱦᱟᱸ ᱛᱤᱥ ᱜᱮ ᱡᱟᱦᱟᱱᱟᱜ ᱱᱚᱝᱠᱟᱱᱟᱜ ᱡᱟᱦᱟᱱᱟᱜ ᱟᱵᱚᱣᱟᱜ ᱜᱟᱯᱟᱞᱢᱟᱨᱟᱣ ᱵᱚᱱ ᱫᱚᱦᱚᱭᱟ, ᱩᱱᱠᱩ ᱫᱚᱵᱚᱱ ᱦᱚᱦᱚ ᱟᱠᱚᱣᱟ᱾ ᱟᱨ ᱟᱹᱰᱤ ᱩᱱᱠᱩ ᱦᱚᱸ ᱤᱧ ᱥᱟᱞᱟᱜ ᱟᱹᱰᱤ ᱟᱹᱰᱤ ᱠᱟᱛᱷᱟ ᱠᱚᱠᱚ ᱜᱟᱞᱢᱟᱨᱟᱣ ᱠᱟᱫᱟ᱾ ᱚᱱᱟ ᱩᱱᱠᱩ ᱡᱮ ᱟᱵᱚ ᱥᱟᱞᱟᱜ ᱟᱨᱚ ᱱᱤᱛᱚᱜ ᱛᱟᱦᱮᱱ ᱵᱩᱡᱷᱟᱹᱣᱮᱫ ᱠᱚᱣᱟ, ᱚᱱᱟ ᱠᱷᱟᱹᱛᱤᱨ ᱛᱮ ᱩᱱᱠᱩ ᱤᱧ ᱛᱚᱨᱚᱯ ᱥᱮᱫ ᱠᱷᱚᱱᱟᱜ, ᱟᱵᱚ ᱛᱚᱨᱚᱯ ᱠᱷᱚᱱᱟᱜ ᱥᱟᱨᱦᱟᱣᱤᱧ ᱪᱟᱞ ᱟᱠᱚ ᱠᱟᱱᱟ᱾ ᱱᱚᱰᱮ ᱟᱨᱚ ᱢᱤᱫᱴᱟᱝ ᱜᱚᱢᱠᱮ ᱵᱚᱱ ᱧᱟᱢ ᱠᱮᱫᱮᱭᱟ, ᱡᱟᱦᱟᱸᱭ ᱜᱚᱢᱠᱮ ᱱᱚᱰᱮ ᱧᱩᱛᱩᱢ ᱦᱚᱸ ᱵᱟᱝ ᱛᱟᱦᱮᱸ ᱠᱟᱱ ᱛᱟᱭᱟ, ᱚᱛᱷᱚᱪᱚ ᱩᱱᱤ ᱵᱚᱱ ᱧᱟᱢ ᱠᱮᱫᱮᱭᱟ ᱟᱨ ᱩᱱᱤ ᱵᱚᱱ ᱦᱚᱦᱚ ᱟᱫᱮᱭᱟ᱾ ᱡᱟᱦᱟᱸᱭ ᱜᱚᱢᱠᱮ ᱫᱚ ᱫᱤᱞᱞᱤ ᱨᱮ ᱛᱟᱦᱮᱱᱟᱭ, ᱯᱤᱥᱤ ᱦᱮᱢᱵᱨᱚᱢ᱾ ᱩᱱᱤ ᱜᱚᱢᱠᱮ ᱦᱚᱸ ᱡᱚᱫᱩ ᱵᱟᱹᱵᱩ ᱨᱮᱱ ᱜᱮ ᱡᱚᱴᱟᱣ ᱠᱟᱱᱟᱭ ᱟᱨ ᱡᱚᱴᱟᱣ ᱠᱤᱱ ᱛᱟᱦᱮᱸ ᱠᱟᱱᱟ᱾ ᱟᱨ ᱡᱚᱴᱟᱣ ᱦᱚᱲ ᱴᱷᱮᱱ ᱫᱚ ᱟᱹᱰᱤ ᱟᱹᱰᱤ ᱠᱟᱛᱷᱟ ᱠᱚ ᱧᱟᱢᱚᱜᱼᱟ᱾ ᱵᱮᱥᱨᱟ ᱵᱟᱹᱵᱩ ᱤᱫᱤ ᱠᱟᱛᱮ ᱟᱹᱰᱤ ᱨᱚᱠᱚᱢ ᱠᱟᱛᱷᱟ ᱠᱚᱭ ᱞᱟᱹᱭᱟᱫ ᱵᱚᱱᱟ᱾ ᱚᱱᱟ ᱠᱷᱟᱹᱛᱤᱨ ᱛᱮ ᱩᱱᱤ ᱦᱚᱸ ᱤᱧ ᱫᱚ ᱤᱧ ᱛᱚᱨᱚᱯ ᱠᱷᱚᱱᱟᱜ, ᱟᱵᱚᱣᱟᱜ ᱟᱭᱥᱚ ᱛᱚᱨᱚᱯ ᱠᱷᱚᱱᱟᱜ ᱟᱨᱚ ᱱᱚᱝᱠᱟ ᱜᱮ ᱟᱵᱚ ᱥᱟᱞᱟᱜ ᱡᱟᱦᱟᱱ ᱠᱟᱹᱢᱤ ᱨᱮ ᱜᱚᱲᱚᱭ ᱮᱢᱟ ᱵᱚᱱ ᱢᱟ ᱟᱨ ᱟᱵᱚ ᱥᱟᱸᱜᱮ ᱥᱮᱞᱮᱫᱚᱜ ᱢᱟ᱾ ᱚᱱᱟ ᱮᱢ ᱠᱟᱛᱮ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱪᱟᱞᱟᱭ ᱠᱟᱱᱟ᱾ ᱟᱨ ᱛᱮᱦᱮᱧ ᱯᱟᱨᱥᱮᱛ ᱜᱚᱢᱠᱮ ᱦᱚᱸ ᱟᱹᱰᱤ ᱞᱮᱠᱟᱱ ᱠᱟᱛᱷᱟ ᱞᱟᱹᱭ ᱠᱮᱜᱼᱟ᱾ ᱟᱫᱚ ᱟᱢ ᱤᱫᱤ ᱠᱟᱛᱮ ᱫᱚ ᱵᱮᱥᱤ ᱵᱟᱹᱧ ᱞᱟᱹᱭᱫᱟ᱾ ᱟᱨ ᱱᱤᱛᱚᱜ ᱟᱵᱚᱨᱮᱱ ᱡᱮᱱᱟᱨᱮᱞ ᱥᱮᱠᱨᱮᱴᱟᱨᱤ ᱨᱚᱵᱤᱱᱫᱨᱚᱱᱟᱛᱷ ᱵᱟᱹᱵᱩ ᱟᱹᱰᱤ ᱱᱟᱯᱟᱭ ᱟᱠᱷᱲᱟᱢ ᱪᱟᱞᱟᱣ ᱠᱮᱫᱟ᱾ ᱟᱢ ᱦᱚᱸ ᱤᱧ ᱟᱹᱰᱤ ᱟᱹᱰᱤ ᱥᱟᱨᱦᱟᱣᱤᱧ ᱪᱟᱞᱟᱢ ᱠᱟᱱᱟ᱾ ᱟᱨᱚ ᱱᱚᱝᱠᱟ ᱜᱮ ᱠᱟᱹᱢᱤ ᱤᱫᱤ ᱵᱤᱱ ᱟᱨ ᱦᱩᱰᱤᱧ ᱢᱟᱨᱟᱝ ᱠᱚᱴᱷᱮᱱ ᱜᱚᱲᱚ ᱥᱚᱯᱚᱦᱚᱫ ᱦᱟᱛᱟᱣ ᱵᱤᱱ, ᱵᱩᱜᱤ ᱨᱮ ᱵᱟᱹᱲᱤᱡ ᱨᱮ᱾ ᱱᱚᱜᱼᱚᱭ ᱡᱮᱢᱚᱱ ᱛᱮᱦᱮᱧ ᱱᱚᱣᱟ ᱞᱚᱜᱚᱱ ᱵᱤᱱ ᱰᱤᱥᱤᱥᱟᱱ ᱠᱮᱫᱟ ᱟᱨ ᱚᱠᱚᱭ ᱦᱚᱸ ᱵᱟᱝ ᱵᱟᱲᱟᱭ ᱦᱚᱪᱚ ᱠᱟᱛᱮ ᱨᱮᱦᱚᱸ, ᱛᱟᱹᱣ ᱨᱮᱦᱚᱸ ᱤᱧ ᱱᱚᱰᱮᱧ ᱧᱮᱞᱮᱫ ᱠᱚᱣᱟ ᱟᱹᱰᱤ ᱟᱭᱢᱟ ᱦᱚᱲ ᱜᱮᱠᱚ ᱥᱮᱞᱮᱫ ᱟᱠᱟᱱᱟ᱾ ᱛᱟᱦᱞᱮ ᱟᱵᱚᱣᱟᱜ ᱠᱟᱹᱢᱤ ᱤᱧ ᱢᱟᱧ ᱧᱮᱞ ᱧᱟᱢᱮᱜᱼᱟ ᱟᱹᱰᱤ ᱱᱟᱯᱟᱭ ᱜᱮ ᱦᱩᱭᱩᱜ ᱠᱟᱱᱟ᱾ ᱟᱨ ᱱᱚᱝᱠᱟ ᱠᱟᱛᱮᱫ ᱜᱮ ᱡᱚᱛᱚ ᱦᱚᱲ ᱴᱷᱮᱱ ᱜᱚᱲᱚ ᱜᱚᱯᱚᱲᱚ ᱠᱟᱛᱮᱫ ᱵᱚᱱ ᱠᱟᱹᱢᱤᱭᱟ᱾ ᱟᱹᱵᱤᱱ ᱦᱚᱸ ᱟᱹᱰᱤ ᱟᱹᱰᱤ ᱥᱟᱨᱦᱟᱣᱤᱧ ᱪᱟᱞᱟᱵᱤᱱ ᱠᱟᱱᱟ᱾ ᱟᱨ ᱨᱚᱵᱤᱱᱫᱨᱚ ᱵᱟᱹᱵᱩ ᱦᱚᱸ ᱟᱹᱰᱤ ᱱᱟᱯᱟᱭ ᱟᱵᱚᱣᱟᱜ ᱱᱚᱣᱟ ᱟᱠᱷᱲᱟᱢ ᱪᱟᱞᱟᱣ ᱠᱟᱫᱟ, ᱚᱱᱟ ᱠᱷᱟᱹᱛᱤᱨ ᱛᱮ ᱟᱢ ᱦᱚᱸ ᱟᱹᱰᱤ ᱱᱟᱯᱟᱭ, ᱟᱹᱰᱤ ᱟᱭᱢᱟ ᱟᱭᱢᱟ ᱥᱟᱨᱦᱟᱣᱤᱧ ᱪᱟᱞᱟᱢ ᱠᱟᱱᱟ᱾ ᱟᱨ ᱱᱚᱣᱟ ᱢᱩᱪᱟᱹᱫ ᱨᱮ ᱱᱚᱣᱟ ᱩᱱᱩᱭᱦᱟᱹᱨ ᱟᱠᱷᱲᱟ ᱨᱮ ᱡᱟᱦᱟᱸᱭ ᱠᱚ ᱥᱮᱞᱮᱫ ᱠᱟᱛᱮ, ᱫᱟᱢᱟᱱ ᱚᱠᱛᱚ ᱮᱢ ᱠᱟᱛᱮ, ᱛᱮᱦᱮᱧ ᱟᱵᱚᱣᱟᱜ ᱟᱹᱰᱤ ᱥᱟᱺᱜᱤᱧ ᱟᱵᱚᱨᱮᱱ ᱵᱚᱭᱦᱟ ᱟᱹᱰᱤ ᱥᱟᱺᱜᱤᱧ ᱵᱚᱸᱜᱟ ᱫᱤᱥᱚᱢ ᱛᱮ ᱥᱮᱱ ᱟᱠᱟᱱᱟᱭ᱾ ᱟᱨ ᱡᱟᱦᱟᱸᱭ ᱠᱚᱠᱚ ᱟᱸᱡᱚᱢ ᱠᱮᱫᱟ ᱩᱱᱤᱭᱟᱜ ᱠᱟᱛᱷᱟ, ᱩᱱᱤ ᱪᱮᱫ ᱞᱮᱠᱟᱱ ᱛᱟᱦᱮᱸ ᱠᱟᱱᱟᱭ ᱟᱨ ᱩᱱᱤᱭᱟᱜ ᱪᱮᱫ ᱞᱮᱠᱟ ᱥᱟᱶᱛᱟ ᱥᱟᱶᱦᱮᱫ ᱨᱮ ᱪᱮᱫ ᱞᱮᱠᱟ ᱚᱠᱛᱚ ᱠᱚᱭ ᱮᱢᱟᱣ ᱠᱟᱫᱟ, ᱫᱟᱢᱟᱱ ᱚᱠᱛᱚᱭ ᱮᱢ ᱟᱠᱟᱫᱟ, ᱟᱨ ᱟᱭᱟᱜ ᱡᱟᱫᱩ ᱠᱷᱮᱞ ᱩᱫᱩᱜ ᱠᱟᱛᱮ ᱟᱵᱚ ᱠᱷᱚᱱ ᱟᱹᱰᱤ ᱥᱟᱦᱟᱛᱮ ᱵᱚᱸᱜᱟ ᱫᱤᱥᱚᱢ ᱛᱮ ᱪᱟᱞᱟᱣ ᱮᱱᱟᱭ᱾ ᱟᱵᱚ ᱫᱚ ᱩᱱᱤ ᱜᱮᱵᱚᱱ ᱩᱭᱦᱟᱹᱨᱮᱭᱟ᱾ ᱵᱚᱸᱜᱟ ᱫᱤᱥᱚᱢ ᱨᱮ ᱥᱮᱨᱢᱟ ᱪᱮᱛᱟᱱ ᱨᱮ ᱤᱯᱤᱞ ᱮᱸᱜᱮᱞ ᱞᱮᱠᱟ ᱵᱚᱱ ᱧᱮᱞ ᱧᱟᱢᱮ ᱢᱟ᱾ ᱧᱤᱫᱟᱹ ᱫᱚ ᱥᱤᱧ ᱫᱚ ᱵᱮᱲᱟ ᱞᱮᱠᱟ ᱵᱚᱱ ᱧᱮᱞ ᱧᱟᱢᱮ ᱢᱟ᱾ ᱟᱨ ᱩᱱᱤᱭᱟᱜ ᱠᱟᱹᱢᱤ ᱠᱚᱵᱚᱱ ᱩᱭᱦᱟᱹᱨ ᱢᱟ᱾ ᱟᱨ ᱩᱱᱤ ᱞᱮᱠᱟ, ᱩᱱᱤᱭᱟᱜ ᱫᱷᱟᱨᱟᱛᱮ ᱩᱱᱤ ᱪᱮᱫ ᱞᱮᱠᱟᱭ ᱠᱟᱹᱢᱤ ᱦᱚᱴᱚ ᱠᱟᱫᱟ, ᱟᱵᱚ ᱫᱚ ᱩᱱᱟᱹᱜ ᱫᱚ ᱵᱟᱝᱵᱚᱱ ᱠᱟᱹᱢᱤ ᱫᱟᱲᱮᱭᱟᱜᱼᱟ᱾ ᱢᱮᱱᱠᱷᱟᱱ ᱵᱚᱸᱜᱟ ᱢᱚᱱᱮ ᱠᱟᱛᱮ, ᱩᱱᱤ ᱩᱭᱦᱟᱹᱨ ᱠᱟᱛᱮ ᱟᱵᱚᱣᱟᱜ ᱥᱟᱶᱦᱮᱫ ᱠᱟᱹᱢᱤ ᱨᱮ, ᱟᱵᱚᱣᱟᱜ ᱚᱞ ᱵᱮᱞ ᱠᱟᱹᱢᱤ ᱨᱮ ᱚᱱᱚᱞᱤᱭᱟᱹ ᱵᱚᱭᱦᱟ ᱠᱚ ᱥᱟᱱᱟᱢ ᱠᱚᱜᱮ ᱟᱯᱮ ᱴᱷᱮᱱ ᱤᱧᱟᱹᱜ ᱱᱮᱦᱚᱨ, ᱩᱱᱤᱭᱟᱜ ᱩᱭᱦᱟᱹᱨ ᱠᱟᱛᱮ ᱟᱵᱚᱣᱟᱜ ᱚᱱᱚᱞᱤᱭᱟᱹ ᱜᱟᱶᱛᱟ ᱫᱚ ᱟᱵᱚ ᱫᱚ ᱟᱨᱚ ᱵᱚᱱ ᱠᱟᱢᱥᱟᱣ ᱦᱚᱪᱚᱭᱟ᱾ ᱱᱤᱭᱟᱹ ᱠᱚ ᱩᱭᱦᱟᱹᱨ ᱠᱟᱛᱮ ᱛᱮᱦᱮᱧ ᱥᱤᱸᱜᱟᱹᱲ ᱵᱮᱲᱟ ᱨᱮ ᱤᱧᱟᱹᱜ ᱥᱟᱱᱟᱢ ᱠᱚᱴᱷᱮᱱ ᱢᱟᱱᱚᱛ ᱡᱚᱦᱟᱨ ᱪᱟᱞ ᱠᱟᱛᱮ ᱤᱧ ᱢᱩᱪᱟᱹᱫ ᱠᱮᱫ ᱛᱤᱧᱟ᱾ ᱡᱚᱦᱟᱨ ᱜᱮ᱾ ᱫᱤᱫᱤ, ᱟᱢ ᱦᱚᱸ ᱟᱹᱰᱤ ᱟᱹᱰᱤ ᱥᱟᱨᱦᱟᱣ᱾ ᱢᱟ ᱛᱚᱵᱮ ᱠᱷᱟᱱ ᱛᱮᱦᱮᱧᱟᱜ ᱱᱚᱣᱟ ᱟᱠᱷᱲᱟ, ᱩᱭᱦᱟᱹᱨ ᱟᱠᱷᱲᱟ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱢᱩᱪᱟᱹᱫ ᱨᱮ ᱥᱚᱪᱤᱱ ᱫᱟ ᱦᱚᱸ ᱮᱦᱚᱵ ᱠᱷᱚᱱᱟᱜ ᱜᱮ ᱛᱟᱦᱮᱸᱭᱮᱱᱟᱭ, ᱢᱮᱱᱠᱷᱟᱱ ᱵᱟᱭ ᱡᱩᱲᱟᱹᱣ ᱫᱟᱲᱮᱭᱟᱫᱟ᱾ ᱩᱱᱤ ᱦᱚᱸ ᱟᱹᱰᱤ ᱟᱹᱰᱤ ᱥᱟᱨᱦᱟᱣ, ᱥᱟᱱᱟᱢ ᱠᱟᱛᱷᱟ ᱠᱚᱭ ᱟᱸᱡᱚᱢ ᱟᱠᱟᱫᱼᱟ᱾ ᱟᱨ ᱡᱟᱦᱟᱸ ᱛᱤᱱᱟᱹᱜ ᱟᱹᱰᱤ ᱜᱟᱱ ᱢᱟᱱᱚᱛᱟᱱ ᱜᱚᱢᱠᱮ ᱠᱚ, ᱡᱟᱦᱟᱸᱭ ᱠᱚ ᱱᱚᱰᱮ ᱯᱮ ᱥᱮᱴᱮᱨ ᱮᱱᱟ ᱯᱮ, ᱵᱷᱤᱢ ᱵᱟᱹᱵᱩ, ᱥᱟᱶᱛᱮ ᱥᱮᱱᱴᱨᱟᱞ ᱠᱚᱢᱤᱴᱤ ᱨᱮᱱ ᱡᱚᱛᱚ ᱥᱚᱦᱮᱫᱤᱭᱟᱹ ᱠᱚ, ᱢᱩᱪᱟᱹᱫ ᱫᱷᱟᱹᱵᱤᱡ ᱱᱤᱛᱚᱜ ᱦᱚᱸ ᱥᱟᱱᱟᱢ ᱠᱟᱛᱷᱟ ᱯᱮ ᱟᱸᱡᱚᱢ ᱠᱮᱜᱼᱟ᱾ ᱟᱹᱰᱤ ᱟᱹᱰᱤ ᱥᱟᱨᱦᱟᱣ, ᱥᱟᱨᱦᱟᱣ ᱪᱟᱞ ᱦᱩᱭ ᱟᱠᱟᱱᱟ᱾ ᱚᱱᱟ ᱞᱟᱹᱜᱤᱫ ᱱᱚᱰᱮ ᱜᱮ ᱢᱩᱪᱟᱹᱫᱮᱜᱼᱟ ᱵᱚᱱ᱾ ᱟᱨ ᱢᱟ ᱫᱚᱦᱲᱟ ᱛᱮ ᱥᱟᱱᱟᱢ ᱠᱚ ᱟᱹᱰᱤ ᱟᱹᱰᱤ ᱛᱮᱦᱮᱧᱟᱜ ᱟᱠᱷᱲᱟ ᱫᱚ ᱥᱟᱱᱟᱢ ᱠᱚᱜᱮ ᱡᱚᱦᱟᱨ ᱪᱟᱞ ᱦᱩᱭᱩᱜ ᱠᱟᱱᱟ᱾ ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱟ ᱡᱚᱦᱟᱨ ᱜᱮ᱾ ᱡᱚᱦᱟᱨ ᱜᱮ, ᱡᱚᱦᱟᱨ ᱜᱮ ᱵᱚᱭᱦᱟ᱾ ᱡᱚᱦᱟᱨ, ᱡᱚᱦᱟᱨ, ᱡᱚᱦᱟᱨ᱾ ᱡᱚᱦᱟᱨ, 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 ᱡᱚᱦᱟᱨ᱾